ᱵᱟᱹᱠᱤ ᱢᱮᱱᱟᱜ ᱜᱮᱭᱟ᱾ ᱱᱤᱛᱚᱜ ᱫᱚ ᱟᱛᱟᱝ ᱫᱟᱨᱟᱢ ᱦᱩᱭᱩᱜ ᱠᱟᱱᱟ ᱦᱚᱱᱞᱟᱛᱟ ᱦᱟᱸᱥᱫᱟ ᱜᱚᱢᱠᱮ᱾ ᱟᱛᱟᱝ ᱫᱟᱨᱟᱢ ᱠᱟᱹᱢᱤ ᱦᱚᱨᱟ ᱦᱩᱭ ᱥᱟᱹᱛ ᱮᱱᱟ᱾ ᱱᱤᱛᱚᱜ ᱟᱠᱷᱲᱟ ᱨᱮᱱ ᱯᱟᱨᱥᱮᱛ ᱢᱟᱱᱚᱛᱟᱱ ᱵᱟᱫᱚᱞ ᱦᱮᱢᱵᱨᱚᱢ ᱜᱚᱢᱠᱮᱭᱟᱜ ᱛᱤᱨᱮ ᱱᱚᱣᱟ ᱢᱟᱭᱠᱨᱳᱯᱷᱳᱱ ᱪᱟᱞ ᱠᱮᱫᱟ᱾ ᱱᱚᱣᱟ ᱥᱮᱢᱞᱮᱫ ᱨᱮ ᱥᱮᱴᱮᱨ ᱟᱠᱟᱱ ᱢᱟᱱᱚᱛᱟᱱ ᱠᱚ, ᱡᱟᱦᱟᱸᱭ ᱠᱚ ᱤᱧ ᱠᱷᱚᱱ ᱯᱮ ᱢᱟᱨᱟᱝᱟ, ᱩᱱᱠᱩ ᱫᱚ ᱤᱧᱟᱹᱜ ᱜᱚᱰ ᱡᱚᱦᱟᱨ᱾ ᱟᱨ ᱦᱩᱰᱤᱧ ᱠᱚᱫᱚ ᱫᱩᱞᱟᱹᱲ ᱛᱷᱩᱢ ᱵᱟᱲᱟᱭ ᱦᱚᱪᱚ ᱠᱟᱛᱮ ᱱᱚᱣᱟ ᱡᱟᱦᱟᱸ ᱜᱟᱞᱢᱟᱨᱟᱣ, ᱚᱱᱟ ᱮᱦᱚᱵ ᱦᱩᱭᱩᱜ ᱠᱟᱱᱟ᱾ ᱜᱟᱞᱢᱟᱨᱟᱣ ᱨᱮᱭᱟᱜ ᱥᱟᱛᱟᱢ ᱫᱚ ᱦᱩᱭᱩᱜ ᱠᱟᱱᱟ Non-fiction writing in Santali literature. Santali ᱥᱟᱶᱦᱮᱫ ᱨᱮ ᱚᱱᱚᱞ ᱥᱟᱶᱦᱮᱫ ᱨᱮᱭᱟᱜ ᱱᱤᱛᱚᱜ ᱪᱮᱫ ᱚᱵᱚᱥᱛᱷᱟ, ᱞᱟᱦᱟ ᱪᱮᱫ ᱚᱵᱚᱥᱛᱷᱟ ᱛᱟᱦᱮᱸ ᱠᱟᱱᱟ ᱟᱨ ᱱᱤᱛ ᱪᱮᱫ ᱚᱵᱚᱥᱛᱷᱟ, ᱚᱱᱟ ᱤᱫᱤ ᱠᱟᱛᱮ ᱵᱚᱱ ᱜᱟᱞᱢᱟᱨᱟᱣᱟ᱾ ᱚᱱᱚᱞ ᱥᱟᱶᱦᱮᱫ ᱫᱚ ᱦᱩᱭᱩᱜ ᱠᱟᱱᱟ ᱥᱟᱶᱦᱮᱫ ᱨᱮᱭᱟᱜ ᱜᱮ ᱢᱤᱫᱴᱟᱝ ᱢᱟᱨᱟᱝ ᱦᱟᱹᱴᱤᱧ᱾ ᱟᱵᱚ ᱫᱚ ᱯᱷᱤᱠᱥᱮᱱ ᱨᱟᱭᱴᱤᱝ ᱵᱚᱱ ᱵᱟᱲᱟᱭᱟ, ᱥᱮ ᱜᱚᱞᱯᱚ ᱥᱟᱦᱤᱛᱛᱚ, ᱡᱟᱦᱟᱸ ᱫᱚ ᱠᱚᱞᱯᱚᱱᱟ ᱪᱮᱛᱟᱱ ᱱᱤᱨᱵᱷᱚᱨ ᱠᱟᱛᱮ ᱚᱞ ᱦᱩᱭᱩᱜᱼᱟ᱾ ᱢᱮᱱᱠᱷᱟᱱ ᱱᱚᱱ ᱯᱷᱤᱠᱥᱮᱱ ᱫᱚ ᱦᱩᱭᱩᱜ ᱠᱟᱱᱟ ᱡᱟᱦᱟᱸ ᱠᱟᱛᱷᱟ ᱠᱚ ᱟᱹᱰᱤ ᱜᱟᱹᱦᱤᱨ ᱥᱟᱺᱦᱤᱡ ᱪᱤᱱᱛᱟᱹ ᱵᱷᱟᱵᱽᱱᱟ ᱠᱟᱛᱮ ᱚᱱᱚᱞ ᱞᱮᱠᱟᱛᱮ ᱚᱞ ᱦᱩᱭᱩᱜᱼᱟ᱾ ᱚᱱᱟ ᱫᱚ ᱟᱹᱰᱤ ᱢᱟᱨᱟᱝ ᱦᱚᱸ ᱦᱩᱭ ᱫᱟᱲᱮᱭᱟᱜᱼᱟ, ᱚᱱᱟ ᱫᱚ ᱦᱩᱰᱤᱧ ᱦᱚᱸ ᱦᱩᱭ ᱫᱟᱲᱮᱭᱟᱜᱼᱟ᱾ ᱢᱮᱱᱠᱷᱟᱱ ᱚᱱᱟ ᱚᱞ ᱨᱮ ᱛᱟᱦᱮᱱᱟ ᱡᱩᱠᱛᱤ, ᱚᱱᱚᱞᱤᱭᱟᱹ ᱛᱩᱠᱟᱹᱲ ᱵᱩᱫᱽᱫᱷᱤ, ᱡᱟᱦᱟᱸ ᱨᱮ ᱚᱱᱟᱨᱮ ᱠᱟᱹᱢᱤ ᱨᱮ ᱞᱟᱜᱟᱣ ᱠᱟᱛᱮ ᱚᱞ ᱫᱟᱲᱮᱭᱟᱜᱼᱟ, ᱚᱞ ᱥᱟᱢᱴᱟᱣ ᱫᱟᱲᱮᱭᱟᱜᱼᱟ᱾ ᱛᱚᱵᱮ ᱫᱩᱠ ᱫᱚ ᱱᱤᱭᱟᱹ ᱜᱮ, ᱛᱤᱸᱜᱩ ᱠᱟᱛᱮᱧ ᱨᱚᱲ ᱛᱟᱯᱮ, ᱫᱩᱠ ᱫᱚ ᱱᱤᱭᱟᱹ ᱜᱮ ᱡᱮ ᱥᱟᱱᱛᱟᱲᱤ ᱛᱮ ᱟᱭᱢᱟ ᱚᱱᱚᱞ ᱚᱞ ᱦᱩᱭ ᱠᱟᱱᱟ, ᱢᱮᱱᱠᱷᱟᱱ ᱯᱩᱛᱷᱤ ᱞᱮᱠᱟᱛᱮ ᱚᱱᱟ ᱨᱮᱭᱟᱜ ᱞᱮᱠᱷᱟ ᱫᱚ ᱠᱚᱢ ᱜᱮᱭᱟ, ᱟᱹᱰᱤ ᱛᱮᱫ ᱜᱮ ᱠᱚᱢ ᱜᱮᱭᱟ᱾ ᱱᱚᱣᱟ ᱨᱮᱭᱟᱜ ᱚᱡᱮ ᱫᱚ ᱡᱟᱦᱟᱸ ᱵᱩᱡᱷᱟᱹᱣ ᱠᱟᱱᱟ, ᱚᱱᱟ ᱫᱚ ᱦᱩᱭᱩᱜ ᱠᱟᱱᱟ ᱚᱱᱚᱬᱦᱮ ᱯᱩᱛᱷᱤ ᱡᱮᱞᱮᱠᱟ ᱟᱹᱠᱷᱨᱤᱧᱚᱜᱼᱟ, ᱠᱟᱹᱦᱱᱤ ᱯᱩᱛᱷᱤ ᱡᱮᱞᱮᱠᱟ ᱟᱹᱠᱷᱨᱤᱧᱚᱜᱼᱟ, ᱜᱟᱭᱟᱱ ᱯᱩᱛᱷᱤ ᱡᱮᱞᱮᱠᱟ ᱟᱹᱠᱷᱨᱤᱧᱚᱜᱼᱟ, ᱟᱨ ᱜᱟᱢᱟᱢ ᱡᱮᱞᱮᱠᱟ ᱟᱹᱠᱷᱨᱤᱧᱚᱜᱼᱟ, ᱚᱱᱠᱟ ᱫᱚ ᱚᱱᱚᱞ ᱫᱚ ᱡᱟᱹᱱᱤᱡ ᱵᱟᱝ ᱟᱹᱠᱷᱨᱤᱧᱚᱜᱼᱟ᱾ ᱛᱚᱵᱮ ᱱᱤᱛᱚᱜ ᱫᱚ ᱧᱮᱞᱚᱜ ᱠᱟᱱᱟ, ᱡᱟᱦᱟᱸ ᱚᱱᱚᱞ ᱯᱩᱛᱷᱤ ᱠᱚ ᱥᱤᱞᱮᱵᱟᱥ ᱠᱚᱨᱮ ᱵᱚᱞᱚ ᱟᱠᱟᱱᱟ, ᱚᱱᱟ ᱠᱚᱫᱚ ᱵᱷᱟᱜᱮ ᱟᱹᱠᱷᱨᱤᱧᱚᱜ ᱠᱟᱱᱟ᱾ ᱟᱫᱚ ᱱᱚᱰᱮ ᱟᱭᱢᱟ ᱦᱚᱲ ᱠᱚᱵᱚᱱ ᱥᱮᱴᱮᱨ ᱟᱠᱟᱱᱟ, ᱡᱟᱦᱟᱸᱭ ᱠᱚ ᱚᱱᱚᱞ ᱪᱮᱛᱟᱱ ᱨᱮ ᱟᱹᱰᱤ ᱵᱚᱱ ᱯᱟᱲᱦᱟᱣ ᱵᱟᱲᱟᱭ ᱜᱮᱭᱟ, ᱚᱞ ᱵᱟᱲᱟᱭ ᱜᱮᱭᱟ, ᱢᱮᱱᱠᱷᱟᱱ ᱯᱩᱛᱷᱤ ᱠᱚᱫᱚ ᱩᱱᱟᱹᱜ ᱫᱚ ᱵᱟᱵᱚᱱ ᱪᱷᱟᱯᱟ ᱫᱟᱲᱮ ᱠᱟᱣᱫᱟ᱾ ᱟᱨ ᱱᱚᱰᱮ ᱢᱟᱱᱚᱛᱟᱱ ᱠᱚ ᱢᱮᱱᱟᱜ ᱠᱚᱣᱟ, ᱡᱟᱦᱟᱸᱭ ᱠᱚ ᱚᱱᱟ ᱥᱟᱱᱛᱟᱲᱤ ᱚᱱᱚᱞ ᱥᱟᱶᱦᱮᱫ ᱤᱫᱤ ᱠᱟᱛᱮ ᱠᱚ ᱞᱟᱹᱭ ᱛᱟᱵᱚᱱᱟ᱾ ᱟᱫᱚ ᱩᱱᱠᱩ ᱜᱮ ᱱᱚᱰᱮ ᱵᱚᱱ ᱦᱚᱦᱚ ᱟᱠᱚ ᱠᱟᱱᱟ᱾ ᱮᱛᱚᱦᱚᱵ ᱨᱮᱜᱮ ᱢᱟᱱᱚᱛᱟᱱ ᱟᱫᱤᱛᱛᱚ ᱠᱩᱢᱟᱨ ᱢᱟᱱᱰᱤ, ᱩᱱᱤ ᱫᱚ ᱡᱤᱭᱚᱱ ᱪᱩᱨᱤᱛ ᱤᱫᱤ ᱠᱟᱛᱮ ᱞᱟᱹᱭᱟᱭ᱾ ᱡᱤᱭᱚᱱ ᱪᱩᱨᱤᱛ ᱫᱚ ᱪᱮᱫ? ᱢᱤᱫᱴᱟᱝ ᱢᱟᱹᱱᱢᱤᱭᱟᱜ ᱡᱤᱭᱚᱱ ᱨᱮ ᱟᱭᱢᱟ ᱞᱮᱠᱟᱱ ᱜᱷᱚᱴᱚᱱᱟ ᱜᱷᱚᱴᱟᱣ ᱫᱟᱲᱮᱭᱟᱜᱼᱟ᱾ ᱟᱭᱟᱜ ᱢᱮᱫ ᱛᱮ ᱧᱮᱞ ᱟᱭᱢᱟ ᱜᱷᱚᱴᱚᱱᱟ ᱟᱭᱟᱜ ᱢᱮᱫ ᱥᱟᱢᱟᱝ ᱨᱮ ᱦᱮᱡ ᱫᱟᱲᱮᱭᱟᱜᱼᱟ᱾ ᱡᱮᱢᱚᱱ ᱨᱚᱵᱤᱱᱫᱨᱚᱱᱟᱛᱷ ᱴᱷᱟᱠᱩᱨᱟᱜ ᱡᱤᱵᱚᱱ ᱥᱨᱤᱛᱤ ᱵᱚᱱ ᱯᱟᱲᱦᱟᱣ ᱟᱠᱟᱫᱟ, ᱡᱟᱦᱟᱸᱭ ᱠᱚᱭ ᱯᱟᱲᱦᱟᱣ ᱟᱠᱟᱫᱟ ᱚᱱᱟ ᱠᱚᱯᱮ ᱧᱮᱞ ᱟᱠᱟᱫᱟ᱾ ᱟᱨᱦᱚᱸ ᱢᱤᱫᱴᱟᱝ ᱢᱤᱫᱴᱟᱝ ᱦᱚᱲ ᱢᱮᱱᱟᱜ ᱠᱚᱣᱟ, ᱡᱟᱦᱟᱸᱭ ᱠᱚ ᱟᱹᱰᱤ ᱦᱟᱯᱲᱟᱜ ᱦᱟᱯᱲᱟᱜ ᱦᱚᱲ ᱥᱟᱶ ᱠᱚ ᱢᱮᱥᱟ ᱟᱠᱟᱱᱟ, ᱢᱮᱱᱠᱷᱟᱱ ᱩᱱᱠᱩ ᱡᱚᱠᱷᱚᱱ ᱟᱠᱚᱣᱟᱜ ᱠᱟᱛᱷᱟ ᱠᱚ ᱚᱞᱟ, ᱩᱱᱫᱚ ᱩᱱᱠᱩᱣᱟᱜ ᱠᱟᱛᱷᱟ ᱠᱚ ᱚᱞ ᱤᱫᱤᱭᱟ᱾ ᱟᱫᱚ ᱱᱚᱜᱼᱚ ᱱᱟ ᱡᱤᱭᱚᱱ ᱥᱨᱤᱛᱤ ᱥᱮ ᱡᱤᱭᱚᱱ ᱪᱩᱨᱤᱛ ᱤᱫᱤ ᱠᱟᱛᱮ ᱱᱤᱛᱚᱜ ᱫᱚ ᱵᱟᱨ ᱠᱟᱛᱷᱟ ᱞᱟᱹᱭ ᱞᱟᱹᱜᱤᱫ ᱟᱫᱤᱛᱛᱚ ᱵᱟᱹᱵᱩ ᱱᱚᱰᱮᱧ ᱦᱚᱦᱚᱣᱟᱭ ᱠᱟᱱᱟ᱾ ᱟᱫᱤᱛᱛᱚ ᱵᱟᱹᱵᱩ ᱫᱚ ᱧᱩᱛᱩᱢᱟᱱ ᱚᱱᱚᱞᱤᱭᱟᱹ᱾ ᱩᱱᱤ ᱫᱚ ᱥᱟᱦᱤᱛᱛᱚ ᱮᱠᱟᱰᱮᱢᱤ ᱥᱤᱨᱯᱟᱹ ᱦᱚᱸᱭ ᱧᱟᱢ ᱟᱠᱟᱫᱟ᱾ ᱟᱫᱤᱛᱛᱚ ᱵᱟᱹᱵᱩ, ᱫᱮᱞᱟ ᱦᱤᱡᱩᱜ᱾ ᱥᱟᱱᱟᱢ ᱠᱚ ᱜᱩᱱ ᱢᱟᱱᱟᱣ ᱢᱟᱱᱚᱛ ᱡᱚᱦᱟᱨ᱾ ᱥᱟᱢᱟᱝ ᱨᱮ ᱫᱩᱲᱩᱵ ᱟᱠᱟᱱ ᱱᱚᱣᱟ ᱜᱟᱶᱛᱟ ᱨᱮᱱ ᱮᱰᱵᱷᱟᱭᱡᱟᱨ ᱟᱹᱰᱤ ᱢᱟᱱᱚᱛᱟᱱ ᱤᱭᱩ ᱮᱱ ᱢᱟᱹᱡᱷᱤ ᱥᱟᱦᱮᱵᱽ, ᱱᱚᱰᱮ ᱟᱹᱰᱤ ᱢᱟᱨᱟᱝ ᱦᱚᱲ ᱥᱤ ᱟᱨ ᱢᱟᱹᱡᱷᱤ ᱵᱟᱹᱵᱩ, ᱵᱟᱵᱟ ᱠᱩᱱᱰᱚ, ᱟᱨ ᱱᱩᱭ ᱮᱛᱚᱦᱚᱵ ᱨᱮᱱ ᱯᱟᱨᱥᱮᱛ ᱜᱚᱢᱠᱮ ᱢᱟᱦᱟᱛᱚ ᱨᱚᱢᱪᱟᱸᱫᱽ ᱦᱟᱸᱥᱫᱟ, ᱟᱵᱚᱨᱮᱱ ᱢᱟᱨᱮ ᱠᱚᱱᱵᱷᱮᱱᱟᱨ ᱜᱚᱝᱜᱟᱫᱷᱚᱨ ᱦᱟᱸᱥᱫᱟ ᱜᱚᱢᱠᱮ, ᱢᱟᱨᱮ ᱚᱱᱚᱞᱤᱭᱟᱹ ᱵᱟᱫᱚᱞ ᱦᱮᱢᱵᱨᱚᱢ ᱫᱟ, ᱥᱟᱶᱛᱮ ᱟᱹᱰᱤ ᱧᱩᱛᱩᱢᱟᱱ ᱯᱟᱛᱷᱟᱢ, ᱥᱤᱞᱤ ᱯᱟᱛᱷᱟᱢ ᱨᱮᱱ ᱥᱟᱯᱲᱟᱣᱤᱡ ᱠᱚᱞᱮᱱᱫᱨᱚᱱᱟᱛᱷ ᱢᱟᱱᱰᱤ ᱜᱚᱢᱠᱮ, ᱥᱟᱶᱛᱮ ᱢᱟᱹᱡᱷᱤ ᱥᱟᱦᱮᱵᱽ, ᱥᱟᱱᱟᱢ ᱠᱚ ᱤᱧᱟᱹᱜ ᱜᱩᱱ ᱢᱟᱱᱟᱣ ᱡᱚᱦᱟᱨ ᱟᱨ ᱥᱟᱱᱛᱟᱲᱤ ᱯᱟᱹᱨᱥᱤ ᱥᱟᱶᱦᱮᱫ ᱫᱩᱞᱟᱹᱲᱤᱭᱟᱹ ᱱᱚᱣᱟ ᱦᱮᱞᱢᱮᱞ ᱨᱮᱯᱮ ᱥᱚᱦᱚᱨ ᱥᱮᱴᱮᱨ ᱟᱠᱟᱱ ᱥᱟᱱᱟᱢ ᱠᱚ ᱤᱧᱟᱹᱜ ᱢᱟᱱᱚᱛ ᱡᱚᱦᱟᱨ ᱟᱨ ᱦᱩᱰᱤᱧ ᱜᱮ ᱫᱩᱞᱟᱹᱲ ᱛᱷᱩᱢ ᱵᱟᱲᱟᱭ ᱦᱚᱪᱚ ᱠᱟᱛᱮ ᱤᱧᱟᱹᱜ ᱥᱟᱛᱟᱢ ᱤᱫᱤ ᱠᱟᱛᱮ ᱜᱟᱞᱢᱟᱨᱟᱣ ᱤᱧ ᱮᱦᱚᱵ ᱮᱫᱟ᱾ ᱤᱧᱟᱹᱜ ᱛᱮᱦᱮᱧᱟᱜ ᱱᱚᱣᱟ ᱦᱮᱞᱢᱮᱞ ᱨᱮᱱᱟᱜ ᱱᱚᱣᱟ ᱥᱮᱥᱚᱱ ᱨᱮ ᱱᱚᱣᱟ ᱥᱟᱛᱟᱢ ᱵᱟᱭᱳᱜᱨᱟᱯᱷᱤ ᱤᱱ ᱥᱟᱱᱛᱟᱞᱤ ᱞᱤᱴᱟᱨᱮᱪᱟᱨ, ᱢᱟᱱᱮ ᱥᱟᱱᱛᱟᱲᱤ ᱥᱟᱶᱦᱮᱫ ᱨᱮᱱ ᱡᱤᱭᱚᱱ ᱥᱟᱶᱦᱮᱫ᱾ ᱡᱤᱭᱚᱱ ᱥᱟᱶᱦᱮᱫ ᱫᱚ ᱧᱩᱛᱩᱢᱟᱱ ᱦᱚᱲᱟᱜ ᱡᱤᱭᱚᱱ ᱠᱟᱛᱷᱟ ᱜᱮ᱾ ᱚᱱᱠᱟᱱ ᱡᱤᱭᱚᱱ ᱠᱟᱛᱷᱟ ᱚᱞ ᱛᱚᱞ ᱠᱟᱛᱮ ᱥᱚᱫᱚᱨ ᱞᱮᱠᱷᱟᱱ ᱚᱱᱟ ᱫᱚ ᱱᱤᱛ ᱨᱮᱱ ᱢᱟ ᱦᱮᱸᱜᱮ, ᱫᱟᱨᱟᱠᱟᱱ ᱫᱤᱱ ᱨᱮᱱ ᱯᱚᱯᱚᱝᱲᱟ ᱠᱚᱦᱚᱸ ᱠᱚ ᱵᱟᱰᱟᱭ ᱫᱟᱲᱮᱭᱟᱜᱼᱟ᱾ ᱚᱱᱠᱟᱱ ᱧᱩᱛᱩᱢᱟᱱ ᱦᱚᱲ ᱡᱟᱦᱟᱸᱭ ᱫᱚ ᱥᱟᱶᱛᱟ, ᱫᱤᱥᱚᱢ, ᱢᱟᱹᱱᱢᱤ ᱞᱟᱹᱜᱤᱫ ᱟᱹᱰᱤ ᱜᱚᱱᱚᱝᱟᱱ ᱮᱱᱮᱢ ᱛᱟᱠᱚ, ᱡᱟᱦᱟᱸ ᱮᱱᱮᱢ ᱛᱮ ᱡᱟᱭᱡᱩᱜᱽ ᱩᱭᱦᱟᱹᱨ ᱠᱚ ᱛᱟᱦᱮᱱᱟ, ᱚᱱᱠᱟᱱ ᱦᱚᱲᱟᱜ ᱡᱤᱭᱚᱱ ᱠᱟᱛᱷᱟ ᱜᱮ ᱚᱞ ᱞᱮᱠᱷᱟᱱ ᱚᱱᱟ ᱫᱚ ᱡᱤᱭᱚᱱ ᱥᱟᱶᱦᱮᱫ ᱢᱮᱱᱛᱮ ᱢᱮᱱᱚᱜᱚᱜᱼᱟ᱾ ᱡᱤᱭᱚᱱ ᱠᱟᱹᱦᱱᱤ ᱚᱞ ᱫᱚ ᱡᱟᱦᱟᱸᱭᱟᱜ ᱡᱤᱭᱚᱱ ᱠᱟᱹᱦᱱᱤ ᱚᱞᱚᱜ ᱠᱟᱱᱟ, ᱩᱱᱤ ᱵᱟᱠᱷᱨᱟ ᱩᱴᱤ ᱩᱴᱤ ᱵᱟᱰᱟᱭ ᱨᱮᱱᱟᱜ ᱞᱟᱹᱠ ᱢᱮᱱᱟᱜᱼᱟ᱾ ᱩᱱᱤᱭᱟᱜ ᱡᱟᱱᱟᱢ ᱟᱛᱳ ᱚᱲᱟᱜ, ᱜᱟᱛᱮ, ᱯᱮᱲᱟ ᱯᱟᱹᱦᱲᱟᱹ, ᱟᱭᱳ ᱵᱟᱵᱟ ᱠᱚ, ᱯᱟᱲᱟ ᱯᱩᱲᱥᱤ ᱦᱚᱲ ᱠᱚ ᱠᱚᱴᱷᱮᱱ ᱠᱷᱚᱱ ᱩᱱᱤᱭᱟᱜ ᱠᱟᱹᱢᱤ ᱠᱟᱹᱥᱱᱤ ᱮᱢᱟᱱ ᱨᱮᱱᱟᱜ ᱠᱟᱛᱷᱟ ᱠᱚ ᱵᱟᱰᱟᱭ ᱡᱚᱝ ᱦᱩᱭᱩᱜᱼᱟ᱾ ᱟᱹᱴᱩᱯᱟᱹᱴᱩ ᱠᱟᱹᱢᱤ ᱫᱚ ᱮᱠᱟᱞ ᱵᱟᱝ ᱠᱟᱱᱟ, ᱚᱠᱛᱚ ᱞᱟᱜᱟᱜᱼᱟ, ᱚᱱᱠᱟᱱ ᱠᱟᱹᱢᱤ ᱠᱟᱱᱟ᱾ ᱩᱱᱤᱭᱟᱜ ᱡᱤᱭᱚᱱ ᱨᱮᱱᱟᱜ ᱢᱤᱫ ᱢᱤᱫᱴᱟᱝ ᱚᱠᱛᱚ ᱨᱮᱱᱟᱜ ᱠᱟᱛᱷᱟ ᱨᱮ ᱥᱮᱴᱮᱨᱚᱜ ᱨᱮᱱᱟᱜ ᱞᱟᱹᱠ ᱢᱮᱱᱟᱜᱼᱟ᱾ ᱩᱱᱤ ᱢᱟᱹᱱᱢᱤᱭᱟᱜ ᱟᱪᱟᱨ ᱵᱮᱣᱦᱟᱨ, ᱥᱩᱞᱩᱠ ᱥᱟᱹᱜᱟᱹᱭ, ᱥᱚᱨᱮᱥ ᱩᱭᱦᱟᱹᱨ, ᱠᱟᱹᱢᱤ ᱥᱟᱶ ᱧᱟᱯᱟᱢ ᱨᱚᱯᱚᱲ ᱦᱩᱭᱩᱜᱼᱟ᱾ ᱩᱱᱤᱭᱟᱜ ᱩᱭᱦᱟᱹᱨ ᱛᱩᱞᱩᱡ ᱜᱟᱛᱮ ᱦᱩᱭᱩᱜᱼᱟ, ᱠᱩᱠᱞᱤ ᱛᱮᱞᱟᱭ ᱯᱟᱸᱡᱟᱭ ᱦᱩᱭᱩᱜᱼᱟ᱾ ᱪᱮᱫᱟᱜ ᱥᱮ ᱩᱱᱤ ᱫᱚ ᱟᱞᱟᱭᱮᱱᱟᱭ ᱡᱟᱹᱛ, ᱯᱟᱹᱨᱥᱤ, ᱥᱟᱶᱛᱟ ᱥᱟᱶᱦᱮᱫ, ᱫᱤᱥᱚᱢ ᱞᱟᱹᱜᱤᱫ᱾ ᱪᱤᱠᱟᱹᱛᱮᱭ ᱥᱟᱹᱨᱤ ᱠᱮᱫᱟ ᱢᱟᱹᱱᱢᱤ ᱡᱟᱱᱟᱢ? ᱩᱱᱤᱭᱟᱜ ᱫᱩᱠ ᱛᱮ ᱫᱩᱠᱚᱜ ᱦᱩᱭᱩᱜᱼᱟ, ᱩᱱᱤᱭᱟᱜ ᱡᱤᱣᱤ ᱢᱚᱱᱮ ᱛᱩᱱᱠᱷᱤ ᱦᱩᱭᱩᱜᱼᱟ ᱡᱤᱣᱤ ᱛᱮ, ᱟᱹᱭᱠᱟᱹᱣ ᱛᱮ᱾ ᱩᱱᱤᱭᱟᱜ ᱨᱟᱹᱥᱠᱟᱹ ᱥᱩᱠ ᱨᱚᱲ ᱞᱟᱸᱫᱟ ᱛᱮ ᱞᱟᱸᱫᱟᱭ ᱦᱩᱭᱩᱜᱼᱟ, ᱩᱱᱤᱭᱟᱜ ᱵᱷᱩᱞ ᱛᱮ ᱜᱟᱨᱡᱟᱣ ᱦᱩᱭᱩᱜᱼᱟ, ᱩᱱᱤᱭᱟᱜ ᱟᱞᱟᱭ ᱨᱮ ᱟᱞᱟᱭᱚᱜ ᱦᱩᱭᱩᱜᱼᱟ᱾ ᱛᱚᱵᱮᱭᱮᱱᱟ ᱩᱱᱤᱭᱟᱜ ᱡᱤᱭᱚᱱ ᱥᱟᱶᱦᱮᱫ ᱫᱚ ᱡᱚᱛᱷᱟᱛ ᱚᱞᱚᱜᱚᱜᱼᱟ᱾ ᱟᱵᱚ ᱥᱟᱶᱛᱟ ᱨᱮᱱᱟᱜ ᱠᱟᱛᱷᱟ ᱞᱟᱹᱭ ᱞᱮᱠᱷᱟᱱ, ᱯᱳᱭᱞᱳ ᱛᱮ ᱵᱟᱵᱟ ᱛᱤᱞᱠᱟᱹ ᱢᱩᱨᱢᱩ, ᱵᱤᱨ ᱵᱤᱨᱥᱟᱹ, ᱵᱤᱨ ᱵᱟᱱᱴᱟ ᱥᱤᱫᱩ ᱠᱟᱹᱱᱩ, ᱪᱟᱸᱫᱽ ᱵᱷᱟᱭᱨᱳ, ᱯᱷᱩᱞᱳ ᱡᱷᱟᱱᱳ ᱮᱢᱟᱱ ᱠᱚᱣᱟᱜ ᱠᱟᱛᱷᱟ ᱫᱚ ᱞᱟᱦᱟ ᱨᱮᱜᱮ ᱞᱟᱹᱭ ᱦᱩᱭᱩᱜᱼᱟ᱾ ᱩᱱᱠᱩᱣᱟᱜ ᱡᱤᱭᱚᱱ ᱠᱟᱛᱷᱟ ᱨᱮ ᱡᱩᱢᱤᱫᱚᱜ ᱨᱮᱭᱟᱜ ᱨᱚᱰᱚᱡ ᱠᱚᱪᱞᱚᱱ ᱱᱟᱦᱟᱪᱟᱨ ᱠᱷᱚᱱ ᱞᱟᱲᱟ ᱫᱩᱜᱩᱜ ᱞᱟᱹᱜᱤᱫ ᱡᱟᱦᱟᱸ ᱞᱟᱹᱲᱦᱟᱹᱭ ᱨᱮᱱᱟᱜ ᱠᱟᱛᱷᱟ, ᱚᱱᱟ ᱠᱚ ᱚᱞ ᱥᱚᱫᱚᱨ ᱨᱮᱭᱟᱜ ᱞᱟᱹᱠ ᱫᱚ ᱟᱹᱰᱤ ᱛᱮᱫ ᱜᱮ᱾ ᱟᱵᱚᱨᱮᱱ ᱚᱱᱚᱞᱤᱭᱟᱹ ᱠᱚ ᱚᱱᱠᱟᱱ ᱵᱤᱨ ᱵᱟᱱᱴᱟ ᱠᱚᱣᱟᱜ ᱠᱟᱛᱷᱟ ᱫᱚ ᱜᱟᱭᱟᱱ ᱛᱟᱞᱟ ᱛᱮᱠᱚ ᱚᱞ ᱥᱚᱫᱚᱨ ᱟᱠᱟᱫᱟ᱾ ᱡᱮᱞᱮᱠᱟ ᱢᱟᱹᱱ ᱪᱚᱱᱫᱨᱚᱱᱟᱛᱷ ᱢᱩᱨᱢᱩ ᱜᱚᱢᱠᱮ ᱫᱚ ᱵᱟᱵᱟ ᱛᱤᱞᱠᱟᱹ ᱧᱩᱛᱩᱢ ᱦᱩᱰᱤᱧ ᱜᱟᱭᱟᱱ, ᱢᱟᱹᱱ ᱯᱚᱱᱰᱤᱛ ᱨᱚᱜᱷᱩᱱᱟᱛᱷ ᱢᱩᱨᱢᱩ ᱫᱚ ᱥᱤᱫᱩ ᱠᱟᱹᱱᱦᱩ ᱥᱟᱱᱛᱟᱲ ᱦᱩᱞ ᱜᱟᱭᱟᱱ ᱟᱨ ᱢᱟᱹᱱ ᱨᱚᱵᱤᱞᱟᱞ ᱴᱩᱰᱩ ᱫᱚ ᱵᱤᱨ ᱵᱤᱨᱥᱟᱹ ᱜᱟᱭᱟᱱ ᱮᱢᱟᱱ᱾ ᱱᱚᱣᱟ ᱠᱚᱜᱮ ᱡᱩᱫᱤ ᱠᱟᱹᱦᱱᱤ ᱞᱮᱠᱟᱛᱮ ᱚᱞ ᱠᱚᱜᱼᱟ, ᱮᱸᱰᱮᱠᱷᱟᱱ ᱚᱱᱟ ᱠᱚᱫᱚ ᱡᱤᱭᱚᱱ ᱥᱟᱶᱦᱮᱫ ᱨᱮ ᱞᱮᱠᱷᱟ ᱠᱚᱜᱼᱟ᱾ ᱤᱧᱟᱹᱜ ᱵᱟᱰᱟᱭ ᱨᱮ ᱥᱟᱱᱛᱟᱲᱤ ᱥᱟᱶᱦᱮᱫ ᱨᱮ ᱡᱤᱭᱚᱱ ᱠᱟᱹᱦᱱᱤ ᱞᱮᱠᱟᱛᱮ ᱫᱚ ᱞᱮᱠᱷᱟ ᱴᱷᱚᱠ ᱯᱩᱛᱷᱤ ᱜᱮ ᱚᱞ ᱥᱚᱫᱚᱨ ᱟᱠᱟᱱᱟ ᱢᱮᱱᱛᱮᱧ ᱵᱟᱰᱟᱭᱮᱫᱟ᱾ ᱡᱮᱞᱮᱠᱟ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱢᱟᱹᱱ ᱨᱟᱢᱪᱚᱸᱫᱽᱨᱚ ᱢᱩᱨᱢᱩ, ᱜᱩᱨᱩ ᱜᱚᱢᱠᱮ ᱢᱟᱹᱱ ᱚᱨᱡᱩᱱ ᱢᱩᱨᱢᱩ, ᱥᱟᱹᱫᱷᱩ ᱨᱟᱢᱪᱟᱸᱫᱽ ᱢᱩᱨᱢᱩ, ᱰᱚᱠᱴᱚᱨ ᱥᱚᱪᱤᱱ ᱢᱟᱱᱰᱤ, ᱜᱩᱨᱩ ᱜᱚᱢᱠᱮ ᱰᱚᱠᱴᱚᱨ ᱰᱚᱢᱚᱱ ᱥᱟᱣ ᱥᱚᱢᱤᱨ, ᱢᱟᱹᱱ ᱵᱟᱵᱩᱞᱟᱞ ᱢᱩᱨᱢᱩ ᱟᱹᱫᱤᱵᱟᱹᱥᱤ, ᱜᱩᱨᱩ ᱜᱚᱢᱠᱮ ᱦᱤᱛᱞᱟᱹᱭ ᱢᱟᱹᱱ ᱢᱟᱱᱥᱤᱝ ᱢᱩᱨᱢᱩ, ᱠᱚᱭᱮᱞ ᱟᱲᱟᱝ ᱢᱟᱹᱱ ᱢᱚᱫᱚᱱ ᱢᱳᱦᱚᱱ ᱴᱩᱰᱩ, ᱱᱚᱣᱟ ᱫᱚ ᱢᱟᱹᱱ ᱯᱚᱧᱪᱟᱱᱚᱱ ᱢᱟᱱᱰᱤᱭᱟᱜ ᱡᱤᱭᱚᱱ ᱠᱟᱛᱷᱟ ᱚᱞ ᱟᱠᱟᱱᱟ᱾ ᱢᱟᱨᱴᱤᱱ ᱞᱩᱛᱷᱟᱨ, ᱢᱟᱹᱱ ᱥᱟᱜᱮᱱᱟᱱ ᱠᱤᱥᱠᱩ, ᱱᱚᱣᱟ ᱯᱩᱛᱷᱤ ᱫᱚ ᱨᱳᱢᱟᱱ ᱞᱤᱯᱤ ᱛᱮ ᱚᱞᱟᱜ ᱵᱮᱱᱟᱜᱟᱲᱤᱭᱟ ᱢᱤᱥᱚᱱ ᱯᱨᱮᱥ ᱠᱷᱚᱱ ᱩᱪᱷᱟᱹᱱ ᱟᱠᱟᱱᱟ᱾ ᱤᱧ ᱵᱟᱵᱟ ᱱᱟᱭᱠᱮ ᱦᱟᱸᱥᱫᱟ ᱟᱨ ᱠᱟᱭᱨᱟ ᱟᱛᱳ ᱢᱟᱹᱱ ᱨᱩᱯᱪᱟᱸᱫᱽ ᱦᱟᱸᱥᱫᱟ, ᱢᱚᱦᱟᱛᱢᱟ ᱜᱟᱱᱫᱷᱤ ᱢᱟᱹᱱ ᱦᱨᱤᱫᱚᱭ ᱱᱟᱨᱟᱭᱚᱱ ᱢᱚᱱᱰᱚᱞ ᱚᱫᱷᱤᱨ, ᱠᱚᱭᱮᱞ ᱯᱚᱧᱪᱟᱱᱚᱱ ᱢᱟᱨᱰᱤ, ᱡᱚᱜᱚᱱᱱᱟᱛᱷ ᱢᱩᱨᱢᱩ᱾ ᱦᱚᱲ ᱯᱟᱹᱨᱥᱤ ᱛᱮ ᱚᱞᱟᱜ ᱡᱚᱛᱚ ᱠᱷᱚᱱ ᱯᱳᱭᱞᱳ ᱡᱤᱭᱚᱱ ᱠᱟᱹᱦᱱᱤ ᱯᱩᱛᱷᱤ ᱨᱮᱱᱟᱜ ᱠᱷᱚᱵᱚᱨ ᱫᱚ ᱟᱨᱦᱚᱸ ᱠᱷᱚᱸᱫᱽᱨᱚᱸᱫᱽ ᱨᱮᱱᱟᱜ ᱞᱟᱹᱠ ᱢᱮᱱᱟᱜᱼᱟ ᱢᱮᱱᱛᱮᱧ ᱢᱚᱱᱮᱭᱟ᱾ ᱪᱮᱫᱟᱜ ᱥᱮ ᱥᱟᱶᱦᱮᱫ ᱱᱟᱜᱟᱢ ᱫᱚ ᱥᱟᱹᱨᱤ ᱱᱟᱜᱟᱢ ᱦᱩᱭᱩᱜ ᱞᱟᱹᱠ ᱠᱟᱱᱟ᱾ ᱟᱨᱦᱚᱸ ᱞᱟᱹᱭ ᱛᱚᱨᱟ ᱞᱟᱹᱠ ᱠᱟᱱᱟ, ᱦᱚᱲ ᱥᱮ ᱥᱟᱱᱛᱟᱲᱤ ᱯᱟᱹᱨᱥᱤ ᱛᱮ ᱚᱞ ᱟᱠᱟᱱ ᱠᱷᱟᱴᱚ ᱥᱮ ᱦᱩᱰᱤᱧ ᱡᱤᱭᱚᱱ ᱠᱟᱹᱦᱱᱤ ᱠᱚᱦᱚᱸ ᱚᱞ ᱥᱚᱫᱚᱨ ᱟᱠᱟᱱᱟ᱾ ᱡᱮᱞᱮᱠᱟ ᱯᱚᱪᱷᱤᱢ ᱵᱟᱝᱞᱟ ᱨᱮᱱ ᱟᱹᱜᱤᱞ ᱵᱤᱨᱟᱹᱫᱟᱹᱞᱤ ᱠᱚ ᱰᱚᱠᱴᱚᱨ ᱫᱷᱤᱨᱮᱱᱫᱨᱚᱱᱟᱛᱷ ᱵᱟᱥᱠᱮ, ᱟᱵᱚᱨᱮᱱ ᱦᱟᱯᱲᱟᱢ ᱠᱚ ᱢᱟᱹᱱ ᱜᱳᱨᱟᱪᱟᱸᱫᱽ ᱢᱩᱨᱢᱩ, ᱥᱮᱬᱟ ᱦᱚᱲ ᱢᱟᱹᱱ ᱥᱟᱞᱦᱟᱭ ᱢᱩᱨᱢᱩ, ᱥᱟᱹᱫᱷᱩ ᱨᱟᱢᱪᱟᱸᱫᱽ, ᱰᱚᱠᱴᱚᱨ ᱥᱩᱦᱤᱛ ᱠᱩᱢᱟᱨ ᱵᱷᱳᱣᱢᱤᱠ, ᱵᱷᱟᱨᱚᱛᱤᱭᱚ ᱥᱮᱬᱟ ᱦᱚᱲ ᱢᱟᱹᱱ ᱵᱷᱟᱭᱟ ᱦᱟᱸᱥᱫᱟ, ᱠᱷᱮᱨᱣᱟᱲ ᱥᱟᱶᱛᱟ ᱨᱮᱱ ᱚᱱᱚᱞᱤᱭᱟᱹ ᱠᱚᱣᱟᱜ ᱡᱤᱭᱚᱱ ᱮᱱᱮᱢ ᱟᱫᱤᱛᱛᱚ ᱢᱟᱱᱰᱤ, ᱦᱚᱲ ᱢᱚᱦᱚᱞ ᱨᱮᱱ ᱟᱹᱠᱤᱞᱟᱱ ᱠᱚ ᱢᱟᱹᱱ ᱨᱟᱵᱚᱱ ᱵᱟᱥᱠᱮ, ᱦᱟᱯᱲᱟᱢ ᱠᱚᱣᱟᱜ ᱡᱤᱭᱚᱱ ᱪᱚᱨᱤᱛ ᱢᱟᱹᱱ ᱨᱚᱢᱮᱥ ᱠᱤᱥᱠᱩ, ᱞᱟᱛᱟᱨ ᱜᱟᱛᱟᱠ ᱜᱚᱢᱠᱮ ᱠᱚ ᱵᱚᱭᱦᱟ ᱵᱤᱥᱥᱚᱱᱟᱛᱷ ᱴᱩᱰᱩ, ᱱᱟᱜᱟᱢᱤᱭᱟᱹ ᱠᱚ ᱫᱤᱥᱟᱹᱛᱮ ᱢᱟᱹᱱ ᱵᱳᱭᱫᱚᱱᱟᱛᱷ ᱦᱟᱸᱥᱫᱟ ᱮᱢᱟᱱ᱾ ᱟᱨᱦᱚᱸ ᱟᱵᱚᱨᱮᱱ ᱚᱱᱚᱞᱤᱭᱟᱹ ᱠᱚ ᱦᱚᱛᱮᱛᱮ ᱡᱤᱭᱚᱱ ᱥᱟᱶᱦᱮᱫ ᱛᱚᱨᱡᱚᱢᱟ ᱟᱠᱟᱱ ᱯᱩᱛᱷᱤ ᱠᱚ ᱨᱮᱱᱟᱜ ᱰᱚᱜᱚᱨ ᱞᱮᱠᱟᱛᱮ ᱵᱟᱰᱟᱭᱚᱜ ᱠᱟᱱᱟ, ᱠᱮᱨᱟᱯ, A Biography of Reverend L. O. Skrefsrud by Olaf Honde in Danish, Santali ᱛᱚᱨᱡᱚᱢᱟ ᱢᱟᱹᱱ ᱫᱩᱨᱜᱟᱪᱚᱨᱚᱱ ᱢᱩᱨᱢᱩ, ᱩᱢᱟᱥᱚᱝᱠᱚᱨ ᱡᱳᱥᱤ, ᱵᱷᱳᱞᱟ ᱵᱷᱟᱭ ᱯᱮᱴᱮᱞ ᱚᱞᱟᱜ ᱥᱟᱱᱛᱟᱲᱤ ᱛᱚᱨᱡᱚᱢᱟ ᱢᱟᱹᱱ ᱨᱟᱢᱯᱚᱫᱚ ᱠᱤᱥᱠᱩ᱾ ᱟᱫᱚ ᱤᱧᱟᱹᱜ ᱛᱮᱦᱮᱧᱟᱜ ᱥᱟᱛᱟᱢ ᱫᱚ ᱡᱤᱭᱚᱱ ᱥᱟᱶᱦᱮᱫ ᱨᱮᱱᱟᱜ ᱢᱚᱦᱚᱛᱛᱚ᱾ ᱢᱮᱱᱮᱠ ᱦᱚᱲ ᱡᱤᱭᱚᱱ ᱨᱮ ᱡᱤᱭᱚᱱ ᱥᱟᱶᱦᱮᱫ ᱨᱮᱱᱟᱜ ᱞᱟᱭᱼᱞᱟᱹᱠᱛᱤ ᱚᱨᱥᱚᱝ ᱫᱚ ᱪᱮᱫ? ᱚᱱᱟ ᱚᱞ ᱠᱟᱛᱮ ᱥᱮ ᱪᱟᱨᱪᱟᱣ ᱠᱟᱛᱮ ᱪᱮᱫ ᱦᱩᱭᱩᱜᱼᱟ? ᱟᱫᱚ ᱤᱧᱟᱹᱜ ᱩᱭᱦᱟᱹᱨ ᱞᱮᱠᱟ ᱛᱮᱫᱚ ᱡᱤᱭᱚᱱ ᱥᱟᱶᱦᱮᱫ ᱛᱟᱞᱟ ᱛᱮᱜᱮ ᱟᱵᱚᱨᱮᱱ ᱧᱩᱛᱩᱢᱟᱱ ᱦᱚᱲ ᱠᱚᱵᱚᱱ ᱵᱟᱰᱟᱭ ᱫᱟᱲᱮᱭᱟᱠᱚᱣᱟ ᱩᱴᱤ ᱩᱴᱤ᱾ ᱡᱤᱭᱚᱱ ᱥᱟᱶᱦᱮᱫ ᱛᱟᱞᱟᱛᱮ ᱡᱤᱭᱚᱱ ᱞᱟᱹᱲᱦᱟᱹᱭ ᱨᱮᱱᱟᱜ ᱠᱟᱛᱷᱟ ᱵᱚᱱ ᱵᱟᱰᱟᱭ ᱫᱟᱲᱮᱭᱟᱜᱼᱟ᱾ ᱟᱱᱟᱴ ᱦᱟᱨᱠᱮᱛ, ᱨᱚᱰᱚᱡ ᱠᱚᱪᱞᱚᱱ, ᱱᱟᱦᱟᱪᱟᱨ ᱮᱢᱟᱱ ᱠᱷᱚᱱ ᱞᱟᱲᱟ ᱫᱚᱜᱚᱜ ᱨᱮᱱᱟᱜ ᱢᱟᱨᱟᱝ ᱦᱚᱨᱟ ᱫᱚ ᱧᱟᱢᱚᱜᱼᱟ ᱡᱤᱭᱚᱱ ᱥᱟᱶᱦᱮᱫ ᱠᱷᱚᱱ ᱜᱮ᱾ ᱪᱮᱫᱟᱜ ᱥᱮ ᱡᱩᱫᱤ ᱚᱞᱪᱤᱠᱤ ᱵᱮᱱᱟᱣ ᱨᱮᱱᱟᱜ ᱚᱡᱮ ᱵᱟᱝᱵᱚᱱ ᱵᱟᱰᱟᱭ ᱠᱮᱭᱟ, ᱮᱱᱠᱷᱟᱱ ᱱᱤᱛ ᱱᱚᱝᱠᱟ ᱴᱷᱟᱶ ᱨᱮ ᱵᱟᱵᱚᱱ ᱥᱮᱴᱮᱨ ᱠᱮᱭᱟ᱾ ᱜᱩᱨᱩ ᱜᱚᱢᱠᱮ ᱟᱡᱟᱜ ᱡᱤᱭᱚᱱ ᱚᱞ ᱨᱮ ᱚᱞ ᱠᱮᱫᱟᱭ, ᱚᱞ ᱫᱚ ᱵᱟᱨᱟᱦᱤ ᱠᱟᱱᱟ, ᱟᱵᱚᱭ ᱛᱚᱞ ᱫᱚᱦᱚ ᱵᱚᱱᱟ᱾ ᱢᱮᱱᱮᱠ ᱚᱞ ᱛᱮᱜᱮ ᱵᱚᱱ ᱛᱚᱞᱚᱜᱼᱟ᱾ ᱱᱚᱣᱟ ᱫᱚᱭ ᱵᱟᱰᱟᱭ ᱩᱛᱟᱹᱨ ᱞᱮᱫᱟ᱾ ᱚᱱᱟ ᱨᱮᱱᱟᱜ ᱚᱨᱥᱚᱝ ᱨᱮ ᱧᱮᱞᱚᱜ ᱠᱟᱱᱟ, ᱦᱚᱲ ᱦᱚᱯᱚᱱ ᱠᱚ ᱦᱚᱛᱮᱛᱮ ᱦᱚᱲ ᱯᱟᱹᱨᱥᱤ ᱥᱟᱱᱛᱟᱲᱤ ᱛᱮ ᱯᱳᱭᱞᱳ ᱡᱤᱭᱚᱱ ᱠᱟᱹᱦᱱᱤ ᱯᱩᱛᱷᱤ ᱚᱞ ᱨᱮᱱᱟᱜ ᱱᱟᱯᱟᱭ ᱟᱨ ᱥᱚᱨᱮᱥ ᱠᱩᱨᱩᱢᱩᱴᱩ ᱢᱮᱱ ᱞᱮᱠᱷᱟᱱ ᱥᱟᱹᱨᱤᱭᱟᱜ ᱟᱨ ᱥᱚᱨᱮᱥᱟᱜ ᱫᱚ ᱥᱟᱢᱟᱝ ᱨᱮᱜᱮ᱾ ᱚᱱᱟ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱟᱨ ᱢᱚᱦᱟᱠᱚᱵᱤ ᱥᱟᱹᱫᱷᱩ ᱨᱟᱢᱪᱟᱸᱫᱽ ᱢᱩᱨᱢᱩ ᱞᱟᱹᱭᱛᱮ ᱚᱞ ᱟᱠᱟᱱ ᱡᱤᱭᱚᱱ ᱯᱩᱛᱷᱤ ᱜᱮ ᱧᱮᱞᱚᱜ ᱠᱟᱱᱟ᱾ ᱜᱩᱨᱩ ᱜᱚᱢᱠᱮ ᱨᱚᱜᱷᱩᱱᱟᱛᱷ ᱢᱩᱨᱢᱩ ᱠᱷᱚᱱ ᱦᱚᱸ ᱟᱹᱰᱤ ᱞᱟᱦᱟᱛᱮ ᱟᱵᱚᱨᱮᱱ ᱢᱚᱦᱟᱠᱚᱵᱤ ᱥᱟᱹᱫᱷᱩ ᱨᱟᱢᱪᱟᱸᱫᱽ ᱟᱜ ᱡᱤᱭᱚᱱ ᱞᱟᱹᱲᱦᱟᱹᱭ ᱠᱟᱹᱢᱤ ᱠᱷᱚᱱ ᱵᱟᱰᱟᱭᱚᱜ ᱠᱟᱱᱟ, ᱩᱱᱤ ᱫᱚ ᱢᱚᱥᱱᱚᱫᱮᱨ ᱟᱸᱠ ᱚᱞ ᱟᱠᱷᱚᱨᱮ ᱵᱮᱱᱟᱣ ᱞᱮᱫᱟ᱾ ᱨᱮᱸᱜᱮᱡ ᱫᱚᱥᱟ ᱠᱷᱟᱹᱛᱤᱨ ᱦᱚᱲᱟᱜ ᱜᱚᱲᱚ ᱵᱟᱝᱛᱮ ᱚᱱᱟ ᱫᱚ ᱟᱵᱚ ᱛᱟᱞᱟᱨᱮ ᱚᱱᱠᱟ ᱵᱟᱝ ᱪᱟᱨᱪᱟᱣ ᱞᱮᱱᱛᱮ ᱢᱚᱥᱱᱚᱫᱮᱨ ᱟᱸᱠ ᱫᱚ ᱵᱮᱱᱟᱣ ᱨᱮᱜᱮ ᱛᱟᱦᱮᱸᱭᱮᱱᱟ᱾ ᱟᱡᱟᱜ ᱚᱱᱟ ᱚᱞᱛᱮ ᱤᱥᱚᱨ ᱧᱩᱛᱩᱢ ᱯᱩᱛᱷᱤ ᱫᱚᱭ ᱚᱞ ᱟᱠᱟᱫᱟ᱾ ᱱᱚᱣᱟ ᱚᱞ ᱨᱮᱱᱟᱜ ᱚᱡᱮ ᱫᱚ ᱵᱟᱰᱟᱭ ᱨᱮᱱᱟᱜ ᱞᱟᱹᱠ ᱢᱮᱱᱟᱜᱼᱟ᱾ ᱪᱮᱫᱟᱜ ᱥᱮ ᱵᱟᱱᱟᱨ ᱜᱩᱨᱩ ᱠᱤᱱ ᱜᱮ ᱞᱟᱹᱠᱛᱤ ᱠᱤᱱ ᱢᱚᱱᱮ ᱞᱮᱫᱟ ᱚᱞ ᱟᱠᱷᱚᱨ ᱞᱟᱹᱠᱛᱤ᱾ ᱥᱟᱱᱛᱟᱲᱤ ᱨᱚᱲ ᱵᱟᱧᱪᱟᱣ ᱦᱩᱭᱩᱜ ᱠᱷᱟᱱ ᱡᱤᱭᱚᱱ ᱵᱷᱳᱨ ᱯᱟᱹᱨᱥᱤ, ᱞᱟᱠᱪᱟᱨ, ᱥᱟᱶᱦᱮᱫ, ᱫᱷᱚᱨᱚᱢ ᱠᱚᱨᱚᱢ ᱤᱫᱤ ᱠᱟᱛᱮ ᱠᱤᱱ ᱠᱟᱹᱢᱤ ᱦᱚᱴᱚ ᱟᱠᱟᱫᱟ᱾ ᱚᱞᱪᱤᱠᱤ ᱵᱮᱱᱟᱣ ᱞᱮᱱ ᱛᱮᱜᱮ ᱮᱥᱮᱠᱟ ᱵᱮᱱᱟᱣ ᱞᱮᱱᱟ ᱡᱚᱛᱚ ᱯᱚᱱᱚᱛ ᱨᱮᱜᱮ, ᱵᱤᱦᱟᱨ, ᱵᱮᱝᱜᱚᱞ, ᱩᱲᱤᱥᱥᱟ, ᱟᱥᱟᱢ ᱮᱢᱟᱱ ᱯᱚᱱᱚᱛ ᱨᱮ᱾ ᱯᱟᱹᱨᱥᱤ ᱦᱩᱞ ᱫᱚ ᱚᱱᱟ ᱛᱮᱜᱮ ᱦᱩᱭ ᱞᱮᱱᱟ᱾ ᱥᱟᱱᱛᱟᱲᱤ ᱯᱟᱹᱨᱥᱤ ᱫᱚ ᱵᱷᱟᱨᱚᱛ ᱫᱤᱥᱚᱢ ᱥᱚᱝᱵᱤᱫᱷᱟᱱ ᱨᱮᱱᱟᱜ ᱚᱥᱴᱚᱢ ᱛᱚᱯᱚᱥᱤᱞ ᱨᱮᱫᱚ ᱥᱮᱞᱮᱫ ᱞᱮᱱᱟ᱾ ᱱᱩᱱᱟᱹᱜ ᱨᱚᱲ ᱛᱚᱨᱟ ᱞᱟᱹᱠ ᱫᱚ ᱱᱚᱣᱟ ᱠᱟᱱᱟ, ᱟᱵᱚᱨᱮᱱ ᱦᱟᱯᱲᱟᱢ ᱠᱚᱣᱟᱜ ᱡᱤᱣᱤ ᱟᱞᱟᱭ ᱠᱟᱹᱢᱤ ᱨᱮᱱᱟᱜ ᱠᱟᱹᱦᱱᱤ ᱠᱷᱚᱸᱫᱽᱨᱚᱱ ᱠᱟᱛᱮ ᱡᱟᱦᱟᱸ ᱚᱞ ᱛᱚᱞᱚᱜᱼᱟ ᱟᱨ ᱚᱱᱟ ᱟᱵᱚ ᱵᱚᱱ ᱵᱟᱰᱟᱭ ᱧᱟᱢᱟ, ᱟᱵᱚᱨᱮᱱ ᱯᱚᱯᱚᱝᱲᱟ ᱠᱚ ᱵᱟᱰᱟᱭ ᱧᱟᱢ ᱛᱮ ᱚᱱᱟ ᱠᱚ ᱠᱷᱚᱱ ᱫᱟᱲᱮ ᱠᱚ ᱧᱟᱢᱟ ᱛᱤᱨᱮ ᱡᱩᱜᱮ᱾ ᱚᱱᱚᱞᱤᱭᱟᱹ ᱠᱚ ᱦᱚᱛᱮᱛᱮ ᱥᱟᱱᱛᱟᱲ ᱦᱩᱞ ᱵᱟᱠᱷᱨᱟ ᱚᱞ ᱟᱠᱟᱱ ᱛᱮ ᱡᱟᱣ ᱥᱮᱨᱢᱟ 30 ᱡᱩᱱ ᱫᱚ ᱦᱩᱞ ᱢᱟᱦᱟ ᱞᱮᱠᱟᱛᱮ ᱢᱟᱱᱟᱣ ᱵᱟᱛᱟᱜ ᱠᱟᱱᱟ᱾ ᱚᱱᱠᱟᱜᱮ ᱥᱟᱹᱫᱷᱩ ᱨᱟᱢᱪᱟᱸᱫᱽ ᱢᱩᱨᱢᱩ ᱟᱨ ᱥᱟᱹᱫᱷᱩ ᱨᱟᱢᱪᱟᱸᱫᱽ ᱢᱩᱨᱢᱩᱣᱟᱜ ᱡᱟᱱᱟᱢ ᱢᱟᱦᱟ ᱫᱚ 16 ᱵᱟᱹᱭᱥᱟᱹᱠᱷ ᱟᱨ ᱵᱟᱹᱭᱥᱟᱹᱠᱷ ᱠᱩᱱᱟᱹᱢᱤ ᱫᱚ ᱜᱩᱨᱩ ᱜᱚᱢᱠᱮᱭᱟᱜ ᱡᱟᱱᱟᱢ ᱢᱟᱦᱟ ᱞᱮᱠᱟᱛᱮ ᱢᱟᱱᱟᱣ ᱮᱫᱟ ᱵᱚᱱ᱾ ᱡᱮᱞᱮᱠᱟ ᱦᱩᱞ ᱢᱟᱦᱟ ᱨᱮ ᱵᱤᱨ ᱵᱟᱱᱴᱟ ᱠᱚᱣᱟᱜ ᱠᱟᱛᱷᱟ ᱜᱟᱞᱚᱪᱚᱜ ᱛᱮ ᱟᱵᱚᱨᱮᱱ ᱯᱚᱯᱚᱝᱲᱟ ᱠᱚ ᱵᱟᱰᱟᱭ ᱛᱤᱭᱳᱜᱟ ᱥᱮᱫᱟᱭᱟᱜ ᱠᱟᱛᱷᱟ, ᱚᱠᱟ ᱞᱮᱠᱟ ᱠᱚ ᱱᱟᱦᱟᱪᱟᱨᱮᱫ ᱵᱚᱱ ᱛᱟᱦᱮᱸᱫ᱾ ᱨᱚᱰᱚᱡ ᱠᱚᱪᱞᱚᱱ ᱱᱟᱦᱟᱪᱟᱨ ᱠᱷᱚᱱ ᱵᱟᱧᱪᱟᱣ ᱨᱮᱱᱟᱜ ᱦᱚᱨᱟ ᱫᱚ ᱡᱩᱢᱤᱫ ᱞᱟᱹᱲᱦᱟᱹᱭ ᱵᱮᱜᱚᱨ ᱦᱚᱨ ᱜᱮ ᱵᱟᱹᱱᱩᱜᱼᱟ᱾ ᱱᱚᱣᱟ ᱠᱚᱜᱮ ᱡᱤᱭᱚᱱ ᱥᱟᱶᱦᱮᱫ ᱨᱮᱱᱟᱜ ᱚᱨᱥᱚᱝ ᱫᱚ᱾ ᱟᱵᱚᱨᱮᱱ ᱦᱟᱯᱲᱟᱢ ᱠᱚ ᱡᱮᱞᱮᱠᱟ ᱠᱟᱞᱭᱟᱱ ᱦᱟᱲᱟᱢ ᱫᱚ ᱟᱹᱰᱤ ᱟᱹᱠᱤᱞᱟᱱ ᱵᱟᱲᱟᱭᱟᱱ ᱦᱚᱲᱮ ᱛᱟᱦᱮᱸ ᱠᱟᱱ ᱛᱟᱵᱚᱱᱟ᱾ ᱩᱱᱤ ᱢᱮᱱ ᱞᱮᱫ ᱛᱮᱜᱮ L.O. ᱥᱠᱨᱮᱯᱥᱩᱰ ᱥᱟᱦᱮᱵ ᱫᱚ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ ᱫᱚᱭ ᱚᱞ ᱫᱟᱲᱮᱭᱟᱜ ᱛᱟᱦᱮᱸᱫ᱾ ᱞᱟᱹᱠ ᱠᱟᱱᱟ ᱠᱟᱞᱭᱟᱱ ᱦᱟᱲᱟᱢ ᱞᱟᱹᱭᱛᱮ ᱛᱩᱱᱠᱷᱤ ᱛᱚᱞᱟᱥ ᱠᱟᱛᱮ ᱡᱤᱭᱚᱱ ᱥᱟᱶᱦᱮᱫ ᱚᱞ ᱨᱮᱱᱟᱜ᱾ ᱧᱩᱛᱩᱢᱟᱱ ᱦᱩᱞᱜᱟᱹᱨᱤᱭᱟᱹ, ᱥᱟᱶᱛᱟ ᱥᱩᱥᱟᱹᱨᱤᱭᱟᱹ, ᱫᱤᱥᱚᱢ ᱫᱩᱞᱟᱹᱲᱤᱭᱟᱹ, ᱚᱱᱚᱞᱤᱭᱟᱹ, ᱚᱱᱚᱬᱦᱤᱭᱟᱹ, ᱥᱮᱨᱮᱧ ᱠᱟᱹᱨᱤᱜᱚᱞ, ᱥᱟᱱᱟᱢ ᱯᱟᱦᱴᱟ ᱨᱮᱱ ᱧᱩᱛᱩᱢᱟᱱ ᱦᱚᱲᱟᱜ ᱡᱤᱭᱚᱱ ᱠᱟᱛᱷᱟ, ᱡᱟᱱᱟᱢ ᱠᱷᱚᱱ ᱜᱩᱡᱩᱜ ᱫᱷᱟᱹᱵᱤᱡ ᱨᱮᱱᱟᱜ ᱩᱴᱤ ᱩᱴᱤ ᱥᱟᱹᱨᱤ ᱠᱟᱛᱷᱟ ᱚᱞ ᱥᱚᱫᱚᱨ ᱜᱮ ᱡᱤᱭᱚᱱ ᱥᱟᱶᱦᱮᱫ ᱨᱮᱱᱟᱜ ᱡᱚᱥ ᱫᱚ ᱦᱩᱭ ᱞᱟᱹᱠ ᱠᱟᱱᱟ᱾ ᱡᱤᱭᱚᱱ ᱥᱟᱶᱦᱮᱫ ᱠᱷᱚᱱ ᱫᱚ ᱥᱟᱹᱨᱤ ᱡᱤᱭᱚᱱ ᱠᱟᱹᱦᱱᱤ ᱵᱟᱰᱟᱭᱚᱜᱼᱟ, ᱢᱮᱱᱮᱠ ᱡᱤᱭᱚᱱ ᱥᱟᱶᱛᱮ ᱦᱩᱭ ᱟᱠᱟᱱ᱾ ᱱᱟᱯᱟᱭ ᱠᱟᱹᱢᱤ ᱦᱩᱭᱩᱜ, ᱪᱟᱦᱮ ᱟᱱᱟᱴ ᱮᱴᱠᱮᱴᱚᱬᱮ ᱠᱷᱚᱱ ᱞᱟᱲᱟ ᱛᱩᱫᱩᱜ ᱨᱮᱱᱟᱜ ᱦᱩᱭᱩᱜ, ᱦᱚᱨ ᱫᱚ ᱧᱟᱢᱚᱜ ᱜᱮᱭᱟ᱾ ᱡᱟᱦᱟᱸ ᱚᱠᱛᱚ ᱨᱮᱱᱟᱜ ᱠᱟᱹᱦᱱᱤ ᱠᱟᱱᱟ, ᱚᱱᱟ ᱵᱤᱫᱟᱹᱞ ᱚᱠᱟ ᱞᱮᱠᱟ ᱥᱟᱶᱛᱟ ᱛᱟᱦᱮᱸ ᱠᱟᱱᱟ, ᱢᱟᱹᱱᱢᱤ ᱚᱠᱟ ᱞᱮᱠᱟ ᱠᱚ ᱩᱭᱦᱟᱹᱨᱮᱫ ᱛᱟᱦᱮᱸᱫ, ᱚᱱᱠᱟᱱ ᱚᱠᱛᱚ ᱨᱮ ᱵᱟᱧᱪᱟᱣ ᱰᱟᱦᱟᱨ ᱫᱚ ᱚᱠᱟ ᱞᱮᱠᱟᱱᱟᱜ ᱛᱟᱦᱮᱸ ᱠᱟᱱᱟ, ᱟᱹᱰᱤ ᱞᱮᱠᱟᱱ ᱵᱟᱲᱟᱭᱟᱜ ᱵᱟᱲᱟᱭᱚᱜᱼᱟ᱾ ᱦᱚᱲ ᱥᱚᱢᱟᱡᱽ ᱨᱮ ᱡᱤᱭᱚᱱ ᱥᱟᱶᱦᱮᱫ ᱨᱮᱱᱟᱜ ᱚᱨᱥᱚᱝ ᱫᱚ ᱟᱹᱰᱤ ᱱᱟᱯᱟᱭ ᱜᱮ ᱯᱟᱲᱟᱣ ᱟᱠᱟᱱᱟ ᱢᱮᱱᱚᱜᱚᱜᱼᱟ, ᱪᱮᱫᱟᱜ ᱥᱮ ᱥᱟᱱᱛᱟᱲ ᱦᱚᱯᱚᱱ ᱵᱚᱱ ᱪᱮᱸᱜᱷᱟᱣ ᱟᱠᱟᱱ ᱛᱮᱜᱮ ᱛᱚ ᱠᱮᱨᱢᱮ ᱠᱮᱨᱢᱮ ᱥᱟᱱᱟᱢ ᱥᱮᱫ ᱛᱮᱵᱚᱱ ᱞᱟᱦᱟ ᱪᱟᱞᱟᱜ ᱠᱟᱱᱟ᱾ ᱱᱚᱣᱟ ᱠᱚᱫᱚ ᱡᱚᱛᱚ ᱜᱮ ᱡᱤᱭᱚᱱ ᱥᱟᱶᱦᱮᱫ ᱨᱮᱱᱟᱜ ᱚᱨᱥᱚᱝ ᱛᱮᱜᱮ᱾ ᱧᱩᱛᱩᱢᱟᱱ ᱯᱟᱨᱜᱟᱱᱟ ᱵᱟᱵᱟ, ᱱᱟᱭᱠᱮ ᱵᱟᱵᱟ, ᱢᱟᱹᱡᱷᱤ ᱵᱟᱵᱟ, ᱜᱚᱰᱮᱛ ᱵᱟᱵᱟ ᱠᱚ ᱩᱭᱦᱟᱹᱨ ᱠᱟᱛᱮ ᱚᱞ ᱨᱮᱱᱟᱜ ᱞᱟᱹᱠᱛᱤ ᱢᱮᱱᱟᱜᱼᱟ, ᱪᱮᱫᱟᱜ ᱥᱮ ᱩᱱᱠᱩᱣᱟᱜ ᱮᱢ ᱛᱮᱜᱮ ᱡᱩᱜᱽ ᱛᱟᱭᱚᱢ ᱡᱩᱜᱽ ᱡᱚᱛᱚᱣᱟᱜ ᱱᱟᱯᱟᱭ ᱞᱮᱠᱟᱛᱮ ᱵᱟᱧᱪᱟᱣ ᱦᱮᱡ ᱟᱠᱟᱱ ᱛᱟᱵᱚᱱᱟ᱾ ᱡᱤᱭᱚᱱ ᱥᱟᱶᱦᱮᱫ ᱠᱷᱚᱱ ᱟᱵᱚᱨᱮᱱ ᱯᱚᱯᱚᱝᱲᱟ ᱠᱚ ᱢᱟᱹᱱᱢᱤ ᱵᱟᱠᱷᱨᱟ ᱩᱭᱦᱟᱹᱨ ᱠᱟᱛᱮ ᱠᱟᱹᱢᱤ ᱠᱚ ᱥᱮᱬᱟᱭᱟ, ᱦᱚᱠ ᱟᱹᱭᱫᱟᱹᱨ ᱟᱹᱫᱟᱹᱭ ᱞᱟᱹᱜᱤᱫ ᱞᱟᱹᱲᱦᱟᱹᱭ ᱠᱚ ᱥᱮᱬᱟᱭᱟ, ᱨᱚᱰᱚᱡ ᱠᱚᱪᱞᱚᱱ ᱱᱟᱦᱟᱪᱟᱨ ᱠᱷᱚᱱ ᱞᱟᱲᱟ ᱫᱩᱜᱚᱜ ᱞᱟᱹᱜᱤᱫ ᱵᱟᱧᱪᱟᱣ ᱞᱟᱹᱲᱦᱟᱹᱭ ᱠᱚ ᱥᱮᱬᱟᱭᱟ, ᱢᱟᱹᱱᱢᱤ ᱞᱮᱠᱟ ᱵᱟᱧᱪᱟᱣ ᱠᱚ ᱥᱮᱬᱟᱭᱟ᱾ ᱚᱱᱟᱛᱮ ᱥᱟᱱᱛᱟᱲᱤ ᱯᱟᱹᱨᱥᱤ ᱛᱮ ᱡᱤᱭᱚᱱ ᱥᱟᱶᱦᱮᱫ ᱚᱞ ᱨᱮᱱᱟᱜ ᱦᱮᱣᱟ ᱫᱚ ᱵᱟᱝ ᱢᱟᱨᱮ ᱨᱮᱦᱚᱸ ᱚᱞ ᱫᱚ ᱮᱦᱚᱵ ᱟᱠᱟᱱᱟ᱾ ᱟᱨ ᱚᱞ ᱚᱞ ᱛᱮᱜᱮ ᱞᱮᱠᱷᱟ ᱫᱚ ᱰᱷᱮᱨ ᱤᱫᱤᱜ ᱛᱮ ᱥᱟᱶᱦᱮᱫ ᱵᱟᱜᱟᱱ ᱨᱮ ᱡᱤᱭᱚᱱ ᱥᱟᱶᱦᱮᱫ ᱵᱟᱦᱟᱛᱮ ᱫᱟᱞᱟᱭ ᱫᱟᱞᱟᱭᱚᱜᱼᱟ᱾ ᱫᱷᱟᱹᱨᱛᱤ ᱨᱮ ᱧᱩᱛᱩᱢᱟᱱ ᱦᱚᱲᱟᱜ ᱡᱤᱭᱚᱱ ᱠᱟᱹᱦᱱᱤ ᱥᱟᱱᱛᱟᱲᱤ ᱯᱟᱹᱨᱥᱤ ᱛᱮ ᱚᱞ ᱠᱟᱛᱮ ᱦᱚᱸ ᱥᱟᱱᱛᱟᱲᱤ ᱡᱤᱭᱚᱱ ᱥᱟᱶᱦᱮᱫ ᱨᱮᱱᱟᱜ ᱢᱟᱹᱱ ᱵᱟᱲᱦᱟᱣ ᱨᱮᱱᱟᱜ ᱞᱟᱹᱠᱛᱤ ᱫᱚ ᱟᱹᱰᱤᱭᱟ᱾ ᱱᱚᱰᱮ ᱫᱟᱹᱭᱠᱟᱹ ᱞᱮᱠᱟᱛᱮ ᱢᱤᱫ ᱵᱟᱨ ᱯᱩᱛᱷᱤ ᱨᱮᱱᱟᱜ ᱰᱚᱜᱚᱨ ᱮᱢ ᱮᱱᱟ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱡᱤᱭᱚᱱ ᱥᱟᱶᱦᱮᱫ, ᱚᱱᱚᱞᱤᱭᱟᱹ ᱨᱟᱢᱪᱚᱸᱫᱽᱨᱚ ᱢᱩᱨᱢᱩ᱾ ᱟᱵᱚᱨᱮᱱ ᱟᱹᱰᱤ ᱢᱟᱱᱚᱛᱟᱱ ᱚᱱᱚᱞᱤᱭᱟᱹ ᱨᱟᱢᱪᱚᱸᱫᱽᱨᱚ ᱢᱩᱨᱢᱩ ᱜᱚᱢᱠᱮᱭᱟᱜ ᱢᱤᱫ ᱵᱟᱨ ᱠᱟᱛᱷᱟ᱾ ᱱᱚᱣᱟ ᱯᱚᱛᱚᱵ ᱚᱞ ᱵᱟᱠᱷᱨᱟ ᱛᱮ ᱤᱧ ᱟᱭᱢᱟ ᱢᱟᱱᱚᱛᱟᱱ ᱦᱚᱲ ᱠᱚᱣᱟᱜ ᱜᱮ ᱜᱚᱲᱚᱧ ᱦᱟᱛᱟᱣ ᱟᱠᱟᱫᱟ᱾ ᱩᱱᱠᱩ ᱢᱩᱫᱽᱨᱮ ᱟᱹᱰᱤᱜᱟᱱ ᱦᱚᱲ ᱜᱮ ᱜᱩᱨᱩ ᱜᱚᱢᱠᱮ ᱥᱟᱶᱛᱮ ᱠᱚ ᱫᱩᱲᱩᱵ ᱛᱤᱸᱜᱩ ᱟᱠᱟᱱᱟ ᱟᱨ ᱢᱤᱫ ᱥᱟᱶᱛᱮ ᱠᱚ ᱠᱟᱹᱢᱤ ᱟᱠᱟᱫᱟ᱾ ᱠᱤᱪᱷᱩ ᱦᱚᱲ ᱫᱚ ᱠᱟᱹᱢᱤ ᱨᱮ ᱵᱟᱝ ᱥᱮᱞᱮᱫ ᱠᱟᱛᱮ ᱨᱮᱦᱚᱸ ᱥᱩᱨ ᱠᱷᱚᱱ ᱠᱟᱹᱢᱤ ᱠᱚ ᱧᱮᱞ ᱟᱠᱟᱫᱮᱭᱟ, ᱵᱟᱰᱟᱭ ᱟᱠᱟᱫᱮᱭᱟ᱾ ᱜᱩᱨᱩ ᱜᱚᱢᱠᱮᱭᱟᱜ ᱠᱟᱛᱷᱟ ᱵᱟᱰᱟᱭ ᱞᱟᱹᱜᱤᱫ ᱛᱮ ᱤᱧ ᱟᱠᱚ ᱥᱟᱶᱛᱮᱧ ᱧᱟᱯᱟᱢ ᱟᱨ ᱨᱚᱯᱚᱲ ᱟᱠᱟᱱᱟ᱾ ᱱᱚᱣᱟ ᱯᱩᱛᱷᱤ ᱚᱞ ᱨᱮ ᱜᱩᱨᱩ ᱜᱚᱢᱠᱮ ᱚᱲᱟᱜ ᱨᱮᱱ ᱦᱚᱲᱟᱜ ᱜᱚᱲᱚ ᱥᱚᱯᱚᱦᱚᱫ ᱫᱚ ᱩᱭᱦᱟᱹᱨ ᱫᱚᱦᱚ ᱞᱮᱠᱟᱱᱟᱜ ᱠᱟᱱᱟ᱾ ᱜᱩᱨᱩ ᱜᱚᱢᱠᱮᱭᱟᱜ ᱠᱟᱛᱷᱟ ᱠᱚ ᱚᱠᱟ ᱠᱚᱨᱮ ᱟᱨ ᱚᱠᱚᱭ ᱠᱚᱴᱷᱮᱱ ᱠᱷᱚᱱ ᱧᱟᱢ ᱫᱟᱲᱮᱭᱟᱜᱼᱟ, ᱚᱱᱟ ᱵᱟᱠᱷᱨᱟ ᱛᱮ ᱢᱤᱫᱴᱟᱝ ᱛᱟᱹᱞᱠᱟᱹᱧ ᱛᱮᱭᱟᱨ ᱠᱮᱫᱟ᱾ ᱚᱱᱟ ᱛᱟᱭᱚᱢ ᱰᱟᱱᱰᱵᱚᱥ, ᱰᱟᱦᱟᱨᱰᱤ ᱥᱟᱶᱛᱮ ᱵᱟᱵᱚᱱᱦᱟᱴᱤ ᱨᱮᱭᱟᱜ ᱨᱟᱭᱨᱚᱝᱯᱩᱨ, ᱵᱟᱦᱟᱞᱫᱟ, ᱛᱤᱲᱤᱝ, ᱵᱤᱡᱚᱛᱚᱲᱟ ᱟᱨ ᱵᱤᱥᱚᱭ, ᱡᱷᱟᱲᱠᱷᱚᱸᱰ ᱨᱮᱱᱟᱜ ᱴᱟᱴᱟᱱᱚᱜᱚᱨ, ᱪᱟᱠᱩᱞᱤᱭᱟᱹ, ᱵᱚᱦᱨᱟᱜᱚᱲᱟ ᱮᱢᱟᱱ ᱴᱚᱴᱷᱟ ᱠᱚᱨᱮ 2002 ᱠᱷᱚᱱ 2004 ᱥᱟᱞ ᱱᱚᱣᱟ 3 ᱥᱮᱨᱢᱟ ᱨᱮ ᱛᱩᱨᱩᱭ ᱫᱷᱟᱣ ᱤᱧ ᱥᱟᱸᱜᱷᱟᱨ ᱟᱠᱟᱫᱟ᱾ ᱱᱚᱝᱠᱟ ᱫᱟᱬᱟ ᱠᱟᱛᱮ ᱟᱭᱢᱟ ᱦᱚᱲ ᱥᱟᱶᱛᱮ ᱧᱟᱯᱟᱢ ᱨᱚᱯᱚᱲ ᱛᱟᱞᱟᱛᱮ ᱠᱟᱛᱷᱟ ᱠᱚᱧ ᱛᱩᱢᱟᱹᱞ ᱟᱠᱟᱫᱟ᱾ ᱱᱚᱣᱟ ᱯᱩᱛᱷᱤ ᱯᱟᱲᱦᱟᱣ ᱠᱟᱛᱮ ᱚᱠᱚᱭ ᱪᱮᱫ ᱠᱚ ᱢᱮᱱ ᱮᱫᱟ, ᱠᱷᱟᱴᱚ ᱢᱟᱪᱷᱟᱛᱮ᱾ ᱢᱟᱱᱚᱛᱟᱱ ᱚᱱᱚᱞᱤᱭᱟᱹ ᱵᱤᱫᱩᱵᱷᱩᱥᱚᱱ ᱦᱮᱢᱵᱨᱚᱢ ᱜᱚᱢᱠᱮ ᱚᱞ ᱟᱠᱟᱫᱟᱭ, ᱟᱹᱠᱤᱞᱟᱱ ᱦᱚᱲ ᱚᱠᱟ ᱫᱷᱟᱨᱟᱛᱮ ᱠᱷᱚᱸᱫᱽᱨᱚᱱ ᱠᱟᱛᱮ ᱱᱟᱜᱟᱢ, ᱚᱛᱱᱚᱜ, ᱥᱟᱬᱮᱥ ᱮᱢᱟᱱ ᱨᱮᱭᱟᱜ ᱡᱟᱭᱛᱮ ᱫᱷᱟᱹᱨᱛᱤ ᱨᱮᱱ ᱤᱧ ᱟᱢ ᱞᱮᱠᱟᱱ ᱦᱚᱲ ᱴᱷᱮᱱ ᱠᱚ ᱚᱞ ᱥᱚᱫᱚᱨᱟ, ᱚᱱᱟ ᱠᱷᱚᱸᱫᱽᱨᱚᱱ ᱫᱷᱟᱨᱟ ᱦᱚᱸ ᱯᱟᱯᱲᱟᱣ ᱠᱚᱠᱚ ᱛᱟᱹᱜᱩᱢ ᱧᱟᱢᱟ᱾ ᱥᱮᱢᱞᱮᱫ ᱵᱟᱭᱟᱨ ᱟᱹᱰᱤ ᱢᱟᱱᱚᱛᱟᱱ ᱚᱱᱚᱞᱤᱭᱟᱹ ᱥᱚᱝᱜᱚᱴᱷᱚᱠ ᱠᱩᱥᱚᱞ ᱵᱟᱹᱵᱩ, ᱠᱩᱥᱚᱞ ᱵᱟᱥᱠᱮ ᱜᱚᱢᱠᱮ ᱚᱞ ᱟᱠᱟᱫᱟᱭ, ᱨᱟᱢ ᱵᱟᱹᱵᱩᱣᱟᱜ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱱᱚᱣᱟ ᱯᱩᱛᱷᱤ ᱨᱮᱫᱚ ᱜᱩᱨᱩ ᱜᱚᱢᱠᱮᱭᱟᱜ ᱟᱹᱰᱤ ᱩᱥᱛᱟᱹᱭ ᱠᱟᱛᱷᱟ ᱵᱚᱱ ᱧᱟᱢᱟ, ᱡᱟᱦᱟᱸ ᱫᱚ ᱚᱛᱷᱮᱱᱴᱤᱠ ᱠᱟᱱᱟ᱾ ᱱᱚᱣᱟ ᱯᱩᱛᱷᱤ ᱫᱚ ᱜᱩᱨᱩ ᱜᱚᱢᱠᱮ ᱪᱮᱛᱟᱱ ᱨᱤᱥᱟᱨᱪ ᱠᱟᱹᱢᱤ ᱨᱮᱱᱟᱜ ᱚᱨᱡᱚ ᱠᱟᱱᱟ᱾ ᱫᱚᱥᱟᱨ ᱯᱩᱛᱷᱤ ᱞᱮᱠᱟᱛᱮ ᱤᱧ ᱵᱟᱵᱟ ᱱᱟᱭᱠᱮ ᱦᱟᱸᱥᱫᱟ ᱟᱨ ᱠᱟᱭᱨᱟ ᱟᱛᱳ, ᱦᱩᱰᱤᱧ ᱯᱩᱛᱷᱤ ᱠᱟᱱ ᱨᱮᱦᱚᱸ ᱱᱚᱣᱟ ᱦᱚᱸ ᱡᱤᱭᱚᱱ ᱠᱟᱹᱦᱱᱤ ᱯᱩᱛᱷᱤ ᱠᱟᱱᱟ᱾ ᱚᱞᱚᱜᱤᱡ ᱢᱟᱹᱱ ᱨᱩᱯᱪᱟᱸᱫᱽ ᱦᱟᱸᱥᱫᱟ ᱟᱡᱟᱜ ᱵᱟᱨ ᱠᱟᱛᱷᱟ ᱨᱮ ᱚᱞ ᱮᱫᱟᱭ, ᱥᱟᱱᱛᱟᱲᱤ ᱥᱟᱶᱦᱮᱫ ᱨᱮᱱᱟᱜ ᱥᱟᱱᱟᱢ ᱯᱟᱦᱴᱟ ᱥᱚᱢᱟᱱ ᱛᱮ ᱟᱹᱣᱨᱤ ᱠᱤᱥᱟᱹᱬᱚᱜᱼᱟ᱾ ᱚᱱᱟ ᱢᱩᱫᱽᱨᱮ ᱡᱤᱭᱚᱱ ᱠᱟᱹᱦᱱᱤ ᱦᱚᱸ ᱢᱤᱫ ᱯᱟᱦᱴᱟ᱾ ᱤᱧ ᱵᱟᱵᱟ ᱢᱟᱱᱚᱛᱟᱱ ᱱᱟᱭᱠᱮ ᱦᱟᱸᱥᱫᱟ ᱫᱚ ᱫᱤᱥᱚᱢ ᱨᱮ ᱧᱩᱢ ᱧᱟᱢ ᱞᱮᱠ ᱦᱚᱲ ᱫᱚ ᱵᱟᱭ ᱛᱟᱦᱮᱸ ᱠᱟᱱᱟ᱾ ᱮᱱᱦᱚᱸ ᱟᱭᱟᱜ ᱫᱟᱲᱮ ᱛᱤᱱᱟᱹᱜ ᱤᱱᱟᱹᱜ ᱜᱟᱱ ᱫᱚ ᱯᱟᱞᱮᱱ ᱥᱚᱢᱟᱡᱽ ᱮ ᱮᱢ ᱟᱠᱟᱣᱟᱫᱮ ᱜᱮᱭᱟ᱾ ᱵᱟᱝ ᱯᱟᱲᱦᱟᱣ ᱦᱚᱲ ᱨᱮᱦᱚᱸ ᱢᱤᱫᱴᱮᱱ ᱱᱤᱛᱤ ᱟᱫᱚᱨᱥᱚ ᱛᱟᱦᱮᱸ ᱠᱟᱱ ᱛᱟᱭᱟ᱾ ᱮᱠᱮᱱ ᱤᱱᱟᱹ ᱟᱛᱮ ᱜᱮ ᱱᱩᱱ ᱥᱟᱺᱜᱤᱧᱮ ᱞᱟᱦᱟ ᱟᱠᱟᱱᱟ᱾ ᱚᱱᱟᱛᱮ ᱤᱧ ᱴᱷᱮᱱ ᱫᱚ ᱟᱹᱰᱤ ᱢᱟᱨᱟᱝ ᱦᱚᱲ ᱜᱮ ᱠᱟᱱᱟᱭ᱾ ᱫᱤᱱ ᱠᱟᱞᱚᱢ ᱱᱚᱝᱠᱟᱱ ᱫᱤᱱ ᱨᱮᱜᱮ ᱵᱟᱵᱟ ᱫᱚᱭ ᱵᱟᱹᱜᱤᱭᱟᱫ ᱞᱮᱠᱷᱟᱱ ᱩᱱᱤᱭᱟᱜ ᱡᱤᱭᱚᱱ ᱠᱟᱹᱦᱱᱤ ᱚᱞᱚᱜ ᱥᱟᱱᱟ ᱠᱤᱫᱤᱧᱟ᱾ ᱡᱤᱣᱮᱫ ᱛᱟᱦᱮᱱ ᱨᱮ ᱟᱭᱟᱜ ᱞᱟᱹᱭ ᱠᱟᱛᱷᱟ ᱠᱚᱜᱮ ᱡᱟᱹᱥᱛᱤ ᱠᱟᱭ ᱛᱮᱫᱚᱧ ᱚᱞ ᱥᱚᱡᱷᱮ ᱟᱠᱟᱫᱟ᱾ ᱥᱟᱨᱮᱡᱟᱜ ᱫᱚ ᱟᱭᱳ ᱴᱷᱮᱱ ᱠᱷᱚᱱ ᱧᱟᱢᱟᱜ ᱠᱟᱱᱟ᱾ ᱥᱟᱱᱟᱢ ᱦᱚᱲᱟᱜ ᱜᱮ ᱟᱯᱱᱟᱨ ᱟᱹᱛᱩ ᱫᱤᱥᱚᱢ ᱪᱮᱛᱟᱱ ᱫᱩᱞᱟᱹᱲ ᱫᱚ ᱛᱟᱦᱮᱱ ᱜᱮᱭᱟ, ᱛᱟᱦᱮᱱ ᱞᱮᱠ ᱦᱚᱸ ᱠᱟᱱ ᱜᱮᱭᱟ᱾ ᱡᱟᱱᱟᱢ ᱫᱤᱥᱚᱢ ᱟᱨ ᱡᱟᱱᱟᱢ ᱟᱭᱳᱣᱟᱜ ᱦᱚᱵᱚᱨ ᱠᱷᱚᱱ ᱫᱚ ᱫᱩᱱᱤᱭᱟᱹ ᱨᱮ ᱪᱮᱫ ᱦᱚᱸ ᱥᱚᱨᱮᱥᱟᱜ ᱵᱟᱹᱱᱩᱜᱼᱟ᱾ ᱡᱟᱱᱟᱢ ᱟᱛᱳ ᱨᱮ ᱡᱟᱦᱟᱸ ᱠᱷᱚᱱ ᱦᱮᱡ ᱞᱮᱱᱠᱷᱟᱱ ᱵᱟᱵᱟ ᱩᱢᱩᱞ ᱨᱮ ᱢᱤᱱᱟᱹᱧ ᱞᱮᱠᱟ ᱵᱩᱡᱷᱟᱹᱜ ᱜᱮᱭᱟ᱾ ᱟᱭᱳ ᱟᱧᱪᱟᱨ ᱫᱚ ᱚᱲᱮᱡ ᱞᱮᱱ ᱨᱮᱦᱚᱸ ᱚᱱᱟ ᱨᱮᱜᱮ ᱢᱮᱱᱟᱜᱼᱟ ᱥᱟᱱᱛᱤ᱾ ᱚᱱᱟᱛᱮ ᱤᱧ ᱫᱚ ᱡᱟᱱᱟᱢ ᱫᱟᱛᱟ ᱥᱟᱶᱛᱮ ᱡᱟᱱᱟᱢ ᱫᱤᱥᱚᱢᱤᱧ ᱥᱟᱞᱟᱜ ᱠᱮᱫᱮᱭᱟ᱾ ᱱᱚᱝᱠᱟ ᱟᱹᱰᱤ ᱦᱚᱲᱟᱜ ᱟᱛᱳ ᱥᱩᱨ ᱥᱩᱯᱩᱨ ᱟᱭᱢᱟ ᱡᱟᱭᱜᱟ ᱟᱨ ᱠᱟᱹᱦᱱᱤ ᱠᱚ ᱡᱟᱹᱱᱤᱡ ᱢᱮᱱᱟᱜ ᱜᱮᱭᱟ᱾ ᱚᱱᱟ ᱠᱚ ᱛᱩᱢᱟᱹᱞ ᱛᱟᱥᱟᱝ ᱞᱮᱠᱷᱟᱱ ᱚᱱᱟ ᱦᱚᱸ ᱢᱤᱫ ᱢᱟᱨᱟᱝ ᱥᱟᱶᱦᱮᱫ ᱦᱟᱹᱴᱤᱧ ᱵᱮᱱᱟᱣ ᱠᱚᱜ ᱛᱟᱵᱚᱱᱟ᱾ ᱵᱟᱝᱠᱷᱟᱱ ᱟᱯᱱᱟᱨ ᱟᱛᱳ ᱫᱤᱥᱚᱢ ᱨᱮᱭᱟᱜ ᱱᱟᱜᱟᱢ ᱟᱨ ᱡᱟᱭᱜᱟ ᱠᱚ ᱨᱮᱭᱟᱜ ᱢᱟᱦᱤᱢᱟ ᱠᱚ ᱢᱤᱫ ᱫᱤᱱ ᱦᱤᱞᱳᱜ ᱟᱫ ᱪᱟᱵᱟᱜᱼᱟ᱾ ᱢᱟᱦᱤᱢᱟ ᱵᱟᱢ ᱵᱟᱲᱟᱭ ᱠᱷᱟᱱ ᱵᱚᱸᱜᱟ ᱦᱚᱸ ᱫᱷᱤᱨᱤ ᱜᱮᱢ ᱢᱮᱛᱟᱭᱟ᱾ ᱱᱚᱣᱟ ᱯᱩᱛᱷᱤ ᱯᱟᱲᱦᱟᱣ ᱠᱟᱛᱮ ᱟᱵᱚᱨᱮᱱ ᱠᱟᱛᱷᱟ ᱵᱟᱰᱚᱦᱤ ᱟᱹᱰᱤ ᱢᱟᱱᱚᱛᱟᱱ ᱚᱱᱚᱞᱤᱭᱟᱹ ᱨᱩᱯᱪᱟᱸᱫᱽ ᱦᱮᱢᱵᱨᱚᱢ ᱜᱚᱢᱠᱮ ᱞᱟᱹᱭ ᱞᱮᱫᱟᱭ, ᱢᱤᱫᱴᱟᱝ ᱥᱟᱫᱷᱟᱨᱚᱱ ᱦᱚᱲᱟᱜ ᱡᱤᱭᱚᱱ ᱠᱟᱹᱦᱱᱤ ᱦᱚᱸ ᱱᱩᱱᱟᱹᱜ ᱪᱮᱦᱨᱟ ᱯᱷᱚᱴᱮᱞ ᱨᱟᱠᱟᱵ ᱜᱟᱱᱚᱜᱼᱟ᱾ ᱚᱱᱟ ᱫᱚ ᱱᱚᱣᱟ ᱢᱤᱫ ᱦᱩᱰᱤᱧ ᱯᱩᱛᱷᱤ ᱠᱟᱱ ᱨᱮᱦᱚᱸ ᱱᱚᱣᱟ ᱫᱚ ᱢᱤᱫᱴᱟᱝ ᱢᱟᱨᱟᱝ ᱫᱟᱹᱭᱠᱟᱹ ᱠᱟᱱᱟ᱾ ᱥᱟᱶ ᱥᱟᱶᱛᱮ ᱢᱤᱫ ᱵᱟᱨ ᱜᱩᱨᱩ ᱜᱚᱢᱠᱮ ᱰᱚᱠᱴᱚᱨ ᱰᱚᱢᱚᱱ ᱥᱚᱭ ᱥᱚᱢᱮᱱ ᱤᱫᱤ ᱠᱟᱛᱮ ᱟᱵᱚᱨᱮᱱ ᱟᱹᱰᱤ ᱧᱩᱛᱩᱢᱟᱱ ᱚᱱᱚᱞᱤᱭᱟᱹ ᱵᱟᱵᱩᱞᱟᱞ ᱢᱩᱨᱢᱩ ᱟᱹᱫᱤᱵᱟᱹᱥᱤ, ᱡᱟᱦᱟᱸᱭ ᱠᱚᱫᱚ ᱥᱟᱱᱛᱟᱲᱤ ᱥᱟᱶᱦᱮᱫ ᱨᱮᱱ ᱡᱳᱞᱳ ᱤᱯᱤᱞ ᱠᱟᱱᱟ ᱠᱚ᱾ ᱤᱧ ᱚᱠᱛᱚ ᱞᱟᱜᱟᱜ ᱠᱟᱱ ᱨᱮᱦᱚᱸ ᱩᱱᱠᱩᱣᱟᱜ ᱠᱟᱛᱷᱟ ᱵᱟᱝ ᱞᱟᱹᱭ ᱠᱟᱛᱮ ᱤᱧ ᱵᱮᱥ ᱵᱟᱹᱧ ᱵᱩᱡᱷᱟᱹᱣ ᱮᱫᱟ, ᱤᱠᱟᱹᱧ ᱠᱷᱚᱡᱚᱜᱼᱟ, ᱚᱠᱛᱚ ᱠᱟᱹᱴᱤᱡ ᱞᱟᱜᱟᱣ ᱟᱹᱧ ᱠᱟᱱᱟ᱾ ᱜᱩᱨᱩ ᱜᱚᱢᱠᱮ ᱰᱚᱠᱴᱚᱨ ᱰᱚᱢᱚᱱ ᱥᱚ ᱥᱚᱢᱤᱨ ᱡᱤ ᱤᱫᱤ ᱠᱟᱛᱮ ᱟᱵᱚᱨᱮᱱ ᱟᱹᱰᱤ ᱧᱩᱛᱩᱢᱟᱱ ᱚᱱᱚᱞᱤᱭᱟᱹ ᱵᱟᱵᱩᱞᱟᱞ ᱢᱩᱨᱢᱩ ᱟᱹᱫᱤᱵᱟᱹᱥᱤ ᱚᱞ ᱟᱠᱟᱫᱟᱭ, ᱡᱟᱦᱟᱸ ᱥᱟᱛᱟᱢ ᱠᱚ, ᱱᱤᱛᱚᱜ ᱵᱟᱨᱭᱟ ᱯᱩᱛᱷᱤ ᱨᱮᱱᱟᱜ ᱵᱟᱨᱭᱟ ᱚᱱᱚᱞᱤᱭᱟᱹ ᱥᱟᱸᱫᱮᱥ ᱤᱧ ᱞᱟᱹᱭ ᱠᱮᱭᱟ, ᱪᱮᱫ ᱪᱮᱫ ᱯᱟᱛᱷᱟᱢ ᱠᱚ ᱟᱵᱚᱨᱮᱱ ᱢᱟᱨᱮ ᱚᱱᱚᱞᱤᱭᱟᱹ ᱠᱚᱠᱚ ᱞᱟᱹᱠᱛᱤ ᱠᱚ ᱢᱚᱱᱮ ᱟᱠᱟᱫᱼᱟ᱾ ᱩᱱᱤ ᱚᱞ ᱟᱠᱟᱫᱟᱭ ᱥᱚᱢᱤᱨ ᱡᱤ ᱤᱫᱤ ᱠᱟᱛᱮ ᱡᱟᱦᱟᱸ ᱥᱟᱛᱟᱢ ᱠᱚ, ᱡᱟᱱᱟᱢ ᱟᱛᱳ, ᱜᱤᱫᱽᱨᱟᱹ ᱚᱠᱛᱮ, ᱚᱞᱚᱜ ᱯᱟᱲᱦᱟᱣ, ᱫᱤᱥᱟᱹ ᱫᱚᱦᱚᱭ ᱫᱟᱲᱮ, ᱯᱟᱥᱠᱟ ᱟᱹᱥᱩᱞᱚᱜ, ᱥᱟᱱᱛᱟᱲᱤ ᱪᱮᱪᱮᱫᱤᱡ, ᱦᱚᱲ ᱥᱚᱝᱵᱟᱫ, ᱪᱷᱟᱯᱟ ᱥᱚᱫᱚᱨ ᱟᱠᱟᱱ ᱛᱟᱭ ᱯᱩᱛᱷᱤ ᱠᱚ, ᱟᱹᱣᱨᱤ ᱪᱷᱟᱯᱟᱜ ᱛᱟᱭ ᱯᱩᱛᱷᱤ ᱠᱚ, ᱚᱞ ᱦᱚᱨᱟ, ᱯᱩᱛᱷᱤ ᱥᱟᱯᱲᱟᱣ, ᱥᱟᱶᱦᱮᱫᱤᱭᱟᱹ ᱵᱟᱭᱥᱤ ᱠᱚ ᱥᱟᱶᱛᱮ ᱥᱚᱢᱯᱚᱨᱠ, ᱥᱤᱨᱯᱟᱹ ᱟᱨ ᱢᱟᱱᱚᱛ, ᱯᱟᱹᱨᱥᱤ ᱯᱚᱱᱰᱮᱛ, ᱚᱱᱚᱞ ᱯᱟᱲᱦᱟᱣ, ᱜᱷᱟᱨᱚᱸᱡᱽ ᱡᱤᱭᱚᱱ, ᱡᱤᱭᱚᱱ ᱫᱷᱟᱨᱟ, ᱫᱮᱣᱜᱷᱚᱨ ᱨᱮ ᱛᱟᱦᱮᱱ, ᱦᱩᱫᱤᱥ ᱵᱤᱪᱟᱹᱨ, ᱥᱟᱱᱛᱟᱲᱤ ᱛᱮ ᱰᱚᱠᱴᱚᱨ ᱥᱚᱢᱤᱨ ᱚᱞᱟᱜ ᱟᱫᱚᱢ ᱟᱫᱚᱢ ᱚᱱᱚᱞ, ᱥᱟᱱᱛᱟᱲᱤ ᱯᱟᱹᱨᱥᱤ ᱥᱟᱶᱦᱮᱫ ᱟᱨ ᱟᱹᱨᱤᱪᱟᱹᱞᱤ ᱵᱟᱵᱚᱫ ᱦᱤᱱᱫᱤ ᱛᱮ ᱚᱞ ᱟᱠᱟᱫ ᱚᱱᱚᱞ ᱠᱚ, ᱚᱠᱚᱭ ᱪᱮᱫ ᱠᱚ ᱚᱞ ᱟᱠᱟᱫᱼᱟ ᱥᱚᱢᱤᱨ ᱡᱤ ᱵᱟᱵᱚᱫ᱾ ᱱᱚᱰᱮ ᱥᱚᱢᱤᱨ ᱡᱤ ᱜᱮ ᱥᱟᱱᱛᱟᱲᱤ ᱯᱟᱹᱨᱥᱤ ᱥᱟᱶᱦᱮᱫ ᱨᱮ ᱵᱷᱟᱥᱟ ᱥᱚᱢᱢᱟᱱ ᱥᱤᱨᱯᱟᱹ ᱦᱟᱢᱮᱴᱤᱡ ᱠᱟᱱᱟᱭ᱾ ᱜᱚᱴᱟ ᱡᱤᱭᱚᱱ ᱜᱮ ᱥᱟᱱᱛᱟᱲᱤ ᱯᱟᱹᱨᱥᱤ ᱥᱟᱶᱦᱮᱫ ᱦᱟᱨᱟ ᱵᱩᱨᱩ ᱨᱮ ᱟᱭᱟᱜ ᱡᱤᱣᱤ ᱟᱞᱟᱭ ᱦᱚᱴᱚ ᱠᱟᱜ ᱠᱟᱱᱟ᱾ ᱱᱤᱭᱟᱹ ᱛᱟᱭᱚᱢ ᱫᱚ ᱟᱫᱤᱛᱛᱚ ᱢᱤᱛᱨᱚ ᱥᱟᱱᱛᱟᱞᱤ ᱡᱤᱵᱚᱱᱤ ᱚᱞᱚᱭᱤᱡ ᱡᱟᱹᱡᱤᱞ ᱢᱟᱱ ᱚᱱᱚᱞᱤᱭᱟᱹ ᱱᱚᱰᱮ ᱫᱩᱲᱩᱵ ᱢᱮᱱᱟᱭᱟ, ᱟᱹᱰᱤ ᱢᱟᱱᱚᱛᱟᱱ ᱥᱤᱞᱤ ᱥᱟᱯᱲᱟᱣᱤᱡ ᱠᱚᱞᱮᱱᱫᱨᱚᱱᱟᱛᱷ ᱢᱟᱱᱰᱤ ᱜᱚᱢᱠᱮ᱾ ᱥᱟᱛᱟᱢ ᱠᱚ: ᱮᱛᱚᱦᱚᱵ ᱠᱟᱛᱷᱟ, ᱚᱞᱚᱜ ᱯᱟᱲᱦᱟᱣ, ᱪᱟᱹᱠᱨᱤ ᱞᱮ, ᱜᱷᱟᱨᱚᱸᱡᱽ ᱡᱤᱭᱚᱱ, ᱯᱩᱛᱷᱤ ᱠᱚ, ᱚᱠᱚᱭ ᱪᱮᱫ ᱠᱚ ᱢᱮᱱ ᱮᱫᱟ, ᱢᱩᱪᱟᱹᱫ ᱡᱤᱭᱚᱱ, ᱢᱩᱪᱟᱹᱫ ᱠᱟᱛᱷᱟ᱾ ᱢᱟ ᱮᱱᱠᱷᱟᱱ ᱱᱤᱭᱟᱹ ᱠᱚ ᱢᱮᱱ ᱠᱟᱛᱮ ᱜᱮ ᱤᱧᱟᱹᱜ ᱠᱷᱟᱴᱚ ᱢᱟᱪᱷᱟ ᱜᱟᱞᱢᱟᱨᱟᱣ ᱤᱧ ᱢᱩᱪᱟᱹᱫ ᱠᱮᱫᱟ᱾ ᱡᱚᱦᱟᱨ ᱜᱮ᱾ ᱢᱟᱱᱚᱛᱟᱱ ᱟᱫᱤᱛᱛᱚ ᱠᱩᱢᱟᱨ ᱢᱟᱱᱰᱤ, ᱟᱹᱰᱤ ᱟᱹᱰᱤ ᱥᱟᱨᱦᱟᱣ᱾ ᱟᱵᱚᱨᱮᱱ ᱟᱹᱜᱤᱞ ᱦᱟᱯᱲᱟᱢ ᱠᱚ ᱡᱟᱦᱟᱸᱭ ᱠᱚ ᱢᱮᱱᱟᱜ ᱠᱚᱣᱟ, ᱩᱱᱠᱩᱣᱟᱜ ᱡᱤᱭᱚᱱ ᱪᱤᱛᱟᱹᱨ ᱤᱫᱤ ᱠᱟᱛᱮ ᱟᱵᱚᱣᱟᱜ ᱚᱞ ᱫᱚ ᱟᱹᱰᱤ ᱠᱚᱢ ᱜᱮ ᱦᱩᱭ ᱠᱟᱱᱟ᱾ ᱟᱵᱚ ᱵᱚᱱ ᱵᱟᱰᱟᱭᱟ, ᱨᱚᱵᱤᱱᱫᱨᱚᱱᱟᱛᱷ ᱴᱷᱟᱠᱩᱨ ᱤᱫᱤ ᱠᱟᱛᱮ ᱟᱭᱢᱟ ᱦᱚᱲ PhD ᱠᱚ ᱧᱟᱢ ᱟᱠᱟᱫᱟ, ᱥᱚᱨᱚᱛ ᱪᱚᱱᱫᱨᱚ ᱤᱫᱤ ᱠᱟᱛᱮ ᱟᱭᱢᱟ ᱦᱚᱲ PhD ᱠᱚ ᱧᱟᱢ ᱟᱠᱟᱫᱟ᱾ ᱢᱮᱱᱠᱷᱟᱱ ᱥᱟᱹᱫᱷᱩ ᱨᱟᱢᱪᱟᱸᱫᱽ ᱢᱩᱨᱢᱩ, ᱟᱵᱚᱨᱮᱱ ᱯᱚᱱᱰᱤᱛ ᱨᱚᱜᱷᱩᱱᱟᱛᱷ ᱢᱩᱨᱢᱩ, ᱥᱮ ᱟᱨᱚ ᱡᱟᱦᱟᱸᱭ ᱡᱟᱦᱟᱸᱭ ᱦᱟᱯᱲᱟᱢ ᱦᱟᱯᱲᱟᱢ ᱚᱱᱚᱞᱤᱭᱟᱹ ᱠᱚ ᱢᱮᱱᱟᱜ ᱠᱚᱣᱟ, ᱩᱱᱠᱩ ᱤᱫᱤ ᱠᱟᱛᱮ ᱚᱱᱠᱟ ᱜᱚᱵᱮᱥᱚᱱᱟᱢᱩᱞᱚᱠ ᱠᱟᱹᱢᱤ ᱫᱚ ᱵᱟᱝ ᱦᱩᱭ ᱠᱟᱱᱟ᱾ ᱡᱟᱦᱟᱸ ᱜᱮ ᱦᱩᱭ ᱦᱚᱪᱚᱣᱟᱱ, ᱡᱮ ᱡᱤᱭᱚᱱ ᱪᱤᱛᱟᱹᱨ ᱨᱮᱭᱟᱜ ᱡᱮ ᱟᱹᱰᱤ ᱢᱟᱨᱟᱝ ᱡᱟᱹᱨᱩᱲ ᱢᱮᱱᱟᱜᱼᱟ, ᱡᱮ ᱡᱤᱭᱚᱱ ᱥᱟᱶᱦᱮᱫ ᱨᱮᱭᱟᱜ ᱡᱮ ᱟᱹᱰᱤ ᱢᱟᱨᱟᱝ ᱡᱟᱹᱨᱩᱲ ᱢᱮᱱᱟᱜᱼᱟ, ᱚᱱᱟ ᱫᱚ ᱟᱵᱚ ᱫᱚ ᱵᱩᱡᱷᱟᱹᱣ ᱦᱩᱭᱩᱜ ᱛᱟᱵᱚᱱᱟ, ᱚᱱᱟ ᱠᱚ ᱞᱟᱦᱟ ᱤᱫᱤ ᱦᱩᱭᱩᱜ ᱛᱟᱵᱚᱱᱟ᱾ ᱟᱨ ᱱᱚᱣᱟ ᱪᱮᱛᱟᱱ ᱨᱮ ᱵᱟᱨ ᱠᱟᱛᱷᱟᱭ ᱞᱟᱹᱭ ᱠᱮᱫᱟ ᱟᱫᱤᱛᱛᱚ ᱢᱟᱱᱰᱤ, ᱩᱱᱤ ᱟᱹᱰᱤ ᱟᱹᱰᱤ ᱥᱟᱨᱦᱟᱣ ᱪᱟᱞᱟᱭ ᱦᱩᱭᱩᱜ ᱠᱟᱱᱟ᱾ ᱱᱤᱛᱚᱜ ᱫᱚ ᱱᱚᱰᱮ ᱦᱚᱦᱚᱣᱟᱭ ᱦᱩᱭᱩᱜ ᱠᱟᱱᱟ ᱥᱤᱯᱤ ᱢᱟᱹᱡᱷᱤ ᱥᱟᱦᱮᱵᱽ᱾ ᱩᱱᱤ ᱫᱚ ᱟᱵᱚᱣᱟᱜ ᱫᱤᱥᱚᱢ ᱥᱟᱸᱜᱷᱟᱨ ᱥᱮ ᱥᱟᱸᱜᱷᱟᱨ ᱥᱟᱶᱦᱮᱫ ᱤᱫᱤ ᱠᱟᱛᱮ ᱮ ᱨᱚᱲᱟ᱾ ᱵᱟᱝᱞᱟᱛᱮ ᱵᱷᱨᱚᱢᱚᱱ ᱠᱟᱹᱦᱱᱤ ᱟᱭᱢᱟ ᱢᱮᱱᱟᱜᱼᱟ, ᱤᱝᱨᱟᱡᱤ ᱛᱮ ᱢᱮᱱᱟᱜᱼᱟ, ᱦᱤᱱᱫᱤ ᱛᱮᱦᱚᱸ ᱢᱮᱱᱟᱜᱼᱟ, ᱢᱮᱱᱠᱷᱟᱱ ᱥᱟᱱᱛᱟᱲᱤ ᱛᱮᱫᱚ ᱟᱹᱰᱤ ᱜᱮ ᱠᱚᱢ ᱜᱮᱭᱟ᱾ ᱠᱤᱪᱷᱩ ᱫᱤᱱ ᱞᱟᱦᱟ ᱢᱤᱫᱴᱟᱝ ᱯᱩᱛᱷᱤᱧ ᱧᱮᱞ ᱠᱮᱫᱟ, ᱱᱚᱰᱮ ᱥᱮᱴᱮᱨ ᱢᱮᱱᱟᱭᱟ ᱥᱚᱦᱟᱜᱤ ᱢᱟᱹᱭ, ᱩᱱᱤ ᱫᱤᱥᱚᱢ ᱫᱟᱬᱟᱱ ᱢᱮᱱᱛᱮ ᱢᱤᱫᱴᱟᱝ ᱯᱩᱛᱷᱤ ᱚᱞ ᱠᱟᱫᱟ᱾ ᱟᱫᱚ ᱱᱚᱝᱠᱟᱱᱟᱜ ᱯᱩᱛᱷᱤ ᱟᱵᱚᱣᱟᱜ ᱤᱭᱟᱹ ᱨᱮᱫᱚ, ᱥᱟᱶᱦᱮᱫ ᱨᱮᱫᱚ ᱠᱚᱢ ᱜᱮᱭᱟ᱾ ᱱᱚᱣᱟ ᱨᱮᱭᱟᱜ ᱦᱚᱸ ᱟᱹᱰᱤ ᱛᱮᱫ ᱜᱮ ᱡᱟᱹᱨᱩᱲ ᱢᱮᱱᱟᱜᱼᱟ᱾ ᱟᱫᱚ ᱱᱤᱛᱚᱜ ᱮ ᱦᱤᱡᱩᱜᱼᱟᱭ ᱟᱵᱚ ᱴᱷᱮᱱ ᱥᱤᱯᱤ ᱢᱟᱹᱡᱷᱤ᱾ ᱩᱱᱤ ᱫᱚ ᱫᱤᱥᱚᱢ ᱥᱟᱸᱜᱷᱟᱨ ᱤᱫᱤ ᱠᱟᱛᱮ ᱦᱚᱸᱭ ᱚᱞ ᱵᱟᱲᱟᱭ ᱜᱮᱭᱟ᱾ ᱩᱱᱤ ᱫᱚ ᱟᱹᱰᱤ ᱧᱩᱛᱩᱢᱟᱱ ᱚᱱᱚᱞᱤᱭᱟᱹ᱾ ᱱᱤᱛᱚᱜ ᱫᱚ ᱵᱚᱱ ᱟᱸᱡᱚᱢ ᱞᱮᱜᱮ ᱥᱤᱯᱤ ᱢᱟᱹᱡᱷᱤ ᱴᱷᱮᱱ ᱠᱷᱚᱱᱟᱜ ᱢᱤᱫ ᱵᱟᱨ ᱠᱟᱛᱷᱟ᱾ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱥᱮᱱᱮᱞᱮᱫ ᱨᱮᱭᱟᱜ ᱛᱮᱦᱮᱧ ᱵᱟᱨ ᱢᱟᱹᱦᱱᱤ ᱟᱨ ᱢᱚᱬᱮᱭᱟᱱᱟᱜ ᱵᱟᱹᱭᱥᱤ ᱨᱤᱱᱤᱡ ᱵᱟᱹᱭᱥᱤ ᱜᱚᱢᱠᱮ, ᱢᱟᱱᱚᱛᱟᱱ ᱥᱚᱵᱷᱟᱯᱚᱛᱤ ᱵᱟᱫᱚᱞ ᱦᱮᱢᱵᱨᱚᱢ, ᱱᱚᱣᱟ ᱵᱟᱹᱭᱥᱤ ᱨᱮᱱ ᱜᱩᱱᱢᱟᱱ ᱯᱮᱲᱟ ᱰᱚᱠᱴᱚᱨ ᱜᱚᱝᱜᱟᱫᱷᱚᱨ ᱦᱟᱸᱥᱫᱟ, ᱢᱟᱱᱚᱛᱟᱱ ᱥᱤ ᱟᱨ ᱢᱩᱨᱢᱩ, ᱟᱨ ᱥᱟᱛᱟᱢ ᱥᱟᱯᱲᱟᱣ ᱠᱚᱨᱮ ᱡᱟᱦᱟᱸ ᱱᱚᱰᱮ ᱵᱚᱱ ᱩᱥᱩᱞ ᱯᱤᱸᱰᱟᱹ ᱨᱮᱵᱚᱱ ᱫᱩᱲᱩᱵ ᱟᱠᱟᱱ ᱟᱹᱰᱤ ᱢᱟᱱᱚᱛᱟᱱ ᱚᱱᱚᱞᱤᱭᱟᱹ ᱠᱚ, ᱢᱟᱱᱚᱛᱟᱱ ᱠᱚᱨᱮᱱᱫᱨᱚ ᱢᱟᱨᱰᱤ, ᱟᱫᱤᱛᱛᱚ ᱢᱟᱨᱰᱤ ᱟᱨ ᱯᱨᱚᱯᱷᱮᱥᱚᱨ ᱥᱨᱤᱯᱚᱫ ᱴᱩᱰᱩ, ᱟᱨ ᱥᱟᱢᱟᱝ ᱨᱮ ᱫᱩᱲᱩᱵ ᱟᱠᱟᱱ ᱜᱩᱨᱩ ᱠᱚ ᱟᱨ ᱜᱟᱹᱠᱷᱩᱲ ᱠᱚ, ᱟᱨ ᱟᱹᱰᱤ ᱦᱩᱰᱤᱧ ᱢᱟᱨᱟᱝ ᱫᱟᱹᱭ ᱢᱟᱹᱭ ᱠᱚ, ᱡᱚᱛᱚ ᱠᱚ, ᱥᱟᱱᱟᱢ ᱠᱚᱜᱮ ᱤᱧᱟᱹᱜ ᱢᱟᱱᱚᱛ ᱡᱚᱦᱟᱨ᱾ ᱡᱚᱠᱷᱟ ᱡᱟᱹᱱᱤᱡ ᱥᱮᱬᱟ ᱠᱚᱫᱚ ᱤᱧᱟᱹᱜ ᱟᱹᱰᱤ ᱚᱛ ᱯᱷᱮᱰ ᱡᱚᱦᱟᱨ᱾ ᱟᱨ ᱤᱧ ᱠᱷᱚᱱ ᱠᱟᱹᱴᱤᱡ ᱠᱚ ᱟᱨ ᱡᱩᱣᱟᱹᱱ ᱠᱚᱫᱚ, ᱩᱱᱠᱩ ᱠᱚᱫᱚ ᱤᱧ ᱫᱩᱧ ᱛᱷᱩᱢ ᱟᱠᱚ ᱠᱟᱱᱟ, ᱟᱥᱤᱨᱵᱟᱫᱽ ᱤᱧ ᱮᱢᱟ ᱠᱚ ᱠᱟᱱᱟ᱾ ᱟᱹᱰᱤ ᱥᱮᱬᱟ ᱚᱱᱚᱞᱤᱭᱟᱹ ᱵᱮᱱᱟᱣ ᱯᱮ, ᱚᱱᱚᱞᱤᱭᱟᱹ ᱦᱩᱭᱩᱜ ᱨᱮᱭᱟᱜ ᱦᱚᱸ ᱢᱤᱫᱴᱟᱝ ᱨᱟᱹᱥᱠᱟᱹ ᱢᱮᱱᱟᱜᱼᱟ, ᱚᱱᱟ ᱫᱚ ᱮᱱᱟᱝ ᱠᱷᱚᱱ ᱵᱚ ᱪᱟᱨᱪᱟᱭᱟ᱾ ᱛᱚᱵᱮ ᱱᱤᱛᱟᱜ ᱥᱟᱛᱟᱢ ᱤᱧ ᱡᱟᱦᱟᱸ ᱢᱤᱫᱴᱟᱝ ᱥᱟᱯᱲᱟᱣ ᱨᱮᱭᱟᱜ ᱢᱮᱱᱟᱜᱼᱟ, ᱚᱱᱟ ᱫᱚ ᱦᱩᱭᱩᱜ ᱠᱟᱱᱟ ᱥᱟᱸᱜᱷᱟᱨ ᱥᱟᱶᱦᱮᱫ᱾ ᱥᱟᱸᱜᱷᱟᱨ ᱥᱟᱶᱦᱮᱫ ᱟᱵᱚ ᱥᱟᱱᱛᱟᱲᱤ ᱥᱟᱶᱦᱮᱫ ᱨᱮ ᱛᱤᱱᱟᱹᱜ ᱜᱟᱱ ᱦᱟᱸᱜ ᱪᱮᱫ ᱞᱮᱠᱟ ᱚᱠᱟ ᱥᱮᱫ ᱢᱚᱦᱰᱟ ᱪᱟᱞᱟᱣ ᱠᱟᱱᱟ, ᱪᱮᱫ ᱠᱚ ᱦᱩᱭ ᱠᱟᱱᱟ, ᱯᱟᱪᱮᱫ ᱚᱱᱟ ᱠᱚ ᱤᱫᱤ ᱠᱟᱛᱮ ᱱᱚᱣᱟ ᱜᱟᱞᱢᱟᱨᱟᱣ ᱨᱮᱭᱟᱜ ᱫᱤᱥᱟᱹ ᱫᱚ ᱫᱚᱦᱚ ᱟᱠᱟᱱᱟ᱾ ᱛᱚ ᱥᱟᱹᱨᱤ ᱛᱮᱫ ᱠᱟᱛᱷᱟ ᱢᱮᱱ ᱞᱮᱠᱷᱟᱱ, ᱥᱟᱸᱜᱷᱟᱨ ᱥᱟᱶᱦᱮᱫ ᱡᱟᱦᱟᱸ ᱢᱤᱫᱴᱟᱝ ᱦᱟᱸᱜ ᱵᱷᱨᱚᱢᱚᱬ ᱠᱟᱹᱦᱱᱤ ᱵᱟ ᱴᱨᱟᱵᱷᱮᱞᱚᱜ ᱡᱟᱦᱟᱸ ᱠᱚ ᱢᱮᱱᱮᱜᱼᱟ, ᱚᱱᱟ ᱫᱚ ᱟᱵᱚ ᱥᱟᱱᱛᱟᱲᱤ ᱥᱟᱶᱦᱮᱫ ᱨᱮᱫᱚ ᱢᱮᱱ ᱞᱮᱠᱷᱟᱱ ᱵᱟᱹᱱᱩᱜ ᱟᱱ ᱞᱮᱠᱟᱜᱮ, ᱟᱨ ᱵᱟᱠᱷᱟᱱ ᱢᱤᱫ ᱵᱟᱨ ᱛᱤ ᱠᱟᱹᱴᱩᱵ ᱨᱮ ᱚᱱᱠᱟ ᱞᱮᱠᱷᱟ ᱛᱮᱦᱚᱸ, ᱢᱟᱱᱮ ᱛᱤ ᱠᱟᱹᱴᱩᱵ ᱦᱚᱸ ᱵᱟᱭ ᱪᱟᱵᱟᱜ ᱞᱮᱠᱟᱱ ᱫᱷᱟᱨᱟ ᱜᱮ ᱤᱧᱟᱹᱜ ᱵᱟᱲᱟᱭ ᱵᱷᱤᱛᱨᱤ ᱨᱮ᱾ ᱟᱨ ᱢᱮᱱᱟᱜ ᱟᱠᱟᱱ ᱠᱷᱟᱱ ᱢᱟ ᱟᱹᱰᱤ ᱱᱟᱯᱟᱭ ᱜᱮᱭᱟ, ᱚᱱᱟ ᱡᱟᱦᱟᱸ ᱤᱧ ᱵᱟᱹᱧ ᱵᱟᱲᱟᱭᱟ᱾ ᱛᱚᱵᱮ ᱱᱚᱣᱟ ᱨᱮᱱᱟᱜ ᱞᱚᱲᱟ ᱞᱟᱹᱠᱛᱤ ᱢᱟ ᱛᱟᱭᱚᱢ ᱛᱤᱧ ᱢᱮᱱᱟ, ᱛᱤᱱᱟᱹᱜ ᱜᱚᱴᱟᱝ ᱥᱟᱸᱜᱷᱟᱨ ᱠᱟᱹᱦᱱᱤ ᱱᱤᱛ ᱫᱷᱟᱹᱨᱤᱡ ᱛᱮ ᱤᱧᱟᱹᱜ ᱱᱚᱡᱚᱨ ᱛᱤᱧ ᱵᱟᱲᱟᱭ ᱟᱠᱟᱫᱼᱟ, ᱚᱱᱟ ᱫᱚᱧ ᱞᱟᱹᱭᱟ᱾ ᱱᱚᱣᱟ ᱱᱚᱝᱠᱟ, ᱵᱚᱭᱦᱟ ᱵᱤᱥᱣᱚᱱᱟᱛᱷ ᱴᱩᱰᱩ, ᱵᱚᱭᱦᱟ ᱵᱤᱥᱥᱚᱱᱟᱛᱷ ᱴᱩᱰᱩ ᱩᱱᱤ ᱫᱷᱟᱹᱨᱛᱤ ᱨᱮᱱᱟᱜ ᱥᱚᱱᱚᱛ ᱫᱤᱥᱚᱢ ᱥᱟᱸᱜᱷᱟᱨ ᱢᱤᱫᱴᱟᱝ ᱵᱩᱦᱤ ᱚᱞ ᱞᱟᱜᱟᱭ᱾ ᱚᱱᱟ ᱵᱩᱦᱤ ᱨᱮᱱᱟᱜ ᱨᱤᱵᱷᱤᱭᱩ ᱫᱚ ᱦᱩᱭ ᱞᱮᱱᱟ ᱡᱟᱢᱛᱟᱲᱟ ᱢᱤᱫᱴᱟᱝ ᱥᱟᱦᱤᱛᱛᱚ ᱮᱠᱟᱰᱮᱢᱤ ᱨᱮᱱᱟᱜ ᱢᱤᱴᱤᱝ, ᱚᱸᱰᱮ ᱦᱚᱸ ᱤᱧ ᱛᱟᱦᱮᱸ ᱧᱚᱜ ᱞᱮᱱᱟ, ᱧᱮᱞ ᱞᱮᱫᱟᱹᱧ ᱢᱤᱫᱴᱟᱝ ᱯᱨᱚᱯᱷᱮᱥᱚᱨ ᱨᱮᱱᱟᱜ ᱨᱤᱵᱷᱤᱭᱩ ᱜᱮ ᱟᱹᱰᱤ ᱱᱟᱯᱟᱭ ᱜᱮ᱾ ᱟᱨ ᱚᱱᱟ ᱠᱷᱚᱱ ᱵᱟᱲᱟᱭᱮᱱᱟ ᱡᱮ ᱵᱚᱭᱦᱟ ᱵᱤᱥᱥᱚᱱᱟᱛᱷ ᱴᱩᱰᱩ ᱡᱟᱦᱟᱸ ᱯᱟᱞᱮᱥᱴᱟᱭᱤᱱ ᱮ ᱪᱟᱞᱟᱣ ᱞᱮᱱᱟ, ᱵᱟᱠᱷᱟᱱ ᱡᱮᱨᱩᱡᱟᱞᱮᱢ ᱮ ᱪᱟᱞᱟᱣ ᱞᱮᱱᱟ, ᱡᱟᱦᱟᱸ ᱨᱮ ᱱᱟᱦᱟᱜ ᱮᱱᱛᱮ ᱡᱤᱥᱩ ᱢᱟᱹᱥᱤ ᱡᱟᱱᱟᱢ ᱞᱮᱱᱟᱭ, ᱚᱱᱟ ᱢᱤᱫᱴᱟᱝ ᱟᱹᱰᱤ ᱥᱮᱠᱨᱮᱰ ᱢᱤᱫᱴᱟᱝ ᱯᱞᱮᱥ, ᱵᱟᱠᱷᱟᱱ ᱢᱤᱫᱴᱟᱝ ᱟᱹᱰᱤ ᱵᱚᱸᱜᱟ ᱜᱮ, ᱢᱟᱱᱮ ᱵᱷᱚᱜᱚᱵᱟᱱ ᱜᱮ ᱡᱟᱱᱟᱢ ᱞᱮᱱᱟ, ᱚᱱᱟ ᱦᱩᱭᱩᱜ ᱠᱟᱱᱟ ᱚᱱᱟ ᱡᱟᱭᱜᱟ ᱠᱚᱨᱮ ᱥᱚᱱᱚᱛ ᱡᱟᱭᱜᱟ᱾ ᱛᱚ ᱚᱸᱰᱮ ᱫᱟᱬᱟᱱ ᱵᱷᱤᱛᱨᱤ ᱨᱮ ᱡᱟᱦᱟᱸ ᱠᱟᱛᱷᱟ ᱠᱚ ᱚᱞ ᱟᱠᱟᱫ, ᱚᱱᱟ ᱠᱚᱫᱚ ᱢᱤᱫᱴᱟᱝ ᱢᱤᱫᱴᱟᱝ ᱵᱟᱲᱟᱭ ᱡᱚᱝ ᱠᱟᱛᱷᱟ ᱡᱚᱝ ᱠᱟᱱ ᱜᱮᱭᱟ᱾ ᱠᱷᱟᱹᱞᱤ ᱧᱮᱞ ᱥᱩᱢᱩᱝ ᱫᱚ ᱵᱟᱝ, ᱦᱟᱱᱠᱟᱧ ᱧᱮᱞ ᱠᱮᱫᱟ, ᱦᱟᱱᱠᱟᱧ ᱧᱮᱞ ᱠᱮᱫᱟ, ᱚᱱᱟ ᱫᱚ ᱵᱟᱝ᱾ ᱚᱱᱟ ᱵᱷᱤᱛᱨᱤ ᱨᱮ ᱢᱤᱫᱴᱟᱝ ᱯᱷᱤᱞᱳᱥᱚᱯᱷᱤ ᱠᱚ, ᱚᱱᱟ ᱵᱷᱤᱛᱨᱤ ᱨᱮ ᱡᱚᱲᱟᱣ ᱟᱠᱟᱱ ᱠᱟᱛᱷᱟ ᱠᱚ ᱚᱸᱰᱮ ᱱᱟᱥᱮ ᱱᱟᱥᱮ ᱚᱞ ᱟᱠᱟᱫ᱾ ᱟᱹᱰᱤ ᱯᱟᱨᱦᱟᱲ ᱛᱮ ᱵᱟᱠᱷᱟᱱ ᱟᱹᱰᱤ ᱡᱤᱞᱤᱧ ᱛᱮ ᱵᱟᱝ ᱨᱚᱲ ᱟᱠᱟᱫ ᱨᱮᱦᱚᱸ, ᱠᱷᱟᱴᱚ ᱠᱷᱟᱴᱚ ᱨᱚᱲ ᱟᱠᱟᱫ, ᱚᱱᱟ ᱫᱚ ᱢᱤᱫᱴᱟᱝ ᱦᱳᱢᱣᱟᱨᱠ ᱞᱮᱠᱟ ᱦᱩᱭ ᱟᱠᱟᱱ ᱜᱮᱭᱟ, ᱱᱟᱯᱟᱭ ᱜᱮ ᱠᱟᱛᱷᱟ ᱫᱚ᱾ ᱟᱨ ᱱᱚᱝᱠᱟᱱᱟᱜ ᱠᱟᱹᱦᱱᱤ ᱪᱮ ᱵᱟᱠᱷᱟᱱ ᱥᱟᱸᱜᱷᱟᱨ ᱠᱟᱹᱦᱱᱤ ᱫᱚ ᱮᱴᱟᱜ ᱥᱟᱶᱦᱮᱫ ᱨᱮᱫᱚ ᱟᱹᱰᱤ ᱥᱟᱥᱛᱟ ᱜᱮᱧ ᱢᱮᱱᱟ ᱟᱨ ᱥᱟᱸᱜᱮ ᱜᱮ ᱢᱮᱱᱟᱜᱼᱟ᱾ ᱚᱱᱟ ᱨᱮᱱᱟᱝ ᱮᱱᱛᱮ ᱱᱟᱦᱟᱜ ᱞᱚᱲᱟ ᱞᱟᱹᱠᱛᱤᱭᱟᱱ ᱦᱚᱸᱵᱚ ᱴᱷᱤᱠᱟᱹᱭᱮᱫ ᱜᱮᱭᱟ᱾ ᱛᱚ ᱤᱧ ᱡᱟᱦᱟᱸ ᱱᱟᱦᱟᱜ ᱥᱟᱸᱜᱷᱟᱨ ᱠᱟᱛᱷᱟ ᱨᱟᱠᱟᱵ ᱠᱟᱱᱟ, ᱤᱧ ᱦᱚᱸ ᱥᱟᱸᱜᱷᱟᱨ ᱠᱟᱹᱦᱱᱤ ᱯᱚᱛᱚᱵ ᱤᱧ ᱪᱷᱟᱯᱟ ᱟᱠᱟᱫ ᱜᱮᱭᱟ᱾ ᱚᱱᱟ ᱫᱚ ᱚᱱᱠᱟ ᱞᱮᱠᱟ ᱩᱛᱟᱹᱨ ᱢᱟᱱᱮ ᱯᱩᱥᱴᱟᱹᱣ ᱡᱮᱱᱨᱮ ᱨᱮᱫᱚ ᱵᱟᱭ ᱦᱤᱡᱩᱜ ᱨᱮᱦᱚᱸ ᱜᱮ, ᱵᱟᱠᱷᱟᱱ ᱤᱧᱟᱹᱜ ᱠᱳᱞᱠᱟᱛᱟ ᱧᱟᱯᱟᱢ ᱠᱟᱛᱷᱟ ᱢᱤᱫᱴᱟᱝ ᱦᱟᱸᱜ ᱯᱩᱛᱷᱤ ᱠᱳᱞᱠᱟᱛᱟ ᱨᱮ ᱛᱟᱦᱮᱱ ᱵᱮᱲᱟ ᱨᱤᱧ ᱚᱞ ᱞᱮᱜᱼᱟ᱾ ᱟᱫᱚ ᱟᱹᱰᱤ ᱜᱷᱟᱹᱲᱤᱡ ᱨᱮᱠᱚ ᱢᱮᱱᱟ, "ᱚᱠᱚᱭ ᱥᱟᱞᱟᱜ ᱮᱢ ᱧᱟᱯᱟᱢ ᱞᱮᱱᱟ?" ᱠᱳᱞᱠᱟᱛᱟ ᱨᱮ ᱧᱟᱯᱟᱢ ᱠᱷᱟᱱ ᱢᱤᱫᱴᱟᱝ ᱫᱚ ᱧᱟᱯᱟᱢᱚᱜ ᱚᱠᱚᱭ ᱠᱚ ᱥᱟᱞᱟᱜ, ᱚᱱᱠᱟ ᱢᱤᱫᱴᱟᱝ ᱧᱟᱯᱟᱢ ᱟᱠᱟᱱ ᱞᱮᱠᱟᱱ ᱦᱚᱲ ᱠᱚ ᱥᱟᱞᱟᱜ, ᱵᱟᱠᱷᱟᱱ ᱢᱟᱲᱟᱝ ᱨᱮ ᱵᱟᱢ ᱧᱟᱯᱟᱢ ᱚᱱᱠᱟᱱ ᱦᱚᱲ ᱠᱚ ᱥᱟᱞᱟᱜ, ᱚᱱᱠᱟ ᱫᱚ ᱵᱟᱝᱟ᱾ ᱠᱳᱞᱠᱟᱛᱟ ᱨᱮ ᱛᱟᱦᱮᱸ ᱟᱠᱟᱱ ᱵᱮᱲᱟ ᱨᱮ ᱧᱟᱢ ᱟᱠᱟᱱ ᱠᱟᱛᱷᱟ ᱠᱚ ᱦᱟᱸᱰᱮ ᱱᱟᱰᱮ ᱫᱟᱬᱟ ᱵᱟᱲᱟ ᱨᱮ, ᱚᱱᱟ ᱵᱷᱤᱛᱨᱤ ᱠᱷᱚᱱ ᱢᱤᱫᱴᱟᱝ ᱤᱧ ᱢᱮᱱᱟ ᱡᱮ ᱚᱱᱟ ᱪᱮᱫ ᱞᱮᱠᱟᱧ ᱚᱞ ᱠᱮᱭᱟ, ᱡᱮ ᱚᱱᱟ ᱦᱚᱧ ᱢᱮᱱᱟ, ᱢᱤᱫᱴᱟᱝ ᱞᱚᱞᱚ ᱫᱟᱠᱟᱧ ᱚᱞ ᱟᱠᱟᱫ᱾ ᱞᱚᱞᱚ ᱫᱟᱠᱟ ᱫᱚ ᱥᱟᱱᱛᱤᱱᱤᱠᱮᱛᱚᱱ ᱚᱱᱛᱮ ᱞᱮ ᱫᱟᱬᱟᱱ ᱞᱮ ᱪᱟᱞᱟᱣ ᱞᱮᱱᱟ, ᱚᱯᱷᱤᱥ ᱠᱟᱹᱢᱤ ᱡᱟᱭᱜᱟ ᱠᱚᱨᱮ᱾ ᱢᱤᱫᱴᱟᱝ ᱦᱳᱴᱮᱞ ᱨᱮᱧ ᱵᱚᱞᱚ ᱞᱮᱱᱟ, ᱚᱸᱰᱮ ᱢᱤᱫᱴᱟᱝ ᱡᱟᱦᱟᱸᱭ ᱫᱟᱠᱟᱭ ᱮᱢᱚᱜ ᱠᱟᱱ ᱛᱟᱦᱮᱸ, ᱩᱱᱤ ᱫᱚ ᱟᱭᱳ ᱦᱚᱲᱮ ᱛᱟᱦᱮᱸ ᱠᱟᱱᱟ᱾ ᱩᱱᱤ ᱟᱭᱳ ᱦᱚᱲ ᱫᱚ ᱢᱚᱦᱚᱨ ᱠᱷᱚᱱ ᱴᱷᱤᱠᱟᱹᱜ ᱠᱟᱱᱟ ᱟᱵᱚᱭᱤᱡ ᱡᱟᱹᱛᱤ ᱵᱤᱨᱳᱫᱷ ᱨᱤᱱᱤᱡ ᱞᱮᱠᱟ ᱫᱷᱟᱨᱟ ᱵᱩᱡᱷᱟᱹᱜ ᱠᱟᱱᱟ᱾ ᱛᱚᱵᱮ ᱮᱱᱠᱷᱟᱱ ᱢᱟ ᱥᱟᱨᱵᱷᱤᱥ ᱞᱮᱰᱤ ᱠᱟᱱᱟᱭ᱾ ᱟᱫᱚ ᱠᱚᱭᱚᱜ ᱢᱟᱧ ᱠᱚᱭᱚᱜ ᱠᱮᱫᱮᱭᱟ ᱟᱹᱰᱤ ᱜᱷᱟᱹᱲᱤᱡ, ᱟᱨ ᱡᱟᱦᱟᱸ ᱛᱤᱱᱟᱹᱜ ᱢᱤᱫᱴᱟᱝ ᱠᱩᱲᱤ ᱦᱚᱯᱚᱱ ᱟᱹᱰᱤ ᱢᱤᱫᱴᱟᱝ ᱠᱚᱲᱟᱭ ᱠᱚᱭᱚᱜ ᱮ ᱠᱷᱟᱱ ᱚᱱᱟ ᱦᱚᱸ ᱮᱴᱟᱜ ᱞᱮᱠᱟᱢ, ᱡᱟᱦᱟᱸᱭ ᱠᱚ ᱡᱟᱦᱟᱸ ᱞᱮᱠᱟ ᱠᱚ ᱵᱩᱡᱷᱟᱹᱣᱟ᱾ ᱛᱚ ᱡᱟᱦᱟᱸᱭ ᱜᱮ, ᱛᱚ ᱡᱩᱴᱤᱡ ᱫᱟᱠᱟᱭ ᱮᱢᱟ ᱫᱤᱧᱟ, ᱡᱩᱴᱤᱡ ᱫᱟᱠᱟᱭ ᱮᱢᱟ ᱫᱤᱧᱟ, ᱟᱹᱰᱤ ᱫᱩᱲᱩᱭ ᱫᱩᱲᱩᱭ ᱞᱚᱞᱚ ᱫᱟᱠᱟᱭ ᱡᱩᱴᱤᱡ ᱟᱫ ᱫᱤᱧᱟ᱾ ᱟᱹᱰᱤ ᱫᱩᱲᱩᱭ ᱫᱩᱲᱩᱭ, ᱛᱟᱨ ᱢᱟᱱᱮ ᱮᱱᱮ ᱜᱮ ᱯᱟᱞᱮ ᱪᱷᱟᱹᱱᱤ ᱠᱟᱛᱮ ᱟᱬᱜᱚ ᱟᱠᱟᱱᱟ, ᱢᱟᱱᱮ ᱠᱷᱟᱹᱞᱤ ᱵᱷᱟᱵᱽ ᱨᱟᱠᱟᱵ᱾ ᱟᱫᱚ ᱤᱧ ᱴᱟᱴᱠᱟ ᱪᱮᱫ ᱞᱮᱠᱟ ᱪᱚᱧ ᱢᱮᱱᱟ, "ᱳᱦ, ᱞᱚᱞᱚ ᱫᱟᱠᱟ?" ᱟᱹᱰᱤ ᱡᱳᱨᱮ ᱠᱚᱭᱚᱜ ᱠᱤᱫᱤᱧᱟ, ᱟᱹᱰᱤ ᱡᱳᱨᱮ ᱠᱚᱭᱚᱜ ᱠᱤᱫᱤᱧᱟ᱾ ᱟᱫᱚᱭ ᱢᱮᱱᱟ, "ᱟᱢ ᱫᱚ ᱦᱚᱲ ᱠᱟᱱᱟ?" "ᱦᱳᱭ, ᱤᱧ ᱫᱚᱧ ᱦᱚᱲ ᱠᱟᱱᱟ᱾" ᱟᱪᱪᱷᱟ, ᱚᱸᱰᱮ ᱠᱷᱚᱱ ᱱᱚᱝᱠᱟ ᱦᱩᱭᱱᱟ ᱡᱮ, ᱢᱟᱱᱮ, ᱠᱟᱛᱷᱟ ᱢᱤᱫᱴᱟᱝ ᱪᱮᱫ ᱞᱮᱠᱟ ᱠᱟᱹᱦᱱᱤ ᱵᱮᱱᱟᱣᱟ ᱢᱤᱫᱴᱟᱝ ᱠᱟᱛᱷᱟ ᱠᱷᱚᱱ, ᱢᱟᱱᱮ ᱢᱤᱫᱴᱟᱝ ᱜᱷᱚᱴᱚᱱ ᱠᱷᱚᱱ, ᱚᱱᱟ ᱠᱟᱛᱷᱟᱧ ᱢᱮᱱᱟ᱾ ᱩᱱᱤ ᱠᱚᱭᱚᱜ ᱠᱤᱫᱤᱧᱟ, ᱛᱟᱭᱚᱢ ᱫᱚ ᱡᱟᱦᱟᱸ ᱜᱮ ᱵᱟᱝ ᱡᱩᱴᱤᱡᱟᱜ ᱠᱟᱛᱷᱟ, ᱢᱟᱱᱮ ᱵᱟᱝ ᱡᱩᱴᱤᱡ ᱡᱚᱢ ᱨᱮᱦᱚᱸ, ᱚᱱᱟ ᱦᱚᱸ ᱢᱟᱱᱮ ᱟᱹᱜᱩᱣᱟᱫ ᱫᱤᱧᱟ᱾ ᱵᱷᱤᱛᱟᱹᱨ ᱦᱚᱲ ᱠᱟᱱᱟ ᱵᱚ ᱛᱚ, ᱦᱚᱲ ᱨᱮᱭᱟᱜ ᱛᱤᱱᱟᱹᱜ ᱢᱟᱨᱟᱝ ᱠᱟᱛᱷᱟ᱾ ᱦᱚᱲ ᱦᱚᱲ ᱧᱟᱯᱟᱢ ᱞᱮᱠᱷᱟᱱ ᱫᱚ ᱦᱚᱲ ᱫᱚ ᱡᱚᱛᱚ ᱜᱮᱵᱚᱱ ᱯᱮᱲᱟ ᱜᱮᱭᱟ, ᱚᱱᱟ ᱦᱩᱭᱩᱜ ᱠᱟᱱᱟ ᱠᱟᱛᱷᱟ᱾ ᱩᱱᱤ ᱚᱱᱠᱟᱛᱮ ᱢᱮᱱᱟ, "ᱟᱢ ᱫᱚ ᱚᱠᱟ ᱨᱤᱱᱤᱡ ᱠᱟᱱᱟᱢ?" "ᱵᱟᱝᱟ, ᱤᱧ ᱫᱚ ᱵᱷᱚᱸᱡᱽ ᱫᱤᱥᱚᱢ ᱨᱤᱱᱤᱡ ᱠᱟᱹᱱᱟᱹᱧ᱾ ᱵᱷᱚᱸᱡᱽ ᱫᱤᱥᱚᱢ ᱫᱚ ᱵᱷᱚᱸᱡᱽ ᱫᱤᱥᱚᱢ, ᱠᱳᱞᱠᱟᱛᱟ ᱵᱟᱡᱟᱨ ᱨᱤᱧ ᱛᱟᱦᱮᱱ ᱠᱟᱱᱟ᱾" ᱵᱷᱚᱸᱡᱽ ᱫᱤᱥᱚᱢ? ᱩᱱᱤ ᱥᱟᱴ ᱴᱟᱴᱠᱟ ᱵᱚᱞᱮ, ᱤᱧ ᱵᱟᱵᱟ ᱴᱷᱮᱱ ᱠᱷᱚᱱ ᱵᱷᱚᱸᱡᱽ ᱫᱤᱥᱚᱢᱟᱜ ᱠᱟᱛᱷᱟ ᱫᱚᱧ ᱵᱟᱲᱟᱭ ᱟᱠᱟᱫ᱾ ᱩᱱᱤ ᱚᱱᱟ ᱫᱤᱥᱚᱢ ᱨᱮ ᱢᱤᱫᱴᱟᱝ ᱟᱹᱰᱤ ᱢᱟᱨᱟᱝ ᱵᱚᱸᱜᱟ ᱞᱮᱠᱟᱱ ᱦᱚᱲᱮ ᱡᱟᱱᱟᱢ ᱟᱠᱟᱱᱟ, ᱡᱟᱱᱟᱢ ᱞᱮᱱᱟ, ᱟᱨ ᱱᱤᱛᱚᱜ ᱫᱚ ᱢᱮᱱᱟᱭᱟ ᱪᱮ ᱵᱟᱹᱱᱩᱭᱟ᱾ ᱩᱱᱤ ᱫᱚ ᱤᱧ ᱵᱟᱵᱟ ᱥᱟᱶ ᱮ ᱢᱮᱥᱟ ᱞᱮᱱᱟ᱾ ᱩᱱᱤ ᱠᱚᱫᱚ ᱯᱟᱞᱮᱱ ᱚᱞ ᱠᱚᱭ ᱚᱰᱚᱠ ᱟᱠᱟᱫ ᱟᱵᱚ ᱡᱟᱹᱛᱤ ᱵᱤᱨᱳᱫᱷ ᱵᱟᱠᱷᱨᱟ ᱢᱮᱱᱛᱮ᱾ ᱢᱟᱱᱮ ᱚᱸᱰᱮ ᱠᱷᱚᱱ ᱵᱟᱲᱟᱭᱮᱱᱟ, ᱢᱟ ᱧᱮᱞ ᱵᱤᱱ ᱪᱮᱫ ᱞᱮᱠᱟᱱ ᱠᱟᱛᱷᱟ, ᱛᱟᱨᱢᱟᱱᱮ ᱱᱚᱝᱠᱟ, ᱢᱟᱱᱮ ᱠᱟᱛᱷᱟ ᱠᱟᱛᱷᱟ ᱛᱮ ᱪᱮᱫ ᱞᱮᱠᱟ, ᱛᱟᱨᱢᱟᱱᱮ ᱢᱟᱱᱮ ᱱᱟᱦᱟᱜ ᱫᱟᱬᱟᱱ ᱨᱮᱭᱟᱜ ᱠᱟᱛᱷᱟ ᱨᱮ ᱚᱸᱰᱮ ᱠᱷᱚᱱ ᱵᱟᱲᱟᱭ ᱠᱮᱜᱼᱟ ᱡᱮ ᱩᱱᱤ ᱦᱚᱸ ᱚᱞᱪᱤᱠᱤ ᱡᱟᱱᱟᱢ ᱫᱟᱛᱟ ᱯᱚᱱᱰᱤᱛ ᱨᱚᱜᱷᱩᱱᱟᱛᱷ ᱢᱩᱨᱢᱩᱣᱟᱜ ᱠᱟᱛᱷᱟ ᱟᱡ ᱵᱟᱵᱟ ᱴᱷᱮᱱ ᱠᱷᱚᱱ ᱵᱟᱲᱟᱭ ᱞᱮᱜᱼᱟ, ᱡᱟᱦᱟᱸᱭ ᱵᱷᱚᱸᱡᱽ ᱫᱤᱥᱚᱢ ᱠᱷᱚᱱ ᱦᱮᱡ ᱟᱠᱟᱱ ᱠᱷᱟᱱ ᱫᱚ ᱟᱢ ᱫᱚ ᱢᱤᱫᱴᱟᱝ ᱟᱹᱰᱤ ᱱᱟᱯᱟᱭ ᱚᱛ ᱫᱤᱥᱚᱢ ᱠᱷᱚᱱ ᱦᱮᱡ ᱟᱠᱟᱱᱟ, ᱟᱢ ᱴᱷᱮᱱ ᱫᱚ ᱯᱩᱭᱥᱟᱹ ᱵᱟᱹᱧ ᱤᱫᱤᱭᱟ ᱢᱮᱱᱛᱮ᱾ ᱢᱟᱥᱮ ᱧᱮᱞ ᱢᱮ ᱱᱚᱝᱠᱟ᱾ ᱢᱟᱱᱮ ᱱᱚᱜᱼᱚᱭ ᱟᱱ ᱠᱟᱹᱦᱱᱤ, ᱢᱟᱱᱮ ᱪᱮᱫ ᱞᱮᱠᱟ ᱢᱤᱫᱴᱟᱝ ᱥᱟᱶᱦᱮᱫ ᱵᱮᱱᱟᱣ ᱫᱟᱲᱮᱭᱟᱜᱼᱟ, ᱚᱱᱟ ᱜᱮ ᱱᱟᱦᱟᱜ ᱤᱧ ᱞᱟᱹᱭ ᱠᱟᱱᱟ᱾ ᱛᱚ ᱵᱟᱝᱟ, ᱚᱸᱰᱮ ᱫᱚ ᱠᱤᱨᱤᱧ ᱟᱹᱠᱷᱨᱤᱧ ᱠᱟᱛᱷᱟ ᱠᱟᱱᱟ᱾ ᱟᱫᱚᱧ ᱠᱩᱞᱤ ᱠᱮᱫᱮᱭᱟ ᱡᱮ ᱟᱢ ᱫᱚ ᱱᱚᱣᱟ ᱦᱳᱴᱮᱞ ᱨᱮᱢ ᱠᱟᱹᱢᱤ ᱠᱟᱱᱟ ᱫᱚ, ᱱᱚᱣᱟ ᱦᱳᱴᱮᱞ ᱫᱚ ᱪᱮᱫ ᱞᱮᱠᱟᱱᱟᱜ ᱠᱟᱱᱟ? ᱵᱟᱝ, ᱦᱳᱴᱮᱞ ᱫᱚ ᱯᱟᱨᱴᱱᱟᱨᱥᱤᱯ ᱛᱮ ᱪᱟᱞᱟᱜ ᱠᱟᱱᱟ᱾ ᱟᱪᱪᱷᱟ, ᱱᱟᱥᱮᱱᱟᱜ ᱚᱸᱰᱮ ᱠᱟᱛᱷᱟ ᱦᱩᱭᱱᱟ, ᱡᱚᱢ ᱫᱩᱲᱩᱵ ᱟᱠᱟᱱᱟ, ᱟᱹᱰᱤ ᱜᱟᱱ ᱠᱟᱛᱷᱟ ᱚᱸᱰᱮ ᱢᱤᱫᱴᱟᱝ ᱞᱟᱜᱽᱲᱮ ᱮᱱᱮᱡ ᱨᱮ ᱢᱤᱫᱴᱟᱝ ᱡᱟᱦᱟᱱᱟᱜ ᱵᱩᱜᱤ ᱵᱟᱹᱲᱤᱡ ᱠᱟᱛᱷᱟ ᱚᱱᱠᱟ ᱫᱚ ᱵᱟᱝᱟ᱾ ᱟᱹᱰᱤ ᱦᱚᱲ ᱠᱚ ᱠᱚᱭᱚᱜ ᱠᱟᱱᱟ ᱥᱤᱱ ᱵᱮᱱᱟᱣ, ᱚᱱᱟᱛᱮ ᱚᱱᱟ ᱠᱚ ᱟᱹᱰᱤ ᱢᱩᱥᱠᱤᱞ ᱜᱮᱭᱟ᱾ ᱟᱫᱚ ᱡᱟᱦᱟᱸᱭᱮᱱ ᱜᱮ, ᱩᱱᱤ ᱯᱩᱭᱥᱟᱹ ᱵᱟᱭ ᱤᱫᱤᱭᱮᱫ ᱛᱟᱦᱮᱸᱫ, ᱤᱧ ᱫᱚ ᱚᱯᱥᱚᱨᱤᱧ ᱢᱮᱛᱟᱫ ᱠᱚᱣᱟ, ᱵᱟᱝ, ᱯᱩᱭᱥᱟᱹ ᱫᱚ ᱮᱢᱟ ᱠᱚ ᱯᱮ᱾ ᱚᱱᱠᱟᱛᱮ ᱱᱚᱜᱼᱚᱭ ᱞᱚᱞᱚ ᱫᱟᱠᱟ ᱢᱤᱫᱴᱟᱝ ᱠᱟᱹᱦᱱᱤ ᱵᱮᱱᱟᱣ᱾ ᱟᱨᱦᱚᱸ ᱚᱱᱠᱟ ᱜᱮ ᱢᱤᱫᱴᱟᱝ ᱪᱟᱞᱟᱣ ᱞᱮᱱᱟ ᱚᱱᱟ ᱵᱟᱝᱞᱟᱫᱮᱥ ᱵᱚᱰᱚᱨ ᱨᱮᱱᱟᱜ ᱢᱤᱫᱴᱟᱝ ᱴᱷᱟᱶ, ᱚᱱᱟ ᱢᱟᱱᱮ ᱠᱚ ᱢᱮᱛᱟᱜ ᱠᱟᱱᱟ ᱤᱪᱪᱷᱟᱢᱚᱛᱤ ᱜᱟᱰᱟ᱾ ᱤᱪᱪᱷᱟᱢᱚᱛᱤ ᱜᱟᱰᱟ ᱨᱮᱱᱟᱜ ᱫᱷᱟᱨᱮ ᱨᱮ ᱚᱱᱠᱟ ᱞᱮ ᱫᱩᱲᱩᱵ ᱞᱮᱱᱟ, ᱩᱱ ᱵᱮᱲᱟ ᱨᱮᱱᱟᱜ ᱠᱟᱛᱷᱟ ᱦᱚᱸ ᱚᱱᱠᱟ ᱜᱮ᱾ ᱤᱪᱪᱷᱟᱢᱚᱛᱤ ᱜᱟᱰᱟ ᱫᱚ ᱢᱤᱫᱴᱟᱝ ᱵᱟᱝᱞᱟᱫᱮᱥ ᱟᱨ ᱵᱷᱟᱨᱚᱛ ᱫᱤᱥᱚᱢ ᱨᱮᱱᱟᱜ ᱥᱤᱢᱟᱹ ᱜᱟᱰᱟ ᱠᱟᱱᱟ᱾ ᱚᱱᱟ ᱜᱟᱰᱟ ᱫᱚ ᱞᱟᱛᱟᱨ ᱥᱮᱫ ᱠᱷᱚᱱ ᱪᱮᱛᱟᱱ ᱨᱟᱠᱟᱵᱼᱟ, ᱵᱟᱠᱷᱟᱱ ᱛᱤᱱ ᱨᱮ ᱞᱟᱛᱟᱨ ᱥᱮᱫ ᱞᱤᱸᱜᱤᱱᱟ, ᱚᱱᱠᱟᱱ ᱜᱟᱰᱟ ᱠᱟᱱᱟ, ᱡᱟᱦᱟᱸ ᱦᱩᱜᱽᱞᱤ ᱜᱟᱰᱟ ᱞᱮᱠᱟ᱾ ᱟᱫᱚ ᱚᱱᱠᱟᱛᱮ ᱚᱸᱰᱮ ᱦᱚᱸ ᱢᱤᱫᱴᱟᱝ ᱠᱟᱛᱷᱟᱧ ᱵᱟᱲᱟᱭ ᱠᱮᱜᱼᱟ᱾ ᱯᱟᱹᱦᱤᱞ ᱫᱚ ᱪᱮᱫ ᱞᱮᱠᱟ ᱵᱟᱝᱞᱟᱫᱮᱥᱤ ᱠᱚᱫᱚ ᱯᱟᱨᱵᱚᱱ ᱨᱮᱫᱚ ᱠᱚ ᱦᱤᱡᱩᱜ ᱠᱟᱱ ᱛᱟᱦᱮᱸᱫ, ᱤᱭᱟᱹ ᱨᱮ ᱧᱮᱞ ᱟᱫᱚ ᱠᱚ ᱟᱨ ᱠᱚ ᱨᱩᱣᱟᱹᱲ ᱠᱟᱱ ᱛᱟᱦᱮᱸᱫ ᱟᱹᱭᱩᱵ ᱵᱮᱲᱟ ᱛᱮ᱾ ᱢᱟ ᱵᱟᱝᱞᱟᱫᱮᱥᱤ ᱢᱤᱫᱴᱟᱝ ᱠᱩᱲᱤ ᱟᱨ ᱵᱷᱟᱨᱚᱛ ᱫᱤᱥᱚᱢ ᱨᱤᱱ ᱠᱩᱲᱤ ᱪᱮᱫ ᱞᱮᱠᱟ ᱠᱤᱱ ᱚᱸᱰᱮ ᱠᱤᱱ ᱟᱯᱟᱵᱤᱨ ᱮᱱᱟ᱾ ᱮᱱᱠᱷᱟᱱ ᱫᱚ ᱚᱱᱟ ᱢᱤᱫᱴᱟᱝ ᱠᱟᱹᱦᱱᱤ ᱚᱸᱰᱮ ᱠᱤᱱ ᱫᱚᱱ ᱠᱮᱜᱼᱟ᱾ ᱩᱱᱤ ᱠᱩᱲᱤ ᱜᱤᱫᱽᱨᱟᱹ ᱵᱟᱭ ᱵᱟᱯᱟᱨᱟ ᱛᱮᱦᱮᱧ ᱱᱚᱣᱟ ᱫᱤᱥᱚᱢ ᱨᱮ ᱟᱹᱰᱤ ᱮᱱᱛᱮ ᱨᱮᱦᱚᱸ ᱢᱤᱫ ᱰᱚᱸᱰᱮᱠ ᱨᱮ ᱡᱟᱦᱟᱸᱭ ᱥᱤᱯᱤᱵᱤᱞ ᱥᱟᱹᱜᱟᱹᱭ ᱨᱮ ᱛᱚᱯᱚᱞ ᱞᱮᱱᱟᱭ, ᱩᱱᱤ ᱥᱟᱞᱟᱜ ᱦᱮᱡ ᱮᱱᱟ ᱱᱚᱛᱮ᱾ ᱩᱱᱤ ᱫᱚ ᱱᱚᱛᱮ ᱟᱫ ᱥᱟᱹᱨᱤᱭᱮᱱᱟ᱾ ᱡᱟᱭᱦᱳᱠ, ᱤᱱᱟᱹ ᱦᱤᱞᱳᱜ ᱠᱷᱚᱱ ᱱᱚᱰᱮ ᱵᱟᱝᱞᱟᱫᱮᱥᱤ ᱦᱚᱲ ᱠᱚᱫᱚ ᱠᱚ ᱵᱟᱠᱚ ᱦᱮᱡ ᱦᱚᱪᱚᱣᱟᱜ ᱠᱚᱣᱟ᱾ ᱛᱚ ᱚᱱᱮ ᱢᱤᱫᱴᱟᱝ ᱛᱤᱱᱟᱹᱜ ᱢᱤᱫ ᱜᱷᱟᱹᱲᱤᱡ ᱨᱮᱱᱟᱜ ᱥᱤᱯᱤᱵᱤᱞ ᱥᱟᱹᱜᱟᱹᱭ ᱨᱮᱱᱟᱜ ᱛᱤᱱᱟᱹᱜ ᱢᱟᱨᱟᱝ ᱛᱟᱯᱟᱱᱟᱣ ᱛᱮ ᱢᱤᱫᱴᱟᱝ ᱵᱟᱨᱭᱟ ᱦᱟᱱᱟ ᱫᱤᱥᱚᱢ ᱦᱟᱱᱟ ᱯᱟᱥᱴᱟ ᱜᱟᱰᱟ ᱦᱟᱱᱟ ᱥᱟᱦᱟ ᱨᱤᱱᱤᱡ ᱢᱤᱫᱴᱟᱝ ᱠᱩᱲᱤ ᱦᱚᱯᱚᱱ ᱵᱟᱝᱞᱟᱫᱮᱥᱤ ᱠᱩᱲᱤ ᱵᱷᱟᱨᱚᱛ ᱫᱤᱥᱚᱢ ᱨᱮ ᱪᱤᱞᱤ ᱠᱚᱲᱟ ᱪᱚᱝ ᱚᱱᱟ ᱫᱚ ᱵᱟᱝ, ᱚᱱᱟ ᱠᱟᱹᱦᱱᱤ ᱚᱸᱰᱮ ᱢᱤᱫᱴᱟᱝ ᱵᱟᱲᱟᱭ ᱠᱮᱫ ᱧᱟᱢ ᱠᱮᱫᱟ᱾ ᱛᱚ ᱱᱚᱜᱼᱚ ᱱᱚᱝᱠᱟᱱ ᱵᱷᱨᱚᱢᱚᱬ ᱠᱟᱹᱦᱱᱤ ᱨᱮᱫᱚ ᱟᱹᱰᱤᱜᱟᱱ ᱠᱟᱛᱷᱟ ᱵᱟᱲᱟᱭᱚᱜᱼᱟ ᱟᱨ ᱡᱚᱲᱟᱣ ᱟᱠᱟᱱ ᱠᱟᱛᱷᱟ ᱨᱮ᱾ ᱟᱨ ᱚᱱᱠᱟᱛᱮ ᱧᱮᱞ ᱞᱮᱠᱷᱟᱱ ᱫᱚ ᱟᱵᱚ ᱵᱷᱟᱨᱚᱛ ᱫᱤᱥᱚᱢ ᱨᱮ ᱱᱟᱜᱟᱢ ᱦᱚᱸ ᱢᱤᱫᱴᱟᱝ ᱱᱩᱠᱩ ᱪᱤᱱ ᱯᱚᱨᱤᱵᱨᱟᱡᱚᱠ ᱦᱩᱭᱮᱱ ᱥᱟᱝ ᱞᱮᱠᱟᱱ ᱦᱚᱲ ᱠᱚᱦᱚᱸ ᱟᱵᱚ ᱩᱱᱠᱩᱣᱟᱜ ᱨᱤᱯᱳᱨᱴ ᱠᱚᱨᱮ ᱠᱷᱚᱱ ᱵᱚᱱ ᱵᱟᱲᱟᱭ ᱫᱟᱲᱮᱭᱟᱜ ᱠᱟᱱᱟ᱾ ᱟᱵᱚ ᱦᱚᱸ ᱱᱚᱝᱠᱟᱱ ᱥᱟᱸᱜᱷᱟᱨ ᱠᱟᱹᱦᱱᱤ ᱫᱚ ᱱᱤᱦᱟᱹᱛᱤ ᱜᱮ ᱞᱮᱠ ᱞᱟᱹᱠᱛᱤ ᱠᱟᱱᱟ, ᱡᱟᱦᱟᱸ ᱠᱤ ᱟᱜᱟᱢ ᱫᱟᱨᱟᱢ ᱨᱤᱱ ᱦᱚᱲ, ᱟᱵᱚᱨᱤᱱ ᱜᱟᱬᱟ ᱠᱚ ᱦᱮᱱᱟᱜ, ᱟᱫᱤᱛᱛᱚ ᱢᱟᱨᱰᱤ ᱥᱟᱦᱟᱵ ᱟᱹᱰᱤ ᱵᱷᱟᱹᱜᱤ ᱠᱟᱛᱷᱟ ᱠᱤᱱ ᱢᱮᱱ ᱠᱮᱭᱟ ᱡᱮ ᱱᱚᱣᱟ ᱫᱚ ᱫᱤᱱᱤᱠ ᱛᱮ ᱱᱚᱣᱟ ᱠᱚᱫᱚ ᱞᱚᱲᱟ ᱞᱟᱹᱠᱛᱤ ᱨᱮ ᱞᱟᱜᱟᱜᱼᱟ, ᱵᱟᱠᱷᱟᱱ ᱫᱚ ᱪᱤᱞᱤ ᱠᱚ ᱛᱟᱦᱮᱸ ᱠᱟᱱᱟ, ᱪᱮᱫ ᱞᱮᱠᱟ ᱵᱚ ᱨᱚᱲᱮᱫ ᱛᱟᱦᱮᱸᱫ, ᱪᱮᱫ ᱞᱮᱠᱟ ᱵᱚ ᱡᱚᱢᱮᱫ ᱛᱟᱦᱮᱸᱫ, ᱧᱩᱭᱮᱫ ᱛᱟᱦᱮᱸᱫ, ᱮᱢᱟᱱ ᱛᱮᱢᱟᱱ ᱠᱟᱛᱷᱟ ᱠᱚ ᱦᱚᱭᱛᱳ ᱛᱟᱭᱚᱢ ᱫᱟᱨᱟᱢ ᱫᱚ ᱵᱟᱠᱚ ᱵᱟᱲᱟᱭ ᱫᱟᱲᱮᱭᱟᱜᱼᱟ᱾ ᱱᱤᱛ ᱫᱟᱜ ᱵᱚ ᱧᱩᱭᱟ ᱵᱚᱛᱚᱞ ᱛᱮ, ᱫᱷᱤᱱᱟᱹᱝ ᱨᱮᱱ ᱜᱤᱫᱽᱨᱟᱹ ᱠᱚᱫᱚ ᱪᱮᱫ ᱪᱚ ᱠᱮᱯᱥᱩᱞ ᱛᱮᱠᱚ, ᱩᱱ ᱡᱚᱠᱷᱚᱱ ᱫᱚ ᱫᱟᱜ ᱫᱚ ᱵᱟᱭ ᱛᱟᱦᱮᱱᱟ, ᱚᱱᱠᱟᱱ ᱠᱟᱛᱷᱟ ᱞᱮᱠᱟ᱾ ᱚᱱᱟᱛᱮ ᱟᱵᱚ ᱫᱚ ᱚᱞ ᱛᱮ ᱱᱤᱦᱟᱹᱛᱤ ᱫᱚᱨᱠᱟᱨ ᱠᱟᱱᱟ᱾ ᱵᱩᱨᱩ ᱵᱩᱨᱩ ᱨᱮᱱᱟᱜ ᱠᱟᱛᱷᱟ ᱟᱯᱮ ᱪᱤᱠᱟᱹᱛᱤᱧ ᱢᱮᱱᱮᱜᱼᱟ, ᱵᱩᱨᱩ ᱵᱩᱨᱩ ᱨᱮᱱᱟᱜ ᱠᱟᱛᱷᱟ ᱦᱚᱞᱟ ᱢᱟᱦᱫᱮᱨ ᱥᱤᱨᱯᱟᱹᱧ ᱧᱟᱢ ᱟᱠᱟᱫ, ᱚᱱᱟ ᱨᱮᱱᱟᱜ ᱠᱟᱛᱷᱟ ᱱᱚᱰᱮ ᱛᱮ ᱢᱮᱱᱟᱜᱼᱟ᱾ ᱵᱩᱨᱩ ᱫᱚ ᱥᱟᱹᱨᱤᱜᱮ ᱵᱩᱨᱩ ᱵᱩᱨᱩ ᱜᱮ, ᱵᱩᱨᱩ ᱢᱟᱱᱮ ᱵᱩᱨᱩ ᱦᱚᱸ ᱫᱟᱬᱟᱱ ᱡᱟᱦᱟᱸ ᱛᱤᱱᱟᱹᱜ ᱵᱩᱨᱩ ᱦᱩᱭ ᱞᱮᱱᱟ, ᱥᱟᱨ ᱛᱤᱠᱤᱱ ᱥᱟᱞᱟᱜ ᱦᱚᱸ ᱪᱟᱞᱟᱣ ᱦᱩᱭ ᱞᱮᱱᱟ, ᱫᱚᱞᱢᱟ ᱵᱩᱨᱩ ᱠᱟᱛᱷᱟ, ᱟᱨᱟᱜ ᱵᱩᱨᱩ ᱠᱟᱛᱷᱟ, ᱪᱟᱞᱟᱣ ᱞᱮᱱᱟ ᱟᱨᱟᱜ ᱵᱩᱨᱩ ᱠᱚᱦᱚᱸ, ᱟᱨ ᱞᱩᱜᱩ ᱵᱩᱨᱩ ᱜᱷᱟᱱᱴᱟ ᱵᱟᱲᱮ ᱠᱚ ᱥᱟᱶᱛᱮ ᱦᱮᱢᱟᱞ ᱵᱩᱨᱩ ᱥᱮᱫ ᱦᱚᱸ ᱫᱟᱬᱟᱱ ᱦᱩᱭ ᱞᱮᱱᱟ᱾ ᱟᱨ ᱥᱮᱸᱫᱽᱨᱟ ᱠᱚᱨᱮ ᱵᱩᱨᱩ ᱦᱚᱸ ᱫᱟᱬᱟ ᱦᱩᱭ ᱟᱠᱟᱱᱟ, ᱥᱮᱸᱫᱽᱨᱟ ᱠᱚᱨᱮᱱᱟᱜ ᱟᱹᱰᱤᱜᱟᱱ ᱠᱟᱛᱷᱟ ᱦᱚᱸ ᱛᱟᱦᱮᱸ ᱠᱟᱱᱟ᱾ ᱟᱫᱚ ᱴᱟᱴᱟ ᱵᱟᱡᱟᱨ ᱨᱮᱱᱟᱜ ᱠᱟᱛᱷᱟ ᱦᱚᱸ ᱢᱮᱱ ᱟᱠᱟᱱᱟ, ᱫᱚᱞᱢᱟ ᱵᱩᱨᱩ ᱡᱚᱠᱷᱚᱱ ᱦᱩᱭ ᱟᱠᱟᱱᱟ, ᱮᱱᱠᱷᱟᱱ ᱱᱚᱰᱮ ᱥᱚᱵᱚᱨ ᱱᱟᱠᱷᱟ ᱜᱟᱰᱟ, ᱱᱚᱰᱮ ᱴᱟᱴᱟ ᱵᱟᱡᱟᱨ ᱠᱟᱛᱷᱟᱧ ᱢᱮᱱᱟ᱾ ᱴᱟᱴᱟ ᱵᱟᱡᱟᱨ ᱨᱮᱱ ᱚᱛ ᱦᱟᱥᱟ ᱩᱱᱟᱹᱜ ᱥᱟᱹᱵᱩᱡᱟ ᱯᱟᱞᱮ ᱡᱮ ᱱᱚᱰᱮ ᱢᱤᱫᱴᱟᱝ ᱥᱚᱵᱚᱨ ᱱᱟᱠᱷᱟ ᱜᱟᱰᱟ ᱨᱮ ᱱᱚᱣᱟ ᱥᱚᱱᱟ ᱧᱟᱢᱚᱜ ᱠᱟᱱ ᱛᱮ ᱯᱟᱥᱮ ᱱᱚᱰᱮ ᱫᱚ ᱡᱟᱦᱟᱸ ᱛᱤᱱᱟᱹᱜ ᱚᱱᱟ ᱥᱮᱸᱜᱮᱞ ᱵᱷᱟᱹᱴᱤ ᱥᱩᱨ ᱨᱮᱠᱚ ᱠᱟᱹᱢᱤ ᱠᱟᱱ ᱠᱚᱲᱟ ᱠᱩᱲᱤ ᱠᱚᱦᱚᱸ, ᱩᱱᱠᱩᱣᱟᱜ ᱦᱚᱲᱢᱚ ᱫᱚ ᱞᱮᱜᱮᱡ ᱜᱮᱢ ᱧᱮᱞᱟ ᱫᱤᱱᱟᱹᱢ ᱜᱮ᱾ ᱪᱮᱫ ᱞᱟᱹᱜᱤᱫ? ᱵᱟᱠᱷᱟᱱ ᱵᱚᱱ ᱤᱥᱤᱱᱚᱜᱼᱟ, ᱵᱟᱠᱷᱟᱱ ᱚᱱᱟ ᱵᱷᱟᱹᱴᱤ ᱥᱩᱨ ᱨᱮ᱾ ᱯᱟᱞᱮ ᱚᱱᱮ ᱥᱚᱱᱟ ᱧᱟᱢᱚᱜ ᱠᱟᱱᱟ ᱱᱚᱣᱟ ᱥᱚᱵᱚᱨ ᱱᱟᱠᱷᱟ ᱜᱟᱰᱟ ᱨᱮ, ᱟᱨ ᱥᱚᱱᱟ ᱛᱤᱱᱟᱹᱜ ᱨᱟᱯᱟᱜᱟ, ᱩᱱᱟᱹᱜ ᱚᱱᱟ ᱨᱮᱱᱟᱜ ᱡᱤᱲᱤᱠ ᱡᱤᱲᱤᱠ ᱚᱰᱚᱠᱚᱜᱼᱟ᱾ ᱯᱟᱞᱮ ᱚᱱᱟ ᱨᱮᱱᱟᱜ ᱚᱨᱥᱚᱝ ᱞᱮᱠᱟ ᱜᱮ ᱛᱟᱵᱚᱱᱟ ᱱᱚᱰᱮᱱ ᱠᱚᱲᱟ ᱠᱩᱲᱤ ᱠᱚᱦᱚᱸ ᱚᱱᱠᱟ ᱜᱮ᱾ ᱴᱷᱤᱠ, ᱢᱟᱱᱮ ᱱᱚᱣᱟ ᱠᱚ ᱱᱚᱝᱠᱟᱱᱟᱜ ᱠᱟᱛᱷᱟ ᱠᱚ ᱠᱟᱹᱴᱤᱡ ᱡᱚᱲᱟᱣ ᱞᱮᱠᱷᱟᱱ, ᱜᱷᱚᱲᱟᱣ ᱞᱮᱠᱷᱟᱱ ᱱᱟᱯᱟᱭ ᱜᱮ ᱯᱟᱞᱮ ᱧᱮᱞ ᱧᱟᱢᱚᱜᱼᱟ᱾ ᱟᱨ ᱱᱚᱣᱟ ᱵᱩᱨᱩ ᱵᱩᱨᱩ ᱨᱮᱦᱚᱸ ᱚᱱᱟ ᱜᱤᱧ ᱚᱞ ᱟᱠᱟᱫ᱾ ᱟᱨ ᱟᱨᱟᱜ ᱵᱩᱨᱩ ᱠᱟᱛᱷᱟ ᱦᱚᱸ ᱢᱤᱫᱴᱟᱝ ᱱᱟᱥᱮᱱᱟᱜ ᱤᱧ ᱨᱚᱲᱟ᱾ ᱟᱨᱟᱜ ᱵᱩᱨᱩ ᱵᱚᱱ ᱧᱮᱞ ᱟᱠᱟᱫ ᱚᱱᱟ ᱡᱟᱹᱫᱩᱜᱚᱲᱟ ᱥᱩᱨ ᱡᱟᱯᱟᱜ ᱨᱮ ᱨᱟᱡᱽᱫᱟ ᱟᱹᱛᱩ ᱟᱨ ᱡᱷᱟᱹᱨᱤᱭᱟᱹ ᱟᱹᱛᱩ ᱞᱟᱜᱟᱣ ᱟᱠᱟᱫ᱾ ᱚᱱᱟ ᱟᱹᱛᱩ ᱦᱚᱸ ᱢᱟᱱᱮ ᱢᱟᱨᱰᱤ ᱠᱤᱥᱟᱹᱬ ᱞᱮᱠᱟ ᱫᱤᱱ ᱜᱮ ᱢᱟᱱᱮ ᱞᱮᱜᱮᱡ ᱞᱮᱜᱮᱡ ᱮᱢ ᱧᱮᱞ, ᱢᱟᱱᱮ ᱩᱛᱤ ᱥᱩᱛᱤ ᱠᱤᱥᱟᱹᱬᱟᱱ ᱦᱚᱲ ᱫᱤᱱ ᱜᱮ ᱡᱟᱦᱟᱸ ᱞᱮᱠᱟ ᱩᱱᱠᱩ ᱠᱚᱫᱚ ᱪᱮᱦᱨᱟ ᱠᱚᱫᱚ ᱩᱱᱟᱹᱜ ᱞᱚᱜᱚᱱ ᱫᱚ ᱵᱟᱠᱚ, ᱵᱟᱭ ᱵᱟᱹᱲᱤᱡᱚᱜ ᱞᱮᱠᱟᱱ ᱨᱩᱯ ᱢᱚᱦᱚᱨ ᱢᱮᱱᱟᱜ ᱜᱮᱭᱟ ᱚᱱᱟ ᱤᱭᱟᱹ ᱨᱮᱦᱚᱸ᱾ ᱚᱸᱰᱮ ᱢᱤᱫᱴᱟᱝ ᱱᱚᱝᱠᱟᱱ ᱠᱟᱹᱦᱱᱤ ᱚᱸᱰᱮ ᱵᱟᱲᱟᱭᱮᱱᱟ ᱡᱷᱟᱹᱨᱤᱭᱟᱹ ᱟᱹᱛᱩ ᱨᱮ, ᱡᱮ ᱚᱸᱰᱮ ᱵᱩᱨᱩ ᱫᱚ ᱵᱮᱥᱤᱠᱟᱞᱤ ᱵᱚᱸᱜᱟ ᱵᱩᱨᱩ ᱠᱚᱣᱟᱜ ᱢᱤᱫᱴᱟᱝ ᱮᱱᱛᱮ ᱛᱟᱦᱮᱱᱟᱠᱚ᱾ ᱵᱩᱨᱩ ᱨᱮᱱ ᱵᱚᱸᱜᱟ ᱵᱩᱨᱩ ᱠᱚ, ᱠᱩᱲᱤ ᱦᱚᱲ ᱵᱚᱸᱜᱟ ᱵᱩᱨᱩ ᱦᱚᱸᱠᱚ ᱛᱟᱦᱮᱱᱟ, ᱠᱚᱲᱟ ᱵᱚᱸᱜᱟ ᱵᱩᱨᱩ ᱦᱚᱸ᱾ ᱚᱱᱮ ᱟᱨᱟᱜ ᱵᱩᱨᱩ ᱡᱟᱦᱟᱸ, ᱚᱱᱟ ᱵᱩᱨᱩ ᱨᱮᱫᱚ ᱢᱤᱫᱴᱟᱝ ᱨᱩᱥᱤᱠ ᱠᱚᱲᱟ ᱵᱚᱸᱜᱟ ᱵᱩᱨᱩᱭ ᱛᱟᱦᱮᱸ ᱠᱟᱱᱟ᱾ ᱡᱷᱟᱹᱨᱤᱭᱟᱹ ᱟᱹᱛᱩ ᱨᱮ ᱫᱤᱱ ᱜᱮ ᱛᱩᱢᱫᱟᱜ ᱞᱟᱜᱽᱲᱮ ᱡᱚᱢᱟᱜ ᱧᱩᱣᱟᱜ ᱛᱮ ᱵᱩᱜᱤ ᱛᱟᱨᱟ ᱟᱱᱮᱡ ᱫᱷᱟᱱᱮᱡ ᱟᱹᱛᱩ, ᱢᱤᱫᱴᱟᱝ ᱨᱟᱡᱽᱫᱟ ᱟᱹᱛᱩ, ᱡᱷᱟᱹᱨᱤ ᱟᱹᱛᱩ, ᱵᱩᱜᱤ ᱛᱟᱨᱟ ᱡᱚᱢ ᱧᱩᱣᱟᱜ ᱟᱹᱛᱩ ᱠᱟᱱᱟ, ᱟᱹᱰᱤ ᱱᱟᱯᱟᱭ ᱟᱹᱛᱩ᱾ ᱟᱨ ᱪᱟᱞᱟᱣ ᱞᱮᱱᱟᱞᱮ ᱨᱟᱡᱽᱫᱟ ᱟᱹᱛᱩ, ᱚᱱᱟ ᱦᱚᱸ ᱯᱩᱱᱭᱟᱹ ᱠᱩᱞᱦᱤ ᱦᱟᱱᱛᱮ ᱱᱟᱛᱮ ᱢᱮᱥᱟ ᱢᱤᱥᱤ ᱠᱟᱛᱮ ᱢᱤᱫᱴᱷᱮᱱ ᱢᱤᱫᱴᱟᱝ ᱟᱠᱷᱲᱟ ᱵᱮᱱᱟᱣ ᱟᱠᱟᱱᱟ, ᱢᱤᱫᱴᱟᱝ ᱯᱮᱲᱟᱝ ᱪᱚᱨᱟᱦᱤ ᱨᱮ᱾ ᱚᱸᱰᱮ ᱢᱤᱫᱴᱟᱝ ᱜᱚᱲᱚᱢ ᱵᱩᱲᱦᱤ ᱞᱮᱠᱟᱱ ᱵᱚᱭᱚᱥ ᱨᱮᱜᱮ ᱢᱤᱫᱴᱟᱝ ᱵᱩᱲᱦᱤ ᱞᱮ ᱧᱟᱢ ᱞᱮᱫᱮᱭᱟ᱾ ᱩᱱᱤ ᱢᱮᱱᱮ, "ᱮ ᱵᱟᱹᱵᱩ, ᱤᱧ ᱫᱚ ᱜᱤᱫᱽᱨᱟᱹ ᱡᱚᱠᱷᱟ ᱫᱚ ᱱᱚᱰᱮ ᱫᱚ ᱵᱚᱸᱜᱟ ᱠᱩᱲᱤ ᱠᱚᱧ ᱧᱮᱞ ᱟᱠᱟᱫ ᱠᱚᱣᱟ ᱮᱱᱮᱡ ᱠᱟᱱᱟ᱾ ᱟᱞᱮ ᱞᱟᱜᱽᱬᱮ ᱞᱮ ᱮᱱᱮᱡᱟ, ᱵᱚᱸᱜᱟ ᱠᱩᱲᱤ ᱠᱚ ᱦᱤᱡᱩᱜ ᱠᱟᱱ ᱛᱟᱦᱮᱸᱫ᱾ ᱚᱠᱟ ᱨᱮᱱ ᱵᱚᱸᱜᱟ ᱠᱩᱲᱤ? ᱵᱟᱝ, ᱵᱩᱨᱩ ᱠᱷᱚᱱ ᱠᱚ ᱦᱤᱡᱩᱜ ᱠᱟᱱ ᱛᱟᱦᱮᱸᱫ᱾" ᱛᱟᱨ ᱢᱟᱱᱮ ᱚᱱᱮ ᱡᱮ ᱵᱩᱨᱩ ᱥᱟᱶ ᱡᱚᱲᱟᱣ ᱟᱠᱟᱱ ᱠᱟᱛᱷᱟ ᱱᱚᱰᱮ ᱠᱷᱚᱱ ᱵᱟᱲᱟᱭ᱾ ᱡᱷᱟᱹᱨᱤᱭᱟᱹ ᱟᱹᱛᱩ ᱨᱮ ᱱᱚᱝᱠᱟ ᱦᱩᱭᱱᱟ, ᱢᱤᱫᱴᱟᱝ ᱨᱩᱥᱤᱠ, ᱩᱱᱤ ᱟᱨᱟ ᱵᱩᱨᱩ ᱨᱤᱱᱤᱡ ᱨᱩᱥᱤᱠ ᱵᱚᱸᱜᱟ ᱦᱮᱡ ᱮᱱᱟ, ᱫᱤᱱ ᱜᱮ ᱫᱤᱱᱟᱹᱢ ᱞᱟᱜᱽᱬᱮ ᱮᱱᱮᱡ ᱦᱩᱭᱱᱟ᱾ ᱩᱱᱤ ᱦᱮᱡ ᱞᱮᱱᱠᱷᱟᱱ ᱵᱩᱜᱤ ᱛᱟᱨᱟ, ᱢᱟᱱᱮ ᱚᱱᱟ ᱟᱠᱷᱲᱟ ᱩᱱ ᱡᱚᱦᱚᱜ᱾ ᱛᱟᱦᱞᱮ ᱱᱟᱥᱮᱱᱟᱜ ᱱᱚᱰᱮ ᱱᱟᱦᱟᱜ ᱤᱠᱟᱹᱧ ᱠᱷᱚᱡᱚᱜ ᱠᱟᱱᱟ, ᱱᱚᱣᱟ ᱫᱚ ᱱᱟᱦᱟᱜ ᱠᱟᱹᱴᱤᱡ ᱴᱚᱯᱤᱠ ᱵᱷᱤᱛᱨᱤ ᱨᱮ ᱦᱤᱡᱩᱜ ᱠᱟᱱ ᱜᱮᱭᱟ᱾ ᱟᱫᱚ ᱚᱸᱰᱮ ᱱᱚᱝᱠᱟ ᱮᱱᱮᱡ ᱥᱮᱨᱮᱧ ᱨᱮ ᱥᱟᱹᱜᱟᱹᱭ ᱥᱤᱯᱤᱵᱤᱞ ᱨᱮᱱᱟᱜ ᱡᱚᱲᱟᱣ ᱨᱮᱱᱟᱜ ᱪᱮᱫ ᱦᱚᱸ ᱵᱟᱹᱲᱤᱡ ᱫᱚ ᱵᱟᱝ ᱠᱟᱱᱟ᱾ ᱩᱱᱤ ᱵᱚᱸᱜᱟ ᱠᱚᱲᱟ ᱢᱤᱫᱴᱟᱝ ᱟᱵᱚᱭᱤᱡ ᱢᱟᱹᱱᱢᱤ ᱠᱩᱲᱤ ᱥᱟᱞᱟᱜ ᱢᱤᱫᱴᱟᱝ ᱥᱤᱵᱤᱞ ᱥᱟᱹᱜᱟᱹᱭ ᱡᱚᱯᱲᱟᱣ ᱦᱩᱭᱱᱟ᱾ ᱟᱨ ᱩᱱᱤ ᱠᱚᱲᱟ ᱮᱱᱮᱡ ᱮ ᱦᱮᱡ ᱞᱮᱱᱠᱷᱟᱱ ᱟᱨ ᱵᱟᱹᱠᱤ ᱠᱚᱲᱟ ᱠᱚ ᱠᱟᱹᱴᱤᱡ ᱦᱤᱥᱟᱹᱭᱮᱱᱟ ᱠᱚ᱾ ᱟᱫᱚ ᱠᱚ ᱫᱟᱞ ᱛᱚᱞ ᱧᱚᱜ ᱠᱮᱫᱮ ᱠᱷᱟᱱ ᱚᱸᱰᱮ ᱠᱷᱚᱱ ᱩᱱᱤ ᱫᱚᱭ ᱧᱤᱨ ᱮᱱᱟ, ᱟᱹᱲᱤᱥᱮᱱ ᱜᱮᱭᱟ᱾ ᱟᱫᱚ ᱥᱮᱱᱚᱜ ᱡᱚᱠᱷᱟᱡ ᱢᱮᱛᱟᱫ ᱠᱚᱣᱟ, "ᱟᱪᱪᱷᱟ, ᱴᱷᱤᱠ ᱜᱮᱭᱟ ᱵᱚᱭᱦᱟ, ᱵᱤᱱ ᱫᱚᱥ ᱛᱮᱯᱮ ᱱᱚᱝᱠᱟ ᱠᱮᱫ, ᱩᱱᱤ ᱯᱮ ᱦᱤᱱᱚᱥᱛᱟ ᱠᱤᱫᱤᱧᱟ, ᱛᱚᱵᱮ ᱤᱧᱟᱹᱜ ᱚᱲᱟᱜ ᱥᱮᱫ ᱦᱚᱸ ᱥᱮᱱᱚᱜ ᱠᱷᱟᱱ ᱫᱚᱯᱮ ᱟᱫᱚ ᱵᱟᱯᱮ ᱥᱮᱱ ᱫᱟᱲᱮᱭᱟᱜᱼᱟ᱾" ᱟᱫᱚ ᱚᱱᱟ ᱠᱟᱛᱷᱟ ᱱᱤᱛ ᱫᱷᱟᱹᱨᱤᱡ ᱦᱚᱸ ᱯᱩᱥᱴᱟᱹᱣ ᱟᱠᱟᱱᱟ, ᱚᱱᱟ ᱠᱟᱛᱷᱟ ᱫᱚ ᱯᱟᱱᱛᱮ ᱧᱟᱢ ᱠᱟᱛᱮ ᱦᱩᱭ ᱟᱠᱟᱱᱟ ᱡᱮ ᱡᱷᱟᱹᱨᱤᱭᱟᱹ ᱟᱹᱛᱩ ᱨᱤᱱ ᱦᱚᱲ ᱫᱚ ᱱᱤᱛ ᱦᱚᱸ ᱚᱱᱟ ᱟᱨᱟᱜ ᱵᱩᱨᱩ ᱫᱚ ᱵᱟᱠᱚ ᱥᱮᱱᱚᱜᱼᱟ᱾ ᱡᱟᱦᱟᱱᱟᱜ ᱱᱟᱹᱯᱤᱛ ᱨᱮ ᱵᱟᱝᱠᱷᱟᱱ ᱵᱟᱱᱟ ᱛᱟᱱᱟ ᱵᱟᱝᱠᱷᱟᱱ ᱪᱤᱞᱤ ᱛᱟᱱᱟ ᱨᱮᱦᱚᱸ ᱨᱟᱹᱵᱩᱲ ᱡᱚᱜ ᱜᱮᱭᱟ᱾ ᱱᱤᱛᱚᱝ ᱦᱚᱸ ᱜᱷᱚᱴᱚᱱ ᱢᱮᱱᱟᱜᱼᱟ, ᱛᱟᱨ ᱢᱟᱱᱮ ᱵᱚᱸᱜᱟ ᱵᱩᱨᱩ ᱢᱮᱱᱟᱜ ᱠᱚᱣᱟ᱾ ᱵᱚᱸᱜᱟ ᱵᱩᱨᱩ ᱫᱟᱲᱮ ᱛᱮ ᱡᱩᱫᱤ ᱢᱤᱫᱴᱟᱝ ᱵᱚᱸᱜᱟ ᱢᱤᱫᱴᱟᱝ ᱟᱹᱛᱩ ᱨᱮ ᱡᱟᱶᱟᱭ ᱜᱚᱢᱠᱮ ᱟᱭ, ᱚᱱᱟ ᱟᱹᱛᱩ ᱨᱮ ᱡᱟᱦᱟᱱᱟᱜ ᱱᱟᱲᱟ ᱯᱤᱲᱟᱹ ᱧᱟᱢᱚᱜᱼᱟ? ᱤᱧ ᱢᱟᱧ ᱵᱩᱡᱷᱟᱹᱣᱮᱫᱼᱟ, ᱵᱚᱸᱜᱟ ᱫᱟᱲᱮ ᱢᱤᱫᱴᱟᱝ ᱱᱚᱝᱠᱟᱱ ᱫᱟᱲᱮ ᱠᱟᱱᱟ, ᱡᱚᱛᱚᱣᱟᱜ ᱜᱮ ᱚᱴᱟᱝᱚᱜᱼᱟ, ᱵᱤᱥ ᱠᱚ, ᱫᱚᱥ ᱠᱚ, ᱡᱚᱛᱚᱣᱟᱜ ᱞᱮᱠᱟᱱᱟ᱾ ᱟᱫᱚ ᱚᱱᱮ ᱚᱱᱠᱟᱱ ᱠᱟᱛᱷᱟ ᱠᱚ ᱱᱚᱣᱟ ᱨᱮ ᱤᱧ ᱫᱚ ᱛᱟᱨ ᱢᱟᱱᱮ ᱠᱟᱹᱴᱤᱡ ᱤᱧ ᱨᱤᱠᱟᱹ ᱞᱮᱜᱼᱟ ᱡᱮ ᱠᱤᱪᱷᱩ ᱵᱚᱸᱜᱟ ᱫᱟᱲᱮ ᱟᱨᱦᱚᱸ ᱨᱤᱵᱷᱟᱭᱵᱟᱞ ᱦᱩᱭᱩᱜᱼᱟ᱾ ᱱᱚᱝᱠᱟ ᱨᱤᱦᱤᱲ ᱵᱤᱫᱤᱲ ᱵᱚ ᱮᱱᱮᱡ ᱠᱟᱱ ᱛᱟᱦᱮᱸᱫ, ᱵᱚᱸᱜᱟ ᱠᱚᱦᱚᱸ ᱠᱚ ᱟᱹᱪᱩᱨ ᱦᱤᱡᱩᱜ ᱠᱟᱱ ᱛᱟᱦᱮᱸᱫ ᱱᱚᱣᱟ ᱟᱵᱚ ᱥᱟᱞᱟᱜ ᱛᱮ ᱮᱱᱮᱡ ᱫᱩᱨᱟᱹᱝ ᱞᱟᱹᱜᱤᱫ ᱛᱮ᱾ ᱚᱱᱠᱟᱱ ᱮᱱᱮᱡ ᱫᱩᱨᱟᱹᱝ ᱠᱚᱫᱚ ᱟᱫᱚ ᱵᱟᱹᱜᱤᱭᱮᱫ ᱠᱷᱟᱱ ᱫᱚ ᱚᱱᱟᱛᱮ ᱱᱚᱣᱟ ᱦᱚᱸ ᱱᱚᱣᱟ ᱥᱟᱸᱜᱷᱟᱨ ᱠᱟᱹᱦᱱᱤ ᱨᱮᱱᱟᱜ ᱢᱚᱦᱰᱟ ᱠᱟᱱᱟ᱾ ᱠᱳᱞᱠᱟᱛᱟ ᱦᱟᱣᱲᱟ ᱯᱳᱞ ᱵᱚᱱ ᱧᱮᱞᱮᱜᱼᱟ, ᱧᱮᱞᱮᱫ ᱜᱮᱭᱟ ᱵᱚᱱ, ᱦᱟᱣᱲᱟ ᱯᱳᱞ ᱥᱟᱞᱟᱜ ᱟᱵᱚᱣᱟᱜ ᱯᱷᱤᱞᱳᱥᱚᱯᱷᱤ, ᱢᱟᱭᱛᱷᱳᱞᱚᱡᱤ ᱠᱟᱹᱴᱤᱡ ᱵᱟᱵᱚᱱ ᱡᱚᱲᱟᱣ ᱫᱟᱲᱮᱭᱟᱜᱼᱟ᱾ ᱱᱚᱜᱼᱚ ᱱᱚᱝᱠᱟ ᱦᱟᱣᱲᱟ ᱯᱳᱞ ᱤᱧ ᱢᱮᱱ ᱠᱮᱭᱟ, ᱱᱚᱣᱟ ᱫᱚ ᱥᱮᱫᱟᱭ ᱪᱟᱹᱭ ᱱᱟᱜᱟᱨ ᱟᱨ ᱢᱟᱰᱨᱟᱭ ᱵᱷᱤᱛᱤᱨ ᱨᱮᱱᱟᱜ ᱢᱤᱫᱴᱟᱝ ᱵᱟᱸᱫᱚ ᱱᱟᱹᱲᱤ ᱞᱮᱠᱟ ᱛᱟᱦᱮᱸ ᱠᱟᱱᱟ᱾ ᱚᱱᱟ ᱨᱮᱜᱮ ᱱᱩᱠᱩ ᱴᱩᱰᱩ ᱠᱚᱲᱟ ᱵᱮᱥᱨᱟ ᱠᱩᱲᱤ, ᱚᱱᱮ ᱚᱱᱠᱟ ᱱᱟᱦᱟᱜ ᱠᱟᱛᱷᱟ ᱛᱟᱵᱚᱱ ᱦᱩᱭ ᱫᱟᱲᱮᱭᱟᱜᱼᱟ ᱥᱮ ᱵᱟᱝ, ᱚᱱᱟ ᱚᱱᱠᱟᱱ᱾ ᱟᱨᱦᱚᱸ ᱢᱤᱫᱴᱟᱝ ᱚᱵᱡᱟᱨᱵᱷᱮᱥᱚᱱ, ᱤᱧ ᱫᱩᱧ ᱢᱮᱱᱟ, ᱢᱤᱫᱴᱟᱝ ᱴᱷᱟᱶ ᱧᱮᱞ ᱞᱮᱠᱷᱟᱱ ᱚᱱᱟ ᱥᱟᱶᱛᱮ ᱟᱵᱚ ᱠᱚᱣᱟᱜ ᱪᱮᱫ ᱞᱮᱠᱟ ᱛᱟ ᱢᱟᱱᱮ ᱠᱟᱛᱷᱟ ᱛᱟᱦᱮᱸ ᱟᱠᱟᱱ ᱢᱮᱱᱟ, ᱵᱟᱠᱷᱟᱱ ᱛᱟᱦᱮᱸ ᱦᱩᱭ ᱫᱟᱲᱮᱭᱟᱜᱼᱟ, ᱚᱱᱟ ᱦᱚᱸ ᱢᱤᱫᱴᱟᱝ᱾ ᱟᱫᱚ ᱱᱚᱣᱟ ᱠᱚᱫᱚ ᱢᱤᱫᱴᱟᱝ ᱢᱚᱱᱮ ᱨᱚᱢᱚᱡᱽ ᱞᱟᱹᱜᱤᱫ ᱦᱚᱸ ᱚᱞ ᱦᱩᱭ ᱜᱟᱱᱚᱜᱼᱟ, ᱢᱮᱱᱠᱷᱟᱱ ᱥᱟᱹᱨᱤ ᱠᱟᱛᱷᱟ ᱫᱚ ᱥᱟᱹᱨᱤ ᱠᱟᱛᱷᱟ ᱚᱞ ᱛᱮ ᱦᱩᱭᱩᱜᱼᱟ᱾ ᱟᱨ ᱥᱟᱸᱜᱷᱟᱨ ᱨᱮ ᱫᱚ ᱟᱹᱰᱤᱜᱟᱱ ᱠᱟᱛᱷᱟ ᱥᱟᱸᱜᱷᱟᱨ ᱠᱟᱹᱦᱱᱤ ᱨᱮᱭᱟᱜ ᱫᱚ ᱢᱟᱱᱮ ᱱᱚᱣᱟ ᱨᱮᱱᱟᱜ ᱞᱚᱲᱟ ᱞᱟᱹᱠᱛᱤ, ᱞᱮᱠ ᱞᱟᱠᱪᱟᱨ ᱱᱤᱛ ᱫᱚ ᱵᱟᱭ ᱴᱷᱤᱠᱮᱫ ᱨᱮᱦᱚᱸ ᱛᱟᱭᱚᱢ ᱫᱟᱨᱟᱢ ᱛᱮᱫᱚ ᱴᱷᱤᱠᱮᱫ ᱜᱮᱭᱟ᱾ ᱟᱫᱚ ᱱᱚᱜᱼᱚᱭ ᱟᱸᱜᱮᱱ ᱢᱤᱫᱴᱟᱝ ᱦᱟᱸᱜ ᱦᱚᱞᱟ ᱢᱟᱦᱱᱫᱮᱨ ᱜᱮ ᱚᱰᱚᱠ ᱠᱟᱛᱮ, ᱟᱸᱜᱮᱱ ᱦᱚᱸ ᱛᱟᱨ ᱢᱟᱱᱮ ᱛᱤᱱᱟᱹᱜ ᱦᱚᱲ ᱚᱠᱟ ᱠᱚᱨᱮ ᱠᱚ ᱟᱸᱜᱮᱱ ᱞᱮᱱᱟ ᱟᱨ ᱩᱱᱠᱩ ᱟᱸᱜᱮᱱ ᱠᱟᱛᱮ ᱟᱨᱦᱚᱸ ᱠᱚ ᱟᱹᱪᱩᱨ ᱦᱮᱡ ᱨᱩᱣᱟᱹᱲ ᱟᱠᱟᱱᱟ, ᱚᱱᱟ ᱠᱟᱛᱷᱟ ᱠᱚ ᱥᱟᱹᱨᱤ ᱜᱷᱚᱴᱚᱱ ᱦᱟᱹᱱᱤ ᱱᱟᱹᱭ ᱴᱷᱮᱱ ᱠᱷᱚᱱ ᱯᱟᱱᱛᱮ ᱧᱟᱢ ᱠᱟᱛᱮ ᱚᱞ ᱟᱠᱟᱱᱟ, ᱚᱱᱟ ᱫᱚ ᱟᱸᱜᱮᱱ ᱠᱟᱛᱷᱟ᱾ ᱟᱫᱚ ᱥᱟᱹᱨᱤ ᱠᱟᱛᱷᱟ ᱡᱮᱦᱮᱛᱩ ᱱᱚᱱ ᱯᱷᱤᱠᱥᱚᱱ ᱨᱟᱭᱴᱤᱝ ᱠᱟᱱᱟ, ᱱᱚᱣᱟ ᱫᱚ ᱢᱤᱫᱴᱟᱝ ᱥᱟᱹᱨᱤ ᱜᱷᱚᱴᱚᱱ ᱪᱮᱛᱟᱱ ᱨᱮ ᱵᱟᱠᱷᱟᱱ ᱥᱟᱹᱨᱤ ᱠᱟᱛᱷᱟ, ᱱᱚᱣᱟ ᱫᱚ ᱯᱨᱳᱡᱽ᱾ ᱢᱟᱱᱮ ᱯᱷᱤᱠᱥᱚᱱ ᱠᱷᱟᱱ ᱢᱚᱱ ᱜᱚᱲᱦᱚᱱ ᱦᱩᱭ ᱫᱟᱲᱮᱭᱟᱜᱼᱟ, ᱢᱤᱫ ᱢᱚᱱ ᱜᱚᱲᱦᱚᱱ ᱢᱟᱱᱮ ᱤᱢᱟᱡᱤᱱᱮᱥᱚᱱ, ᱱᱚᱣᱟ ᱫᱚ ᱤᱢᱟᱡᱤᱱᱮᱥᱚᱱ ᱦᱩᱭᱩᱜᱼᱟ, ᱢᱮᱱᱠᱷᱟᱱ ᱥᱟᱹᱨᱤ ᱠᱟᱛᱷᱟ ᱪᱮᱛᱟᱱ ᱛᱮ᱾ ᱛᱚᱵᱮ ᱡᱟᱭᱦᱳᱠ, ᱟᱫᱚ ᱟᱵᱚᱣᱟᱜ ᱥᱟᱶᱦᱮᱫ ᱨᱮ ᱵᱟᱠᱷᱟᱱ ᱥᱟᱱᱛᱟᱲᱤ ᱥᱟᱶᱦᱮᱫ ᱨᱮᱫᱚ ᱥᱟᱸᱜᱷᱟᱨ ᱠᱟᱹᱦᱱᱤ ᱨᱮᱭᱟᱜ ᱵᱟ ᱥᱟᱸᱜᱷᱟᱨ ᱤᱫᱤ ᱠᱟᱛᱮ ᱠᱟᱹᱦᱱᱤ ᱯᱚᱛᱚᱵ ᱚᱞ ᱫᱚ ᱚᱛᱤ ᱥᱤᱵᱤᱞ ᱠᱚᱨᱟᱣ ᱞᱟᱹᱠᱛᱤ ᱠᱟᱱᱟ᱾ ᱦᱚᱞᱟᱧ ᱟᱸᱡᱚᱢᱮᱫ ᱛᱟᱦᱮᱸᱫ ᱩᱱᱠᱤᱱ ᱮᱢᱯᱤ ᱢᱚᱦᱟᱥᱚᱭ, ᱡᱟᱦᱟᱸᱭ ᱠᱟᱹᱱᱦᱩᱪᱚᱨᱚᱱ, ᱠᱩᱸᱣᱟᱨᱪᱚᱨᱚᱱ ᱦᱮᱢᱵᱨᱚᱢ ᱛᱤᱠᱤᱱ ᱢᱮᱱᱟ, ᱱᱤᱛᱚᱝ ᱥᱟᱸᱜᱷᱟᱨ ᱠᱟᱹᱦᱱᱤ ᱨᱮᱱᱟᱜ ᱯᱚᱛᱚᱵ ᱵᱟᱭ ᱧᱟᱢᱚᱜ ᱠᱟᱱᱟ, ᱴᱮᱠᱥᱴ ᱵᱩᱠ ᱨᱮ ᱫᱟᱣ ᱮᱢᱟ ᱞᱮᱯᱮ ᱢᱮᱱᱛᱮ᱾ ᱮᱱᱠᱷᱟᱱ ᱫᱚ ᱟᱵᱚ ᱚᱱᱚᱞᱤᱭᱟᱹ ᱠᱚ ᱡᱟᱦᱟᱸᱭ ᱜᱮ ᱢᱮᱱᱟᱜ ᱵᱚᱱᱟ ᱱᱚᱰᱮ, ᱢᱤᱫᱴᱟᱝ ᱟᱺᱜᱤᱵᱷᱟᱨ ᱢᱟ ᱱᱤᱦᱟᱹᱛᱤ ᱦᱩᱭᱩᱜ ᱠᱟᱱ ᱜᱮᱭᱟ᱾ ᱥᱤᱨᱯᱟᱹ ᱢᱟ ᱟᱹᱰᱤ ᱢᱟᱨᱟᱝ ᱢᱟᱨᱟᱝ ᱵᱚᱱ ᱧᱟᱢᱮᱫ ᱜᱮᱭᱟ, ᱤᱧ ᱦᱚᱸᱧ ᱧᱟᱢ ᱟᱠᱟᱫ᱾ ᱛᱚᱵᱮ ᱤᱧ ᱦᱚᱸ ᱚᱞᱚᱜ ᱨᱮᱭᱟᱜ ᱫᱚ ᱱᱤᱛᱚᱝ ᱫᱚ ᱟᱨᱦᱚᱸ ᱛᱟᱹᱦᱩ ᱵᱤᱥᱛᱤ ᱢᱤᱫᱴᱟᱝ ᱤᱧ ᱢᱚᱱᱮᱭᱮᱫ ᱠᱟᱱ ᱛᱟᱦᱮᱸᱫ, ᱢᱟᱱᱮ ᱢᱚᱱᱮᱭᱮᱫ ᱛᱟᱦᱮᱸᱫ᱾ ᱟᱨᱦᱚᱸ ᱵᱟᱵᱚ ᱚᱞ ᱯᱩᱨᱟᱹᱣ, ᱵᱟᱵᱚ ᱛᱤᱭᱳᱜ ᱟᱠᱟᱫ᱾ ᱟᱪᱪᱷᱟ, ᱩᱰᱤᱡ ᱱᱤᱱᱟᱹᱜ ᱜᱟᱱ ᱵᱚᱱ ᱚᱞ ᱫᱚᱵᱚ ᱚᱞ ᱠᱮᱫ ᱜᱮᱭᱟ, ᱚᱱᱟ ᱫᱚ ᱠᱚᱠᱚᱨ ᱜᱚᱡᱟᱱ ᱞᱮᱠᱟ ᱠᱟᱛᱷᱟ, ᱵᱟᱵᱚ ᱥᱟᱹᱛ ᱪᱟᱵᱟ ᱟᱠᱟᱫ᱾ ᱟᱹᱰᱤ ᱜᱟᱱ ᱚᱞ ᱨᱮᱭᱟᱜ ᱢᱮᱱᱟᱜᱼᱟ, ᱚᱞᱟᱵᱚᱱ, ᱛᱚᱞᱟᱵᱚᱱ, ᱱᱟᱯᱟᱭ ᱱᱟᱯᱟᱭ ᱠᱟᱛᱷᱟ᱾ ᱟᱨ ᱵᱟᱠᱷᱟᱱ ᱮᱱᱟᱝ ᱢᱮᱰᱟᱢ ᱛᱤᱠᱤᱱ ᱡᱟᱦᱟᱸ ᱥᱳᱵᱷᱟ ᱦᱟᱸᱥᱫᱟ ᱛᱤᱠᱤᱱ ᱡᱟᱦᱟᱸ ᱞᱮᱠᱟ ᱠᱤᱱ ᱢᱮᱱ ᱠᱮᱭᱟ, ᱪᱮᱫ ᱢᱟᱱᱮ ᱠᱚᱢᱯᱳᱡᱤᱥᱚᱱ ᱫᱚ ᱠᱚᱢᱯᱳᱡᱤᱥᱚᱱ ᱢᱟ ᱱᱚᱝᱠᱟᱱ ᱥᱮᱨᱮᱧ ᱡᱟᱦᱟᱸ ᱠᱤ ᱢᱤᱫᱴᱟᱝ ᱥᱟᱹᱨᱤ ᱦᱚᱸ ᱢᱚᱱᱮ ᱡᱤᱣᱤ ᱨᱮᱱᱟᱜ ᱢᱤᱫᱴᱟᱝ ᱡᱤᱣᱤ ᱠᱚ ᱪᱮᱫ ᱞᱮᱠᱟ ᱜᱚᱫᱚᱜ ᱞᱮᱠᱟ, ᱠᱤᱱᱛᱩ ᱢᱚᱱᱮ ᱡᱚ ᱮᱱᱟᱝ ᱠᱤᱱ ᱢᱮᱱ ᱠᱮᱭᱟ, ᱤᱧ ᱫᱚ ᱱᱚᱣᱟ ᱫᱚ ᱟᱹᱰᱤ ᱡᱤᱣᱤ ᱜᱷᱟᱹᱭᱨᱮ ᱛᱟᱠᱮᱨ ᱟᱹᱫᱤᱧᱟ᱾ ᱡᱟᱦᱟᱸ ᱚᱱᱚᱞᱤᱭᱟᱹ ᱫᱚ ᱢᱤᱫᱴᱟᱝ ᱵᱩᱜᱤ ᱥᱟᱶᱟᱨ ᱥᱟᱶᱦᱮᱫ ᱵᱚᱱ ᱛᱮᱭᱟᱨ ᱢᱟ᱾ ᱱᱤᱭᱟᱹ ᱜᱮ ᱤᱧᱟᱹᱜ, ᱱᱤᱭᱟᱹ ᱠᱚ ᱠᱟᱛᱷᱟ ᱢᱮᱱ ᱠᱟᱛᱮ ᱜᱮ ᱤᱧᱟᱹᱜ ᱠᱟᱛᱷᱟ ᱫᱚᱧ ᱢᱩᱪᱟᱹᱫ ᱠᱮᱭᱟ᱾ ᱤᱠᱟᱹ ᱠᱟᱹᱧ ᱵᱤᱱ, ᱠᱟᱹᱴᱤᱡ ᱱᱟᱥᱮᱱᱟᱜ ᱵᱤᱥᱛᱤ ᱜᱷᱟᱹᱲᱤᱡ ᱤᱧ ᱨᱚᱲ ᱠᱮᱭᱟ, ᱟᱨ ᱮᱴᱟᱜ ᱥᱮᱫ ᱤᱧ ᱨᱚᱲ ᱟᱠᱟᱫ ᱨᱮᱦᱚᱸ ᱤᱠᱟᱹ ᱠᱟᱹᱧ ᱵᱤᱱ᱾ ᱡᱚᱦᱟᱨ, ᱡᱚᱦᱟᱨ᱾ ᱢᱟᱱᱚᱛᱟᱱ ᱥᱤᱯᱤ ᱢᱟᱹᱡᱷᱤ, ᱟᱹᱰᱤ ᱟᱹᱰᱤ ᱥᱟᱨᱦᱟᱣ᱾ ᱢᱤᱫᱴᱟᱝ ᱚᱱᱚᱞᱤᱭᱟᱹ, ᱢᱤᱫᱴᱟᱝ ᱚᱱᱚᱬᱦᱤᱭᱟᱹ ᱡᱚᱠᱷᱚᱱ ᱡᱟᱦᱟᱸ ᱥᱮᱫ ᱛᱮ ᱛᱟᱲᱟᱢ ᱤᱫᱤᱭᱮᱫᱟᱭ, ᱩᱱᱤᱭᱟᱜ ᱢᱮᱫ ᱫᱚ ᱮᱴᱟᱜ ᱜᱮ ᱦᱤᱡᱩᱜ᱾ ᱟᱭᱟᱜ ᱢᱮᱫ ᱨᱮ ᱡᱟᱦᱟᱸ ᱧᱮᱞᱚᱜ ᱠᱟᱱᱟ, ᱚᱱᱟ ᱫᱚ ᱟᱭᱟᱜ ᱚᱱᱛᱚᱨ ᱨᱮ ᱛᱟᱫᱚᱜᱼᱟ᱾ ᱟᱨ ᱚᱱᱟ ᱠᱚ ᱱᱟᱯᱟᱭ ᱥᱟᱺᱦᱤᱡ, ᱥᱟᱢᱴᱟᱣ ᱥᱟᱺᱦᱤᱡ ᱚᱞ ᱯᱟᱥᱱᱟᱣ ᱜᱮ ᱚᱱᱚᱞᱤᱭᱟᱹ ᱠᱟᱹᱢᱤ ᱫᱚ᱾ ᱟᱫᱚ ᱱᱚᱰᱮ ᱱᱩᱭ ᱡᱟᱦᱟᱸᱭ ᱞᱟᱹᱭ ᱠᱮᱫ ᱛᱟᱵᱚᱱᱟ ᱥᱟᱸᱜᱷᱟᱨ ᱥᱟᱶᱦᱮᱫ ᱤᱫᱤ ᱠᱟᱛᱮ, ᱟᱸᱡᱚᱢ ᱠᱮᱫᱟ ᱯᱮ, ᱚᱱᱟ ᱞᱟᱹᱜᱤᱫ ᱥᱤᱯᱤ ᱢᱟᱹᱡᱷᱤ ᱟᱹᱰᱤ ᱟᱹᱰᱤ ᱥᱟᱨᱦᱟᱣ᱾ ᱚᱱᱚᱞ ᱫᱚ ᱟᱹᱰᱤ ᱠᱤᱪᱷᱩ ᱪᱮᱛᱟᱱ ᱨᱮ ᱦᱩᱭ ᱫᱟᱲᱮᱭᱟᱜᱼᱟ᱾ ᱜᱟᱹᱦᱤᱨ ᱟᱹᱠᱤᱞ ᱥᱮ ᱵᱤᱜᱽᱜᱟᱱ ᱪᱮᱛᱟᱱ ᱨᱮ ᱦᱩᱭ ᱫᱟᱲᱮᱭᱟᱜᱼᱟ, ᱱᱟᱜᱟᱢ ᱪᱮᱛᱟᱱ ᱨᱮ ᱦᱩᱭ ᱫᱟᱲᱮᱭᱟᱜᱼᱟ, ᱫᱷᱚᱨᱚᱢ, ᱧᱮᱱᱮᱞᱚᱢ, ᱨᱟᱡᱽᱟᱹᱨᱤ, ᱠᱟᱹᱣᱰᱤ ᱱᱤᱛᱤ, ᱥᱮᱫᱟᱭ ᱥᱮᱨᱣᱟ, ᱥᱟᱶᱛᱟ, ᱥᱟᱶᱦᱮᱫ, ᱟᱨᱦᱚᱸ ᱮᱢᱟᱱ ᱪᱮᱛᱟᱱ ᱨᱮ᱾ ᱢᱮᱱᱠᱷᱟᱱ ᱥᱟᱱᱛᱟᱲᱤ ᱥᱟᱶᱦᱮᱫ ᱨᱮ ᱡᱚᱛᱚ ᱯᱟᱦᱴᱟ ᱨᱮ ᱚᱱᱠᱟᱱᱟᱜ ᱚᱞ ᱫᱚ ᱟᱹᱣᱨᱤ ᱦᱩᱭᱩᱜᱼᱟ᱾ ᱟᱫᱚ ᱟᱯᱮ ᱡᱟᱦᱟᱸᱭ ᱠᱚ ᱦᱩᱰᱤᱧ ᱠᱚ ᱢᱮᱱᱟᱜ ᱯᱮᱭᱟ, ᱵᱟᱹᱵᱩ ᱢᱟᱹᱭ, ᱱᱚᱰᱮ ᱱᱚᱣᱟ ᱜᱟᱞᱢᱟᱨᱟᱣ ᱯᱮ ᱟᱸᱡᱚᱢ ᱮᱫᱟ, ᱟᱯᱮ ᱦᱚᱸ ᱪᱤᱱᱛᱟᱹ ᱵᱷᱟᱵᱽᱱᱟᱭ ᱛᱟᱵᱚᱱ ᱯᱮ᱾ ᱱᱚᱣᱟ ᱚᱱᱚᱞ ᱤᱫᱤ ᱠᱟᱛᱮ ᱚᱞ ᱞᱟᱹᱜᱤᱫ ᱛᱮ ᱨᱚᱵᱤᱱᱫᱨᱚᱱᱟᱛᱷ ᱴᱷᱟᱠᱩᱨ ᱡᱟᱦᱟᱸ ᱨᱮᱜᱮ ᱪᱟᱞᱟᱣ ᱟᱠᱟᱱᱟ, ᱚᱸᱰᱮ ᱡᱮᱢᱚᱱ ᱢᱟᱹᱱᱢᱤᱭᱟᱜ ᱠᱟᱛᱷᱟᱭ ᱚᱞ ᱟᱠᱟᱫᱟ, ᱚᱱᱠᱟ ᱜᱮ ᱚᱞ ᱟᱠᱟᱫᱟᱭ ᱥᱤᱨᱡᱚᱱ ᱨᱮᱭᱟᱜ ᱠᱟᱛᱷᱟ ᱥᱮ ᱵᱮᱲᱦᱟᱭ ᱨᱮᱭᱟᱜ ᱠᱟᱛᱷᱟ᱾ ᱢᱮᱱᱠᱷᱟᱱ ᱚᱱᱟ ᱠᱚᱦᱚᱸ ᱥᱟᱶᱦᱮᱫ ᱨᱮ ᱵᱚᱞᱚ ᱟᱠᱟᱱᱟ᱾ ᱟᱵᱚ ᱦᱚᱸ ᱟᱭᱢᱟ ᱦᱚᱲ ᱜᱮ ᱠᱚ ᱚᱞ ᱟᱠᱟᱫᱟ, ᱢᱮᱱᱠᱷᱟᱱ ᱚᱱᱠᱟ ᱵᱷᱟᱵᱛᱮ ᱯᱩᱛᱷᱤ ᱫᱚ ᱵᱟᱝ ᱚᱰᱚᱠ ᱟᱠᱟᱱᱟ᱾ ᱤᱧ ᱢᱤᱫ ᱚᱠᱛᱚ ᱟᱹᱰᱤ ᱫᱤᱱ ᱞᱟᱦᱟ, ᱞᱟᱹᱭ ᱜᱟᱱᱚᱜᱼᱟ 80 ᱫᱚᱥᱚᱠ ᱯᱳᱭᱞᱳ ᱥᱮᱫ, 83 84 ᱥᱮᱫ, ᱢᱤᱫ ᱚᱠᱛᱚ ᱤᱧᱟᱹᱜ ᱪᱤᱱᱛᱟᱹ ᱵᱷᱟᱵᱽᱱᱟ ᱛᱟᱦᱮᱸ ᱠᱟᱱᱟ, ᱫᱤᱥᱚᱢ ᱫᱤᱥᱚᱢ ᱤᱧ ᱫᱟᱬᱟᱱᱟ, ᱟᱵᱚ ᱥᱟᱱᱛᱟᱲ ᱦᱚᱯᱚᱱ, ᱟᱹᱫᱤᱵᱟᱹᱥᱤ ᱦᱚᱯᱚᱱᱟᱜ ᱠᱟᱛᱷᱟᱧ ᱪᱤᱱᱛᱟᱹ ᱵᱷᱟᱵᱽᱱᱟᱭᱟ ᱟᱨ ᱚᱱᱟ ᱤᱫᱤ ᱠᱟᱛᱮᱧ ᱚᱞᱟ᱾ ᱢᱤᱫ ᱫᱷᱟᱣ ᱤᱧ ᱦᱤᱡᱩᱜ ᱠᱟᱱᱟ ᱚᱱᱟ ᱪᱷᱳᱴᱱᱟᱜᱽᱯᱩᱨ, ᱚᱱᱟ ᱥᱟᱱᱛᱟᱲ ᱯᱚᱨᱜᱚᱱᱟ, ᱚᱱᱟ ᱡᱟᱦᱟᱸ ᱤᱭᱟᱹ ᱠᱚ ᱰᱩᱢᱠᱟᱹ, ᱚᱱᱟ ᱫᱷᱟᱨᱮ᱾ ᱟᱫᱚᱧ ᱧᱮᱞᱮᱫ ᱠᱚᱣᱟ ᱠᱤᱪᱷᱩ ᱥᱟᱱᱛᱟᱲ ᱠᱟᱹᱢᱤ ᱠᱚ ᱪᱟᱞᱟᱜ ᱠᱟᱱᱟ, ᱵᱚᱦᱚᱜ ᱨᱮᱠᱚ ᱫᱤᱯᱤᱞ ᱠᱟᱫᱟ ᱡᱮᱢᱚᱱ, ᱚᱱᱠᱟᱜᱮ ᱟᱠᱚᱣᱟᱜ ᱥᱟᱯᱟᱵ ᱠᱚᱦᱚᱸ ᱠᱚ ᱥᱟᱵ ᱠᱟᱫᱟ, ᱜᱤᱫᱽᱨᱟᱹ ᱯᱤᱫᱽᱨᱟᱹ ᱠᱚ ᱥᱟᱵ ᱠᱟᱫ ᱠᱚᱣᱟ᱾ ᱟᱫᱚ ᱚᱱᱟ ᱠᱚ ᱧᱮᱞ ᱠᱟᱛᱮ ᱡᱟᱦᱟᱸ ᱪᱤᱛᱟᱹᱨ ᱚᱱᱟ ᱠᱚ ᱢᱚᱱᱮᱨᱮ ᱛᱟᱨᱠᱚ ᱞᱮᱱᱟ, ᱱᱤᱛ ᱦᱚᱸ ᱠᱤᱪᱷᱩ ᱠᱤᱪᱷᱩ ᱡᱟᱭᱜᱟ ᱨᱮ ᱪᱟᱞᱟᱣ ᱞᱮᱱᱠᱷᱟᱱ ᱚᱱᱟ ᱠᱚ ᱪᱤᱛᱟᱹᱨ ᱧᱮᱞᱚᱜ ᱠᱟᱱᱟ᱾ ᱟᱫᱚ ᱚᱱᱟ ᱠᱚᱜᱮ ᱟᱵᱚᱨᱮᱱ ᱚᱱᱚᱞᱤᱭᱟᱹ ᱠᱚᱠᱚ ᱚᱞ ᱨᱟᱠᱟᱵᱟ᱾ ᱱᱤᱛᱚᱜ ᱫᱚ ᱱᱚᱰᱮ ᱢᱤᱫ ᱟᱹᱰᱤ ᱢᱟᱨᱟᱝ ᱚᱱᱚᱞᱤᱭᱟᱹ ᱥᱟᱶᱛᱮ ᱢᱤᱫᱴᱟᱝ ᱯᱟᱛᱷᱟᱢ ᱨᱮᱱ ᱥᱟᱯᱲᱟᱣᱤᱡ ᱱᱚᱰᱮ ᱥᱮᱴᱮᱨ ᱢᱮᱱᱟᱭᱟ᱾ 40 ᱥᱮᱨᱢᱟ ᱫᱷᱩᱨᱤᱭᱟᱹ ᱢᱤᱫᱴᱟᱝ ᱯᱟᱛᱷᱟᱢᱮ ᱪᱷᱟᱯᱟ ᱥᱚᱫᱚᱨ ᱮᱫᱟ᱾ ᱚᱱᱟᱨᱮ ᱟᱭᱢᱟ ᱚᱱᱚᱞ ᱩᱰᱩᱠ ᱟᱠᱟᱱᱟ᱾ ᱚᱱᱟ ᱯᱟᱛᱷᱟᱢ ᱨᱮᱭᱟᱜ ᱧᱩᱛᱩᱢ ᱦᱩᱭᱩᱜ ᱠᱟᱱᱟ ᱥᱤᱞᱤᱧ᱾ ᱟᱨ ᱩᱱᱤ ᱡᱟᱦᱟᱸ ᱚᱱᱟ ᱯᱟᱛᱷᱟᱢ ᱨᱮᱱ ᱡᱟᱦᱟᱸᱭ ᱥᱟᱥᱟᱯᱲᱟᱣᱤᱡ, ᱩᱱᱤ ᱫᱚ ᱦᱩᱭᱩᱜ ᱠᱟᱱᱟ ᱵᱚᱞᱮᱱᱫᱨᱚᱱᱟᱛᱷ ᱢᱟᱱᱰᱤ᱾ ᱟᱫᱚ ᱩᱱᱤ ᱴᱷᱮᱱ ᱢᱤᱫᱴᱟᱝ ᱟᱨᱫᱟᱥ ᱛᱟᱦᱮᱸᱭᱮᱱᱟ, ᱱᱚᱰᱮ ᱦᱤᱡᱩᱜ ᱛᱮ ᱱᱚᱣᱟ ᱚᱱᱚᱞ ᱥᱟᱶᱦᱮᱫ ᱪᱮᱛᱟᱱ ᱨᱮ ᱵᱟᱨ ᱠᱟᱛᱷᱟᱭ ᱞᱟᱹᱭ ᱟᱵᱚᱱᱟ᱾ ᱢᱟᱱᱚᱛᱟᱱ ᱜᱚᱢᱠᱮ ᱱᱚᱰᱮ ᱦᱤᱡᱩᱜ ᱠᱟᱱᱟ᱾ ᱡᱚᱦᱟᱨ᱾ ᱵᱷᱟᱨᱚᱛ ᱡᱟᱠᱟᱛ ᱥᱟᱱᱛᱟᱲᱤ ᱥᱟᱶᱦᱮᱫ ᱥᱮᱢᱞᱮᱫ ᱨᱮᱱ ᱱᱤᱛᱟᱜ ᱥᱚᱵᱷᱟ ᱨᱮᱱ ᱥᱚᱵᱷᱟ ᱜᱚᱢᱠᱮ ᱥᱮ ᱵᱟᱭᱥᱤ ᱜᱚᱢᱠᱮ ᱢᱟᱱᱚᱛᱟᱱ ᱵᱟᱫᱚᱞ ᱦᱮᱢᱵᱨᱚᱢ, ᱱᱚᱰᱮ ᱥᱮᱴᱮᱨ ᱢᱮᱱᱟᱜ ᱠᱚᱣᱟ ᱤᱧ ᱨᱮᱱ ᱜᱟᱛᱮ ᱞᱮᱠᱟᱛᱮ ᱟᱫᱤᱛᱛᱚ ᱠᱩᱢᱟᱨ ᱢᱟᱱᱰᱤ, ᱥᱤ ᱯᱤ ᱢᱟᱹᱡᱷᱤ, ᱟᱨ ᱜᱚᱬᱮᱥ ᱵᱟᱹᱵᱩ ᱢᱮᱱᱟᱭᱟ, ᱟᱨ ᱱᱩᱠᱤᱱ ᱵᱟᱨᱭᱟ ᱯᱩᱨᱩᱫᱷᱩᱞ, ᱤᱧ ᱦᱚᱸ ᱯᱩᱨᱩᱫᱷᱩᱞ ᱜᱮ, ᱤᱧ ᱫᱚ ᱦᱟᱸᱜ ᱵᱟᱹᱧ ᱞᱟᱹᱭᱚᱜ ᱠᱟᱱᱟ, ᱵᱟᱠᱷᱟᱱ ᱯᱮ ᱢᱮᱱᱟ᱾ ᱟᱨ ᱟᱵᱚᱨᱮᱱ ᱥᱤ ᱟᱨ ᱢᱟᱹᱡᱷᱤ ᱥᱟᱦᱮᱵᱽ ᱟᱨ ᱜᱚᱝᱜᱟᱫᱷᱚᱨ ᱦᱟᱸᱥᱫᱟ, ᱢᱟᱱᱮ ᱟᱹᱰᱤ ᱥᱮᱫᱟᱭ ᱜᱟᱛᱮ᱾ ᱟᱨ ᱥᱟᱢᱟᱝ ᱨᱮ ᱠᱚ ᱫᱩᱲᱩᱵ ᱟᱠᱟᱱᱟ, ᱫᱤᱥᱟᱹᱭᱟᱹᱧ 1988 ᱥᱟᱞ ᱨᱮᱱᱟᱜ ᱠᱟᱛᱷᱟ, ᱩᱛᱠᱚᱞ ᱵᱤᱫᱽᱫᱟᱯᱤᱴ ᱨᱮ ᱡᱮ ᱦᱤᱞᱳᱜ ᱱᱚᱣᱟ All India Santali Writers Association ᱵᱮᱨᱮᱫᱚᱜ, ᱮᱱ ᱦᱤᱞᱳᱜ ᱨᱮᱱᱟᱜ ᱠᱟᱛᱷᱟ, ᱩᱱᱠᱩ ᱥᱟᱱᱟᱢ ᱢᱟᱱᱚᱛᱟᱱ ᱠᱚ᱾ ᱱᱚᱰᱮ ᱢᱟᱹᱡᱷᱤ ᱥᱟᱦᱮᱵᱽ ᱮᱠᱫᱚᱢ ᱡᱩᱣᱟᱹᱱ ᱠᱚᱲᱟ ᱱᱤᱛᱚᱜ ᱢᱮᱱᱟᱭ ᱜᱮᱭᱟ ᱱᱚᱰᱮ ᱟᱵᱚ ᱥᱟᱢᱟᱝ ᱨᱮ᱾ ᱮᱠᱫᱚᱢ᱾ ᱟᱫᱚ ᱚᱱᱚᱞ ᱨᱮᱭᱟᱜ ᱠᱟᱛᱷᱟ, ᱱᱚᱱ ᱯᱷᱤᱠᱥᱮᱱ᱾ ᱤᱝᱨᱮᱡᱤ ᱮᱥᱮ ᱟᱹᱲᱟᱹ ᱨᱮᱭᱟᱜ ᱵᱟᱝᱞᱟ ᱫᱚ ᱯᱨᱚᱵᱚᱱᱫᱷᱚ ᱥᱮ ᱱᱤᱵᱚᱱᱫᱷᱚ ᱜᱮ ᱥᱟᱱᱛᱟᱲᱤ ᱛᱮᱫᱚ ᱚᱱᱚᱞ ᱠᱚ ᱢᱮᱛᱟᱜᱼᱟ᱾ ᱥᱚᱦᱨᱟᱭ ᱨᱮ ᱵᱚᱸᱜᱟ ᱫᱟᱠᱟ ᱦᱤᱞᱳᱜ, ᱡᱟᱦᱟᱸ ᱦᱤᱞᱳᱜ ᱵᱚᱱ ᱵᱚᱸᱜᱟ ᱵᱩᱨᱩᱜᱼᱟ, ᱮᱱ ᱦᱤᱞᱳᱜ ᱟᱭᱳ ᱛᱮᱠᱚ ᱨᱟᱪᱟ ᱠᱚ ᱚᱞᱟ᱾ ᱢᱟᱰᱣᱟ ᱠᱷᱩᱱᱴᱤ ᱥᱟᱢᱟᱝ ᱨᱮ ᱨᱟᱪᱟ ᱚᱞ ᱨᱮᱭᱟᱜ ᱪᱚᱞ ᱢᱮᱱᱟᱜᱼᱟ᱾ ᱟᱞᱮ ᱥᱮᱫ ᱫᱚ ᱢᱮᱱᱟᱜᱼᱟ, ᱮᱴᱟᱜ ᱥᱮᱫ ᱫᱚ ᱢᱮᱱᱟᱜᱼᱟ ᱥᱮ ᱵᱟᱝ ᱵᱟᱹᱧ ᱵᱟᱲᱟᱭᱟ᱾ ᱟᱫᱚᱢ ᱥᱤᱞᱫᱟᱹ ᱫᱤᱥᱚᱢ ᱵᱟᱝ ᱠᱚ ᱢᱟᱰᱣᱟᱭᱟ᱾ ᱟᱞᱮ ᱥᱮᱫ ᱫᱚ ᱢᱮᱱᱟᱜᱼᱟ, ᱚᱱᱟ ᱯᱩᱨᱩᱞᱤᱭᱟᱹ ᱨᱮᱱᱟᱜ ᱵᱟᱨᱟ ᱫᱤᱥᱚᱢ, ᱢᱟᱱ ᱫᱤᱥᱚᱢ, ᱛᱩᱢ ᱫᱤᱥᱚᱢ, ᱱᱚᱣᱟ ᱠᱚᱨᱮ ᱫᱚᱠᱚ, ᱚᱱᱟ ᱨᱮᱱᱟᱜ ᱪᱚᱞ ᱢᱮᱱᱟᱜᱼᱟ᱾ ᱠᱟᱸᱛ ᱱᱟᱯᱟᱭ ᱧᱮᱞ ᱦᱚᱪᱚᱭ ᱞᱟᱹᱜᱤᱫ ᱱᱚᱣᱟ ᱪᱤᱛᱟᱹᱨ ᱠᱟᱵᱟᱨ ᱠᱟᱸᱛ ᱠᱚ ᱯᱚᱛᱟᱣᱟ᱾ ᱱᱚᱣᱟ ᱦᱚᱸ ᱟᱭᱳ ᱛᱟᱠᱚᱣᱟᱜ ᱠᱟᱹᱨᱤᱜᱚᱞ ᱜᱮ᱾ ᱟᱭᱳ ᱛᱟᱠᱚ ᱦᱚᱸ ᱚᱱᱚᱞᱤᱭᱟᱹ ᱜᱮ᱾ ᱮᱱᱟᱝ ᱨᱮ ᱟᱵᱚᱨᱮᱱ ᱢᱟᱱᱤ ᱡᱚᱞᱮᱥᱣᱚᱨᱤ ᱦᱟᱸᱥᱫᱟ ᱟᱭᱳ ᱛᱟᱠᱚᱣᱟᱜ ᱟᱹᱰᱤ ᱩᱛᱟᱹᱨ ᱠᱟᱛᱷᱟ ᱵᱟᱵᱚᱱ ᱥᱮᱞᱮᱫ ᱦᱚᱪᱚ ᱠᱚᱣᱟ, ᱚᱱᱠᱟ ᱫᱩᱠ ᱨᱮᱱᱟᱜ ᱠᱟᱛᱷᱟᱭ ᱞᱟᱹᱭ ᱠᱟᱫᱟ, ᱟᱸᱡᱚᱢᱮᱫ ᱛᱟᱦᱮᱱᱟᱹᱧ᱾ ᱟᱫᱚ ᱱᱚᱰᱮ ᱤᱧ ᱡᱟᱦᱟᱸᱧ ᱞᱟᱹᱭᱫᱟ, ᱱᱚᱰᱮ ᱫᱚ ᱯᱩᱸᱰ ᱜᱚᱰᱟ ᱨᱮ ᱦᱮᱸᱫᱮ ᱦᱚᱲᱮᱡ ᱮᱨ ᱨᱮᱭᱟᱜ ᱠᱟᱛᱷᱟ᱾ ᱚᱞ ᱟᱹᱲᱟᱹ ᱛᱟᱞᱟᱨᱮ ᱫᱚᱱᱛᱚ ᱱᱚ ᱤᱱᱯᱷᱤᱠᱥ ᱠᱟᱛᱮ ᱚᱱᱚᱞ ᱛᱮᱭᱟᱨ ᱟᱠᱟᱱᱟ᱾ ᱯᱟᱹᱦᱤᱞ ᱯᱨᱚᱛᱷᱚᱢ ᱥᱮᱫ ᱫᱚ ᱡᱟᱦᱟᱸ ᱜᱮᱢ ᱚᱞᱟ, ᱚᱱᱟ ᱜᱮ ᱚᱱᱚᱞ ᱠᱚ ᱢᱮᱛᱟᱜ ᱠᱟᱱ ᱛᱟᱦᱮᱸᱫ᱾ ᱠᱟᱹᱦᱱᱤ, ᱠᱤᱥᱟᱹ ᱠᱟᱹᱦᱱᱤ, ᱚᱱᱚᱬᱦᱮ, ᱡᱚᱛᱚ ᱠᱚ ᱢᱤᱫ ᱛᱷᱚᱠ ᱨᱮᱠᱚ ᱟᱹᱜᱩᱭᱮᱫ ᱛᱟᱦᱮᱸᱫ᱾ ᱱᱮᱵᱮᱛᱟᱨ ᱫᱚ ᱚᱱᱚᱞ ᱢᱮᱱᱛᱮ ᱫᱚ ᱯᱨᱚᱵᱚᱱᱫᱷᱚ ᱥᱮ ᱱᱤᱵᱚᱱᱫᱷᱚ ᱵᱩᱡᱷᱟᱹᱣᱚᱜᱼᱟ᱾ ᱚᱱᱮ ᱚᱠᱟ ᱫᱚ ᱠᱟᱹᱛᱷᱱᱤ ᱥᱟᱶᱦᱮᱫ ᱨᱮᱭᱟᱜ ᱟᱹᱰᱤ ᱢᱟᱨᱟᱝ ᱦᱤᱸᱥ ᱢᱮᱱᱟᱜᱼᱟ, ᱡᱟᱦᱟᱸ ᱜᱮ ᱵᱤᱪᱷᱱᱟᱹᱣ ᱟᱠᱟᱱ, ᱟᱸᱠᱟᱣ ᱟᱠᱟᱱ ᱥᱟᱶᱦᱮᱫ ᱨᱮᱫᱚ ᱚᱱᱟᱜᱮ ᱚᱱᱚᱞ ᱠᱚ ᱢᱮᱛᱟᱜ ᱠᱟᱱᱟ᱾ ᱚᱱᱚᱞ ᱨᱮᱭᱟᱜ ᱢᱩᱞ ᱡᱚᱥ ᱜᱮ ᱠᱟᱱᱟ ᱛᱚᱛᱛᱚ ᱟᱨ ᱛᱚᱛᱛᱷᱚ ᱫᱟᱨᱟᱭ ᱛᱮ ᱢᱟᱱᱣᱟ ᱩᱫᱽᱜᱟᱹᱣ ᱨᱮᱭᱟᱜ ᱯᱟᱱᱛᱷᱟ᱾ ᱥᱟᱶᱦᱮᱫ ᱨᱮᱭᱟᱜ ᱮᱴᱟᱜ ᱮᱴᱟᱜ ᱦᱚᱲᱢᱚ ᱦᱟᱹᱴᱤᱧ, ᱡᱮᱞᱮᱠᱟ ᱥᱮᱨᱮᱧ, ᱚᱱᱚᱬᱦᱮ, ᱠᱟᱹᱦᱱᱤ ᱮᱢᱟᱱ ᱨᱮ ᱚᱱᱚᱞᱤᱭᱟᱹ ᱪᱮᱫ ᱞᱮᱠᱟ ᱥᱟᱸᱜᱮ ᱠᱚ ᱧᱮᱞᱚᱜᱼᱟ, ᱚᱱᱚᱞ ᱯᱟᱦᱴᱟ ᱛᱮᱫᱚ ᱠᱚ ᱮᱛᱟᱝ ᱜᱮᱭᱟ᱾ ᱡᱚᱛᱚ ᱦᱚᱲ ᱚᱱᱚᱞ ᱫᱚ ᱵᱟᱝ ᱠᱚ ᱚᱞ ᱫᱟᱲᱮᱭᱟᱜᱼᱟ᱾ ᱚᱱᱚᱞ ᱚᱞᱚᱜ ᱞᱟᱹᱜᱤᱫ ᱫᱚ ᱟᱹᱰᱤ ᱞᱮᱠᱟᱱ ᱯᱩᱛᱷᱤ ᱯᱟᱛᱷᱟᱢ ᱯᱟᱲᱦᱟᱣ ᱦᱩᱭᱩᱜᱼᱟ᱾ ᱛᱚᱛᱛᱷᱚ ᱟᱨ ᱛᱚᱛᱛᱚ ᱟᱛᱮ ᱚᱱᱚᱞ ᱚᱞ ᱨᱮᱜᱮ ᱚᱱᱟ ᱫᱚ ᱦᱟᱢᱟᱞᱚᱜᱼᱟ᱾ ᱚᱱᱟ ᱦᱤᱥᱟᱹᱵ ᱛᱮ ᱡᱚᱛᱚ ᱚᱱᱚᱞ ᱫᱚ ᱚᱱᱚᱞ ᱵᱟᱝ ᱠᱟᱱᱟ᱾ ᱥᱟᱱᱛᱟᱲᱤ ᱚᱱᱚᱞ ᱯᱩᱛᱷᱤ ᱫᱚ ᱮᱛᱟᱝ ᱜᱮᱭᱟ᱾ ᱟᱵᱚᱨᱮᱱ ᱱᱤᱛ ᱨᱮᱱ ᱯᱟᱨᱥᱮᱛ ᱜᱚᱢᱠᱮ ᱦᱚᱸ ᱚᱱᱟ ᱠᱟᱛᱷᱟ ᱫᱚ ᱮᱱᱟᱝ ᱨᱮᱭ ᱞᱟᱹᱭ ᱠᱮᱫᱟ᱾ ᱛᱚᱵᱮ ᱨᱟᱹᱥᱠᱟᱹ ᱨᱮᱭᱟᱜ ᱠᱟᱛᱷᱟ, ᱚᱱᱚᱞ ᱯᱟᱦᱴᱟ ᱛᱮᱦᱚᱸ ᱚᱱᱚᱞᱤᱭᱟᱹ ᱠᱚ ᱱᱮᱛᱟᱨ ᱫᱚ ᱠᱚᱞᱚᱢ ᱠᱚ ᱥᱟᱵ ᱟᱠᱟᱫᱟ᱾ ᱟᱸᱡᱚᱢ ᱠᱤᱫᱟᱹᱧ, ᱦᱚᱞᱟ ᱵᱟᱝᱢᱟ ᱚᱱᱚᱞ ᱯᱩᱛᱷᱤ ᱵᱟᱝ ᱧᱟᱢᱚᱜ ᱠᱟᱱ ᱞᱮᱠᱟᱱ ᱟᱵᱚᱨᱮᱱ ᱮᱢᱯᱤ ᱥᱟᱦᱮᱵ ᱮ ᱨᱚᱲ ᱦᱚᱴᱚ ᱟᱠᱟᱫᱟ᱾ ᱟᱫᱚ ᱡᱚᱛᱚ ᱫᱚ ᱚᱱᱟ ᱫᱚ ᱵᱟᱝ ᱥᱟᱹᱨᱤᱭᱟ᱾ ᱡᱟᱦᱟᱸᱭ ᱠᱚ ᱥᱟᱶᱦᱮᱫ ᱠᱚ ᱪᱟᱨᱪᱟᱭᱟ, ᱥᱟᱶᱦᱮᱫ ᱠᱚ ᱯᱤᱪᱷᱟᱹᱭᱟ, ᱚᱱᱟ ᱥᱟᱱᱟᱢ ᱞᱮᱠᱟᱱ ᱚᱞ ᱵᱮᱞ ᱜᱮ ᱱᱤᱛᱚᱜ ᱥᱟᱱᱛᱟᱲᱤ ᱥᱟᱶᱦᱮᱫ ᱨᱮ ᱧᱟᱢᱚᱜ ᱠᱟᱱᱟ᱾ ᱦᱩᱭ ᱫᱟᱲᱮᱭᱟᱜᱼᱟ ᱢᱤᱫ ᱵᱟᱨ ᱠᱚᱢ ᱧᱚᱜ, ᱛᱚᱵᱮ ᱢᱮᱱᱟᱜᱼᱟ᱾ ᱚᱱᱟ ᱯᱤᱪᱷᱟᱹᱭ ᱦᱩᱭᱩᱜ ᱛᱟᱵᱚᱱᱟ᱾ ᱚᱱᱚᱞ ᱚᱞ ᱨᱮᱭᱟᱜ ᱦᱚᱸ ᱡᱩᱫᱟᱹ ᱵᱷᱮᱱᱮᱜᱟᱨ ᱢᱮᱱᱟᱜᱼᱟ᱾ ᱚᱞ ᱨᱮᱭᱟᱜ ᱨᱟᱫᱟ ᱥᱮ ᱫᱷᱟᱨᱟ ᱦᱚᱸ ᱡᱩᱫᱟᱹ ᱜᱮᱭᱟ, ᱟᱨ ᱦᱟᱹᱴᱤᱧ ᱥᱮ ᱠᱞᱟᱥᱤᱯᱷᱤᱠᱮᱥᱚᱱ ᱦᱚᱸ ᱢᱮᱱᱟᱜᱼᱟ᱾ ᱚᱱᱚᱞ ᱨᱮᱭᱟᱜ ᱫᱷᱟᱨᱟ ᱟᱨ ᱥᱳᱭᱞᱤ ᱫᱚ ᱯᱮ ᱞᱮᱠᱟᱱᱟ᱾ ᱚᱱᱟ ᱠᱚᱫᱚ ᱵᱚᱱ ᱢᱮᱱ ᱫᱟᱲᱮᱭᱟᱜᱼᱟ ᱵᱤᱵᱚᱨᱚᱱᱟᱛᱢᱚᱠ, ᱢᱟᱱᱮ ᱰᱤᱥᱠᱨᱤᱯᱥᱚᱱ, ᱵᱤᱪᱟᱨᱟᱛᱢᱚᱠ, ᱟᱭᱰᱤᱭᱳᱞᱚᱡᱤ, ᱟᱨ ᱵᱷᱟᱵᱟᱛᱢᱚᱠ, ᱮᱠᱥᱯᱞᱮᱱᱮᱥᱚᱱ᱾ ᱵᱤᱵᱚᱨᱚᱱᱟᱛᱢᱚᱠ ᱚᱱᱚᱞ ᱚᱞ ᱫᱚ ᱵᱟᱹᱲᱛᱤ ᱠᱟᱛᱮ ᱵᱤᱥᱚᱭ ᱨᱮᱭᱟᱜ ᱵᱤᱵᱚᱨᱚᱱ ᱚᱞ ᱛᱟᱦᱮᱱᱟ, ᱡᱮᱞᱮᱠᱟ ᱜᱟᱹᱭ, ᱨᱮᱞᱜᱟᱹᱰᱤ, ᱟᱛᱳᱵᱟᱥᱤ᱾ ᱚᱱᱚᱞ ᱚᱞ ᱨᱮ ᱚᱱᱚᱞᱤᱭᱟᱹᱭ ᱚᱞ ᱥᱚᱫᱚᱨᱟ᱾ ᱟᱨ ᱵᱤᱪᱟᱹᱨᱟᱛᱢᱚᱠ ᱚᱱᱚᱞ ᱫᱚ ᱵᱟᱹᱲᱛᱤ ᱠᱟᱭᱛᱮ ᱥᱟᱛᱟᱢ ᱨᱮᱭᱟᱜ ᱵᱤᱪᱟᱹᱨ ᱛᱟᱦᱮᱱᱟ, ᱟᱨ ᱵᱷᱟᱵᱟᱛᱢᱚᱠ ᱫᱚ ᱵᱟᱹᱲᱛᱤ ᱠᱟᱭᱛᱮ ᱥᱟᱛᱟᱢ ᱨᱮᱭᱟᱜ ᱵᱷᱟᱵᱽ ᱛᱮᱫ ᱜᱮ ᱚᱞ ᱥᱚᱫᱚᱨᱚᱜᱼᱟ, ᱡᱮᱞᱮᱠᱟ ᱢᱤᱫ ᱪᱩᱯᱩᱫ ᱫᱟᱠᱟ ᱮᱢᱟᱱ᱾ ᱛᱚᱵᱮ ᱫᱚ ᱱᱤᱭᱟᱹ ᱫᱚ ᱥᱟᱹᱨᱤ ᱠᱟᱛᱷᱟ, ᱚᱱᱚᱞ ᱨᱮ ᱠᱟᱞᱯᱚᱱᱤᱠ ᱥᱟᱛᱟᱢ ᱫᱚ ᱵᱟᱝ ᱛᱟᱦᱮᱱᱟ, ᱵᱟᱥᱛᱚᱵ ᱨᱮᱭᱟᱜ ᱠᱟᱛᱷᱟ ᱜᱮ ᱰᱷᱮᱨ ᱫᱚ ᱥᱚᱱᱚᱫᱚᱨᱚᱜᱼᱟ᱾ ᱥᱟᱱᱛᱟᱲᱤ ᱨᱮᱭᱟᱜ ᱚᱱᱚᱞ ᱨᱮᱭᱟᱜ ᱱᱟᱜᱟᱢ ᱡᱩᱫᱤᱧ ᱞᱟᱹᱭᱟ, ᱛᱚ ᱱᱟᱥᱮᱱᱟᱜ ᱥᱚᱢᱚᱭᱤᱧ ᱠᱚᱭᱫᱟ ᱜᱚᱢᱠᱮ ᱴᱷᱮᱱ, ᱟᱵᱚ ᱯᱟᱨᱥᱮᱛ ᱜᱚᱢᱠᱮ ᱴᱷᱮᱱ᱾ ᱚᱠᱟ ᱠᱚᱫᱚ ᱚᱱᱚᱞ ᱟᱨ ᱚᱠᱟ ᱴᱷᱮᱱ ᱠᱷᱚᱱ ᱫᱚ ᱚᱱᱚᱞ ᱨᱮᱭᱟᱜ ᱱᱟᱜᱟᱢ ᱵᱚᱱ ᱞᱮᱠᱷᱟᱭᱟ? ᱦᱚᱲ ᱥᱚᱢᱟᱡᱽ ᱨᱮ ᱛᱷᱩᱛᱤ ᱚᱱᱚᱞ ᱫᱚ ᱛᱟᱨᱟᱞ ᱵᱟᱥᱟᱞ ᱜᱮ ᱛᱟᱦᱮᱸ ᱠᱟᱱᱟ᱾ ᱚᱱᱟᱛᱮ ᱯᱩᱨᱟᱹ ᱚᱠᱚᱡ ᱦᱩᱫᱤᱥ ᱫᱚ ᱵᱟᱝᱵᱚᱱ ᱧᱟᱢ ᱫᱟᱲᱮᱭᱟᱜᱼᱟ᱾ ᱤᱝᱨᱮᱡᱽ ᱠᱚ ᱵᱷᱟᱨᱚᱛ ᱫᱤᱥᱚᱢ ᱠᱚ ᱦᱮᱡ ᱮᱱ ᱥᱟᱶ ᱥᱟᱶᱛᱮ ᱮᱛᱚᱦᱚᱵ ᱨᱮ ᱩᱲᱤᱥᱥᱟ ᱨᱮᱭᱟᱜ ᱵᱟᱞᱟᱥᱳᱨ ᱨᱮ 1836 ᱥᱟᱞ ᱨᱮ ᱢᱤᱫᱴᱮᱱ ᱢᱤᱥᱚᱱ ᱠᱚ ᱡᱷᱤᱡ ᱠᱮᱫᱟ᱾ ᱚᱸᱰᱮ ᱨᱮᱵᱷᱟᱨᱮᱱᱰ ᱡᱮ ᱯᱷᱤᱞᱤᱯᱥ ᱫᱚ 1846 ᱥᱟᱞ ᱨᱮ ᱢᱤᱫᱴᱮᱱ ᱯᱩᱛᱷᱤᱭ ᱪᱷᱟᱯᱟ ᱥᱚᱫᱚᱨ ᱠᱮᱫᱟ, ᱧᱩᱛᱩᱢ ᱫᱚ ᱮ ᱥᱟᱱᱛᱟᱞ ᱯᱨᱟᱭᱢᱟᱨ᱾ ᱱᱚᱣᱟ ᱜᱮ ᱥᱟᱱᱛᱟᱲᱤ ᱛᱮᱭᱟᱜ ᱯᱟᱹᱦᱤᱞ ᱩᱛᱟᱹᱨ ᱯᱩᱛᱷᱤ ᱫᱚ᱾ ᱫᱚᱥᱟᱨ ᱯᱩᱛᱷᱤ ᱫᱚ ᱠᱟᱱᱟ Sequel to a Santal Primer, 1850᱾ Santali ᱥᱮᱬᱟᱭ ᱞᱟᱹᱜᱤᱫ ᱱᱚᱣᱟ ᱠᱤᱱ ᱫᱚ ᱮᱛᱚᱦᱚᱵ ᱯᱩᱛᱷᱤ ᱠᱟᱱᱟ᱾ ᱟᱨ ᱢᱤᱫᱴᱮᱱ ᱵᱮᱠᱚᱨᱚᱱ ᱯᱩᱛᱷᱤ ᱦᱚᱸᱭ ᱚᱞ ᱞᱮᱫᱟ, ᱟᱨ ᱚᱱᱟ ᱫᱚ An Introduction to the Santali Languages ᱧᱩᱛᱩᱢ ᱛᱮ 1852 ᱥᱟᱞ ᱨᱮ ᱪᱷᱟᱯᱟ ᱥᱚᱫᱚᱨ ᱞᱮᱱᱟ᱾ ᱟᱢᱮᱨᱤᱠᱟ ᱵᱮᱯᱴᱤᱥᱴ ᱢᱤᱥᱚᱱ ᱦᱚᱛᱮᱡ ᱛᱮ ᱥᱟᱱᱛᱟᱲ ᱯᱟᱨᱜᱟᱱᱟ ᱡᱤᱞᱟᱹ ᱨᱮᱭᱟᱜ ᱵᱮᱱᱟᱜᱟᱲᱤᱭᱟᱹ ᱨᱮ 1867, 26 ᱥᱮᱯᱴᱮᱢᱵᱚᱨ ᱫᱚᱥᱟᱨᱟᱜ ᱢᱤᱥᱚᱱ ᱠᱚ ᱵᱮᱱᱟᱣ ᱞᱮᱫᱟ ᱤᱝᱨᱮᱡᱤ ᱢᱤᱥᱚᱱᱟᱨᱤ ᱠᱚ᱾ ᱟᱨ ᱚᱸᱰᱮ ᱠᱷᱚᱱ ᱜᱮ ᱥᱟᱱᱛᱟᱲᱤ ᱯᱟᱹᱨᱥᱤ ᱨᱮᱭᱟᱜ ᱯᱩᱛᱷᱤ ᱠᱚᱫᱚ ᱟᱹᱰᱤ ᱡᱟᱹᱥᱛᱤ ᱩᱪᱷᱟᱹᱱ ᱟᱠᱟᱱ ᱛᱟᱦᱮᱸᱫ᱾ ᱵᱮᱱᱟᱜᱟᱲᱤᱭᱟᱹ ᱢᱤᱥᱚᱱ ᱠᱷᱚᱱ 1890 ᱥᱟᱞ ᱨᱮ ᱦᱚᱲ ᱦᱚᱯᱚᱱ ᱨᱮᱱ ᱯᱮᱲᱟ, ᱚᱱᱟ ᱫᱮᱞᱟ ᱫᱮᱞᱤ ᱜᱮ ᱰᱷᱟᱹᱣᱨᱟᱹᱜ ᱧᱩᱛᱩᱢ ᱛᱮ ᱢᱤᱫᱴᱮᱱ ᱯᱟᱛᱷᱟᱢ ᱩᱪᱷᱟᱹᱱᱚᱜ ᱠᱟᱱ ᱛᱟᱦᱮᱸᱫ᱾ ᱚᱱᱟᱨᱮ ᱯᱨᱚᱵᱚᱱᱫᱷᱚ, ᱚᱱᱚᱬᱦᱮ ᱟᱨ ᱥᱟᱱᱛᱟᱲᱤ ᱠᱚᱣᱟᱜ ᱟᱱᱟᱴ ᱞᱟᱹᱭᱛᱮ ᱢᱤᱫ ᱵᱟᱨ ᱚᱞ ᱩᱪᱷᱟᱹᱱ ᱟᱠᱟᱱᱟ᱾ 20 ᱫᱚᱥᱚᱠ ᱨᱮ ᱦᱚᱲ ᱦᱚᱯᱚᱱ ᱨᱮᱱ ᱯᱮᱲᱟ ᱵᱚᱱᱫᱚᱭᱮᱱ ᱠᱷᱟᱱ, ᱚᱱᱟᱜᱮ 1922 ᱥᱟᱞ ᱠᱷᱚᱱ ᱟᱨᱦᱚᱸ ᱯᱮᱲᱟ ᱦᱚᱲ ᱧᱩᱛᱩᱢ ᱛᱮ ᱚᱰᱚᱠᱚᱜ ᱮᱛᱚᱦᱚᱵ ᱮᱱᱟ᱾ ᱫᱷᱚᱨᱚᱢ ᱨᱮᱭᱟᱜ ᱯᱚᱛᱨᱤᱠᱟ ᱛᱟᱦᱮᱸ ᱠᱟᱱ ᱨᱮᱦᱚᱸ, ᱱᱚᱣᱟ ᱨᱮ ᱜᱟᱢ ᱠᱟᱹᱦᱱᱤ, ᱚᱱᱚᱞ, ᱥᱮᱨᱮᱧ ᱮᱢᱟᱱ ᱡᱟᱣᱜᱮ ᱩᱪᱷᱟᱹᱱᱚᱜ ᱠᱟᱱ ᱛᱟᱦᱮᱸᱫ᱾ 1887 ᱥᱟᱞ ᱨᱮ ᱵᱮᱱᱟᱜᱟᱲᱤᱭᱟᱹ ᱢᱤᱥᱚᱱ ᱠᱷᱚᱱ ᱜᱮ ᱜᱩᱨᱩ ᱠᱚᱞᱤᱭᱟᱱ ᱦᱟᱲᱟᱢ ᱞᱟᱹᱭᱟᱜ ᱟᱨ ᱠᱮᱨᱟᱯ ᱥᱟᱦᱮᱵ ᱚᱞᱟᱜ ᱯᱩᱛᱷᱤ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ ᱫᱚ ᱪᱷᱟᱯᱟ ᱥᱚᱫᱚᱨ ᱮᱱᱟ᱾ ᱱᱚᱣᱟ ᱯᱩᱛᱷᱤ ᱨᱮᱫᱚ ᱦᱚᱲ ᱦᱚᱯᱚᱱᱟᱜ ᱡᱟᱱᱟᱢ ᱪᱷᱟᱹᱴᱭᱟᱹᱨ ᱠᱷᱚᱱ ᱮᱛᱚᱦᱚᱵ ᱠᱟᱛᱮ ᱵᱟᱯᱞᱟ ᱨᱮᱭᱟᱜ ᱥᱟᱱᱟᱢ ᱞᱤᱜᱤ ᱵᱤᱜᱤ, ᱟᱛᱳ ᱨᱮ ᱛᱟᱯᱟᱦᱮᱱ, ᱜᱷᱟᱴ ᱟᱨ ᱥᱟᱹᱡᱟᱹᱭ, ᱫᱷᱚᱨᱚᱢ ᱨᱮᱭᱟᱜ ᱥᱮᱨᱣᱟ, ᱜᱩᱡᱩᱜ ᱟᱨ ᱵᱷᱟᱸᱰᱟᱱ, ᱥᱤᱫᱚ ᱥᱚᱨᱫᱟᱨ ᱦᱚᱛᱮᱛᱮ ᱡᱩᱴᱩᱡᱟᱜ ᱮᱢᱟᱱ ᱢᱤᱢᱤᱫᱴᱟᱝ ᱦᱤᱸᱥ ᱞᱮᱠᱟᱛᱮ ᱪᱷᱟᱯᱟ ᱥᱚᱫᱚᱨ᱾ ᱚᱱᱟᱛᱮ ᱱᱚᱣᱟ ᱫᱚ ᱚᱱᱚᱞ ᱯᱩᱛᱷᱤ ᱜᱮᱵᱚ ᱢᱮᱱ ᱫᱟᱲᱮᱭᱟᱜᱼᱟ᱾ ᱵᱮᱧᱡᱟᱢᱤᱱ ᱵᱟᱵᱩᱨᱟᱢ ᱥᱚᱨᱮᱱ ᱥᱟᱯᱲᱟᱣ ᱚᱞᱟᱜ ᱵᱩᱫᱽᱜᱟᱹᱨᱤᱭᱟᱹ ᱟᱨ ᱫᱤᱞᱜᱟᱹᱨᱤᱭᱟᱹ ᱥᱟᱦᱤᱛᱛᱚ ᱯᱩᱛᱷᱤ ᱨᱮ ᱟᱭᱢᱟ ᱚᱱᱚᱞ ᱩᱪᱷᱟᱹᱱ ᱟᱠᱟᱱᱟ᱾ ᱡᱮᱞᱮᱠᱟ ᱦᱚᱭ ᱢᱟᱹᱭᱞᱟᱹᱜ ᱠᱟᱱᱟ, ᱟᱛᱳ ᱢᱟᱹᱡᱷᱤ, ᱠᱷᱚᱵᱚᱨ ᱠᱟᱜᱚᱡᱽ, ᱡᱚᱞᱟᱯᱩᱨᱤ, ᱫᱷᱟᱹᱨᱛᱤ ᱨᱮᱭᱟᱜ ᱨᱮᱭᱟᱲ ᱟᱨ ᱞᱚᱞᱚ, ᱪᱟᱥᱵᱟᱥ ᱮᱢᱟᱱ᱾ ᱵᱮᱱᱟᱜᱤᱲᱤ ᱨᱮᱱ ᱡᱟᱠᱚᱵᱥᱚᱱ ᱥᱮᱨᱮᱧ ᱠᱟᱹᱦᱱᱤ ᱥᱟᱶᱛᱮ ᱚᱱᱚᱞ ᱮ ᱚᱞᱮᱫ ᱛᱟᱦᱮᱸᱫ᱾ ᱩᱱᱤᱭᱟᱜ ᱧᱩᱢᱟᱱ ᱚᱱᱚᱞ ᱠᱚᱫᱚ ᱠᱟᱥᱠᱚᱢ ᱥᱩᱛᱟᱹᱢ, ᱦᱚᱲᱢᱚ, ᱞᱩᱢᱟᱹᱝ ᱟᱹᱥᱩᱞ, ᱨᱩᱯ ᱵᱤᱨᱤᱫ ᱮᱢᱟᱱ᱾ ᱱᱚᱣᱟ ᱠᱚᱫᱚ ᱚᱱᱟ ᱡᱚᱠᱷᱚᱱ ᱨᱮᱱᱟᱜ ᱯᱮᱲᱟ ᱦᱚᱲ ᱯᱟᱛᱷᱟᱢ ᱨᱮ ᱩᱪᱷᱟᱹᱱ ᱟᱠᱟᱱᱟ᱾ ᱱᱤᱛᱚᱜ ᱫᱚ ᱵᱟᱝ ᱧᱟᱢᱚᱜ ᱠᱟᱱᱟ, ᱱᱚᱣᱟ ᱫᱚ ᱥᱟᱹᱨᱤ ᱠᱟᱛᱷᱟ ᱜᱮ᱾ ᱟᱫᱚ ᱯᱮᱲᱟ ᱦᱚᱲ ᱯᱟᱛᱷᱟᱢ ᱠᱚᱫᱚ ᱵᱟᱹᱱᱩᱜᱼᱟ ᱱᱮᱛᱟᱨ ᱫᱚ᱾ ᱢᱤᱥᱚᱱᱟᱨᱤ ᱠᱚ ᱚᱠᱛᱮ ᱵᱟᱨᱭᱟ ᱫᱟᱢᱟᱱ ᱱᱟᱜᱟᱢᱤᱭᱟᱹ ᱯᱩᱛᱷᱤ ᱵᱟᱰᱟᱭ ᱧᱟᱢᱚᱜ ᱠᱟᱱᱟ᱾ ᱢᱤᱫ ᱫᱚ ᱨᱟᱭᱟ ᱥᱚᱨᱮᱱ ᱚᱞᱟᱜ ᱪᱷᱳᱴᱨᱟᱭ ᱫᱮᱥ ᱢᱟᱹᱡᱷᱤ ᱨᱮᱭᱟᱜ ᱠᱟᱛᱷᱟ, ᱟᱨ ᱫᱚᱥᱟᱨ ᱫᱚ ᱨᱮᱵᱷᱟᱨᱮᱱᱰ ᱪᱳᱭᱛᱚᱱᱭᱚ ᱦᱮᱢᱵᱨᱚᱢ ᱠᱩᱢᱟᱨ ᱚᱞᱟᱜ ᱥᱟᱱᱛᱟᱞ ᱯᱚᱨᱜᱚᱱᱟ ᱟᱨ ᱯᱟᱦᱟᱲᱤᱭᱟᱹ ᱠᱚᱣᱟᱜ ᱤᱛᱤᱦᱟᱥ᱾ 1917 ᱨᱮ ᱨᱮᱵᱷᱟᱨᱮᱱᱰ ᱯᱤ ᱳ ᱵᱳᱰᱤᱝᱟᱜ ᱠᱩᱨᱩᱢᱩᱴᱩ ᱛᱮ ᱪᱷᱳᱴᱨᱟᱭ ᱫᱮᱥ ᱢᱟᱹᱡᱷᱤ ᱨᱮᱭᱟᱜ ᱠᱟᱛᱷᱟ ᱫᱚ ᱩᱪᱷᱟᱹᱱ ᱟᱠᱟᱱᱟ᱾ ᱱᱚᱣᱟ ᱨᱮᱫᱚ ᱥᱟᱱᱛᱟᱞ ᱦᱩᱞ ᱪᱮᱛᱟᱱ ᱚᱞ ᱟᱠᱟᱱᱟ᱾ ᱱᱚᱣᱟ ᱚᱱᱚᱞ ᱨᱮᱭᱟᱜ ᱠᱟᱛᱷᱟ ᱠᱚᱫᱚᱭ ᱞᱟᱹᱭ ᱟᱠᱟᱫᱟ ᱪᱷᱳᱴᱨᱟᱭ ᱫᱮᱥ ᱢᱟᱹᱡᱷᱤ, ᱟᱨ ᱨᱟᱭᱟ ᱥᱚᱨᱮᱱ ᱫᱚ ᱚᱱᱟᱭ ᱚᱞ ᱤᱫᱤ ᱟᱠᱟᱫᱟ᱾ 1946 ᱥᱟᱞ ᱨᱮ ᱟᱨ ᱟᱨ ᱠᱤᱥᱠᱩ ᱨᱟᱯᱟᱡᱽ ᱦᱚᱛᱮᱡ ᱛᱮ ᱦᱟᱲᱢᱟᱣᱟᱜ ᱟᱛᱚᱯ ᱪᱷᱟᱯᱟ ᱟᱠᱟᱱᱟ᱾ ᱱᱚᱣᱟ ᱫᱚ ᱦᱟᱲᱢᱟᱡᱽ ᱵᱷᱤᱞᱮᱡᱽ ᱠᱷᱚᱱ ᱛᱚᱨᱡᱚᱢᱟ ᱯᱩᱛᱷᱤ ᱠᱟᱱᱟ᱾ ᱤᱱᱟᱹ ᱵᱮᱜᱚᱨ ᱥᱴᱤᱯᱷᱮᱱ ᱦᱤᱠᱩᱢ ᱢᱩᱨᱢᱩᱣᱟᱜ ᱠᱟᱨᱟᱢ ᱵᱤᱱᱛᱤ 1944 ᱥᱮ ᱥᱤᱨᱡᱚᱱ ᱨᱮᱭᱟᱜ ᱠᱟᱹᱦᱱᱤ ᱟᱨ ᱦᱚᱲ ᱵᱟᱯᱞᱟ ᱯᱩᱛᱷᱤ ᱫᱤᱥᱚᱢ ᱦᱚᱲᱮ ᱪᱟᱞ ᱦᱚᱴᱚᱣᱟᱫ ᱵᱚᱱᱟ᱾ ᱫᱤᱥᱚᱢ ᱵᱚᱫᱚᱞᱚᱜ ᱠᱟᱱᱟ, ᱥᱟᱶᱛᱮ ᱥᱚᱢᱟᱡᱽ ᱦᱚᱸ ᱵᱚᱫᱚᱞᱚᱜ ᱠᱟᱱᱟ᱾ ᱵᱟᱯᱞᱟ ᱨᱮᱭᱟᱜ ᱟᱹᱨᱤᱪᱟᱹᱞᱤ ᱠᱚᱦᱚᱸ ᱱᱤᱛ ᱛᱮᱫᱚ ᱟᱭᱢᱟ ᱵᱚᱫᱚᱞ ᱤᱫᱤ ᱠᱟᱱᱟ᱾ ᱵᱟᱯᱞᱟ ᱨᱮᱭᱟᱜ ᱱᱟᱜᱟᱢ ᱵᱟᱰᱟᱢ ᱦᱩᱭᱩᱜ ᱠᱷᱟᱱ ᱱᱚᱣᱟ ᱯᱩᱛᱷᱤ ᱫᱚ ᱯᱟᱲᱦᱟᱣ ᱛᱮᱜᱮ ᱦᱩᱭᱩᱜᱼᱟ᱾ ᱪᱮᱫ ᱛᱟᱦᱮᱸ ᱠᱟᱱᱟ ᱩᱱ ᱟᱨ ᱱᱤᱛᱚᱜ ᱚᱠᱟ ᱞᱮᱠᱟ ᱟᱵᱚᱣᱟᱜ ᱵᱟᱯᱞᱟ ᱟᱹᱨᱤ ᱵᱟᱹᱭ ᱵᱟᱹᱭ ᱛᱮ ᱵᱚᱫᱚᱞ ᱦᱚᱪᱚᱜ ᱠᱟᱱᱟ᱾ ᱥᱤᱝᱵᱷᱩᱢ ᱡᱮᱞᱟ ᱨᱮᱱ ᱠᱟᱹᱲᱣᱟᱹᱠᱟᱴᱟ ᱟᱛᱳ ᱨᱮᱱ ᱢᱟᱹᱡᱷᱤ ᱨᱟᱢᱫᱟᱥ ᱴᱩᱰᱩ 10 ᱥᱮᱨᱢᱟ ᱪᱚᱝ 12 ᱥᱮᱨᱢᱟ ᱪᱚᱝ ᱟᱛᱳ ᱟᱛᱳ ᱫᱟᱬᱟ ᱠᱟᱛᱮ ᱥᱚᱢᱟᱡᱽ ᱨᱮᱭᱟᱜ ᱟᱹᱨᱤᱪᱟᱹᱞᱤ ᱛᱩᱢᱟᱹᱞ ᱠᱟᱛᱮ 1894 ᱥᱟᱞ ᱨᱮ ᱠᱷᱮᱨᱣᱟᱞ ᱵᱚᱝᱥᱚ ᱫᱷᱚᱨᱚᱢ ᱯᱩᱛᱷᱤ ᱪᱷᱟᱯᱟ ᱥᱚᱫᱚᱨ ᱞᱮᱫᱟ᱾ ᱫᱷᱟᱹᱨᱛᱤ ᱥᱤᱨᱡᱚᱱ, ᱢᱟᱱᱣᱟ ᱡᱟᱱᱟᱢ, ᱯᱚᱨᱚᱵᱽ ᱯᱚᱨᱵᱟᱥ, ᱵᱚᱸᱜᱟ ᱵᱩᱨᱩ ᱨᱮᱭᱟᱜ ᱥᱮᱨᱮᱧ, ᱡᱷᱟᱲᱫᱤ ᱥᱟᱶᱛᱮ ᱢᱤᱫ ᱵᱟᱨ ᱜᱟᱢ ᱠᱟᱹᱦᱱᱤ ᱦᱚᱸ ᱱᱚᱣᱟ ᱨᱮ ᱥᱮᱞᱮᱫ ᱟᱠᱟᱱᱟ᱾ 1951 ᱥᱟᱞ ᱨᱮᱫᱚ ᱫᱚᱥᱟᱨ ᱨᱟᱫᱟ ᱟᱨᱦᱚᱸ ᱟᱭᱢᱟ ᱡᱩᱴᱤᱡ ᱠᱟᱛᱮ ᱨᱟᱢᱫᱟᱥ ᱴᱩᱰᱩ ᱨᱟᱹᱥᱠᱟᱹ ᱚᱱᱟᱭ ᱚᱞ ᱞᱮᱫᱟ᱾ ᱚᱱᱟ ᱠᱟᱛᱮ ᱯᱩᱨᱩᱞᱤᱭᱟᱹ ᱡᱮᱞᱟ ᱨᱮᱱ ᱨᱟᱡᱮᱱᱫᱨᱚᱱᱟᱛᱷ ᱢᱟᱹᱡᱷᱤ ᱥᱟᱱᱛᱟᱲ ᱥᱚᱢᱟᱡᱽ ᱨᱮᱭᱟᱜ ᱟᱹᱨᱤᱪᱟᱹᱞᱤ, ᱵᱤᱱᱛᱤ ᱵᱟᱠᱷᱮᱲ, ᱵᱚᱸᱜᱟ ᱵᱩᱨᱩ, ᱯᱚᱨᱚᱵᱽ ᱯᱚᱨᱵᱟᱥ ᱞᱟᱹᱭᱛᱮ ᱢᱤᱫ ᱚᱱᱚᱞ ᱯᱩᱛᱷᱤ ᱩᱪᱷᱟᱹᱱ ᱞᱮᱫᱟ 1932 ᱥᱟᱞ ᱨᱮ, ᱧᱩᱛᱩᱢ ᱫᱚ ᱥᱟᱱᱛᱟᱞᱤᱠᱟ ᱚᱨᱤᱡᱤᱱᱟᱞ᱾ ᱱᱚᱣᱟ ᱯᱩᱛᱷᱤ ᱨᱮᱭᱟᱜ ᱨᱚᱲ, ᱜᱟᱵᱟᱱ, ᱠᱟᱛᱷᱟ ᱠᱩᱸᱫᱟᱹᱣ ᱮᱢᱟᱱ ᱱᱩᱱᱟᱹᱜ ᱢᱚᱡᱽ ᱛᱟᱦᱮᱸ ᱠᱟᱱᱟ ᱥᱮ ᱢᱮᱱᱟᱜᱼᱟ, ᱡᱟᱦᱟᱸ ᱫᱚ ᱞᱟᱹᱭ ᱛᱮᱦᱚᱸ ᱵᱟᱝ ᱞᱟᱹᱭᱚᱜᱚᱜᱼᱟ᱾ ᱦᱟᱱᱛᱮ ᱩᱲᱤᱥᱥᱟ ᱨᱮᱱ ᱥᱟᱢ ᱥᱩᱱᱫᱚᱨ ᱦᱮᱢᱵᱨᱚᱢ ᱚᱞᱟᱜ ᱠᱷᱮᱨᱣᱟᱞ ᱵᱚᱝᱥᱚ ᱫᱷᱚᱨᱚᱢ ᱰᱟᱠ 1938 ᱯᱩᱛᱷᱤ ᱨᱮᱭᱟᱜ ᱱᱟᱜᱟᱢ ᱵᱟᱰᱟᱭ ᱧᱟᱢᱚᱜ ᱠᱟᱱᱟ᱾ ᱱᱚᱣᱟ ᱦᱚᱸ ᱚᱱᱚᱞ ᱯᱩᱛᱷᱤ ᱜᱮ᱾ ᱥᱟᱱᱛᱟᱲ ᱥᱚᱢᱟᱡᱽ ᱨᱮᱭᱟᱜ ᱟᱹᱨᱤᱪᱟᱹᱞᱤ, ᱨᱟᱭᱨᱤᱛ ᱤᱫᱤ ᱠᱟᱛᱮ ᱚᱞ ᱛᱟᱦᱮᱸ ᱠᱟᱱᱟ᱾ ᱫᱤᱥᱚᱢ ᱯᱷᱩᱨᱜᱟᱹᱞ ᱮᱱᱟ 1947 ᱨᱮ᱾ ᱩᱱ ᱡᱚᱠᱷᱚᱱ ᱨᱮᱱ ᱵᱤᱦᱟᱨ ᱥᱚᱨᱠᱟᱨ ᱦᱚᱛᱮᱡ ᱛᱮ ᱦᱚᱲ ᱥᱚᱢᱵᱟᱫ ᱯᱟᱛᱷᱟᱢ ᱩᱪᱷᱟᱹᱱ ᱮᱛᱚᱦᱚᱵ ᱮᱱᱟ᱾ ᱮᱛᱚᱦᱚᱵ ᱨᱮᱫᱚ ᱥᱚᱨᱠᱟᱨᱤ ᱠᱷᱚᱵᱚᱨ ᱠᱚᱜᱮ ᱩᱪᱷᱟᱹᱱᱚᱜ ᱠᱟᱱ ᱛᱟᱦᱮᱸᱫ᱾ ᱠᱟᱵᱤᱞ ᱢᱟᱱ ᱥᱟᱥᱟᱯᱲᱟᱣᱤᱡ ᱰᱚᱠᱴᱚᱨ ᱰᱚᱢᱚᱱ ᱥᱟᱦᱩ ᱥᱩᱦᱤᱨᱟᱜ ᱠᱩᱨᱩᱢᱩᱴᱩ ᱛᱮ ᱦᱚᱲ ᱥᱚᱢᱵᱟᱫ ᱨᱮ ᱦᱟᱹᱴᱤᱧ ᱜᱮ ᱩᱪᱷᱟᱹᱱ ᱮᱦᱚᱵ ᱞᱮᱱᱟ᱾ ᱯᱚᱛᱨᱤᱠᱟ ᱛᱟᱞᱟᱛᱮ ᱥᱟᱱᱛᱟᱲ ᱯᱚᱨᱜᱟᱱᱟ ᱛᱟᱦᱟᱲ ᱵᱤᱦᱟᱹᱲ, ᱡᱟᱦᱟᱸ ᱨᱟᱡᱚᱥᱴᱨᱤ ᱨᱮᱱ ᱦᱚᱲ ᱠᱚ ᱛᱟᱦᱟᱲ ᱵᱤᱦᱟᱹᱲ ᱞᱮᱱᱟ, ᱚᱱᱚᱞᱤᱭᱟᱹ ᱠᱚᱫᱚ ᱚᱱᱟᱜᱮ ᱚᱸᱰᱮ ᱯᱩᱥᱴᱟᱹᱣ ᱥᱟᱺᱦᱤᱡ ᱠᱚ ᱨᱟᱠᱟᱵ ᱞᱮᱫᱟ᱾ ᱦᱮᱸ ᱵᱷᱟᱹᱵᱤ, ᱮᱠᱮᱱ ᱵᱤᱦᱟᱨ ᱥᱩᱢᱩᱝ ᱫᱚ ᱵᱟᱝᱟ, ᱯᱩᱨᱟᱹ ᱥᱟᱱᱛᱟᱞᱤ ᱥᱟᱶᱦᱮᱫ ᱨᱮᱭᱟᱜ ᱢᱟᱭᱤᱞᱥᱴᱳᱱ ᱠᱟᱱᱟ ᱦᱚᱲ ᱥᱚᱢᱵᱟᱫ ᱦᱚᱸ᱾ ᱦᱚᱲ ᱥᱚᱢᱵᱟᱫ ᱨᱮᱭᱟᱜ ᱢᱤᱫ ᱵᱟᱨ ᱚᱱᱚᱞ ᱠᱚᱫᱚ ᱦᱩᱭᱩᱜ ᱠᱟᱱᱟ ᱰᱚᱠᱴᱚᱨ ᱥᱩᱢᱤᱛ ᱡᱤᱭᱟᱜ ᱚᱱᱚᱞ ᱚᱝ ᱥᱚᱝ ᱨᱮ ᱛᱟᱦᱮᱱ ᱛᱮᱜᱮ ᱚᱱᱫᱷᱚᱱ ᱨᱮᱭᱟᱜ ᱞᱟᱦᱟᱱᱛᱤ ᱫᱚ 1985 ᱨᱮ ᱪᱷᱟᱯᱟ ᱟᱠᱟᱱᱟ᱾ ᱜᱳᱢᱚᱥᱛᱟ ᱯᱨᱚᱥᱟᱫᱽ ᱥᱚᱨᱮᱱᱟᱜ ᱫᱟᱨᱮ ᱵᱟᱧᱪᱟᱣ ᱨᱮᱜᱮ ᱢᱟᱹᱱᱢᱤ ᱵᱟᱧᱪᱟᱣ ᱫᱚ 1985, ᱟᱨ ᱰᱚᱠᱴᱚᱨ ᱥᱚᱢᱤᱨᱟᱜ ᱥᱩᱠ ᱟᱨ ᱫᱩᱠ᱾ ᱱᱚᱛᱮ ᱫᱚᱥᱚᱠ ᱞᱮᱠᱟᱛᱮ ᱚᱱᱚᱞ ᱨᱮᱭᱟᱜ ᱱᱟᱜᱟᱢ ᱞᱟᱹᱭ ᱞᱮᱠᱷᱟᱱ ᱢᱤᱢᱤᱫᱴᱟᱝ ᱚᱱᱚᱞᱤᱭᱟᱹ ᱜᱮ ᱟᱭᱢᱟ ᱛᱮᱠᱷᱟ ᱧᱩᱛᱩᱢ ᱛᱮᱠᱚ ᱚᱞ ᱟᱠᱟᱫᱟ᱾ ᱚᱱᱟᱛᱮ ᱤᱧ ᱫᱚ ᱢᱤᱢᱤᱫᱴᱟᱝ ᱚᱱᱚᱞᱤᱭᱟᱹ ᱪᱮᱫ ᱞᱮᱠᱟ ᱚᱱᱚᱞ ᱠᱚ ᱚᱞ ᱟᱠᱟᱫᱟ, ᱚᱱᱟᱜᱮ ᱞᱟᱹᱭ ᱨᱮᱭᱟᱜ ᱤᱧ ᱠᱩᱨᱩᱢᱩᱴᱩᱭᱮᱫᱟ᱾ ᱟᱨ ᱢᱤᱫ ᱠᱟᱛᱷᱟ, ᱟᱫᱚᱢᱟᱜ ᱫᱚ ᱟᱠᱟᱱᱟ ᱟᱨ ᱟᱫᱚᱢᱟᱜ ᱫᱚ ᱢᱮᱜᱟᱡᱤᱱ ᱨᱮ, ᱯᱩᱛᱷᱤ ᱨᱮ, ᱯᱟᱛᱷᱟᱢ ᱠᱚᱨᱮ ᱠᱚ ᱩᱪᱷᱟᱹᱱ ᱟᱠᱟᱫᱟ᱾ ᱟᱫᱚ ᱯᱟᱛᱷᱟᱢ ᱠᱚᱨᱮᱱᱟᱜ ᱫᱚ ᱰᱷᱮᱨ ᱫᱚ ᱵᱟᱹᱧ ᱞᱟᱹᱭᱟ, ᱤᱧ ᱫᱚ ᱡᱟᱦᱟᱸ ᱫᱚ ᱯᱩᱛᱷᱤ ᱢᱮᱱᱟᱜᱼᱟ, ᱚᱱᱟᱜᱤᱧ ᱞᱟᱹᱭᱟ᱾ ᱦᱚᱲ ᱥᱚᱝᱵᱟᱫ ᱨᱮ ᱩᱪᱷᱟᱹᱱᱟᱜ ᱚᱱᱚᱞ ᱠᱚᱫᱚ ᱦᱩᱭᱩᱜ ᱠᱟᱱᱟ ᱪᱩᱱᱰᱟᱹ ᱥᱚᱨᱮᱱ ᱚᱞᱟᱜ ᱚᱱᱚᱞ ᱥᱟᱱᱛᱟᱲᱤ ᱚᱱᱚᱬᱦᱮ ᱨᱮ ᱚᱱᱚᱬᱦᱤᱭᱟᱹ ᱠᱚᱣᱟᱜ ᱚᱱᱛᱚᱨ ᱚᱦᱚᱢᱟ, ᱵᱟᱞ ᱠᱤᱥᱳᱨ ᱵᱟᱥᱠᱮᱭᱟᱜ ᱥᱟᱱᱛᱟᱲᱤ ᱥᱟᱦᱤᱛᱛᱚ ᱨᱮ ᱟᱭᱳ ᱦᱚᱲ ᱚᱱᱚᱞᱤᱭᱟᱹ ᱠᱚᱣᱟᱜ ᱚᱵᱷᱟᱵᱽ, ᱴᱷᱟᱢᱯᱟ ᱴᱷᱟᱲᱟᱝ ᱚᱞᱟᱜ ᱞᱤᱯᱤ ᱟᱨ ᱞᱟᱵᱷ, ᱵᱤᱱᱳᱫ ᱵᱟᱥᱠᱮᱭᱟᱜ ᱡᱚᱱᱚᱢ ᱯᱟᱹᱨᱥᱤ ᱟᱨ ᱵᱤᱨ ᱵᱟᱱᱴᱟ ᱪᱟᱸᱫᱽᱨᱟᱭ, ᱵᱟᱵᱩᱡᱤ ᱥᱚᱨᱮᱱ ᱵᱤᱨ ᱵᱟᱦᱟ ᱚᱞᱟᱜ ᱪᱤᱛᱨᱤ ᱦᱤᱡᱩᱜ ᱫᱩᱯᱩᱲᱩᱵ ᱡᱟᱹᱨᱩᱲᱚᱜ ᱠᱟᱱᱟ ᱮᱢᱟᱱ᱾ 70 ᱫᱚᱥᱚᱠ ᱨᱮᱜᱮ ᱥᱟᱱᱛᱟᱲᱤ ᱥᱟᱶᱦᱮᱫ ᱞᱟᱹᱜᱤᱫ ᱱᱟᱣᱟ ᱛᱟᱲᱟᱢ ᱮᱦᱚᱵ ᱮᱱᱟ᱾ ᱱᱤᱭᱟᱹ ᱫᱚᱥᱚᱠ ᱨᱮ ᱴᱤᱠᱟᱹ ᱨᱟᱯᱟᱡᱟᱜ ᱡᱟᱞᱟᱯᱩᱨᱤ ᱛᱟᱵᱚᱱ, ᱱᱤᱨᱢᱚᱞ ᱵᱤᱠᱮ ᱥᱚᱨᱮᱱ ᱚᱞᱟᱜ ᱜᱟᱛᱷᱟᱣ ᱢᱟᱞᱟ, ᱵᱟᱵᱩᱞᱟᱞ ᱢᱩᱨᱢᱩ ᱟᱹᱫᱤᱵᱟᱹᱥᱤᱭᱟᱜ ᱥᱟᱱᱛᱟᱲᱤ ᱚᱱᱚᱞ ᱮᱢᱟᱱ ᱯᱩᱛᱷᱤ ᱪᱷᱟᱯᱟ ᱞᱮᱱᱟ᱾ ᱥᱟᱱᱛᱟᱲᱤ ᱚᱱᱚᱞ ᱨᱮᱫᱚ 17 ᱜᱚᱴᱟᱝ ᱱᱟᱱᱟ ᱦᱩᱱᱟᱹᱨ ᱥᱟᱛᱟᱢ ᱤᱫᱤ ᱠᱟᱛᱮ ᱚᱱᱚᱞ ᱪᱷᱟᱯᱟ ᱟᱠᱟᱱᱟ, ᱡᱮᱞᱮᱠᱟ ᱥᱟᱱᱛᱟᱲᱤ ᱯᱟᱹᱨᱥᱤ ᱟᱨ ᱥᱟᱶᱦᱮᱫ, ᱦᱚᱲ ᱦᱚᱯᱚᱱᱟᱜ ᱦᱩᱱᱟᱹᱨ ᱮᱢᱟᱱ᱾ ᱱᱤᱭᱟᱹ ᱫᱚᱥᱚᱠ ᱨᱮ ᱠᱳᱞᱠᱟᱛᱟ ᱡᱷᱤᱡ ᱮᱱ ᱠᱷᱟᱱ ᱱᱚᱰᱮ ᱠᱷᱚᱱ ᱠᱟᱱ ᱛᱟᱦᱮᱱᱟ᱾ ᱱᱚᱣᱟ ᱚᱠᱛᱮ ᱨᱮ ᱯᱟᱹᱨᱥᱤ ᱥᱟᱶᱦᱮᱫ ᱟᱨ ᱪᱤᱠᱤ ᱨᱮᱭᱟᱜ ᱟᱱᱟᱴ ᱟᱨ ᱚᱱᱟ ᱨᱮᱭᱟᱜ ᱥᱚᱞᱦᱮ ᱤᱫᱤ ᱠᱟᱛᱮ ᱟᱭᱢᱟ ᱚᱱᱚᱞ ᱚᱞ ᱞᱮᱱ ᱛᱟᱦᱮᱸ ᱠᱟᱱᱟ᱾ ᱚᱞᱚᱜ ᱯᱟᱲᱦᱟᱣ ᱤᱫᱤ ᱠᱟᱛᱮ ᱦᱚᱸ ᱢᱤᱫ ᱵᱟᱨ ᱚᱱᱚᱞ ᱧᱟᱢᱚᱜ ᱠᱟᱱᱟ, ᱡᱮᱞᱮᱠᱟ ᱢᱟᱭᱟᱨᱟᱱᱤ ᱢᱟᱱᱰᱤ ᱚᱞᱟᱜ ᱚᱞ ᱫᱚ ᱡᱟᱹᱛᱤ ᱴᱷᱮᱱ ᱵᱟᱹᱛᱤ ᱜᱮ ᱠᱟᱱᱟ ᱮᱢᱟᱱ᱾ 8 ᱫᱚᱥᱚᱠ ᱨᱮᱭᱟᱜ ᱚᱱᱚᱞ ᱯᱩᱛᱷᱤ ᱠᱚᱫᱚ ᱦᱩᱭᱩᱜ ᱠᱟᱱᱟ ᱰᱚᱢᱚᱱ ᱦᱟᱸᱥᱫᱟ ᱚᱞᱟᱜ ᱚᱱᱚᱞ ᱯᱩᱛᱷᱤ ᱤᱧ ᱫᱚ ᱚᱠᱚᱭ, 1985, ᱫᱷᱤᱨᱮᱱᱫᱨᱚᱱᱟᱛᱷ ᱵᱟᱥᱠᱮ ᱚᱞᱟᱜ ᱦᱚᱲ ᱢᱚᱦᱚᱞ ᱨᱮᱭᱟᱜ ᱟᱹᱨᱤ, ᱩᱫᱚᱭᱱᱟᱛᱷ ᱢᱟᱹᱡᱷᱤᱭᱟᱜ ᱥᱟᱶᱦᱮᱫ ᱥᱟᱦᱴᱟ, 1988, 1988, ᱵᱟᱰᱟ ᱵᱮᱥᱨᱟ ᱦᱚᱲ ᱦᱚᱯᱚᱱ, ᱜᱳᱨᱟᱪᱟᱸᱫᱽ ᱴᱩᱰᱩᱣᱟᱜ ᱜᱚᱢᱚᱥᱛᱟ ᱥᱚᱨᱮᱱ ᱜᱮᱭᱟᱵᱚᱱ ᱦᱚᱲ ᱟᱨ ᱱᱚᱝᱠᱟᱱ ᱜᱮᱛᱟ ᱵᱚᱱᱟ ᱥᱚᱢᱟᱡᱽ᱾ ᱟᱨ ᱫᱟᱲᱮ ᱜᱮ ᱫᱷᱚᱱ᱾ ᱫᱩᱨᱵᱤᱱ ᱥᱚᱨᱮᱱ ᱚᱞᱟᱜ ᱥᱟᱱᱛᱟᱲᱤ ᱯᱟᱹᱨᱥᱤ ᱫᱚ ᱚᱠᱟ ᱥᱮᱫ? ᱠᱩᱥᱚᱞ ᱵᱟᱥᱠᱮᱭᱟᱜ ᱥᱟᱱᱛᱟᱲᱤ ᱥᱮᱨᱣᱟ, ᱰᱚᱠᱴᱚᱨ ᱠᱨᱤᱥᱱᱚ ᱪᱚᱱᱫᱨᱚ ᱴᱩᱰᱩ ᱚᱞᱟᱜ ᱵᱷᱟᱥᱟ ᱵᱤᱜᱽᱜᱟᱱ, ᱯᱟᱹᱨᱥᱤ ᱩᱱᱩᱨᱩᱢ, ᱠᱟᱹᱱᱩᱞᱟᱞ ᱴᱩᱰᱩᱣᱟᱜ ᱟᱹᱫᱤᱵᱟᱹᱥᱤᱭᱟᱜ ᱞᱟᱹᱲᱦᱟᱹᱭ, ᱨᱩᱯᱪᱟᱸᱫᱽ ᱦᱟᱸᱥᱫᱟ ᱦᱚᱛᱮᱛᱮ ᱥᱟᱯᱲᱟᱣ ᱢᱤᱫ ᱡᱚᱲ ᱠᱚᱞᱚᱢ ᱮᱢᱟᱱ ᱫᱚ ᱚᱱᱚᱞ ᱯᱩᱛᱷᱤ ᱠᱟᱱᱟ᱾ ᱱᱚᱣᱟ ᱫᱚᱥᱚᱠ ᱨᱮᱜᱮ ᱨᱟᱸᱪᱤ ᱵᱤᱥᱥᱚᱵᱤᱫᱽᱫᱟᱞᱚᱭ ᱨᱮ ᱥᱟᱱᱛᱟᱲᱤ ᱛᱮᱦᱚᱸ ᱚᱞᱚᱜ ᱯᱟᱲᱦᱟᱣ ᱪᱟᱹᱞᱩᱭᱮᱱ ᱠᱷᱟᱱ ᱥᱟᱶᱦᱮᱫ ᱪᱟᱨᱪᱟ ᱨᱮᱭᱟᱜ ᱠᱟᱹᱢᱤ ᱦᱚᱨᱟ ᱫᱚ ᱟᱨᱚ ᱰᱷᱮᱨ ᱛᱮᱫ ᱜᱮ ᱚᱨᱟᱢ ᱤᱫᱤᱭᱮᱱᱟ ᱟᱨ ᱞᱟᱦᱟ ᱤᱫᱤᱭᱮᱱ ᱛᱟᱵᱚᱱᱟ᱾ 90 ᱫᱚᱥᱚᱠ ᱨᱮᱭᱟᱜ ᱥᱟᱱᱛᱟᱲᱤ ᱚᱱᱚᱞ ᱯᱩᱛᱷᱤ ᱠᱚ ᱢᱩᱫᱽᱨᱮ ᱧᱩᱢᱟᱱ ᱚᱱᱚᱞ ᱯᱩᱛᱷᱤ ᱠᱚᱫᱚ ᱦᱩᱭᱩᱜ ᱠᱟᱱᱟ ᱰᱚᱢᱚᱱ ᱦᱟᱸᱥᱫᱟ ᱨᱚᱢ ᱡᱷᱚᱢ ᱯᱟᱛᱟ ᱢᱟᱹᱭ, ᱚᱢᱨᱤᱛ ᱦᱟᱸᱥᱫᱟ ᱫᱩᱞᱟᱹᱲ ᱥᱟᱶᱛᱟ, ᱫᱚᱢᱚᱭᱚᱱᱛᱤ ᱵᱮᱥᱨᱟᱣᱟᱜ ᱚᱞᱟᱜ ᱥᱟᱜᱮᱱ ᱥᱟᱶᱦᱮᱫ 1995, ᱜᱳᱨᱟᱪᱟᱸᱫᱽ ᱢᱩᱨᱢᱩ ᱚᱞᱟᱜ ᱟᱵᱚᱨᱮᱱ ᱦᱟᱯᱲᱟᱢ ᱠᱚ, ᱨᱚᱢᱮᱥ ᱠᱤᱥᱠᱩᱣᱟᱜ ᱥᱟᱱᱛᱟᱲᱤ ᱞᱟᱠᱪᱟᱨ ᱟᱨ ᱦᱩᱫᱤᱥ ᱦᱩᱫᱤᱥ, ᱥᱟᱱᱛᱟᱲᱤ ᱯᱟᱹᱨᱥᱤ ᱟᱨ ᱠᱷᱩᱸᱴ, ᱞᱩᱥᱟᱹᱨᱟᱢ ᱢᱩᱨᱢᱩᱣᱟᱜ ᱠᱷᱮᱨᱣᱟᱞ ᱵᱚᱝᱥᱚ ᱥᱟᱱᱛᱟᱲ ᱥᱮᱨᱣᱟ, ᱥᱟᱨᱚᱫᱟ ᱯᱨᱚᱥᱟᱫᱽ ᱠᱤᱥᱠᱩ ᱚᱞᱟᱜ ᱡᱩᱰᱟᱹᱥᱤ ᱚᱱᱚᱞ ᱢᱟᱞᱟ, ᱢᱚᱝᱜᱚᱞ ᱥᱚᱨᱮᱱᱟᱜ ᱦᱚᱲ ᱦᱚᱯᱚᱱᱟᱜ ᱥᱮᱫᱟᱭ ᱠᱟᱛᱷᱟ, ᱛᱟᱨᱟᱥᱤᱧ ᱵᱟᱥᱠᱮᱭᱟᱜ ᱜᱮᱞᱵᱟᱨ ᱟᱴᱟᱞ, ᱰᱟᱠᱛᱟᱨ ᱵᱤ.ᱵᱤ. ᱦᱮᱢᱵᱨᱚᱢ ᱚᱞᱟᱜ ᱟᱵᱚ ᱫᱚ ᱠᱟᱹᱢᱤ ᱡᱚᱝ ᱦᱚᱲ, ᱟᱨ ᱟᱹᱠᱷᱤᱨ ᱯᱟᱹᱣᱲᱤ, ᱥᱴᱮᱱᱥᱤᱞᱟ ᱦᱮᱢᱵᱨᱚᱢᱟᱜ ᱥᱟᱱᱛᱟᱲ ᱠᱚᱣᱟᱜ ᱟᱹᱨᱤᱪᱟᱹᱞᱤ ᱟᱹᱨᱥᱤ, ᱫᱷᱤᱨᱮᱱᱫᱨᱚᱱᱟᱛᱷ ᱵᱟᱥᱠᱮᱭᱟᱜ ᱦᱚᱲ ᱦᱚᱯᱚᱱᱟᱜ ᱵᱤᱪᱟᱹᱨ ᱫᱷᱟᱨᱟ ᱮᱢᱟᱱ᱾ ᱱᱚᱣᱟ ᱠᱚ ᱢᱩᱫᱽᱨᱮ ᱡᱩᱰᱟᱹᱥᱤ ᱚᱱᱚᱞ ᱢᱟᱞᱟ, ᱜᱮᱞᱵᱟᱨ ᱟᱴᱟᱞ, ᱠᱟᱹᱢᱤ ᱡᱚᱝ ᱦᱚᱲ ᱟᱨ ᱟᱹᱠᱷᱤᱨ ᱯᱟᱹᱣᱲᱤ ᱵᱟᱫ ᱠᱟᱛᱮ ᱞᱟᱹᱭᱮᱱ ᱯᱩᱛᱷᱤ ᱠᱚᱫᱚ ᱥᱚᱢᱟᱡᱽ, ᱡᱤᱭᱚᱱ ᱫᱚᱨᱥᱚᱱ, ᱯᱚᱨᱚᱵᱽ ᱯᱨᱚᱵᱷᱟᱥ ᱯᱩᱛᱷᱤ ᱠᱟᱱᱟ᱾ ᱥᱟᱱᱟᱢ ᱜᱮᱵᱚᱱ ᱵᱟᱰᱟᱭᱟ, 21ᱥᱚ ᱥᱚᱛᱟᱵᱫᱤ ᱫᱚ ᱥᱟᱱᱛᱟᱲ ᱠᱚᱴᱷᱮᱱ ᱫᱚ ᱫᱚᱥᱟᱨ ᱯᱷᱩᱨᱜᱟᱹᱞ ᱚᱠᱛᱮ ᱠᱟᱱᱟ᱾ 2003 ᱥᱟᱞ ᱨᱮᱭᱟᱜ 22 ᱰᱤᱥᱮᱢᱵᱚᱨ ᱥᱟᱱᱛᱟᱲᱤ ᱯᱟᱹᱨᱥᱤ ᱫᱚ ᱥᱚᱝᱵᱤᱫᱷᱟᱱ ᱨᱮᱱᱟᱜ 8 ᱥᱩᱪᱤ ᱨᱮ ᱛᱟᱞᱟ ᱚᱲᱟᱜ ᱟᱠᱟᱱᱟ᱾ ᱟᱹᱰᱤ ᱨᱟᱹᱥᱠᱟᱹ ᱨᱮᱭᱟᱜ ᱠᱟᱛᱷᱟ᱾ ᱱᱤᱭᱟᱹ ᱚᱠᱛᱚ ᱨᱮ ᱪᱷᱟᱯᱟ ᱯᱩᱛᱷᱤ ᱠᱚᱫᱚ ᱦᱩᱭᱩᱜ ᱠᱟᱱᱟ ᱪᱳᱭᱛᱚᱱᱱᱚ ᱯᱨᱚᱥᱟᱫᱽ ᱢᱟᱹᱡᱷᱤᱭᱟᱜ ᱦᱟᱭᱨᱮ ᱜᱷᱟᱴᱤ ᱵᱩᱨᱩ ᱟᱨ ᱫᱟᱞ ᱡᱷᱟᱹᱞᱤ ᱠᱩᱞᱟᱹᱭ, ᱜᱚᱝᱜᱟᱫᱷᱚᱨ ᱦᱟᱸᱥᱫᱟ ᱞᱮᱯᱮᱡ ᱛᱤᱨᱤᱞ, ᱯᱮᱴᱮᱨ ᱵᱟᱲᱮ ᱟᱨ ᱞᱟᱰᱤᱭᱟ ᱢᱟᱛᱠᱚᱢ, ᱪᱚᱱᱰᱤᱪᱚᱨᱚᱱ ᱠᱤᱥᱠᱩᱣᱟᱜ 12 ᱢᱟᱥ ᱪᱤᱨᱚᱠᱟᱞ, ᱵᱟᱦᱟ ᱨᱮᱱᱟᱜ ᱠᱷᱮᱨᱣᱟᱞ ᱵᱚᱝᱥᱚ ᱠᱟᱛᱷᱟ, ᱠᱚᱸᱫᱟ ᱥᱚᱨᱮᱱᱟᱜ ᱦᱟᱞᱟᱝ ᱜᱟᱞᱟᱝ ᱢᱟᱞᱟ, ᱱᱤᱛᱭᱟᱱᱚᱱᱫᱚ ᱦᱮᱢᱵᱨᱚᱢ ᱚᱞᱟᱜ ᱠᱷᱮᱨᱣᱟᱞ ᱠᱚᱣᱟᱜ ᱟᱹᱨᱤᱪᱟᱹᱞᱤ ᱟᱨ ᱨᱟᱭᱨᱤᱛ ᱨᱮᱭᱟᱜ ᱛᱮᱛᱮᱫ, ᱥᱚᱦᱚᱫᱮᱵ ᱢᱩᱨᱢᱩ ᱚᱞᱟᱜ ᱥᱤᱠᱟᱹᱨ ᱫᱤᱥᱚᱢ ᱨᱮᱭᱟᱜ ᱥᱚᱦᱨᱟᱭ ᱮᱱᱮᱡ ᱥᱮᱨᱮᱧ, ᱨᱚᱢᱮᱥ ᱠᱤᱥᱠᱩ ᱟᱨ ᱤᱞᱤᱭᱟᱥ ᱢᱩᱨᱢᱩᱣᱟᱜ ᱦᱚᱲ ᱦᱚᱯᱚᱱᱟᱜ ᱩᱱᱩᱨᱩᱢ ᱵᱟᱨ ᱦᱟᱹᱴᱤᱧ ᱛᱮ ᱪᱷᱟᱯᱟᱣ ᱟᱠᱟᱱᱟ᱾ ᱚᱱᱠᱟᱜᱮ ᱯᱚᱨᱤᱢᱚᱞ ᱦᱮᱢᱵᱨᱚᱢᱟᱜ ᱨᱮᱰᱤᱭᱳ ᱜᱟᱭᱟᱱ ᱫᱚ ᱟᱹᱰᱤ ᱫᱟᱢᱟᱱ ᱯᱩᱛᱷᱤ ᱠᱟᱱᱟ᱾ ᱵᱩᱫᱷᱚᱱ ᱠᱤᱥᱠᱩᱣᱟᱜ ᱥᱤᱨᱡᱚᱱ ᱠᱟᱹᱦᱱᱤ, ᱡᱚᱢᱥᱤᱢ ᱵᱤᱱᱛᱤ, ᱨᱟᱢ ᱥᱩᱱᱫᱚᱨ ᱥᱟᱱᱛᱟᱲ ᱠᱚᱣᱟᱜ ᱢᱟᱨᱮ ᱤᱛᱤᱦᱟᱥ, ᱠᱨᱤᱥᱱᱚ ᱦᱮᱢᱵᱨᱚᱢ ᱚᱞᱟᱜ ᱠᱷᱮᱨᱣᱟᱞ ᱥᱚᱢᱟᱡᱽ ᱨᱮᱭᱟᱜ ᱜᱚᱲᱦᱚᱱ, ᱨᱟᱢᱮᱥᱣᱚᱨ ᱢᱩᱨᱢᱩ ᱚᱞᱟᱜ ᱡᱟᱦᱮᱨ ᱵᱚᱸᱜᱟ ᱥᱟᱱᱛᱟᱲ ᱠᱚ ᱟᱨ ᱵᱚᱸᱜᱟ ᱵᱟᱠᱷᱮᱬ ᱮᱢᱟᱱ ᱫᱚ ᱥᱟᱱᱛᱟᱲᱤ ᱥᱟᱶᱦᱮᱫ ᱜᱮᱭ ᱠᱤᱥᱟᱹᱬ ᱟᱠᱟᱫᱟ᱾ ᱥᱟᱱᱛᱟᱲᱤ ᱚᱱᱚᱞ ᱨᱮᱭᱟᱜ ᱱᱟᱜᱟᱢ ᱨᱮ ᱟᱨ ᱵᱟᱨᱭᱟ ᱯᱩᱛᱷᱤ ᱵᱟᱹᱧ ᱧᱩᱢ ᱞᱮᱠᱷᱟᱱ ᱱᱟᱜᱟᱢ ᱜᱮ ᱜᱤᱴᱟᱹ ᱛᱟᱦᱮᱱᱟ᱾ ᱚᱱᱟ ᱠᱤᱱ ᱫᱚ ᱦᱩᱭᱩᱜ ᱠᱟᱱᱟ ᱢᱚᱦᱟᱫᱮᱵ ᱦᱟᱸᱥᱫᱟ ᱟᱜ ᱚᱞ ᱥᱟᱱᱛᱟᱲᱤ ᱚᱱᱚᱞ ᱢᱟᱞᱟ ᱟᱨ ᱠᱚᱞᱮᱱᱫᱨᱚᱱᱟᱛᱷ ᱢᱟᱱᱰᱤᱭᱟᱜ ᱜᱟᱞᱟᱝ ᱚᱱᱚᱞ ᱚᱱᱚᱞ ᱵᱤᱸᱰᱟᱹ 2009᱾ ᱦᱚᱨᱮᱠ ᱦᱩᱱᱟᱹᱨ ᱥᱟᱛᱟᱢ ᱟᱛᱮᱫ ᱚᱞ ᱟᱠᱟᱱ 21 ᱜᱚᱴᱮᱱ ᱚᱱᱚᱞ ᱟᱛᱮᱫ ᱚᱱᱚᱞ ᱢᱟᱞᱟ ᱟᱨ 15 ᱜᱚᱴᱮᱡ ᱚᱱᱚᱞ ᱟᱛᱮᱫ ᱥᱟᱡᱟᱣ ᱟᱠᱟᱱ ᱚᱱᱚᱞ ᱵᱤᱸᱰᱟᱹ, ᱚᱱᱟ ᱠᱚ ᱢᱩᱫᱽᱨᱮ ᱥᱟᱱᱛᱟᱲᱤ ᱥᱟᱶᱦᱮᱫ ᱦᱟᱨᱟ ᱵᱩᱨᱩ ᱨᱮ ᱯᱩᱛᱷᱤ ᱯᱟᱛᱷᱟᱢ ᱨᱮᱭᱟᱜ ᱮᱱᱮᱢ, ᱥᱟᱱᱛᱟᱲᱤ ᱯᱟᱹᱨᱥᱤ ᱠᱮᱴᱮᱡ ᱨᱮ ᱥᱟᱥᱟᱯᱲᱟᱣ ᱠᱚᱣᱟᱜ ᱠᱟᱹᱢᱤ, ᱥᱟᱶᱛᱟ ᱨᱮᱭᱟᱜ ᱵᱟᱹᱲᱤᱡᱟᱜ ᱠᱚ ᱥᱟᱭ ᱨᱮ ᱚᱱᱚᱞᱤᱭᱟᱹ ᱠᱚ, ᱥᱟᱱᱛᱟᱲᱤ ᱯᱟᱹᱨᱥᱤ ᱨᱟᱡᱚᱥᱴᱤ ᱯᱟᱹᱨᱥᱤ ᱨᱮᱭᱟᱜ ᱚᱨᱥᱚᱝ, ᱦᱚᱲ ᱦᱚᱯᱚᱱᱟᱜ ᱮᱱᱮᱡ ᱥᱮᱨᱮᱧ ᱟᱨ ᱥᱚᱢᱟᱡᱽ ᱨᱮ ᱚᱱᱟ ᱨᱮᱭᱟᱜ ᱚᱨᱥᱚᱝ, ᱥᱟᱱᱛᱟᱲᱤ ᱯᱟᱹᱨᱥᱤ ᱟᱨ ᱚᱱᱟ ᱨᱮᱭᱟᱜ ᱢᱟᱹᱱ, ᱢᱟᱱᱮ ᱥᱴᱮᱱᱰᱟᱨᱰ, ᱥᱚᱢᱟᱡᱽ ᱡᱤᱭᱚᱱ ᱨᱮ ᱟᱹᱫᱤᱵᱟᱹᱥᱤ ᱦᱩᱞ ᱨᱮᱭᱟᱜ ᱡᱟᱹᱨᱩᱲ ᱛᱮ, ᱟᱹᱫᱤᱵᱟᱹᱥᱤ ᱩᱱᱩᱨᱩᱢ ᱨᱮᱭᱟᱜ ᱠᱷᱟᱸᱜᱚᱴ ᱮᱢᱟᱱ᱾ ᱱᱚᱣᱟ ᱠᱚ ᱵᱮᱜᱚᱨ ᱦᱚᱸ ᱡᱩᱫᱟᱹ ᱡᱩᱫᱟᱹ ᱯᱟᱛᱷᱟᱢ ᱨᱮ ᱟᱭᱢᱟ ᱚᱱᱚᱞ ᱩᱪᱷᱟᱹᱱ ᱟᱠᱟᱱᱟ᱾ ᱤᱧ ᱫᱚ ᱱᱚᱰᱮ ᱯᱩᱱᱭᱟᱹ ᱠᱷᱚᱱ ᱢᱚᱬᱮ ᱜᱚᱴᱮᱡ ᱯᱟᱛᱷᱟᱢ ᱨᱮᱭᱟᱜ ᱠᱟᱛᱷᱟ ᱱᱚᱰᱮᱧ ᱞᱟᱹᱭ ᱮᱫᱟ᱾ ᱚᱱᱟ ᱠᱚᱫᱚ ᱥᱤᱞᱤ, ᱛᱮᱛᱨᱮ, ᱢᱤᱫᱚᱜ ᱟᱲᱟᱝ, ᱨᱟᱭᱵᱟᱨ, ᱥᱩᱥᱟᱹᱨ ᱰᱟᱦᱟᱨ, ᱟᱨ ᱩᱲᱤᱥᱥᱟ ᱠᱷᱚᱱ ᱩᱪᱷᱟᱹᱱᱚᱜ ᱠᱟᱱ ᱛᱟᱦᱮᱱᱟ ᱢᱤᱫᱴᱮᱱ ᱯᱟᱛᱷᱟᱢ, ᱦᱤᱲᱤᱧ ᱠᱮᱫ ᱛᱟᱵᱚᱱᱟᱹᱧ, ᱡᱩᱫᱤ ᱩᱱᱤ ᱥᱟᱯᱲᱟᱣᱮᱫ ᱛᱟᱦᱮᱱᱟ, ᱵᱟᱝ, ᱠᱟᱯᱩᱨ ᱫᱚ ᱵᱟᱝ, ᱪᱮᱫ? ᱯᱷᱟᱹᱜᱩᱱ ᱠᱚᱭᱮᱞ᱾ ᱚᱸᱰᱮ ᱠᱷᱚᱱ ᱱᱚᱣᱟ ᱠᱚ ᱚᱱᱚᱞ ᱤᱧ ᱠᱟᱞᱮᱠᱴ ᱟᱠᱟᱫᱟ᱾ ᱵᱤᱨᱥᱤᱝ ᱢᱩᱨᱢᱩᱣᱟᱜ ᱜᱚᱱᱚᱝ ᱯᱚᱱ ᱟᱨ ᱚᱱᱟ ᱨᱮᱭᱟᱜ ᱚᱨᱥᱚᱝ, ᱵᱟᱦᱟ ᱯᱚᱨᱚᱵᱽ ᱮᱱᱟᱝ ᱟᱨ ᱱᱤᱛ, ᱢᱚᱦᱟᱫᱮᱵ ᱦᱟᱸᱥᱫᱟ ᱥᱚᱢᱟᱡᱽ ᱥᱩᱥᱟᱹᱨ ᱨᱮᱭᱟᱜ ᱞᱟᱲᱟᱣᱱᱟ ᱮᱱᱟᱝ ᱟᱨ ᱱᱤᱛ, ᱩᱱᱤᱭᱟᱜ ᱜᱮ ᱥᱟᱱᱛᱟᱲ ᱦᱩᱞ ᱫᱚ ᱪᱮᱫᱟᱜ, ᱥᱟᱱᱛᱟᱲᱤ ᱞᱮᱠᱪᱟᱨ ᱨᱮ ᱵᱚᱱᱚᱫᱚᱞ, ᱥᱤᱞᱤ 2013 ᱨᱮ ᱩᱪᱷᱟᱹᱱ ᱞᱮᱱᱟ᱾ 21 ᱥᱚᱛᱚᱠ ᱨᱮᱭᱟᱜ ᱥᱟᱱᱛᱟᱲᱤ ᱚᱱᱚᱬᱦᱮ ᱮᱢᱟᱱ, ᱱᱚᱣᱟ ᱠᱚᱫᱚ ᱢᱤᱫᱴᱮᱱ ᱚᱱᱚᱞ ᱜᱮ᱾ ᱴᱷᱟᱹᱠᱩᱨ ᱯᱨᱚᱥᱟᱫᱽ ᱢᱩᱨᱢᱩᱣᱟᱜ ᱚᱱᱚᱞ ᱠᱚᱫᱚ ᱦᱩᱭᱩᱜ ᱠᱟᱱᱟ ᱦᱚᱲ ᱦᱚᱯᱚᱱᱟᱜ ᱫᱷᱚᱨᱚᱢ, ᱥᱚᱢᱯᱚᱛᱤ ᱨᱮ ᱦᱚᱯᱚᱱ ᱮᱨᱟᱣᱟᱜ ᱟᱹᱭᱫᱟᱹᱨᱤ, ᱢᱮᱱᱟᱜᱼᱟ, ᱟᱹᱭᱫᱟᱹᱨᱤ ᱢᱮᱱᱟᱜᱼᱟ᱾ ᱮᱱᱟ ᱟᱵᱚᱨᱮᱱ ᱢᱟᱹᱱᱤᱡ ᱡᱚᱞᱮᱥᱣᱚᱨᱤ ᱦᱟᱸᱥᱫᱟ ᱮ ᱢᱮᱱᱮᱫ ᱛᱟᱦᱮᱸ ᱛᱚ ᱟᱞᱮ ᱫᱚ ᱪᱮᱫ ᱦᱚᱸ ᱵᱟᱠᱚ ᱮᱢᱟ ᱞᱮᱭᱟ, ᱢᱮᱱᱠᱷᱟᱱ ᱢᱮᱱᱟᱜᱼᱟ᱾ ᱵᱮᱸᱜᱮᱫ ᱨᱮ ᱯᱨᱚᱛᱷᱚᱢ ᱨᱮ ᱩᱪᱷᱟᱹᱱ ᱞᱮᱱᱟ᱾ ᱫᱩᱨᱵᱤᱱ ᱥᱚᱨᱮᱱᱟᱜ ᱢᱤᱫ ᱵᱮᱸᱜᱮᱫ ᱛᱮ ᱥᱟᱦᱤᱛᱛᱚ ᱨᱮᱭᱟᱜ ᱤᱛᱤᱦᱟᱥ᱾ ᱩᱱᱤ ᱚᱞᱟᱜ ᱜᱮ ᱦᱩᱫᱩᱲ ᱫᱩᱨᱜᱟᱹ ᱟᱨ ᱫᱮᱵᱤ ᱫᱩᱨᱜᱟᱹ, ᱥᱤᱞᱤ 1986 ᱨᱮ ᱪᱷᱟᱯᱟ ᱞᱮᱱᱟ᱾ ᱯᱟᱹᱨᱥᱤ ᱚᱱᱚᱞ, ᱞᱮᱠᱪᱟᱨ ᱨᱮ ᱩᱛᱱᱟᱹᱣ ᱟᱨ ᱟᱹᱫᱤᱵᱟᱹᱥᱤ, ᱟᱨᱦᱚᱸ ᱟᱭᱢᱟ᱾ ᱱᱚᱛᱮ ᱱᱟᱨᱟᱭᱚᱱ ᱥᱚᱨᱮᱱ ᱛᱚᱲᱮ ᱥᱩᱛᱟᱹᱢ ᱚᱞᱟᱜ ᱜᱩᱲᱫᱟᱜ ᱠᱟᱸᱥᱟ ᱫᱟᱜ᱾ ᱜᱳᱢᱚᱥᱛᱟ ᱯᱨᱚᱥᱟᱫᱽ ᱥᱚᱨᱮᱱ ᱨᱮᱱᱟᱜ ᱯᱩᱛᱷᱤ ᱞᱮᱠᱟᱛᱮ ᱫᱚ ᱵᱟᱝ, ᱱᱚᱣᱟ ᱫᱚ ᱢᱤᱫᱴᱮᱱ ᱟᱨᱴᱤᱠᱮᱞ ᱞᱮᱠᱟᱛᱮ ᱚᱞ ᱞᱮᱫᱟ, ᱥᱚᱦᱨᱟᱭ ᱥᱮᱨᱮᱧ ᱨᱮ ᱦᱚᱲ ᱦᱚᱯᱚᱱᱟᱜ ᱡᱤᱭᱚᱱ ᱢᱩᱴᱷᱟᱹᱱ᱾ ᱟᱹᱰᱤ ᱪᱷᱟᱸᱴ ᱱᱤᱛ ᱦᱚᱸ ᱫᱤᱥᱟᱹ ᱜᱮᱭᱟ ᱥᱚᱦᱨᱟᱭ ᱦᱤᱞᱳᱜ, ᱚᱱᱟ ᱡᱩᱫᱤ ᱵᱚᱱ ᱯᱟᱲᱦᱟᱣ ᱞᱮᱠᱷᱟᱱ᱾ ᱡᱤᱭᱟᱹᱛ ᱯᱟᱹᱨᱥᱤ ᱫᱚ ᱵᱚᱫᱚᱞ ᱟᱠᱟᱱ ᱜᱮ ᱛᱟᱦᱮᱱᱟ᱾ ᱞᱟᱠᱪᱟᱨ ᱟᱫᱚᱜ ᱠᱟᱱᱟ, ᱦᱚᱲ ᱠᱚᱝᱠᱟ ᱞᱚᱵᱚᱰᱚᱝᱠᱟ᱾ ᱡᱟᱹᱛᱤ ᱛᱚᱨᱟᱣ ᱨᱮ ᱜᱚ ᱯᱟᱹᱨᱥᱤ ᱛᱮᱜᱮ ᱥᱮᱪᱮᱫ ᱞᱟᱹᱠᱛᱤ ᱠᱟᱱᱟ᱾ ᱵᱚᱸᱜᱟ ᱫᱚ ᱚᱠᱚᱭ? ᱱᱚᱝᱠᱟ ᱟᱭᱢᱟ ᱜᱳᱢᱚᱥᱛᱟ ᱵᱟᱵᱩᱣᱟᱜ ᱚᱞ ᱢᱮᱱᱟᱜᱼᱟ᱾ ᱨᱩᱯᱪᱟᱸᱫᱽ ᱦᱮᱢᱵᱨᱚᱢ, ᱠᱟᱛᱷᱟ ᱵᱟᱰᱚᱦᱤ ᱡᱟᱦᱟᱸᱭ ᱵᱚᱱ ᱢᱮᱛᱟᱭ, ᱩᱱᱤ ᱫᱚ ᱠᱟᱹᱦᱱᱤᱠᱟᱨ ᱠᱟᱱᱟᱭ᱾ ᱮᱱᱦᱚᱸ ᱩᱱᱤᱭᱟᱜ ᱢᱤᱫ ᱵᱟᱨ ᱚᱱᱚᱞ ᱫᱚ ᱱᱚᱝᱠᱟ: ᱦᱚᱲ ᱯᱟᱹᱨᱥᱤ ᱪᱟᱨᱪᱟᱭ ᱨᱮ ᱯᱚᱪᱷᱤᱢ ᱵᱟᱝᱞᱟ, ᱥᱟᱱᱛᱟᱲᱤ ᱜᱤᱫᱽᱨᱟᱹ ᱥᱟᱶᱦᱮᱫ, ᱵᱷᱟᱨᱚᱛ ᱫᱤᱥᱚᱢ ᱥᱟᱸᱜᱷᱟᱨ ᱨᱮ ᱨᱚᱵᱤᱱᱫᱨᱚᱱᱟᱛᱷ, ᱥᱟᱱᱛᱟᱲᱤ ᱥᱟᱶᱦᱮᱫ ᱨᱮᱭᱟᱜ ᱠᱟᱛᱷᱟ ᱯᱷᱮᱨᱟᱣ ᱨᱮ ᱱᱟᱦᱟᱜ ᱢᱩᱴᱷᱟᱹᱱ, ᱟᱵᱚᱣᱟᱜ ᱩᱱᱩᱨᱩᱢ ᱮᱢᱟᱱ᱾ ᱚᱱᱠᱟᱜᱮ ᱠᱮ ᱥᱤ ᱴᱩᱰᱩ ᱚᱱᱟ ᱚᱞᱟ ᱵᱷᱟᱨᱚᱛ ᱨᱮᱭᱟᱜ ᱥᱮᱪᱮᱫ ᱛᱟᱞᱟᱨᱮ ᱥᱟᱱᱛᱟᱲᱤ ᱨᱮᱭᱟᱜ ᱴᱷᱟᱶ, ᱥᱟᱱᱛᱟᱲᱤ ᱯᱟᱹᱨᱥᱤ ᱥᱟᱶᱦᱮᱫ ᱯᱚᱴᱷᱚᱱ ᱯᱟᱴᱷᱚᱱ ᱨᱮᱭᱟᱜ ᱤᱛᱤᱦᱟᱥ, ᱡᱷᱟᱲᱠᱷᱚᱸᱰ ᱯᱚᱱᱚᱛ ᱨᱮ ᱟᱹᱫᱤᱵᱟᱹᱥᱤ ᱯᱟᱹᱨᱥᱤ ᱨᱮᱭᱟᱜ ᱴᱷᱟᱶ ᱮᱢᱟᱱ᱾ ᱯᱚᱨᱤᱢᱚᱞ ᱦᱮᱢᱵᱨᱚᱢ ᱚᱞᱟ ᱦᱚᱲ ᱦᱚᱯᱚᱱᱟᱜ ᱜᱤᱨᱟᱹᱵᱟᱹᱥᱤ ᱴᱷᱟᱶ ᱦᱚᱸ ᱫᱟᱢᱟᱱ ᱚᱱᱚᱞ ᱜᱮ᱾ ᱱᱚᱣᱟ ᱵᱮᱜᱚᱨ ᱦᱚᱸ ᱟᱭᱢᱟ ᱚᱱᱚᱞ ᱢᱮᱱᱟᱜᱼᱟ᱾ ᱢᱮᱱᱚᱠᱟ ᱥᱚᱨᱮᱱᱟᱜ ᱡᱟᱹᱛᱤᱭᱟᱹᱨᱤ ᱩᱛᱱᱟᱹᱣ, ᱡᱚᱛᱤᱱ ᱥᱚᱨᱮᱱᱟᱜ ᱟᱹᱫᱤᱵᱟᱹᱥᱤ ᱠᱚ ᱩᱪᱷᱟᱹᱱ ᱥᱮ ᱩᱛᱱᱟᱹᱣ, ᱚᱨᱩᱱ ᱥᱚᱨᱮᱱᱟᱜ ᱱᱟᱦᱟᱜ ᱥᱟᱱᱛᱟᱲᱤ ᱨᱚᱲ ᱟᱨ ᱚᱱᱚᱞᱤᱭᱟᱹ ᱠᱚ, ᱵᱟᱝᱞᱟ ᱫᱤᱥᱚᱢ ᱨᱮᱱ ᱥᱟᱱᱛᱟᱞ ᱟᱞᱵᱟᱨᱴ ᱥᱚᱨᱮᱱᱟᱜ ᱚᱱᱚᱞ ᱢᱤᱫᱴᱮᱱ ᱢᱮᱱᱟᱜᱼᱟ, ᱠᱷᱮᱨᱣᱟᱞ ᱥᱚᱨᱮᱱᱟᱜ ᱚᱞᱟᱜ ᱥᱟᱱᱛᱟᱲᱤ ᱜᱟᱭᱟᱱ ᱨᱮ ᱦᱩᱞ ᱨᱮᱭᱟᱜ ᱡᱷᱚᱞᱚᱠ, ᱤᱱᱟᱹ ᱞᱮᱠᱷᱟ ᱨᱮᱜᱮ ᱠᱚᱞᱮᱱᱫᱨᱚ ᱢᱟᱱᱰᱤᱭᱟᱜ ᱥᱟᱱᱛᱟᱲᱤ ᱠᱟᱹᱛᱷᱱᱤ ᱥᱟᱶᱦᱮᱫ ᱨᱮ ᱦᱩᱞ ᱨᱮᱭᱟᱜ ᱚᱨᱥᱚᱝ, ᱥᱤ ᱟᱨ ᱢᱟᱹᱡᱷᱤᱭᱟᱜ ᱥᱟᱶᱛᱟ ᱡᱤᱭᱚᱱ ᱨᱮ ᱦᱩᱞ ᱨᱮᱭᱟᱜ ᱚᱨᱥᱚᱝ ᱮᱢᱟᱱ ᱪᱷᱟᱯᱟᱣ ᱟᱠᱟᱱᱟ᱾ ᱨᱩᱯᱪᱟᱸᱫᱽ ᱦᱟᱸᱥᱫᱟ ᱚᱱᱚᱞ, ᱥᱟᱶᱦᱮᱫ ᱟᱨ ᱚᱱᱚᱞᱤᱭᱟᱹ ᱠᱚ ᱚᱱᱚᱬᱦᱮ ᱚᱠᱟ ᱥᱮᱫ, ᱢᱟᱨᱥᱟᱞ ᱯᱟᱸᱡᱟᱭ ᱨᱮ, ᱠᱩᱰᱟᱭ ᱠᱮᱱᱟᱞ ᱵᱩᱨᱩ ᱨᱮ ᱟᱨ ᱡᱚᱫᱩᱢᱩᱱᱤ ᱵᱮᱥᱨᱟᱣᱟᱜ ᱚᱱᱚᱞ ᱩᱲᱤᱥᱥᱟ ᱨᱮ ᱥᱟᱱᱛᱟᱲᱤ ᱥᱟᱶᱦᱮᱫ ᱞᱟᱲᱟᱣ ᱨᱮᱱᱟᱜ ᱤᱛᱤᱦᱟᱥ, ᱱᱚᱣᱟ ᱠᱚᱫᱚ ᱢᱤᱫᱴᱮᱱ ᱯᱟᱛᱷᱟᱢ ᱨᱮ ᱩᱪᱷᱟᱹᱱ ᱟᱠᱟᱱᱟ, ᱱᱚᱣᱟ ᱠᱚᱫᱚ ᱯᱩᱛᱷᱤ ᱞᱮᱠᱟ ᱛᱮᱫᱚ ᱵᱟᱝ᱾ ᱱᱚᱣᱟ ᱠᱚ ᱵᱮᱜᱚᱨ ᱦᱚᱸ ᱥᱟᱱᱛᱟᱲᱤ ᱯᱟᱹᱨᱥᱤ ᱥᱟᱶᱦᱮᱫ ᱨᱮᱱ ᱱᱟᱢᱰᱟᱠ ᱚᱱᱚᱞᱤᱭᱟᱹ ᱡᱮᱞᱮᱠᱟ ᱥᱟᱹᱫᱷᱩ ᱨᱟᱢᱪᱟᱸᱫᱽ ᱢᱩᱨᱢᱩ, ᱯᱚᱱᱰᱤᱛ ᱨᱚᱜᱷᱩᱱᱟᱛᱷ ᱢᱩᱨᱢᱩ, ᱯᱟᱣᱩᱞ ᱡᱩᱡᱷᱟᱹᱨ ᱥᱚᱨᱮᱱ, ᱟᱫᱤᱛᱛᱚ ᱢᱤᱛᱨᱚ ᱥᱟᱱᱛᱟᱞᱤ, ᱵᱟᱵᱩᱞᱟᱞ ᱢᱩᱨᱢᱩ ᱟᱹᱫᱤᱵᱟᱹᱥᱤ, ᱥᱟᱨᱚᱫᱟ ᱯᱨᱚᱥᱟᱫᱽ ᱠᱤᱥᱠᱩ, ᱠᱟᱞᱤᱨᱟᱢ ᱥᱚᱨᱮᱱ, ᱰᱚᱠᱴᱚᱨ ᱰᱚᱢᱚᱱ ᱥᱟᱦᱩ ᱥᱩᱢᱤᱨ, ᱦᱩᱞᱜᱟᱹᱨᱤᱭᱟᱹ ᱛᱤᱞᱠᱟᱹ ᱢᱟᱹᱡᱷᱤ, ᱜᱳᱨᱟᱪᱟᱸᱫᱽ ᱴᱩᱰᱩ ᱮᱢᱟᱱ ᱚᱱᱚᱞᱤᱭᱟᱹ ᱠᱚᱣᱟᱜ ᱡᱤᱭᱚᱱ ᱪᱩᱨᱤᱛ ᱟᱨ ᱠᱟᱹᱢᱤ ᱠᱟᱹᱥᱱᱤ ᱞᱟᱹᱭᱛᱮ ᱱᱤᱛ ᱨᱮᱱ ᱚᱱᱚᱞᱤᱭᱟᱹ ᱠᱚ ᱟᱭᱢᱟ ᱚᱱᱚᱞ ᱠᱚ ᱚᱞ ᱟᱠᱟᱫᱟ, ᱡᱟᱦᱟᱸ ᱫᱚ ᱞᱟᱹᱭ ᱛᱮᱦᱚᱸ ᱵᱟᱝ ᱯᱩᱨᱟᱹᱜᱼᱟ᱾ ᱵᱷᱟᱨᱚᱛ ᱵᱟᱦᱨᱮ ᱦᱚᱲ ᱨᱚᱲ ᱪᱟᱨᱪᱟ ᱵᱟᱠᱷᱨᱟ ᱦᱚᱸ ᱱᱤᱛ ᱫᱚ ᱟᱵᱚᱨᱮᱱ ᱱᱤᱥᱟᱱᱛ ᱪᱳᱠᱥᱤ ᱚᱞᱚᱜ ᱮ ᱮᱦᱚᱵ ᱟᱠᱟᱫᱟ, ᱚᱠᱟ ᱫᱚ ᱡᱩᱞᱟᱭ 2010 ᱨᱮᱭᱟᱜ ᱯᱮᱛᱨᱮ ᱯᱟᱛᱷᱟᱢ ᱨᱮ ᱩᱪᱷᱟᱹᱱ ᱟᱠᱟᱱᱟ᱾ ᱚᱱᱠᱟᱜᱮ ᱨᱚᱛᱚᱱ ᱦᱮᱢᱵᱨᱚᱢᱟᱜ ᱚᱱᱚᱞ ᱥᱟᱱᱛᱟᱲᱤ ᱵᱷᱟᱥᱟ ᱟᱨ ᱞᱤᱯᱤ ᱥᱚᱢᱚᱥᱥᱟ ᱟᱨ ᱚᱱᱟ ᱨᱮᱭᱟᱜ ᱥᱚᱞᱦᱮ, ᱥᱳᱱᱟ ᱦᱮᱢᱵᱨᱚᱢᱟᱜ ᱥᱚᱢᱟᱡᱽ ᱥᱮᱨᱣᱟ ᱨᱮ ᱯᱤᱞᱪᱩ ᱨᱟᱥᱟ, ᱱᱚᱣᱟ ᱠᱤᱱ ᱚᱱᱚᱞ ᱫᱚ 1986 ᱨᱮᱭᱟᱜ ᱨᱟᱭᱵᱟᱨ ᱯᱟᱛᱷᱟᱢ ᱨᱮ ᱩᱪᱷᱟᱹᱱ ᱞᱮᱱᱟ᱾ ᱮᱱᱟᱝ ᱨᱤᱧ ᱞᱟᱹᱭ ᱠᱟᱫᱟ, ᱱᱚᱰᱮ ᱫᱚ ᱯᱩᱱᱭᱟᱹ ᱠᱷᱚᱱ ᱢᱚᱬᱮ ᱜᱚᱴᱟᱝ ᱯᱟᱛᱷᱟᱢ ᱨᱮ ᱡᱟᱦᱟᱸ ᱠᱚ ᱩᱪᱷᱟᱹᱱ ᱠᱟᱱᱟ, ᱚᱱᱟ ᱠᱚ ᱟᱨ ᱯᱩᱛᱷᱤ ᱠᱚ ᱨᱮᱭᱟᱜ ᱧᱩᱢ ᱤᱧ ᱞᱟᱹᱭ ᱮᱫᱟ᱾ ᱠᱟᱨᱚᱱ ᱱᱤᱭᱟᱹ ᱵᱮᱜᱚᱨ ᱦᱚᱸ ᱟᱭᱢᱟ ᱢᱮᱱᱟᱜᱼᱟ᱾ ᱱᱤᱛᱚᱜ ᱤᱧ ᱞᱟᱹᱭ ᱞᱮᱠᱷᱟᱱ, ᱱᱚᱜᱼᱚᱭ ᱱᱚᱰᱮ ᱤᱧ ᱜᱮ ᱢᱤᱫᱴᱮᱱ ᱤᱧ ᱦᱟᱞᱮ ᱦᱟᱞᱮ 2020 ᱥᱟᱞ ᱨᱮ ᱥᱟᱱᱛᱟᱲᱤ ᱚᱱᱚᱞ ᱨᱮᱭᱟᱜ ᱱᱟᱜᱟᱢ ᱢᱤᱫᱴᱮᱱ ᱤᱧ ᱚᱞ ᱟᱠᱟᱫ ᱛᱟᱵᱚᱱᱟ, ᱥᱟᱱᱛᱟᱲᱤ ᱚᱱᱚᱞ ᱨᱮᱭᱟᱜ ᱱᱟᱜᱟᱢ᱾ ᱟᱨ ᱦᱤᱲᱤᱧ ᱠᱮᱫ ᱛᱟᱵᱚᱱᱟᱹᱧ, ᱢᱚᱦᱟᱫᱮᱵ ᱦᱟᱸᱥᱫᱟ ᱯᱟᱧᱪᱮᱛ ᱵᱩᱨᱩ ᱧᱟᱞᱟ ᱧᱟᱞᱟ, ᱱᱚᱛᱮ ᱱᱟᱦᱟᱜ ᱚᱱᱚᱞ, ᱴᱤ.ᱥᱤ. ᱵᱟᱥᱠᱮᱭᱟᱜ ᱱᱟᱦᱟᱜ ᱚᱱᱚᱞ, ᱛᱟᱨᱟᱥᱤᱧ ᱵᱟᱥᱠᱮᱭᱟᱜ ᱱᱟᱦᱟᱜ ᱚᱱᱚᱞ, ᱱᱚᱝᱠᱟ ᱟᱨᱦᱚᱸ ᱟᱭᱢᱟ ᱚᱱᱚᱞ ᱯᱩᱛᱷᱤ ᱛᱟᱦᱮᱸ ᱫᱟᱲᱮᱭᱟᱜ ᱜᱮᱭᱟ᱾ ᱡᱚᱛᱚ ᱠᱚᱫᱚ ᱵᱟᱹᱧ ᱛᱩᱢᱟᱹᱞ ᱟᱠᱟᱫ ᱛᱟᱵᱚᱱᱟ, ᱛᱚᱵᱮ ᱱᱤᱛᱚᱜ ᱚᱱᱚᱞ ᱵᱟᱝ ᱠᱚ ᱚᱞ ᱮᱫᱟ, ᱱᱚᱜᱼᱚ ᱱᱟ ᱠᱟᱛᱷᱟ ᱨᱮᱫᱚ ᱤᱧᱟᱹᱜ ᱫᱚ ᱯᱟᱹᱛᱭᱟᱹᱣ ᱵᱟᱹᱱᱩᱜ ᱛᱤᱧᱟᱹ᱾ ᱱᱚᱣᱟ ᱫᱚ ᱟᱨᱚ ᱯᱩᱪᱷᱟᱹᱣ ᱦᱩᱭᱩᱜ ᱛᱟᱵᱚᱱᱟ᱾ ᱤᱧᱟᱹᱜ ᱯᱟᱹᱛᱭᱟᱹᱣ ᱢᱮᱱᱟᱜ ᱛᱤᱧᱟᱹ, ᱟᱵᱚᱨᱮᱱ ᱩᱲᱤᱥᱥᱟ ᱨᱮᱱ ᱚᱱᱚᱞᱤᱭᱟᱹ ᱠᱚ ᱱᱚᱣᱟ ᱯᱟᱦᱴᱟ ᱱᱤᱛᱚᱜ ᱫᱚᱠᱚ ᱞᱟᱦᱟ ᱦᱮᱡ ᱟᱠᱟᱱ ᱛᱟᱵᱚᱱᱟ᱾ ᱩᱱᱠᱩ ᱟᱭᱢᱟ ᱜᱮ ᱯᱩᱛᱷᱤ ᱠᱚ ᱚᱞ ᱟᱠᱟᱫᱟ, ᱡᱚᱛᱚ ᱤᱧ ᱴᱷᱮᱱ ᱱᱤᱛᱚᱜ ᱞᱤᱥᱴ ᱵᱟᱹᱱᱩᱜᱼᱟ, ᱚᱱᱟ ᱞᱟᱹᱭ ᱞᱮ ᱨᱮᱦᱚᱸ ᱢᱤᱫ ᱵᱟᱨᱤᱧ ᱵᱟᱲᱟᱭ ᱨᱮᱦᱚᱸ, ᱚᱱᱟ ᱠᱚᱫᱚ ᱚᱸᱰᱮ ᱫᱚ ᱵᱟᱹᱧ ᱞᱟᱹᱭᱟ, ᱟᱭᱢᱟ ᱜᱮ ᱚᱠᱛᱚ ᱞᱟᱜᱟᱜᱼᱟ᱾ ᱟᱨ ᱱᱚᱜᱼᱚᱭ ᱯᱩᱛᱷᱤ ᱯᱟᱛᱷᱟᱢ ᱠᱚᱨᱮ, ᱯᱩᱛᱷᱤ ᱠᱚᱨᱮ ᱰᱷᱮᱨ ᱛᱮᱫ ᱫᱚ ᱡᱟᱦᱟᱸ ᱚᱱᱚᱞ ᱵᱚᱱ ᱚᱞ ᱫᱚ, ᱚᱱᱟ ᱦᱚᱸ ᱚᱱᱚᱞ ᱠᱟᱱ ᱜᱮᱭᱟ᱾ ᱵᱟᱨ ᱠᱟᱛᱷᱟ, ᱵᱷᱩᱢᱤᱠᱟ, ᱚᱱᱟ ᱦᱚᱸ ᱚᱱᱚᱞ ᱠᱟᱱ ᱜᱮᱭᱟ᱾ ᱟᱫᱚ ᱱᱚᱣᱟ ᱠᱚ ᱦᱤᱥᱟᱹᱵ ᱞᱮᱠᱷᱟᱱ ᱱᱤᱛᱚᱜ ᱫᱚ ᱚᱠᱟᱴᱟᱜ ᱛᱮᱦᱚᱸ ᱟᱵᱚ ᱫᱚ ᱨᱮᱸᱜᱮᱡ ᱫᱚ ᱵᱟᱹᱱᱩᱜ ᱵᱚᱱᱟ᱾ ᱟᱵᱚᱣᱟᱜ ᱚᱱᱚᱞ ᱥᱟᱶᱦᱮᱫ ᱦᱚᱸ ᱱᱤᱛᱚᱜ ᱫᱚ ᱠᱤᱥᱟᱹᱬ ᱟᱠᱟᱱᱟ᱾ ᱢᱟ, ᱱᱤᱭᱟᱹ ᱠᱚ ᱢᱮᱱ ᱠᱟᱛᱮ ᱤᱧ ᱫᱚ ᱟᱯᱮ ᱴᱷᱮᱱ ᱠᱷᱚᱱ ᱵᱤᱫᱟᱹᱭ ᱤᱧ ᱦᱟᱛᱟᱣᱮᱫ ᱛᱟᱵᱚᱱᱟ᱾ ᱢᱟ, ᱡᱚᱦᱟᱨ᱾ ᱢᱟᱱᱚᱛᱟᱱ ᱠᱚᱞᱮᱱ ᱵᱟᱹᱵᱩ, ᱟᱹᱰᱤ ᱟᱹᱰᱤ ᱥᱟᱨᱦᱟᱣ᱾ ᱱᱚᱰᱮ ᱚᱱᱚᱞ ᱤᱫᱤ ᱠᱟᱛᱮ ᱟᱭᱢᱟ ᱠᱟᱛᱷᱟᱭ ᱞᱟᱹᱭ ᱠᱮᱫᱟ, ᱢᱮᱱᱠᱷᱟᱱ ᱢᱤᱫᱴᱟᱝ ᱠᱟᱛᱷᱟ ᱫᱚ ᱦᱩᱭᱩᱜ ᱠᱟᱱᱟ ᱡᱮ ᱯᱩᱛᱷᱤ ᱞᱮᱠᱟᱛᱮ ᱚᱱᱠᱟ ᱤᱭᱟᱹ ᱫᱚ ᱠᱚᱢ ᱜᱮ ᱛᱟᱵᱚᱱᱟ᱾ ᱚᱱᱚᱞ ᱯᱩᱛᱷᱤ ᱫᱚ ᱡᱟᱦᱟᱸᱭ ᱠᱚ ᱚᱱᱚᱞ ᱠᱚ ᱯᱮ ᱚᱞᱮᱫ ᱛᱟᱵᱚᱱᱟ, ᱩᱱᱠᱩ ᱫᱚ ᱠᱟᱹᱴᱤᱡ ᱞᱟᱦᱟ ᱦᱤᱡᱩᱜ ᱛᱟᱵᱚᱱ ᱯᱮ, ᱡᱟᱛᱮ ᱚᱱᱠᱟ ᱚᱱᱚᱞ ᱯᱩᱛᱷᱤ ᱵᱚᱱ ᱪᱷᱟᱯᱟ ᱥᱚᱫᱚᱨ ᱫᱟᱲᱮᱭᱟᱜ ᱢᱟ᱾ ᱟᱫᱚ ᱦᱮᱸ, ᱟᱫᱚ ᱟᱨ ᱵᱟᱨ ᱦᱚᱲ ᱡᱟᱦᱟᱸᱭ ᱦᱤᱡᱩᱜ ᱨᱮᱭᱟᱜ ᱠᱟᱛᱷᱟ ᱛᱟᱦᱮᱸ ᱠᱟᱱᱟ, ᱨᱚᱵᱤᱞᱟᱞ ᱴᱩᱰᱩ ᱟᱨ ᱥᱨᱤᱯᱚᱛᱤ ᱴᱩᱰᱩ, ᱩᱱᱠᱤᱱ ᱫᱚ ᱢᱤᱫ ᱦᱚᱲ ᱫᱚ ᱦᱚᱲᱢᱚ ᱫᱚᱢᱮ ᱵᱟᱹᱲᱤᱡ ᱟᱠᱟᱱ ᱛᱟᱭᱟ, ᱟᱞᱮ ᱱᱩᱭ ᱨᱚᱵᱤᱞᱟᱞ ᱴᱩᱰᱩ᱾ ᱟᱨ ᱥᱨᱤᱯᱚᱛᱤ ᱫᱚ ᱦᱚᱞᱟ ᱧᱤᱫᱟᱹ ᱵᱟᱝᱢᱟ ᱨᱩᱣᱟᱹ ᱦᱮᱡ ᱠᱟᱱᱛᱮ ᱵᱟᱭ ᱦᱮᱡ ᱫᱟᱲᱮ ᱠᱟᱣᱫᱟ᱾ ᱟᱫᱚ ᱱᱚᱰᱮ ᱞᱟᱹᱞᱟᱹᱭ ᱠᱚᱫᱚ ᱟᱫᱚ ᱡᱟᱹᱥᱛᱤ ᱵᱟᱹᱱᱩᱜ ᱠᱚᱣᱟ᱾ ᱱᱚᱰᱮ ᱟᱵᱚᱨᱮᱱ ᱯᱮᱲᱟ ᱞᱮᱠᱟᱛᱮ ᱡᱟᱦᱟᱸᱭ ᱵᱟᱨ ᱦᱚᱲ ᱢᱮᱱᱟᱜ ᱠᱤᱱᱟ, ᱟᱹᱰᱤ ᱠᱷᱟᱴᱚ ᱢᱟᱪᱷᱟᱛᱮ ᱢᱤᱫ ᱵᱟᱨ ᱠᱟᱛᱷᱟ ᱠᱤᱱ ᱞᱟᱹᱭᱟ᱾ ᱯᱳᱭᱞᱳ ᱫᱚ ᱜᱚᱝᱜᱟᱫᱷᱚᱨ ᱵᱟᱹᱵᱩ, ᱟᱨᱫᱟᱥ ᱦᱩᱭᱩᱜ ᱠᱟᱱᱟ ᱜᱚᱝᱜᱟᱫᱷᱚᱨ ᱵᱟᱹᱵᱩ ᱴᱷᱮᱱ ᱢᱤᱫ ᱵᱟᱨ ᱠᱟᱛᱷᱟ ᱞᱟᱹᱭ ᱞᱟᱹᱜᱤᱫ, ᱟᱹᱰᱤ ᱠᱷᱟᱴᱚ ᱢᱟᱪᱷᱟᱛᱮ᱾ ᱟᱹᱰᱤ ᱟᱹᱰᱤ ᱥᱟᱨᱦᱟᱣ ᱵᱟᱫᱚᱞ ᱦᱮᱢᱵᱨᱚᱢ ᱜᱚᱢᱠᱮ᱾ ᱱᱤᱛᱚᱜ ᱡᱟᱦᱟᱸ ᱥᱟᱛᱟᱢ ᱱᱟᱦᱟᱜ ᱟᱞᱮ ᱠᱚ ᱪᱟᱞ ᱞᱮᱫ ᱛᱟᱦᱮᱸᱫ, ᱚᱱᱟ ᱞᱟᱹᱜᱤᱫ ᱛᱮ ᱡᱟᱦᱟᱸᱭ ᱜᱟᱞᱚᱪᱤᱭᱟᱹ ᱠᱚᱠᱚ ᱛᱟᱦᱮᱸ ᱠᱟᱱᱟ, ᱩᱱᱠᱩ ᱢᱟᱠᱚ ᱞᱟᱹᱭ ᱯᱩᱨᱟᱹᱣ ᱠᱮᱫ ᱜᱮᱭᱟ᱾ ᱯᱮᱲᱟ ᱞᱮᱠᱟᱛᱮ ᱵᱤᱥᱛᱤ ᱠᱟᱛᱷᱟ ᱫᱚ ᱞᱟᱹᱭ ᱨᱮᱭᱟᱜ ᱵᱟᱹᱱᱩᱜᱼᱟ, ᱡᱮᱢᱚᱱ ᱠᱤᱱ ᱞᱟᱹᱭ ᱠᱮᱜᱼᱟ ᱞᱚᱜᱚᱱ ᱪᱟᱵᱟᱭ ᱞᱟᱹᱜᱤᱫ ᱛᱮ᱾ ᱚᱱᱟ ᱞᱮᱠᱟᱛᱮ ᱛᱤᱱᱟᱹᱜ ᱜᱟᱱ ᱠᱟᱛᱷᱟ ᱫᱚᱦᱚᱭᱮᱜᱼᱟ, ᱯᱷᱤᱠᱥᱚᱱ ᱱᱚᱱ ᱯᱷᱤᱠᱥᱚᱱ ᱤᱫᱤ ᱠᱟᱛᱮ ᱥᱤᱯᱤ ᱢᱟᱹᱡᱷᱤ ᱜᱚᱢᱠᱮ ᱛᱟᱹᱠᱤᱱ ᱠᱤᱱ ᱞᱟᱹᱭ ᱥᱟᱹᱛ ᱟᱠᱟᱫ ᱵᱚᱱᱟ, ᱚᱱᱟᱧ ᱫᱚᱦᱲᱟᱭᱮᱜᱼᱟ᱾ ᱯᱷᱤᱠᱥᱚᱱ ᱫᱚ ᱢᱤᱫ ᱞᱮᱠᱟᱱ ᱢᱚᱱ ᱜᱚᱲᱦᱚᱱ ᱠᱟᱹᱦᱱᱤ ᱠᱟᱱᱟ᱾ ᱚᱱᱟ ᱫᱚ ᱚᱱᱚᱞᱤᱭᱟᱹ ᱟᱡᱟᱜ ᱦᱟᱛᱟᱝ ᱨᱮ ᱜᱟᱜ ᱜᱟᱵᱟᱱ ᱠᱟᱛᱮ ᱥᱚᱫᱚᱨ ᱠᱟᱜᱼᱟᱭ᱾ ᱟᱡᱟᱜ ᱡᱟᱦᱟᱸ ᱜᱮ ᱱᱟᱦᱟᱜ ᱡᱤᱭᱚᱱ ᱛᱟᱞᱟᱛᱮ ᱟᱡ ᱮ ᱧᱮᱞ ᱟᱠᱟᱫ ᱢᱤᱫᱴᱮᱱ ᱡᱤᱱᱤᱥ ᱪᱮ ᱟᱨ ᱵᱟᱠᱷᱟᱱ ᱡᱚ ᱱᱤᱛᱚᱜᱟᱜ ᱦᱚᱭ ᱦᱤᱸᱥᱤᱫ ᱛᱟᱞᱟᱛᱮ ᱡᱟᱦᱟᱸ ᱜᱷᱚᱴᱚᱱ ᱟᱡ ᱮ ᱜᱚᱭᱚᱱ ᱦᱚᱪᱚ ᱟᱠᱟᱫᱼᱟ, ᱚᱱᱟ ᱵᱚ ᱥᱚᱫᱚᱨᱮᱜᱼᱟ᱾ ᱚᱱᱟ ᱨᱮᱭᱟᱜ ᱦᱟᱱᱟ ᱯᱟᱦᱴᱟ ᱨᱮ ᱡᱟᱦᱟᱸ ᱛᱟᱦᱮᱱ ᱠᱟᱱᱟ, ᱚᱱᱟ ᱫᱚ ᱦᱩᱭᱩᱜ ᱠᱟᱱᱟ ᱱᱚᱱ ᱯᱷᱤᱠᱥᱚᱱ᱾ ᱚᱸᱰᱮ ᱫᱚ ᱚᱱᱚᱞᱤᱭᱟᱹ ᱜᱟᱜ ᱜᱟᱵᱟᱱ ᱛᱟᱦᱮᱱ ᱠᱟᱱ ᱨᱮᱦᱚᱸ, ᱡᱟᱦᱟᱸ ᱵᱟᱝ ᱡᱟᱦᱟᱸ ᱯᱨᱚᱠᱟᱨ ᱛᱮᱜᱮ ᱠᱟᱹᱡ ᱫᱚ ᱥᱟᱹᱨᱤ ᱠᱟᱛᱷᱟ ᱛᱟᱦᱮᱱ ᱜᱮᱭᱟ᱾ ᱟᱨ ᱚᱱᱟ ᱨᱮᱭᱟᱜ ᱥᱟᱶᱦᱮᱫ ᱛᱷᱚᱠ ᱠᱚᱫᱚ ᱦᱩᱭᱩᱜ ᱠᱟᱱᱟ ᱚᱱᱚᱞ, ᱚᱱᱚᱬᱦᱮ, ᱥᱚᱜ ᱥᱮᱴᱮᱡ, ᱫᱟᱬᱟᱱ ᱠᱟᱹᱦᱱᱤ, ᱡᱤᱭᱚᱱ ᱠᱟᱹᱦᱱᱤ ᱟᱨ ᱛᱩᱞᱟᱹᱡᱚᱠᱷᱟ ᱮᱢᱟᱱ᱾ ᱱᱚᱣᱟ ᱠᱚ ᱡᱩᱫᱤ ᱵᱚᱱ ᱠᱚᱭᱚᱜ ᱟᱹᱪᱩᱨᱟᱜᱼᱟ, ᱮᱱᱠᱷᱟᱱ ᱡᱚᱛᱚ ᱠᱷᱚᱱ ᱵᱤᱥᱛᱤ ᱪᱟᱨᱪᱟ ᱫᱚ ᱚᱱᱚᱬᱦᱮ ᱜᱮ ᱥᱮᱱᱚᱜ ᱠᱟᱱᱟ᱾ ᱚᱱᱚᱬᱦᱮ ᱨᱮᱱ ᱜᱮ ᱵᱤᱥᱛᱤᱭᱟ ᱠᱚ ᱛᱟᱵᱚᱱ ᱚᱱᱚᱞᱤᱭᱟᱹ᱾ ᱟᱨ ᱛᱤᱱᱟᱹᱜ ᱦᱚᱲ ᱠᱚ ᱢᱮᱱ ᱠᱮᱭᱟ, ᱵᱟᱝ, ᱚᱱᱚᱬᱦᱮ ᱵᱳᱭ ᱫᱚ ᱵᱟᱭ ᱟᱹᱠᱷᱨᱤᱧᱚᱜ ᱠᱟᱱᱟ, ᱚᱱᱠᱟᱱ ᱠᱟᱛᱷᱟ ᱫᱚ ᱵᱟᱝᱜᱮ᱾ ᱟᱵᱚ ᱡᱩᱫᱤ ᱵᱚᱱ ᱧᱮᱞᱟ, ᱥᱤᱨᱯᱟᱹ ᱥᱮᱫ ᱛᱮᱵᱚᱱ ᱧᱮᱞᱟ, ᱥᱟᱦᱤᱛᱛᱚ ᱮᱠᱟᱰᱮᱢᱤ ᱯᱟᱦᱴᱟ ᱠᱷᱚᱱ ᱱᱤᱛᱚᱜ ᱫᱷᱟᱹᱵᱤᱡ ᱛᱮ ᱥᱟᱦᱤᱛᱛᱚ ᱮᱠᱟᱰᱮᱢᱤᱭᱟᱜ 17 ᱜᱚᱴᱮᱡ ᱥᱤᱨᱯᱟᱹ ᱟᱵᱚ ᱵᱚᱱ ᱦᱟᱢᱮᱴ ᱟᱠᱟᱫᱼᱟ ᱪᱮ ᱦᱟᱛᱟᱣ ᱟᱠᱟᱫᱼᱟ᱾ ᱚᱸᱰᱮ ᱠᱷᱚᱱ ᱮᱭᱟᱭ ᱜᱚᱴᱮᱡ ᱫᱚ ᱦᱩᱭᱩᱜ ᱠᱟᱱᱟ ᱚᱱᱚᱬᱦᱮ ᱯᱩᱛᱷᱤ᱾ ᱚᱱᱠᱟ ᱡᱩᱵᱟ ᱥᱟᱦᱤᱛᱛᱚ ᱯᱟᱦᱴᱟ ᱦᱚᱸ ᱵᱚᱱ ᱧᱮᱞᱟ, 12 ᱜᱚᱴᱮᱡ ᱥᱤᱨᱯᱟᱹ ᱮᱢ ᱟᱠᱟᱱᱟ, ᱮᱭᱟᱭ ᱜᱚᱴᱮᱡ ᱚᱱᱚᱬᱦᱮ ᱯᱩᱛᱷᱤ᱾ ᱟᱨ ᱵᱟᱞ ᱥᱟᱦᱤᱛᱛᱚ ᱨᱮᱦᱚᱸ 11 ᱜᱚᱴᱮᱡ ᱥᱤᱨᱯᱟᱹ ᱮᱢ ᱟᱠᱟᱱᱟ, ᱮᱭᱟᱭ ᱜᱚᱴᱮᱡ ᱚᱸᱰᱮ ᱦᱚᱸ ᱱᱚᱣᱟ ᱚᱱᱚᱬᱦᱮ ᱜᱮ ᱥᱤᱨᱯᱟᱹᱭ ᱦᱟᱛᱟᱣ ᱟᱠᱟᱫᱼᱟ᱾ ᱚᱱᱟ ᱥᱮᱫ ᱛᱮ ᱢᱮᱱ ᱜᱟᱱᱚᱜᱼᱟ, ᱚᱱᱚᱬᱦᱮ ᱨᱮ ᱜᱚᱨᱚᱡᱽ ᱛᱟᱵᱚᱱ ᱵᱤᱥᱛᱤ ᱜᱮᱭᱟ᱾ ᱛᱚᱵᱮ ᱚᱱᱟ ᱛᱩᱞᱟᱹᱡᱚᱠᱷᱟ ᱨᱮ ᱦᱟᱱᱟ ᱦᱚᱲᱢᱚ ᱦᱟᱹᱴᱤᱧ ᱠᱚ ᱵᱮᱸᱜᱮᱫᱟᱜ ᱠᱟᱱ ᱠᱷᱟᱱ ᱩᱱᱟᱹᱜ ᱫᱚ ᱵᱟᱵᱚᱱ ᱢᱟᱲᱟᱝ ᱫᱟᱲᱮ ᱟᱠᱟᱫᱟ᱾ ᱚᱱᱟ ᱨᱮᱭᱟᱜ ᱚᱡᱮ ᱡᱩᱫᱤ ᱵᱚᱱ ᱯᱟᱱᱛᱮᱭᱟ, ᱮᱱᱠᱷᱟᱱ ᱵᱚᱱ ᱧᱮᱞᱟ, ᱡᱟᱦᱟᱸ ᱵᱩᱱᱤᱭᱟᱹᱫ ᱛᱟᱞᱟᱨᱮ, ᱪᱮ ᱡᱟᱦᱟᱸ ᱵᱩᱱᱤᱭᱟᱹᱫ ᱪᱮᱛᱟᱱ ᱨᱮ ᱛᱟᱭᱚᱢ ᱫᱟᱨᱟᱢ ᱟᱵᱚᱣᱟᱜ ᱥᱟᱶᱦᱮᱫ ᱛᱤᱸᱜᱩ ᱟᱠᱟᱱᱟ, ᱪᱮ ᱡᱟᱦᱟᱸᱭ ᱠᱚ ᱥᱟᱶᱦᱮᱫ ᱨᱮᱱ ᱪᱮᱫᱮᱫ ᱠᱚ ᱵᱮᱱᱟᱣᱮᱫ ᱠᱚᱣᱟ, ᱩᱱᱠᱩ ᱛᱟᱵᱚᱱ ᱚᱱᱟ ᱵᱮᱱᱟᱣ ᱠᱚ ᱨᱮᱭᱟᱜ ᱦᱚᱨ ᱰᱟᱦᱟᱨ ᱜᱮ ᱴᱷᱤᱠ ᱥᱟᱺᱦᱤᱡ ᱵᱟᱠᱚ ᱵᱮᱱᱟᱣ ᱦᱚᱴᱚ ᱟᱠᱟᱫᱼᱟ᱾ ᱛᱮᱭᱟᱨᱮᱞ ᱠᱟᱛᱷᱟᱧ ᱢᱮᱱᱟ, ᱮᱛᱚᱦᱚᱵ ᱛᱷᱚᱠ ᱨᱮ ᱡᱟᱦᱟᱸᱭ ᱠᱚ ᱥᱟᱱᱛᱟᱲᱤ ᱯᱟᱹᱨᱥᱤ ᱯᱟᱲᱦᱟᱣ ᱞᱟᱹᱜᱤᱫ ᱠᱚ ᱦᱮᱡ ᱮᱱᱟ, ᱩᱱᱠᱩ ᱢᱟ ᱥᱟᱱᱛᱟᱲᱤ ᱯᱟᱹᱨᱥᱤ ᱤᱫᱤ ᱠᱟᱛᱮ ᱵᱟᱠᱚ ᱵᱟᱲᱟᱭ ᱞᱮᱜᱼᱟ᱾ ᱚᱱᱟᱛᱮ ᱠᱳᱨᱥ ᱠᱚ ᱫᱚᱦᱚ ᱠᱮᱜᱼᱟ ᱥᱳᱥᱤᱭᱳᱞᱚᱡᱤ, ᱟᱱᱛᱷᱨᱳᱯᱳᱞᱚᱡᱤ ᱨᱮᱭᱟᱜ᱾ ᱚᱱᱟ ᱯᱟᱲᱦᱟᱣ ᱠᱟᱛᱮ ᱜᱮ ᱡᱟᱦᱟᱸᱭ ᱠᱚᱠᱚ ᱵᱮᱱᱟᱣ ᱮᱱᱟ, ᱩᱱᱠᱩ ᱦᱚᱸ ᱱᱤᱛᱚᱜ ᱡᱚᱛᱚ ᱤᱭᱩᱱᱤᱵᱷᱟᱨᱥᱤᱴᱤ ᱠᱚᱨᱮ ᱩᱱᱠᱩ ᱜᱮ ᱢᱮᱱᱟᱜ ᱠᱚᱣᱟ᱾ ᱮᱱᱠᱷᱟᱱ ᱫᱩᱠ ᱵᱩᱡᱷᱟᱹᱜᱼᱟ, ᱩᱱᱠᱩ ᱦᱚᱸ ᱥᱟᱶᱦᱮᱫ ᱥᱮᱫ ᱪᱮᱫ ᱞᱮᱠᱟ ᱵᱚᱱ ᱦᱤᱡᱩᱜᱼᱟ, ᱪᱮ ᱚᱱᱟ ᱥᱳᱥᱤᱭᱳᱞᱚᱡᱤ, ᱟᱱᱛᱷᱨᱳᱯᱳᱞᱚᱡᱤ ᱠᱷᱚᱱ ᱪᱮᱫ ᱞᱮᱠᱟ ᱚᱰᱚᱠ ᱦᱮᱡ ᱠᱟᱛᱮ ᱥᱟᱶᱦᱮᱫ ᱵᱚᱱ ᱪᱟᱹᱞᱩᱭᱟ, ᱯᱤᱭᱳᱨᱞᱤ ᱡᱟᱦᱟᱸ ᱞᱤᱴᱟᱨᱮᱪᱟᱨ ᱠᱚ ᱢᱮᱛᱟᱜ ᱠᱟᱱᱟ, ᱡᱮᱢᱚᱱ ᱩᱲᱤᱭᱟ ᱥᱟᱶᱦᱮᱫ ᱠᱚᱨᱮ ᱢᱮᱱᱟᱜᱼᱟ, ᱵᱮᱝᱜᱚᱞᱤ ᱥᱟᱶᱦᱮᱫ ᱠᱚᱨᱮ ᱢᱮᱱᱟᱜᱼᱟ, ᱪᱮ ᱦᱤᱱᱫᱤ, ᱤᱝᱞᱤᱥ ᱥᱟᱶᱦᱮᱫ ᱠᱚᱨᱮ ᱢᱮᱱᱟᱜᱼᱟ, ᱚᱱᱟᱜᱮ ᱡᱩᱫᱤ ᱟᱵᱚᱨᱮᱱ ᱯᱟᱹᱴᱷᱩᱣᱟᱹ ᱠᱚᱠᱚ ᱯᱟᱲᱦᱟᱣᱟ, ᱮᱱᱠᱷᱟᱱ ᱡᱟᱦᱟᱸ ᱦᱚᱲᱢᱚ ᱦᱟᱹᱴᱤᱧ ᱠᱚ ᱱᱟᱜ ᱥᱟᱶᱦᱮᱫ ᱨᱮᱭᱟᱜ ᱮᱨᱮᱲ ᱟᱠᱟᱱᱟ, ᱚᱱᱟ ᱠᱚᱨᱮ ᱱᱟᱜ ᱟᱹᱰᱤ ᱵᱷᱟᱹᱜᱤ ᱠᱟᱹᱢᱤ ᱦᱩᱭ ᱫᱟᱲᱮᱭᱟᱜᱼᱟ᱾ ᱡᱮᱢᱚᱱ ᱥᱚᱜ ᱥᱮᱴᱮᱡ ᱠᱟᱛᱷᱟ ᱦᱩᱭᱱᱟ, ᱪᱮ ᱛᱩᱞᱟᱹ ᱡᱚᱠᱷᱟ ᱠᱟᱛᱷᱟ ᱦᱩᱭᱱᱟ, ᱚᱱᱟ ᱠᱚᱫᱚ ᱠᱷᱚᱸᱫᱽᱨᱚᱸᱫᱤᱭᱟᱹ ᱥᱟᱛᱟᱢ ᱠᱟᱱᱟ᱾ ᱟᱵᱚ ᱡᱩᱫᱤ ᱢᱟᱪᱮᱫ ᱠᱚ ᱚᱱᱟ ᱞᱟᱹᱜᱤᱫ ᱛᱮ ᱜᱟᱹᱦᱤᱨ ᱜᱮᱭᱟᱱ ᱠᱚ ᱫᱚᱦᱚ ᱠᱟᱜᱼᱟ, ᱮᱱᱠᱷᱟᱱ ᱩᱱᱠᱩ ᱫᱚ ᱫᱤᱥᱟᱹ ᱩᱫᱩᱜᱤᱡ ᱞᱮᱠᱟᱛᱮ ᱛᱤᱸᱜᱩ ᱫᱟᱲᱮᱭᱟᱜᱼᱟ ᱠᱚ᱾ ᱟᱨ ᱱᱩᱠᱩ ᱠᱚ ᱞᱟᱹᱭ ᱟᱠᱚ ᱡᱮ ᱱᱚᱣᱟ ᱪᱮᱛᱟᱱ ᱨᱮ ᱠᱷᱚᱸᱫᱽᱨᱚᱸᱫᱽ ᱢᱮ ᱢᱮᱱᱛᱮ, ᱟᱨ ᱚᱱᱟ ᱜᱮ ᱦᱮᱱᱟᱝ ᱟᱵᱚᱣᱟᱜ ᱫᱚ ᱚᱱᱚᱞ ᱥᱟᱶᱦᱮᱫ ᱦᱟᱨᱟᱭ ᱨᱮᱭᱟᱜ ᱢᱤᱫᱴᱮᱱ ᱦᱚᱛᱮ ᱦᱩᱭᱩᱜᱼᱟ᱾ ᱟᱨ ᱚᱱᱚᱬᱦᱮ ᱤᱫᱤ ᱠᱟᱛᱮ ᱦᱚᱞᱟ ᱦᱚᱸᱵᱚᱱ ᱠᱟᱛᱷᱟ ᱟᱠᱟᱱᱟ, ᱚᱱᱟ ᱢᱟᱲᱟᱝ ᱛᱮᱦᱚᱸ ᱵᱚᱱ ᱠᱟᱛᱷᱟ ᱟᱠᱟᱱᱟ ᱡᱮ ᱟᱵᱚᱣᱟᱜ ᱵᱤᱥᱛᱤ ᱚᱱᱚᱬᱦᱮ ᱪᱮᱫ ᱦᱩᱭᱩᱜ ᱠᱟᱱᱟ, ᱚᱱᱠᱟ ᱧᱮᱞ ᱞᱮᱠᱷᱟᱱ ᱢᱟ ᱤᱥᱤ ᱥᱟᱭ ᱨᱮᱭᱟᱜ, ᱢᱟᱱᱮ ᱯᱩᱱᱟᱹᱜ ᱫᱚᱥᱚᱠ ᱠᱷᱚᱱ ᱮᱦᱚᱵ ᱠᱟᱛᱮ ᱤᱥᱤ 100 ᱨᱮᱭᱟᱜ ᱛᱮᱦᱮᱧ ᱛᱮᱥᱟᱨ ᱫᱚᱥᱚᱠ ᱨᱮ ᱯᱟᱹᱣᱲᱤ ᱵᱚᱱ ᱫᱚᱲᱚᱢ ᱠᱮᱫ ᱜᱮᱭᱟ᱾ ᱢᱮᱱᱠᱷᱟᱱ ᱡᱟᱦᱟᱸ ᱛᱤᱱᱟᱹᱜ ᱞᱟᱦᱟᱜ ᱨᱮᱭᱟᱜ ᱠᱟᱛᱷᱟ, ᱜᱟᱹᱦᱤᱨ ᱛᱮ ᱡᱩᱫᱤ ᱵᱚᱱ ᱧᱮᱞᱟ, ᱩᱱᱟᱹᱜ ᱵᱟᱵᱚᱱ ᱞᱟᱦᱟ ᱫᱟᱲᱮ ᱟᱠᱟᱫᱟ᱾ ᱚᱸᱰᱮ ᱫᱚ ᱪᱮᱫ ᱦᱩᱭᱩᱜ ᱠᱟᱱᱟ, ᱵᱤᱥᱛᱤ ᱚᱱᱚᱬᱦᱮ ᱛᱟᱵᱚᱱ ᱡᱟᱦᱟᱸ ᱵᱚᱱ ᱧᱮᱞᱮᱜᱼᱟ, ᱚᱱᱟ ᱜᱮᱵᱚᱱ ᱢᱮᱱᱮᱜᱼᱟ, ᱪᱮ ᱚᱱᱚᱬᱦᱮ ᱞᱮᱠᱟᱛᱮ ᱵᱚᱱ ᱥᱚᱫᱚᱨᱮᱜᱼᱟ᱾ ᱮᱱᱠᱷᱟᱱ ᱚᱱᱚᱬᱦᱮ ᱫᱚ ᱚᱱᱟ ᱫᱚ ᱵᱟᱝ ᱦᱩᱭᱩᱜ ᱫᱚᱨᱠᱟᱨ᱾ ᱚᱱᱚᱬᱦᱮ ᱫᱚ ᱡᱟᱦᱟᱸ ᱞᱮᱠᱟ ᱣᱟᱨᱰᱥᱣᱚᱨᱛᱷ ᱮ ᱢᱮᱱᱟ ᱡᱮ ᱜᱟᱹᱦᱤᱨ ᱟᱹᱱᱟᱹᱭᱠᱟᱹᱣ, ᱜᱟᱹᱦᱤᱨ ᱟᱹᱱᱟᱹᱭᱠᱟᱹᱣ ᱨᱮᱭᱟᱜ ᱥᱟᱨᱮᱲ ᱢᱤᱫᱴᱟᱝ ᱡᱩᱫᱤ ᱚᱱᱚᱬᱦᱮ ᱞᱮᱠᱟᱛᱮ ᱵᱚ ᱥᱚᱫᱚᱨᱟ, spontaneous overflow of powerful feeling, ᱮᱱᱠᱷᱟᱱ ᱫᱚ ᱚᱱᱚᱬᱦᱮ ᱛᱟᱵᱚᱱ ᱫᱚ ᱪᱚᱨᱚᱠᱚᱜᱼᱟ᱾ ᱚᱱᱠᱟᱜᱮ ᱚᱱᱚᱬᱦᱮ ᱠᱷᱟᱹᱞᱤ ᱚᱞ ᱜᱤᱰᱤ ᱞᱮᱠᱷᱟᱱ ᱢᱟ ᱵᱟᱭ ᱜᱟᱱᱚᱜᱼᱟ᱾ ᱚᱸᱰᱮ ᱟᱨ ᱢᱤᱫᱴᱮᱱ ᱛᱟᱦᱮᱱ ᱠᱟᱱᱟ, ᱦᱚᱞᱟ ᱦᱚᱸ ᱪᱟᱨᱪᱟ ᱦᱤᱡᱩᱜ ᱠᱟᱱ ᱛᱟᱦᱮᱸᱫ ᱡᱮ ᱢᱟᱱᱮ ᱤᱢᱮᱡᱽ ᱠᱚ ᱦᱤᱡᱩᱜ ᱢᱟ, ᱤᱢᱮᱡᱽ ᱦᱤᱡᱩᱜ ᱫᱚ ᱫᱚᱨᱠᱟᱨ ᱜᱮᱭᱟ᱾ ᱚᱱᱟ ᱵᱟᱝᱠᱷᱟᱱ ᱟᱵᱚᱣᱟᱜ ᱚᱱᱚᱬᱦᱮ ᱮᱴᱟᱜ ᱠᱚᱣᱟᱜ ᱥᱟᱶ ᱵᱟᱭ ᱥᱚᱢᱟᱱᱚᱜᱼᱟ᱾ ᱮᱡᱽᱨᱟ ᱯᱟᱣᱩᱱᱰ ᱢᱤᱫᱴᱮᱱ ᱠᱟᱛᱷᱟᱭ ᱢᱮᱱ ᱟᱠᱟᱫᱼᱟ, "It is better to present an image in lifetime than to produce voluminous work." ᱜᱟᱫᱟ ᱜᱟᱫᱟ ᱚᱱᱚᱬᱦᱮ ᱚᱞ ᱠᱟᱛᱮ ᱞᱟᱵᱷ ᱵᱟᱹᱱᱩᱜᱼᱟ᱾ ᱡᱩᱫᱤ ᱡᱤᱭᱚᱱ ᱨᱮ ᱢᱤᱫᱴᱮᱱ ᱚᱱᱚᱬᱦᱮ, ᱚᱱᱟ ᱦᱚᱸ ᱤᱢᱮᱡᱽ ᱟᱱᱟᱜ ᱪᱮ ᱟᱹᱲᱟᱹ ᱪᱤᱛᱟᱹᱨ ᱟᱱᱟᱜ ᱵᱚᱱ ᱵᱮᱱᱟᱣ ᱫᱟᱲᱮᱭᱟᱜᱼᱟ, ᱮᱱᱠᱷᱟᱱ ᱚᱱᱟᱜᱮ ᱟᱵᱚ ᱡᱟᱭᱡᱩᱜᱽ ᱩᱭᱦᱟᱹᱨ ᱫᱚᱦᱚ ᱫᱟᱲᱮᱭᱟᱵᱚᱱᱟᱭ᱾ ᱟᱨ ᱱᱚᱣᱟ ᱦᱩᱭᱱᱟ ᱚᱱᱚᱬᱦᱮ ᱪᱮᱛᱟᱱ ᱨᱮ᱾ ᱟᱨᱦᱚᱸ ᱠᱟᱹᱡ ᱤᱧ ᱢᱮᱱᱟ ᱡᱮ ᱚᱱᱚᱬᱦᱮ ᱥᱚᱫᱚᱨ ᱞᱟᱹᱜᱤᱫ ᱠᱷᱟᱱ, ᱚᱱᱚᱬᱦᱮ ᱜᱮ ᱱᱟᱜ ᱵᱮᱥᱤ, ᱱᱚᱱ ᱯᱷᱤᱠᱥᱚᱱ ᱱᱤᱛᱚᱜ ᱚᱱᱚᱬᱦᱮ ᱜᱮ ᱵᱮᱥᱤ ᱵᱚᱱ ᱪᱟᱨᱪᱟᱭᱮᱫᱼᱟ᱾ ᱚᱱᱟ ᱥᱚᱫᱚᱨ ᱞᱟᱹᱜᱤᱫ ᱛᱮᱠᱷᱟᱱ ᱢᱤᱫᱴᱮᱱ ᱡᱤᱱᱤᱥ ᱛᱟᱦᱮᱱ ᱫᱚᱨᱠᱟᱨ ᱠᱟᱱᱟ, ᱚᱱᱟ ᱫᱚᱠᱚ ᱢᱮᱛᱟᱜ ᱠᱟᱱᱟ ᱚᱵᱷᱤᱫᱷᱟ, ᱞᱚᱠᱠᱷᱚᱱᱟ ᱟᱨ ᱵᱮᱧᱡᱚᱱᱟ᱾ ᱚᱵᱷᱤᱫᱷᱟ ᱢᱮᱱ ᱞᱮᱠᱷᱟᱱ ᱫᱚ ᱥᱩᱫᱽᱨᱤ ᱛᱮ ᱡᱟᱦᱟᱸ ᱧᱮᱞᱚᱜᱚᱜᱼᱟ ᱚᱱᱠᱟᱱ ᱢᱮᱱᱮᱛ ᱢᱤᱫᱴᱮᱱ ᱯᱟᱥᱱᱟᱣ ᱢᱟ, ᱚᱱᱟ ᱫᱚ ᱚᱵᱷᱤᱫᱷᱟ᱾ ᱞᱚᱠᱠᱷᱚᱱᱟ ᱫᱚ ᱥᱩᱫᱽᱨᱤ ᱛᱮᱭᱟᱜ ᱢᱮᱱᱮᱛ ᱥᱟᱶᱛᱮ ᱟᱨᱦᱚᱸ ᱢᱤᱫᱴᱮᱱ ᱢᱮᱱᱮᱛ, ᱢᱟᱱᱮ ᱥᱟᱶᱛᱮᱭᱟᱜ ᱢᱤᱫᱴᱮᱱ ᱢᱮᱱᱮᱛ ᱚᱱᱟᱭ ᱥᱚᱫᱚᱨ ᱢᱟ᱾ ᱟᱨ ᱵᱮᱧᱡᱚᱱᱟ ᱫᱚ ᱜᱟᱹᱦᱤᱨ ᱛᱮ ᱟᱨ ᱢᱤᱫᱴᱮᱱ ᱢᱮᱱᱮᱛ ᱚᱱᱟ ᱨᱮ ᱛᱟᱦᱮᱱ ᱢᱟ᱾ ᱟᱵᱚ ᱢᱟ ᱱᱤᱛᱚᱜ ᱢᱟᱱᱮ ᱮᱴᱟᱜ ᱫᱤᱥᱚᱢ ᱨᱮᱭᱟᱜ ᱚᱱᱟ ᱯᱟᱥᱪᱟᱛᱛᱚ ᱥᱟᱶᱦᱮᱫ ᱜᱮ ᱵᱮᱥᱤ ᱵᱚᱱ ᱧᱮᱞᱟᱜ ᱠᱟᱱᱟ᱾ ᱟᱪᱪᱷᱟ, ᱠᱷᱟᱹᱞᱤ ᱢᱤᱫᱴᱮᱱ ᱠᱟᱛᱷᱟ ᱤᱧ ᱦᱚᱧ ᱢᱮᱱᱟ, ᱠᱷᱟᱴᱚ ᱜᱤᱧ ᱢᱮᱱ ᱠᱟᱜᱼᱟ ᱡᱮ ᱡᱟᱦᱟᱸ ᱠᱚ ᱢᱚᱦᱟᱠᱟᱵᱽᱭᱚ ᱢᱮᱱᱟᱜᱼᱟ, ᱨᱟᱢᱟᱭᱚᱱ, ᱚᱱᱟ ᱡᱟᱦᱟᱸ ᱮᱦᱚᱵ ᱟᱠᱟᱱᱟ, ᱢᱟᱝ ᱱᱤᱥᱟᱫᱚ ᱯᱨᱚᱛᱤᱥᱴᱷᱟᱝ ᱛᱚᱢᱚᱜᱚᱢᱚ ᱥᱟᱥᱥᱚᱛᱤ ᱥᱚᱢᱟ ᱡᱚᱛ ᱠᱨᱚৌᱧᱪᱚ ᱢᱤᱛᱷᱩᱱᱟᱫᱮᱠᱚᱢ ᱢᱚᱵᱚᱫᱷᱤ ᱠᱟᱢᱚ ᱢᱚᱦᱤᱛᱚᱢ᱾ ᱚᱸᱰᱮ ᱫᱚ ᱢᱮᱱᱮᱛ ᱫᱚ ᱢᱤᱫᱴᱮᱱ, ᱮ ᱥᱤᱠᱤᱞᱫᱟᱨ ᱪᱮ ᱮ ᱱᱤᱥᱟᱫ, ᱟᱢ ᱡᱟᱦᱟᱸᱢ ᱠᱟᱹᱢᱤ ᱟᱠᱟᱫ, ᱵᱮᱥ ᱵᱟᱢ ᱠᱟᱹᱢᱤ ᱟᱠᱟᱫ, ᱚᱱᱟ ᱞᱟᱹᱜᱤᱫ ᱟᱢ ᱫᱚ ᱡᱟᱭᱡᱩᱜᱽ ᱵᱚᱫᱱᱟᱢ ᱨᱮᱜᱮᱢ ᱛᱟᱦᱮᱱᱟ᱾ ᱢᱮᱱᱠᱷᱟᱱ ᱚᱱᱟ ᱨᱮᱭᱟᱜ ᱢᱟᱱᱮ ᱥᱟᱶᱛᱮᱭᱟᱜ ᱢᱮᱱᱮᱛ ᱧᱮᱞᱮᱫ ᱠᱷᱟᱱ, ᱚᱸᱰᱮ ᱫᱚ ᱨᱟᱢᱚ ᱥᱮᱫ ᱛᱮ ᱢᱤᱫᱴᱮᱱ ᱢᱮᱱᱮᱛ ᱦᱤᱡᱩᱜ ᱠᱟᱱᱟ ᱡᱮ, ᱨᱟᱢ, ᱟᱢ ᱨᱟᱵᱚᱬ ᱜᱚᱡ ᱛᱮ ᱟᱹᱰᱤ ᱵᱮᱥᱮᱢ ᱠᱟᱹᱢᱤ ᱟᱠᱟᱫ᱾ ᱪᱮᱫᱟᱜ ᱪᱮ ᱨᱟᱢ ᱫᱚ ᱨᱟᱡᱽ ᱯᱟᱴᱚᱠ ᱪᱮ ᱟᱡᱟᱜ ᱨᱟᱡᱽ ᱠᱟᱹᱢᱤ ᱦᱤᱲᱤᱧ ᱠᱟᱛᱮ ᱮᱨᱟ ᱥᱟᱶ ᱜᱮ ᱞᱟᱹᱵᱟᱹᱫᱤᱭᱟᱹᱣ ᱛᱟᱦᱮᱱ ᱠᱟᱱ ᱛᱟᱦᱮᱸᱫ᱾ ᱟᱨᱦᱚᱸ ᱢᱤᱫᱴᱮᱱ ᱚᱸᱰᱮ ᱨᱟᱵᱚᱬ ᱥᱮᱫ ᱛᱮ ᱢᱮᱱᱮᱛ ᱚᱰᱚᱠᱚᱜ ᱠᱟᱱᱟ, ᱨᱟᱵᱚᱬ, ᱟᱢ ᱫᱚ ᱡᱟᱦᱟᱸᱭ ᱡᱩᱨᱤ ᱯᱟᱹᱨᱤ, ᱡᱟᱦᱟᱸᱭ ᱨᱟᱢ ᱟᱨ ᱥᱤᱛᱟ ᱟᱹᱠᱤᱱ ᱟᱹᱠᱤᱱ ᱵᱷᱤᱛᱨᱤ ᱨᱮ ᱟᱞᱟᱭ ᱠᱤᱱ ᱛᱟᱦᱮᱸ ᱠᱟᱱᱟ, ᱚᱱᱟ ᱵᱷᱤᱛᱤᱨ ᱠᱷᱚᱱ ᱢᱤᱫᱴᱮᱱ ᱜᱚᱡ ᱠᱟᱛᱮ ᱵᱟᱹᱲᱤᱡ ᱮᱢ ᱠᱟᱹᱢᱤ ᱟᱠᱟᱫ, ᱚᱱᱟᱛᱮ ᱵᱨᱚᱦᱢᱟ ᱛᱷᱩᱢ ᱫᱚ ᱟᱢ ᱛᱤᱥ ᱨᱮᱦᱚᱸ ᱵᱟᱢ ᱧᱟᱢ ᱫᱟᱲᱮᱭᱟᱜᱼᱟ᱾ ᱱᱚᱝᱠᱟᱱ ᱢᱤᱫᱴᱮᱱ ᱢᱮᱱ ᱟᱨ ᱯᱮᱭᱟ ᱢᱮᱱᱮᱛ ᱥᱚᱫᱚᱨ ᱫᱟᱲᱮ ᱡᱤᱱᱤᱥ ᱜᱮ ᱦᱚᱲ ᱠᱚ ᱯᱟᱲᱦᱟᱣᱟ ᱪᱮ ᱦᱚᱲ ᱠᱚ ᱠᱩᱥᱤᱭᱟᱜᱼᱟ᱾ ᱚᱱᱠᱟᱜᱮ ᱢᱤᱫᱴᱮᱱ ᱤᱧᱟᱹᱜ ᱡᱟᱦᱟᱸ ᱠᱟᱵᱽᱭᱚ, ᱚᱸᱰᱮ ᱠᱷᱚᱱ ᱢᱤᱫᱴᱮᱱ ᱠᱷᱟᱹᱞᱤ ᱟᱛᱨᱮᱧ ᱞᱟᱹᱭ ᱟᱯᱮᱭᱟ᱾ ᱢᱟᱱᱮ ᱠᱟᱵᱽᱭᱚ ᱥᱟᱶᱦᱮᱫ ᱦᱚᱸ ᱟᱵᱚᱣᱟᱜ ᱛᱟᱦᱮᱱ ᱫᱚᱨᱠᱟᱨ᱾ ᱚᱱᱟ ᱮᱱᱟᱝ ᱚᱱᱟ ᱵᱷᱤᱛᱤᱨ ᱨᱮ ᱡᱟᱦᱟᱸ ᱨᱟᱥᱟ ᱪᱮ ᱚᱞᱚᱝᱠᱟᱨ ᱠᱚ ᱛᱟᱦᱮᱱ ᱠᱟᱱᱟ, ᱚᱱᱟ ᱦᱚᱲ ᱠᱚ ᱵᱟᱰᱟᱭ ᱫᱟᱲᱮᱭᱟᱜᱼᱟ᱾ ᱚᱱᱟ ᱟᱛᱨᱟ ᱫᱚ ᱦᱩᱭᱩᱜ ᱠᱟᱱᱟ, ᱛᱤᱠᱤᱱ ᱵᱮᱲᱟ ᱛᱤᱠᱤᱱ ᱥᱟᱶᱛᱮ ᱛᱤᱠᱤᱱ ᱨᱟᱹᱵᱩᱫ ᱵᱟᱲᱟᱭ, ᱵᱚᱝᱥᱚ ᱵᱩᱫᱽᱫᱟᱹ ᱦᱟᱨᱟᱭ ᱵᱩᱫᱽᱫᱟᱹ ᱨᱮᱦᱮᱫ ᱧᱟᱢ ᱨᱮ ᱵᱩᱫᱟᱭ᱾ ᱚᱱᱟ ᱛᱤᱠᱤᱱ ᱨᱮᱭᱟᱜ ᱯᱮᱭᱟ ᱢᱮᱱᱮᱛ, ᱡᱮᱢᱚᱱ ᱛᱤᱠᱤᱱ ᱵᱚᱱ ᱵᱟᱲᱟᱭᱟ, ᱛᱤᱠᱤᱱ ᱵᱮᱲᱟ, ᱛᱤ ᱢᱟᱱᱮ ᱛᱤ ᱵᱚᱱ ᱵᱟᱲᱟᱭ ᱠᱟᱱᱟ, ᱟᱨ ᱛᱤᱠᱤᱱ ᱫᱚ ᱯᱷᱟᱞᱱᱟ ᱛᱤᱠᱤᱱ, ᱚᱱᱟ ᱢᱤᱫᱴᱟᱝ᱾ ᱚᱱᱠᱟᱜᱮ ᱵᱩᱫᱟᱹ, ᱯᱮᱭᱟ ᱢᱮᱱᱮᱛ, ᱵᱩᱫᱟᱹ ᱢᱮᱱ ᱞᱮᱠᱷᱟᱱ ᱤᱛᱟᱹ, ᱵᱩᱫᱟᱹ ᱢᱮᱱ ᱞᱮᱠᱷᱟᱱ ᱫᱟᱨᱮ ᱵᱩᱫᱟᱹ, ᱟᱨ ᱵᱩᱫᱟᱹ ᱢᱮᱱ ᱞᱮᱠᱷᱟᱱ ᱵᱩᱫᱟᱭ, ᱵᱩᱫᱷᱤ ᱵᱷᱚᱨᱥᱟᱭᱟᱭ᱾ ᱱᱚᱝᱠᱟᱱ ᱢᱮᱱᱮᱛ ᱠᱚ ᱡᱩᱫᱤ ᱵᱚᱱ ᱪᱷᱟᱨᱟᱣ ᱫᱟᱲᱮᱭᱟᱜᱼᱟ, ᱮᱱᱠᱷᱟᱱ ᱚᱱᱚᱬᱦᱮ ᱛᱟᱵᱚᱱ ᱦᱚᱲ ᱠᱚ ᱧᱩᱛᱩᱢᱟ᱾ ᱚᱠᱛᱚ ᱠᱷᱟᱴᱚ ᱜᱮᱛᱮ ᱵᱤᱥᱛᱤ ᱤᱧᱟᱹᱜ ᱜᱟᱞᱚᱪ ᱵᱟᱹᱧ ᱡᱤᱞᱤᱧᱟ᱾ ᱢᱟ ᱛᱚᱵᱮ ᱥᱟᱱᱟᱢ ᱠᱚ ᱫᱚᱦᱲᱟ ᱛᱮ ᱡᱚᱦᱟᱨ, ᱟᱨ ᱱᱚᱰᱮ ᱜᱮ ᱛᱟᱦᱮᱱ ᱠᱟᱱᱟ᱾ ᱟᱹᱰᱤ ᱟᱹᱰᱤ ᱥᱟᱨᱦᱟᱣ ᱢᱟᱢᱟ ᱫᱷᱚᱨᱚᱢ᱾ ᱱᱤᱛᱚᱜ ᱫᱚ ᱟᱹᱰᱤ ᱠᱷᱟᱴᱚ ᱢᱟᱪᱷᱟᱛᱮ ᱱᱮᱣᱛᱟ ᱯᱮᱲᱟ, ᱢᱟᱹᱱᱟᱱ ᱯᱮᱲᱟ ᱥᱤ ᱟᱨ ᱢᱟᱹᱡᱷᱤ ᱱᱚᱰᱮ ᱜᱮ ᱛᱤᱸᱜᱩ ᱛᱤᱸᱜᱩ ᱞᱟᱹᱭ, ᱫᱩᱲᱩᱵ ᱫᱩᱲᱩᱵ ᱮ ᱞᱟᱹᱭ ᱛᱟᱵᱚᱱᱟ᱾ ᱥᱟᱱᱟᱢ ᱠᱚ ᱛᱮᱦᱮᱧ ᱡᱟᱦᱟᱸ ᱥᱟᱛᱟᱢ ᱛᱟᱵᱚᱱ ᱛᱟᱦᱮᱸ ᱠᱟᱱᱟ, ᱚᱱᱟ ᱫᱚ ᱱᱟᱜ ᱢᱟᱱᱮ ᱥᱟᱱᱛᱟᱲᱤ ᱛᱮ ᱱᱟᱜ ᱠᱚ ᱨᱚᱲᱟ ᱥᱮ ᱥᱟᱱᱛᱟᱲᱤ ᱛᱮᱭᱟᱜ ᱠᱟᱛᱷᱟ ᱤᱫᱤ ᱠᱟᱛᱮ, ᱱᱚᱱ ᱯᱷᱤᱠᱥᱚᱱ ᱞᱤᱴᱟᱨᱮᱪᱟᱨ ᱤᱫᱤ ᱠᱟᱛᱮ ᱠᱚ ᱜᱟᱞᱢᱟᱨᱟᱣᱟ᱾ ᱚᱱᱟ ᱥᱟᱹᱨᱤᱭᱟᱜ ᱠᱟᱛᱷᱟ ᱱᱟᱜ ᱠᱚ ᱞᱟᱹᱭᱟ, ᱠᱚᱞᱯᱚᱱᱟ ᱫᱚ ᱵᱟᱝ᱾ ᱟᱫᱚ ᱱᱤᱛ ᱱᱚᱝᱠᱟᱜ ᱠᱟᱱᱟ, ᱥᱟᱹᱨᱤᱭᱟᱜ ᱠᱟᱛᱷᱟ ᱢᱤᱫ ᱦᱚᱲᱟᱜ ᱡᱤᱵᱚᱱ ᱤᱫᱤ ᱠᱟᱛᱮ ᱦᱩᱱᱟᱹᱝ ᱵᱚᱱ ᱢᱮᱱ ᱠᱮᱭᱟ, ᱛᱚ ᱚᱱᱠᱟ ᱫᱚ ᱵᱟᱝ ᱠᱟᱛᱮ ᱠᱤᱛᱟᱹᱵ ᱨᱮ ᱛᱤᱱᱟᱹᱜ ᱚᱞ ᱟᱠᱟᱱᱟ, ᱦᱳᱭ, ᱠᱤᱛᱟᱹᱵ ᱨᱮ ᱛᱤᱱᱟᱹᱜ ᱚᱞ ᱟᱠᱟᱱᱟ, ᱛᱤᱱᱟᱹᱜ ᱠᱤᱛᱟᱹᱵ ᱵᱚ ᱚᱱᱠᱟ ᱠᱟᱛᱮ ᱚᱞ ᱟᱠᱟᱱᱟ, ᱚᱱᱟ ᱨᱮᱭᱟᱜ ᱢᱟᱱᱮ ᱤᱭᱟᱹ ᱜᱮᱵᱚ ᱞᱟᱹᱭ ᱠᱮᱜᱼᱟ, ᱥᱩᱪᱤ ᱜᱮᱵᱚ ᱞᱟᱹᱭ ᱠᱮᱜᱼᱟ, ᱥᱮ ᱤᱱᱰᱮᱠᱥ ᱜᱮᱵᱚ ᱞᱟᱹᱭ ᱠᱮᱜᱼᱟ, ᱱᱩᱱᱟᱹᱜ ᱠᱤᱛᱟᱹᱵ ᱚᱞ ᱟᱠᱟᱱᱟ, ᱱᱩᱱᱟᱹᱜ ᱦᱚᱲ ᱱᱚᱣᱟ ᱵᱚ ᱤᱭᱟᱹ ᱠᱮᱜᱼᱟ᱾ ᱚᱱᱟ ᱵᱟᱝ ᱠᱟᱛᱮ ᱢᱤᱢᱤᱫᱴᱤᱡ ᱡᱤᱵᱚᱱ ᱨᱮᱭᱟᱜ ᱠᱟᱛᱷᱟ, ᱡᱮᱢᱚᱱ ᱵᱟᱭᱳᱜᱨᱟᱯᱷᱤ, ᱡᱮᱢᱚᱱ ᱩᱱᱤ ᱥᱟᱞᱠᱷᱩ ᱢᱩᱨᱢᱩ ᱢᱤᱫᱴᱤᱡ ᱮ ᱚᱞ ᱞᱮᱫᱟ ᱨᱟᱢᱫᱟᱥ ᱴᱩᱰᱩ ᱨᱟᱹᱥᱠᱟᱹᱣᱟᱜ᱾ ᱟᱫᱚ ᱚᱱᱟ ᱫᱚ ᱥᱟᱦᱤᱛᱭᱚ ᱮᱠᱟᱰᱮᱢᱤ ᱜᱮ ᱪᱷᱟᱯᱟᱭᱟᱭ, ᱟᱫᱚ ᱱᱤᱛ ᱫᱚ ᱪᱷᱟᱯᱟ ᱟᱠᱟᱱᱟ ᱥᱮ ᱵᱟᱝ, ᱚᱱᱟ ᱨᱤᱵᱷᱤᱭᱩ ᱨᱮᱭᱟᱜ ᱢᱤᱫ ᱫᱷᱟᱣ ᱳᱭ ᱟᱹᱞᱤᱧ ᱦᱚᱸ ᱛᱟᱠ ᱞᱤᱧ ᱧᱟᱢ ᱞᱮᱫᱟ, ᱟᱫᱚ ᱨᱤᱵᱷᱤᱭᱩ ᱫᱚ ᱨᱤᱵᱷᱤᱭᱩ ᱮᱫ ᱜᱮᱭᱟ᱾ ᱟᱫᱚ ᱚᱸᱰᱮ ᱢᱤᱫ ᱵᱟᱨ ᱡᱚᱠᱷᱚᱱ ᱠᱟᱛᱷᱟ ᱨᱟᱠᱟᱵ ᱮᱱᱟ, ᱚᱸᱰᱮ ᱥᱤᱵ ᱟᱨ ᱯᱟᱨᱵᱚᱛᱤᱭᱟᱜ ᱠᱟᱛᱷᱟ ᱚᱱᱟ ᱠᱤᱛᱟᱹᱵ ᱨᱮᱜᱮ ᱛᱟᱭ ᱪᱷᱟᱯᱟ ᱞᱮᱱᱟ᱾ ᱟᱨ ᱚᱱᱟ ᱠᱤᱛᱟᱹᱵ ᱪᱷᱟᱯᱟ ᱥᱚᱫᱚᱨ ᱠᱤᱱ ᱫᱚ ᱚᱞ ᱠᱤᱱ ᱦᱚᱲ, ᱚᱞᱤᱡ ᱠᱟᱱᱟ ᱚᱱᱚᱞᱤᱭᱟᱹ ᱢᱟ, ᱢᱟᱱᱮ ᱪᱮᱫ ᱠᱚ ᱢᱮᱱᱟ, ᱨᱟᱢᱫᱟᱥ ᱴᱩᱰᱩ ᱨᱟᱹᱥᱠᱟᱹ ᱜᱮ᱾ ᱟᱨ ᱪᱷᱟᱯᱟ ᱨᱮ ᱜᱚᱲᱚ ᱨᱮᱫᱚ ᱢᱟᱱᱮ ᱨᱟᱦᱩᱞ ᱥᱟᱝᱥᱠᱨᱤᱛᱟᱭᱚᱱ ᱟᱹᱰᱤ ᱢᱟᱨᱟᱝ ᱯᱚᱱᱰᱤᱛ ᱟᱨ ᱥᱩᱱᱤᱛᱤ ᱠᱩᱢᱟᱨ ᱪᱚᱴᱴᱳᱯᱟᱫᱷᱭᱟᱭ, ᱩᱱᱠᱤᱱ ᱠᱤᱱ ᱜᱚᱲᱚ ᱟᱫᱮᱭᱟ᱾ ᱟᱨ ᱫᱷᱚᱞᱵᱷᱩᱢ ᱨᱟᱡᱟ ᱩᱱᱤᱭᱟᱜ ᱜᱚᱲᱚ ᱛᱮ, ᱟᱨ ᱚᱱᱟ ᱜᱚᱲᱚ ᱨᱮ ᱵᱟᱨᱭᱟ ᱡᱩᱣᱟᱹᱱ ᱠᱚᱲᱟ, ᱚᱱᱟ ᱵᱮᱲᱟ ᱫᱚ ᱟᱹᱠᱤᱱ ᱡᱩᱣᱟᱹᱱ ᱠᱚᱲᱟ ᱠᱤᱱ ᱛᱟᱦᱮᱸ ᱠᱟᱱᱟ᱾ ᱱᱤᱛ ᱦᱟᱸᱜ ᱢᱤᱫᱴᱤᱡ ᱫᱚ ᱰᱚᱢᱟᱱ ᱪᱚᱱᱫᱨᱚ ᱦᱟᱸᱥᱫᱟ, ᱟᱨ ᱩᱱᱤ ᱫᱚ ᱟᱵᱚ ᱟᱹᱰᱤ ᱢᱟᱨᱟᱝ ᱚᱱᱚᱞᱤᱭᱟᱹ ᱦᱚᱸ ᱠᱟᱱᱟᱭ, ᱟᱨ ᱴᱷᱟᱠᱩᱨ ᱯᱨᱚᱥᱟᱫᱽ ᱢᱩᱨᱢᱩ, ᱩᱱᱤ ᱦᱚᱸ ᱚᱱᱚᱞᱤᱭᱟᱹ ᱜᱮ᱾ ᱟᱫᱚ ᱱᱩᱠᱤᱱᱟᱜ ᱜᱚᱲᱚ ᱛᱮ ᱚᱱᱟ ᱠᱤᱛᱟᱹᱵ ᱫᱚ ᱪᱷᱟᱯᱟᱭᱮᱱᱟ᱾ ᱟᱫᱚ ᱢᱮᱱ ᱨᱮᱭᱟᱜ ᱠᱟᱛᱷᱟ, ᱡᱚᱠᱷᱚᱱ ᱜᱮ ᱵᱟᱭᱳᱜᱨᱟᱯᱷᱤ ᱚᱰᱚᱠᱚᱜᱼᱟ ᱢᱤᱫ ᱦᱚᱲᱟᱜ ᱡᱤᱵᱚᱱ ᱤᱫᱤ ᱠᱟᱛᱮ, ᱡᱚᱛᱚᱣᱟᱜ ᱵᱟᱰᱟᱭ ᱫᱚᱨᱠᱟᱨ᱾ ᱟᱫᱚ ᱵᱟᱝ ᱵᱟᱰᱟᱭ ᱠᱷᱟᱱ ᱫᱚ ᱜᱳᱞᱢᱟᱞᱚᱜᱼᱟ᱾ ᱢᱤᱫᱴᱤᱡ ᱟᱨᱦᱚᱸ ᱢᱤᱫᱴᱤᱡ ᱥᱚᱨᱠᱟᱨ ᱢᱮᱱᱛᱮ ᱚᱱᱟ ᱯᱩᱨᱩᱞᱤᱭᱟᱹ ᱥᱮᱫ ᱨᱮᱱ ᱦᱚᱲ, ᱟᱨ ᱩᱱᱤ ᱫᱚ ᱟᱹᱰᱤ ᱪᱮᱦᱨᱟ ᱥᱟᱱᱛᱟᱲᱮ ᱨᱚᱲ ᱫᱟᱲᱮᱭᱟᱜᱼᱟ᱾ ᱟᱫᱚ ᱜᱩᱨᱩ ᱜᱚᱢᱠᱮ ᱤᱫᱤ ᱠᱟᱛᱮ ᱱᱟᱦᱟᱜ ᱠᱟᱛᱷᱟᱭ ᱢᱮᱱ ᱠᱮᱜᱼᱟ᱾ ᱟᱫᱚ ᱜᱩᱨᱩ ᱜᱚᱢᱠᱮ ᱟᱜ ᱠᱟᱛᱷᱟ ᱱᱚᱝᱠᱟᱭ ᱢᱮᱱ ᱠᱮᱜᱼᱟ, ᱡᱟᱦᱟᱸ ᱵᱟᱢ ᱠᱩᱥᱤᱭᱟᱜᱼᱟ᱾ ᱢᱮᱱᱮᱜᱼᱟᱭ, ᱩᱱᱤ ᱫᱚ ᱪᱮᱦᱨᱟ ᱢᱚᱦᱨᱟ ᱛᱮᱫᱚᱭ ᱦᱮᱸᱫᱮ ᱜᱮᱭᱟ, ᱟᱨ ᱱᱚᱣᱟ ᱵᱚᱸᱜᱟ ᱵᱩᱨᱩ ᱨᱮᱭᱟᱜ ᱠᱟᱛᱷᱟ, ᱡᱟᱦᱮᱨ ᱨᱮᱫᱚ ᱚᱸᱰᱮ ᱫᱚ ᱛᱚᱯᱟ ᱠᱚᱣᱟ ᱠᱚ ᱦᱚᱲ, ᱵᱟᱠᱷᱟᱱ ᱠᱚ ᱨᱟᱯᱟᱜ ᱠᱚᱣᱟ᱾ ᱚᱱᱟ ᱚᱱᱠᱟ ᱠᱟᱛᱷᱟᱭ ᱚᱞ ᱠᱮᱫᱼᱟ᱾ ᱟᱫᱚ ᱩᱱᱤ ᱫᱚ ᱚᱠᱚᱭ ᱴᱷᱮᱱᱮ ᱞᱟᱹᱭ ᱠᱮᱫᱼᱟ? ᱟᱵᱚ ᱴᱷᱮᱱ ᱜᱮ ᱞᱟᱹᱭ ᱠᱮᱫᱼᱟ᱾ ᱟᱫᱚ ᱚᱱᱟ ᱠᱚ ᱡᱩᱫᱤ ᱟᱵᱚ ᱚᱱᱟ ᱠᱚ ᱤᱫᱤ ᱠᱟᱛᱮ ᱵᱚ ᱢᱮᱱᱟ, ᱟᱫᱚ ᱩᱱᱤ ᱡᱚᱠᱷᱚᱱ ᱢᱤᱫ ᱫᱷᱟᱣ ᱦᱚᱦᱚ ᱟᱫᱮᱭᱟᱞᱮ, ᱟᱫᱚ ᱞᱮ ᱢᱮᱛᱟᱭ ᱠᱟᱱᱟ, "ᱜᱩᱨᱩ ᱜᱚᱢᱠᱮ ᱫᱚᱢ ᱧᱮᱞ ᱟᱠᱟᱫᱮᱭᱟ?" ᱢᱮᱱᱫᱟᱭ, "ᱵᱟᱝ ᱜᱮ᱾" "ᱱᱤᱛ ᱚᱠᱟᱨᱮᱢ ᱫᱩᱲᱩᱵ ᱟᱠᱟᱱᱟ, ᱚᱱᱟᱢ ᱵᱟᱰᱟᱭᱟ?" ᱢᱮᱱᱫᱟᱭ, "ᱵᱟᱝ ᱜᱮ, ᱱᱚᱣᱟ ᱜᱮ ᱡᱟᱦᱮᱨ ᱛᱷᱟᱱ᱾ ᱟᱫᱚ ᱱᱚᱰᱮ ᱫᱚᱞᱮ ᱢᱟᱲᱜᱷᱟᱹᱴᱤ ᱠᱟᱱᱟ ᱥᱮ ᱱᱚᱰᱮ ᱦᱚᱲ ᱞᱮ ᱛᱚᱯᱟᱭᱮᱫ ᱠᱚᱣᱟ?" ᱟᱫᱚ ᱢᱮᱱᱟ, "ᱚᱱᱟ ᱢᱟ ᱵᱟᱝ, ᱟᱫᱚ ᱯᱷᱟᱨᱟᱠ ᱨᱮᱯᱮ ᱫᱚᱦᱚᱭ ᱫᱚ ᱡᱟᱦᱮᱨ, ᱚᱱᱟᱛᱮ ᱱᱟᱦᱟᱜ ᱚᱱᱠᱟ ᱦᱚᱲ ᱠᱚ ᱞᱟᱹᱭ ᱟᱹᱫᱤᱧᱟ, ᱵᱟᱝ ᱚᱸᱰᱮ ᱫᱚᱠᱚ ᱢᱟᱲᱜᱷᱟᱹᱴᱤ ᱠᱚ ᱵᱮᱱᱟᱣᱟ᱾" ᱟᱫᱚ ᱚᱱᱮ ᱵᱟᱝ ᱵᱟᱰᱟᱭ ᱟᱨ ᱟᱹᱣᱲᱤ ᱜᱮᱢ ᱢᱮᱱᱟ, ᱚᱱᱟ ᱪᱮᱛᱟᱱ ᱨᱮ ᱱᱟᱦᱟᱜ ᱢᱮᱱ ᱨᱮᱭᱟᱜ ᱠᱟᱛᱷᱟ ᱫᱚ᱾ ᱟᱫᱚ ᱚᱱᱠᱟ ᱜᱮ ᱟᱨᱚ ᱢᱤᱫ ᱦᱚᱲ ᱢᱮᱱ ᱠᱮᱜᱼᱟᱭ ᱜᱩᱨᱩ ᱜᱚᱢᱠᱮ ᱤᱫᱤ ᱠᱟᱛᱮ, ᱩᱱᱤ ᱵᱟᱭ ᱵᱟᱰᱟᱭᱟ ᱵᱟᱰᱟᱭ ᱫᱚ, ᱟᱹᱰᱤ ᱢᱟᱨᱟᱝ ᱟᱵᱚᱭᱤᱡ ᱞᱮᱠᱷᱚᱠ ᱠᱟᱱᱟᱭ, ᱰᱟᱠᱛᱚᱨ ᱠᱟᱱᱟᱭ, ᱥᱟᱱᱛᱟᱲ ᱤᱫᱤ ᱠᱟᱛᱮ ᱜᱮ ᱰᱟᱠᱛᱚᱨ ᱮ ᱯᱟᱥ ᱠᱮᱜᱼᱟ ᱟᱨ PhD ᱟᱠᱟᱫᱼᱟᱭ᱾ ᱟᱨ ᱩᱱᱤ ᱦᱚᱸ ᱚᱞ ᱠᱮᱜᱼᱟᱭ ᱜᱩᱨᱩ ᱜᱚᱢᱠᱮ ᱤᱫᱤ ᱠᱟᱛᱮ, ᱚᱠᱚᱭ ᱪᱚᱠᱚ ᱞᱟᱹᱭ ᱟᱫᱮᱭᱟ ᱢᱤᱫ ᱵᱟᱨ, ᱟᱫᱚ ᱚᱱᱟ ᱛᱚ ᱚᱱᱛᱮ ᱵᱟᱹᱧ ᱢᱮᱱᱮᱜᱼᱟ ᱵᱟᱹᱲᱤᱡᱟᱜ ᱠᱟᱛᱷᱟ ᱠᱚᱫᱚ᱾ ᱟᱫᱚ ᱚᱱᱮ ᱚᱱᱠᱟ ᱱᱟᱦᱟᱜ ᱦᱟᱱᱟ ᱱᱟᱣᱟ ᱵᱟᱝ ᱵᱟᱰᱟᱭᱟᱢ, ᱯᱟᱲᱦᱟᱣ ᱟᱠᱟᱫ ᱜᱮᱭᱟᱢ, ᱚᱱᱚᱞᱤᱭᱟᱹ ᱠᱟᱱ ᱜᱮᱭᱟᱢ ᱥᱮ ᱚᱱᱚᱲᱦᱤᱭᱟᱹ ᱠᱟᱱᱟᱢ, ᱵᱟᱢ ᱵᱟᱰᱟᱭ ᱠᱷᱟᱱ ᱵᱟᱰᱟᱭ ᱞᱮᱢᱮ, ᱧᱮᱞ ᱞᱮᱢᱮ᱾ ᱟᱢ ᱩᱱᱤᱢ ᱧᱮᱞ ᱞᱮᱫᱮᱭᱟ, ᱵᱟᱹᱧ ᱧᱮᱞ ᱞᱮᱫᱮᱭᱟ, ᱵᱟᱢ ᱧᱮᱞ ᱞᱮᱫᱮ ᱠᱷᱟᱱ ᱩᱱᱠᱩ ᱚᱲᱟᱜ ᱨᱮᱢ ᱪᱟᱞᱟᱣ ᱟᱠᱟᱱᱟ, ᱵᱟᱹᱧ ᱵᱟᱰᱟᱭᱟ, ᱩᱱᱠᱩ ᱱᱟᱹᱭᱦᱟᱹᱨᱮᱢ ᱵᱟᱰᱟᱭᱟ, ᱵᱟᱹᱧ ᱵᱟᱰᱟᱭᱟ᱾ ᱟᱫᱚ ᱚᱸᱰᱮ ᱟᱹᱰᱤ ᱟᱹᱰᱤ ᱜᱟᱱ ᱠᱟᱛᱷᱟ ᱵᱟᱝ ᱵᱟᱰᱟᱭ ᱠᱟᱛᱮ ᱦᱚᱸ ᱵᱟᱰᱟᱭ ᱨᱮᱭᱟᱜ ᱠᱟᱛᱷᱟ, ᱦᱚᱲᱟᱜ ᱞᱟᱹᱭ ᱠᱟᱛᱷᱟ ᱛᱮ ᱨᱚᱲ, ᱚᱱᱟ ᱫᱚ ᱱᱟᱦᱟᱜ ᱵᱟᱭ ᱱᱟᱯᱟᱭᱚᱜᱼᱟ᱾ ᱟᱨ ᱤᱱᱟᱹᱜ ᱢᱮᱱ ᱠᱟᱛᱮ ᱜᱮ ᱛᱮᱦᱮᱧᱟᱜ ᱟᱹᱞᱤᱧᱟᱜ ᱥᱟᱛᱟᱢ, ᱡᱮᱦᱮᱛᱩ ᱱᱚᱰᱮ ᱪᱮᱭᱟᱨᱢᱮᱱ ᱜᱚᱢᱠᱮ ᱟᱹᱰᱤ ᱫᱷᱟᱣ ᱮ ᱢᱮᱱ ᱟᱠᱟᱫᱼᱟ, ᱟᱹᱰᱤ ᱠᱷᱟᱴᱚ ᱢᱟᱪᱷᱟᱛᱮ ᱯᱟᱞᱮ 5-10 ᱢᱤᱱᱤᱴ ᱵᱷᱤᱛᱤᱨ ᱨᱮᱜᱮ ᱞᱤᱧ ᱯᱩᱨᱟᱹᱣ ᱠᱮᱜᱼᱟ᱾ ᱢᱟ ᱥᱟᱱᱟᱢ ᱠᱚᱜᱮ ᱟᱹᱰᱤ ᱟᱹᱰᱤ ᱡᱚᱦᱟᱨ, ᱟᱨ ᱡᱚᱛᱚ ᱠᱚᱜᱮ ᱡᱚᱦᱟᱨ᱾ ᱪᱤᱠᱟᱹᱛᱮ ᱵᱟᱠᱚ ᱢᱮᱱᱟ ᱜᱤᱫᱽᱨᱟᱹ ᱦᱚᱸ ᱩᱱᱤ ᱫᱚᱭ ᱟᱯᱟᱛᱚᱜᱼᱟ, ᱚᱱᱟᱛᱮ ᱡᱟᱦᱟᱸᱭ ᱦᱩᱰᱤᱧ ᱠᱚᱦᱚᱸ, ᱜᱤᱫᱽᱨᱟᱹ ᱠᱚᱦᱚᱸ, ᱟᱨ ᱥᱟᱱᱟᱢ ᱠᱚᱜᱮ ᱟᱹᱞᱤᱧᱟᱜ ᱜᱚᱰ ᱡᱚᱦᱟᱨ ᱟᱨ ᱜᱩᱱᱢᱟᱱ ᱥᱟᱨᱦᱟᱣ᱾ ᱢᱟᱱᱚᱛᱟᱱ ᱪᱮᱭᱟᱨᱢᱮᱱ, ᱟᱹᱰᱤ ᱟᱹᱰᱤ ᱥᱟᱨᱦᱟᱣ᱾ ᱟᱨ 2 ᱢᱤᱱᱤᱴ, ᱵᱮᱥᱤ ᱫᱚ ᱵᱟᱝ᱾ ᱱᱤᱭᱟᱹ ᱟᱠᱷᱲᱟ ᱢᱩᱪᱟᱹᱫ ᱨᱮ ᱚᱱᱚᱬᱦᱮ ᱟᱠᱷᱲᱟ ᱵᱚᱱ ᱟᱸᱡᱚᱢ ᱜᱚᱫ ᱞᱮᱜᱮ᱾ ᱱᱚᱰᱮ ᱨᱤᱠᱩᱭᱮᱥᱴ ᱦᱮᱡ ᱟᱠᱟᱱᱟ, ᱡᱟᱦᱟᱸᱭ ᱚᱱᱚᱬᱦᱤᱭᱟᱹ ᱫᱚ ᱥᱩᱫᱷᱩ ᱵᱷᱟᱨᱚᱛ ᱫᱤᱥᱚᱢ ᱥᱩᱢᱩᱝ ᱫᱚ ᱵᱟᱝ, ᱡᱟᱦᱟᱸᱭᱟᱜ ᱚᱱᱚᱬᱦᱮ ᱵᱟᱦᱟ ᱱᱚᱛᱮ ᱵᱟᱝᱞᱟᱫᱮᱥ, ᱱᱚᱛᱮ ᱱᱮᱯᱟᱞ ᱥᱮ ᱮᱴᱟᱜ ᱮᱴᱟᱜ ᱫᱤᱥᱚᱢ ᱠᱚᱨᱮ ᱦᱚᱸ ᱨᱟᱣᱟᱜ ᱠᱟᱱᱟ᱾ ᱥᱟᱱᱛᱟᱲᱤ ᱥᱩᱢᱩᱝ ᱫᱚ ᱵᱟᱝ, ᱵᱟᱝᱞᱟ ᱛᱮᱦᱚᱸ ᱟᱹᱰᱤ ᱢᱚᱡᱽ ᱮ ᱚᱬᱦᱮᱭᱟ᱾ ᱛᱚ ᱟᱵᱚᱣᱟᱜ ᱱᱚᱣᱟ ᱥᱟᱱᱛᱟᱲᱤ ᱟᱠᱷᱲᱟ ᱨᱮ ᱥᱟᱱᱛᱟᱲᱤ ᱛᱮ ᱚᱬᱦᱮ ᱞᱟᱹᱜᱤᱫ ᱱᱮᱦᱚᱨᱟᱭ ᱠᱟᱱᱟ ᱨᱮᱱᱩᱠᱟ ᱥᱚᱨᱮᱱ᱾ ᱥᱟᱱᱟᱢ ᱠᱚᱜᱮ ᱡᱚᱦᱟᱨ᱾ ᱦᱚᱞᱟ ᱫᱚ ᱛᱟᱦᱮᱸ ᱞᱮᱱᱟ ᱠᱚᱵᱤᱜᱩᱨᱩ ᱥᱟᱹᱫᱷᱩ ᱨᱟᱢᱪᱟᱸᱫᱽ ᱢᱩᱨᱢᱩᱣᱟᱜ ᱡᱟᱱᱟᱢ ᱢᱟᱦᱟ᱾ ᱟᱭᱟᱜ ᱡᱟᱱᱟᱢ ᱢᱟᱦᱟ ᱩᱭᱦᱟᱹᱨ ᱛᱮᱜᱮ ᱢᱤᱫ ᱚᱱᱚᱬᱦᱮ, ᱦᱚᱭ ᱜᱷᱟᱱᱰᱳ, ᱚᱞ ᱟᱠᱟᱫᱟᱭ ᱚᱱᱚᱞᱤᱭᱟᱹ ᱢᱟᱨᱥᱟᱞ ᱦᱮᱢᱵᱨᱚᱢ᱾ ᱵᱟᱹᱭᱥᱟᱹᱠᱷ ᱵᱚᱸᱜᱟ, 16 ᱢᱟᱹᱦᱤᱛ᱾ ᱠᱟᱢᱟᱨ ᱵᱟᱸᱫᱮ ᱨᱤᱢᱤᱞ ᱠᱷᱚᱱ ᱟᱬᱜᱚ ᱦᱮᱡ ᱮᱱᱟ ᱞᱮ ᱞᱮᱜᱮᱡ ᱫᱷᱩᱲᱤ ᱫᱷᱟᱹᱨᱛᱤ ᱪᱮᱛᱟᱱ ᱨᱮ ᱦᱚᱭ ᱜᱷᱟᱱᱰᱳ᱾ ᱡᱟᱨᱯᱟ ᱠᱮᱫᱟᱭ ᱟᱛᱳ ᱠᱷᱚᱱ ᱟᱛᱳ᱾ ᱚᱴᱟᱝ ᱠᱮᱫᱟᱭ ᱡᱚᱵᱽᱨᱟ, ᱡᱷᱟᱱᱴᱤ, ᱫᱷᱩᱲᱤ, ᱵᱟᱞᱤ, ᱨᱚᱦᱚᱲ ᱥᱟᱠᱟᱢ ᱫᱤᱥᱚᱢ ᱠᱷᱚᱱ ᱫᱤᱥᱚᱢ᱾ ᱫᱚᱦᱚ ᱦᱚᱴᱚ ᱠᱟᱫᱟᱭ ᱥᱟᱹᱨᱤ ᱫᱷᱚᱨᱚᱢ, ᱞᱤᱴᱟᱹ ᱜᱚᱰᱮᱛ, ᱥᱚᱝᱥᱟᱨ ᱯᱷᱮᱫ, ᱟᱨᱦᱚᱸ ᱮᱢᱟᱱ ᱠᱚᱲᱟᱢ ᱯᱮᱨᱮᱡ ᱢᱟᱭᱟᱢ᱾ ᱡᱟᱨᱯᱟ ᱠᱟᱛᱮ ᱨᱟᱠᱟᱵ ᱮᱱᱟᱭ ᱦᱚᱭ ᱵᱷᱟᱱᱰᱳ᱾ ᱛᱤᱸᱜᱩ ᱠᱟᱛᱮ ᱥᱮᱨᱮᱧ ᱠᱮᱫᱟᱭ, ᱫᱮᱵᱚᱱ ᱛᱮᱸᱜᱚᱱ ᱟᱹᱫᱤᱵᱟᱹᱥᱤ ᱵᱤᱨ ᱦᱳ, ᱫᱮᱵᱚᱱ ᱛᱮᱸᱜᱚᱱ ᱟᱹᱫᱤᱵᱟᱹᱥᱤ ᱵᱤᱨ᱾ ᱫᱮᱵᱚᱱ ᱛᱮᱸᱜᱚᱱ ᱟᱹᱫᱤᱵᱟᱹᱥᱤ ᱵᱤᱨ ᱦᱳ, ᱫᱮᱵᱚᱱ ᱛᱮᱸᱜᱚᱱ ᱟᱹᱫᱤᱵᱟᱹᱥᱤ ᱵᱤᱨ᱾ ᱢᱟᱨᱟᱝ ᱵᱩᱨᱩ ᱡᱚᱭ ᱢᱮᱱᱟᱵᱚᱱ, ᱢᱤᱫ ᱦᱚᱨ ᱛᱮ ᱛᱟᱲᱟᱢᱟᱵᱚᱱ᱾ ᱢᱟᱨᱟᱝ ᱵᱩᱨᱩ ᱡᱚᱭ ᱢᱮᱱᱟᱵᱚᱱ, ᱢᱤᱫ ᱦᱚᱨ ᱛᱮ ᱛᱟᱲᱟᱢᱟᱵᱚᱱ᱾ ᱫᱮᱵᱚᱱ ᱛᱤᱸᱜᱩ ᱟᱹᱫᱤᱵᱟᱹᱥᱤ ᱵᱤᱨ᱾ ᱡᱚᱦᱟᱨ᱾ ᱟᱹᱰᱤ ᱟᱹᱰᱤ ᱥᱟᱨᱦᱟᱣ ᱥᱟᱱᱟᱢ ᱠᱚᱜᱮ᱾ ᱱᱤᱛᱚᱜ ᱫᱚ ᱥᱟᱨᱦᱟᱣ ᱪᱟᱞ ᱟᱯᱮ ᱠᱟᱱᱟ ᱟᱨ ᱥᱟᱨᱦᱟᱣ ᱪᱟᱞ ᱟᱠᱚ ᱠᱟᱱᱟ ᱡᱟᱦᱟᱸᱭ ᱠᱚ ᱨᱚᱲ ᱠᱮᱫᱟ ᱟᱹᱰᱤ ᱠᱷᱟᱴᱚ ᱢᱟᱪᱷᱟᱛᱮ᱾ ᱚᱱᱟ ᱛᱟᱭᱚᱢ ᱜᱮ ᱱᱚᱣᱟ ᱤᱭᱟᱹ ᱫᱚ, ᱟᱵᱚᱣᱟᱜ ᱜᱟᱞᱢᱟᱨᱟᱣ ᱫᱚ ᱢᱩᱪᱟᱹᱫ ᱮᱱᱟ᱾ ᱢᱟ ᱛᱚᱵᱮ ᱜᱚᱢᱠᱮ ᱜᱚᱱᱮᱥ ᱴᱩᱰᱩ᱾ ᱛᱮᱦᱮᱧᱟᱜ ᱡᱟᱦᱟᱸ ᱱᱤᱛᱚᱜ ᱵᱮᱲᱟ ᱡᱟᱦᱟᱸ ᱥᱟᱛᱟᱢ ᱛᱟᱦᱮᱸ ᱠᱟᱱᱟ, ᱱᱚᱣᱟ ᱥᱟᱛᱟᱢ ᱫᱚ ᱟᱹᱰᱤ ᱫᱟᱢᱟᱱᱟᱜ ᱥᱟᱛᱟᱢ ᱛᱟᱦᱮᱸ ᱠᱟᱱᱟ᱾ ᱟᱨ ᱱᱚᱣᱟ ᱥᱟᱛᱟᱢ ᱨᱮ ᱡᱟᱦᱟᱸ ᱛᱤᱱᱟᱹᱜ ᱜᱮ ᱟᱵᱚᱨᱮᱱ ᱯᱮᱲᱟ ᱪᱮ ᱯᱮᱯᱟᱨ ᱨᱮᱠᱚ ᱥᱮᱞᱮᱫ ᱞᱮᱱᱟ, ᱟᱹᱰᱤ ᱜᱟᱹᱠᱷᱩᱲ ᱟᱨ ᱯᱩᱨᱩᱫᱷᱩᱞ ᱠᱚᱜᱮ ᱠᱚ ᱛᱟᱦᱮᱸ ᱠᱟᱱᱟ᱾ ᱟᱨ ᱡᱟᱦᱟᱸ ᱛᱮᱦᱮᱧ ᱟᱵᱚ ᱱᱚᱣᱟ ᱟᱠᱷᱲᱟ ᱪᱟᱪᱞᱟᱣᱤᱡ ᱛᱟᱦᱮᱸ ᱠᱟᱱᱟ, ᱟᱹᱰᱤ ᱱᱟᱯᱟᱭ ᱟᱠᱷᱲᱟᱭ ᱪᱟᱞᱟᱣ ᱠᱮᱜᱼᱟ᱾ ᱚᱠᱛᱚ ᱡᱟᱹᱱᱤᱡ ᱱᱚᱣᱟ ᱟᱠᱷᱲᱟ ᱟᱵᱚ ᱵᱚ ᱢᱩᱪᱟᱹᱫ ᱠᱮᱜᱼᱟ᱾ ᱟᱨ ᱚᱱᱟ ᱞᱟᱹᱜᱤᱫ ᱱᱚᱣᱟ ᱟᱠᱷᱲᱟ ᱱᱟᱭ ᱱᱟᱯᱟᱭ ᱛᱮ ᱪᱟᱞᱟᱣ ᱮᱱᱟ, ᱯᱩᱨᱟᱹᱣ ᱮᱱᱟ᱾ ᱚᱱᱟ ᱞᱟᱹᱜᱤᱫ ᱟᱹᱰᱤ ᱥᱟᱭ ᱥᱟᱭ ᱫᱷᱟᱣ ᱚᱱᱛᱚᱨ ᱢᱚᱱᱮ ᱛᱤᱧ ᱥᱟᱨᱦᱟᱣᱮᱭᱟ ᱵᱟᱫᱚᱞ ᱵᱟᱹᱵᱩ ᱛᱟᱹᱠᱤᱱ, ᱱᱚᱣᱟ ᱟᱠᱷᱲᱟ ᱟᱹᱰᱤ ᱱᱟᱯᱟᱭ ᱠᱤᱱ ᱪᱟᱞᱟᱣ ᱠᱮᱜᱼᱟ᱾ ᱚᱱᱟ ᱥᱟᱶᱛᱮ ᱱᱚᱰᱮ ᱯᱮᱲᱟ ᱞᱮᱠᱟᱛᱮ ᱠᱤᱱ ᱛᱟᱦᱮᱸ ᱠᱟᱱᱟ ᱵᱟᱵᱟ ᱥᱤ.ᱟᱨ. ᱢᱟᱹᱡᱷᱤ᱾ ᱟᱹᱰᱤ ᱠᱚᱢ ᱚᱠᱛᱚ ᱨᱮ ᱟᱹᱰᱤ ᱫᱟᱢᱟᱱᱟᱜ ᱠᱟᱛᱷᱟ ᱠᱤᱱ ᱞᱟᱹᱭ ᱥᱟᱰᱮ ᱠᱮᱜᱼᱟ, ᱚᱱᱟ ᱞᱟᱹᱜᱤᱫ ᱩᱱᱠᱤᱱ ᱦᱚᱸ ᱟᱹᱰᱤ ᱚᱱᱛᱚᱨ ᱢᱚᱱᱮᱛᱮ ᱟᱹᱰᱤ ᱥᱟᱭ ᱥᱟᱭ ᱫᱷᱟᱣ ᱤᱧ ᱥᱟᱨᱦᱟᱣ ᱠᱤᱱᱟ᱾ ᱥᱟᱶᱛᱮ ᱯᱮᱲᱟ ᱞᱮᱠᱟᱛᱮ ᱠᱤᱱ ᱛᱟᱦᱮᱸ ᱠᱟᱱᱟ ᱫᱟᱫᱟ ᱜᱚᱝᱜᱟᱫᱷᱚᱨ ᱦᱟᱸᱥᱫᱟ᱾ ᱱᱩᱠᱤᱱ ᱦᱚᱸ ᱟᱹᱰᱤ ᱠᱚᱢ ᱚᱠᱛᱚ ᱨᱮ ᱟᱹᱰᱤ ᱫᱟᱢᱟᱱᱟᱜ ᱠᱟᱛᱷᱟ ᱠᱤᱱ ᱞᱟᱹᱭ ᱠᱮᱜᱼᱟ᱾ ᱚᱱᱟ ᱠᱷᱟᱹᱛᱤᱨ ᱛᱮ ᱩᱱᱠᱤᱱ ᱦᱚᱸ ᱟᱹᱰᱤ ᱠᱷᱟᱴᱚ ᱢᱟᱪᱷᱟ ᱛᱮᱜᱮ ᱞᱤᱧ ᱥᱟᱨᱦᱟᱣᱮᱫ ᱠᱤᱱᱟ, ᱥᱟᱭ ᱥᱟᱭ ᱫᱷᱟᱣ ᱞᱤᱧ ᱥᱟᱨᱦᱟᱣᱮᱫ ᱠᱤᱱᱟ᱾ ᱟᱹᱠᱤᱱᱟᱜ ᱡᱟᱦᱟᱸ ᱠᱟᱛᱷᱟ ᱠᱤᱱ ᱫᱚᱦᱚ ᱠᱮᱜᱼᱟ, ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱥᱟᱶᱛᱮ ᱟᱵᱚᱨᱮᱱ ᱟᱹᱰᱤ ᱯᱩᱨᱩᱫᱷᱩᱞ ᱜᱟᱹᱠᱷᱩᱲᱤᱭᱟᱹ ᱚᱱᱚᱞᱤᱭᱟᱹ ᱠᱚᱞᱮᱱᱫᱨᱚ ᱢᱟᱱᱰᱤ ᱛᱟᱹᱠᱤᱱ ᱟᱹᱠᱤᱱᱟᱜ ᱠᱟᱛᱷᱟ ᱠᱤᱱ ᱫᱚᱦᱚ ᱠᱮᱜᱼᱟ, ᱟᱹᱰᱤ ᱱᱟᱯᱟᱭ ᱠᱤᱱ ᱨᱚᱲ ᱠᱮᱜᱼᱟ, ᱟᱹᱰᱤ ᱜᱟᱹᱦᱤᱨ ᱛᱮᱠᱤᱱ ᱞᱟᱹᱭ ᱠᱮᱜᱼᱟ᱾ ᱚᱱᱟ ᱤᱫᱤ ᱠᱟᱛᱮ ᱟᱹᱰᱤ ᱚᱱᱛᱚᱨ ᱢᱚᱱᱮᱛᱮ ᱩᱱᱠᱤᱱ ᱦᱚᱸ ᱤᱧ ᱥᱟᱨᱦᱟᱣ ᱠᱤᱱᱟ᱾ ᱥᱟᱶᱛᱮ ᱥᱤ.ᱯᱤ. ᱢᱟᱹᱡᱷᱤ ᱜᱚᱢᱠᱮ ᱛᱟᱹᱠᱤᱱ, ᱱᱩᱠᱤᱱ ᱦᱚᱸ ᱟᱹᱰᱤ ᱱᱟᱯᱟᱭ ᱛᱮ ᱟᱹᱠᱤᱱᱟᱜ ᱠᱟᱛᱷᱟ ᱠᱤᱱ ᱫᱚᱦᱚ ᱠᱮᱜᱼᱟ᱾ ᱚᱱᱟᱛᱮ ᱩᱱᱠᱤᱱ ᱦᱚᱸ ᱟᱹᱰᱤ ᱚᱱᱛᱚᱨ ᱢᱚᱱᱮ ᱛᱮᱞᱤᱧ ᱥᱟᱨᱦᱟᱣ ᱠᱤᱱᱟ᱾ ᱥᱟᱶᱛᱮ ᱟᱵᱚ ᱛᱟᱞᱟ ᱨᱮᱠᱤᱱ ᱥᱮᱴᱮᱨ ᱟᱠᱟᱱᱟ ᱟᱫᱤᱛᱛᱚ ᱢᱟᱱᱰᱤ ᱜᱚᱢᱠᱮ ᱛᱟᱹᱠᱤᱱ, ᱱᱩᱠᱤᱱ ᱦᱚᱸ ᱟᱹᱰᱤ ᱱᱟᱯᱟᱭ, ᱟᱹᱰᱤ ᱪᱮᱦᱨᱟ ᱟᱹᱠᱤᱱᱟᱜ ᱡᱟᱦᱟᱸ ᱡᱤᱭᱚᱱ ᱪᱩᱨᱤᱛ ᱤᱫᱤ ᱠᱟᱛᱮ ᱠᱟᱛᱷᱟ ᱠᱤᱱ ᱞᱟᱹᱭ ᱠᱮᱜᱼᱟ, ᱟᱹᱰᱤ ᱱᱟᱯᱟᱭ ᱠᱤᱱ ᱞᱟᱹᱭ ᱠᱮᱜᱼᱟ᱾ ᱚᱱᱟ ᱞᱟᱹᱜᱤᱫ ᱛᱮ ᱩᱱᱠᱤᱱ ᱦᱚᱸ ᱟᱹᱰᱤ ᱚᱱᱛᱚᱨ ᱢᱚᱱᱮ ᱛᱮᱞᱤᱧ ᱥᱟᱨᱦᱟᱣ ᱠᱤᱱᱟ᱾ ᱥᱟᱶᱛᱮ ᱡᱟᱦᱟᱸ ᱛᱤᱱᱟᱹᱜ ᱜᱮ ᱱᱚᱣᱟ ᱥᱟᱢᱟᱝ ᱨᱮᱵᱚ ᱫᱩᱲᱩᱵ ᱟᱠᱟᱱᱟ ᱟᱸᱡᱚᱢᱤᱭᱟᱹ ᱠᱚᱦᱚᱸ ᱟᱹᱰᱤ ᱢᱚᱱᱮ ᱞᱟᱜᱟᱣ ᱠᱟᱛᱮ ᱡᱚᱛᱚ ᱠᱟᱛᱷᱟ ᱵᱚ ᱟᱸᱡᱚᱢ ᱠᱮᱜᱼᱟ᱾ ᱚᱱᱟ ᱞᱟᱹᱜᱤᱫ ᱛᱮ ᱟᱯᱮ ᱠᱚᱦᱚᱸ ᱚᱱᱛᱚᱨ ᱢᱚᱱᱮ ᱛᱮ ᱟᱹᱰᱤ ᱟᱹᱰᱤ ᱟᱭᱢᱟ ᱥᱟᱨᱦᱟᱣ᱾ ᱢᱟ ᱛᱚᱵᱮ ᱤᱧᱟᱹᱜ ᱥᱟᱨᱦᱟᱣ ᱪᱟᱞ ᱠᱟᱹᱢᱤ ᱫᱚ ᱱᱚᱰᱮ ᱜᱤᱧ ᱢᱩᱪᱟᱹᱫ ᱠᱮᱜᱼᱟ᱾ ᱛᱮᱦᱮᱧᱟᱜ ᱱᱚᱣᱟ ᱜᱟᱞᱢᱟᱨᱟᱣ ᱫᱚ ᱱᱚᱰᱮ ᱜᱮ ᱢᱩᱪᱟᱹᱫ ᱮᱱᱟ᱾ ᱛᱚᱵᱮ ᱢᱩᱪᱟᱹᱫ ᱞᱟᱦᱟ ᱱᱚᱜᱼᱚᱭ ᱥᱟᱹᱫᱷᱩ ᱨᱟᱢᱪᱟᱸᱫᱽ ᱢᱩᱨᱢᱩᱣᱟᱜ ᱠᱟᱛᱷᱟ, ᱛᱮᱵᱚᱱ ᱛᱮᱵᱚᱱ ᱟᱹᱫᱤᱵᱟᱹᱥᱤ ᱵᱤᱨ ᱫᱚ ᱛᱮᱵᱚᱱ ᱛᱮᱵᱚᱱ ᱟᱹᱫᱤᱵᱟᱹᱥᱤ ᱵᱤᱨ᱾ ᱠᱟᱹᱥᱟᱹᱭ ᱠᱩᱢᱟᱨᱤ ᱰᱮᱢ ᱡᱚᱠᱷᱚᱱ ᱦᱩᱭᱱᱟ, ᱟᱭᱢᱟ ᱥᱟᱱᱛᱟᱲ ᱠᱚ ᱞᱟᱜᱟ ᱞᱮᱫ ᱵᱚᱱᱟ᱾ ᱯᱟᱸᱡᱟ ᱠᱟᱛᱮ ᱵᱚᱱ ᱧᱮᱞ ᱞᱮᱠᱷᱟᱱ ᱯᱨᱟᱭ 200 ᱚᱲᱟᱜ ᱦᱚᱲ ᱥᱟᱱᱛᱟᱲ ᱠᱚ ᱞᱟᱜᱟ ᱞᱮᱫ ᱵᱚᱱᱟ᱾ ᱯᱟᱧᱪᱮᱛ ᱰᱮᱢ ᱨᱮᱦᱚᱸ ᱚᱱᱠᱟ ᱜᱮ ᱦᱩᱭ ᱞᱮᱱᱟ᱾ ᱨᱟᱱᱤᱜᱚᱸᱡᱽ ᱠᱚᱭᱞᱟ ᱠᱷᱚᱱᱤ ᱨᱮᱦᱚᱸ ᱚᱱᱠᱟ ᱜᱮ ᱦᱩᱭ ᱞᱮᱱᱟ᱾ ᱟᱨᱚ ᱦᱚᱭᱛᱳ ᱦᱩᱭᱩᱜᱼᱟ, ᱚᱱᱟ ᱠᱚ ᱤᱫᱤ ᱠᱟᱛᱮ ᱦᱚᱸ ᱟᱵᱚ ᱚᱞ ᱛᱟᱵᱚᱱ ᱯᱮ᱾ ᱢᱟ ᱮᱸᱰᱮᱠᱷᱟᱱ ᱱᱚᱣᱟ ᱜᱟᱞᱢᱟᱨᱟᱣ ᱫᱚ ᱱᱚᱰᱮ ᱜᱮ ᱢᱩᱪᱟᱹᱫ ᱮᱱᱟ᱾ ᱡᱚᱦᱟᱨ᱾